ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱮᱴᱟᱜ ᱮᱴᱟᱜ ᱯᱟᱹᱨᱥᱤ ᱞᱮᱠᱟ ᱟᱵᱚ ᱥᱟᱱᱛᱟᱞᱤ ᱦᱚᱸ ᱚᱞᱪᱤᱠᱤ ᱞᱤᱯᱤ ᱛᱮ KG two PG already ᱚᱞᱚᱜ ᱯᱟᱲᱦᱟᱜ ᱪᱟᱹᱞᱩ ᱟᱠᱟᱱᱟ᱾ ᱚᱱᱟ ᱫᱚ ᱵᱮᱝᱜᱚᱞ ᱨᱮᱢ ᱢᱮᱱ, ᱩᱲᱤᱥᱥᱟ ᱨᱮᱢ ᱢᱮᱱ, ᱮᱢᱚᱱᱠᱤ ᱡᱷᱟᱲᱠᱷᱚᱸᱰ ᱨᱮᱱᱟᱜ ᱵᱤᱵᱷᱤᱱᱱᱚ ᱡᱟᱭᱜᱟ ᱨᱮᱦᱚᱸ ᱚᱞᱨᱮᱰᱤ ᱚᱞᱚᱜ ᱯᱟᱲᱦᱟᱜ ᱪᱟᱹᱞᱩ ᱟᱠᱟᱱᱟ᱾ ᱟᱨ ᱱᱤᱭᱟᱹ ᱛᱟᱞᱟ ᱨᱮᱜᱮ ᱧᱮᱞᱚᱜ ᱠᱟᱱᱟ, ᱥᱟᱱᱛᱟᱞ ᱯᱟᱨᱜᱟᱱᱟ ᱞᱮᱠᱟᱱ ᱥᱟᱱᱛᱟᱞ ᱴᱚᱴᱷᱟ ᱨᱮ ᱟᱵᱚ ᱥᱟᱱᱛᱟᱲ ᱠᱚᱜᱮ ᱱᱤᱛᱚᱜ ᱠᱤᱪᱷᱩ ᱜᱟᱱ ᱥᱟᱱᱛᱟᱲ ᱠᱚ ᱚᱞᱪᱤᱠᱤ ᱠᱚ ᱵᱤᱨᱳᱫᱷᱤᱛᱟ ᱮᱫᱟ᱾ ᱟᱫᱚ ᱦᱚᱸᱜᱼᱚ ᱱᱟ ᱠᱚ ᱧᱮᱞ ᱠᱟᱛᱮ ᱜᱮ ᱥᱳᱥᱟᱞ ᱢᱤᱰᱤᱭᱟ ᱨᱮ ᱢᱤᱫᱴᱮᱱ ᱳᱯᱮᱱ ᱤᱱᱵᱷᱟᱭᱴᱮᱥᱚᱱ ᱤᱧ ᱮᱢ ᱞᱮᱫᱟ, ᱡᱟᱦᱟᱸᱭ ᱠᱚ ᱥᱟᱯᱳᱨᱴ ᱮᱫᱟ ᱟᱨ ᱡᱟᱦᱟᱸᱭ ᱠᱚ ᱵᱤᱨᱳᱫᱷᱤᱛᱟ ᱮᱫᱟ, ᱩᱱᱠᱩ ᱵᱟᱱᱟᱨ ᱯᱚᱠᱠᱷᱚ ᱜᱤᱧ ᱦᱚᱦᱚᱣᱟᱫ ᱠᱚ ᱛᱟᱦᱮᱱᱟ᱾ ᱟᱫᱚ ᱡᱟᱦᱟᱸᱭ ᱠᱚ ᱜᱚᱢᱠᱮ ᱠᱚ ᱦᱟᱸᱜ ᱚᱱᱟ ᱳᱯᱮᱱ ᱤᱱᱵᱷᱟᱭᱴᱮᱥᱚᱱ ᱨᱮᱠᱚ ᱦᱮᱡ ᱞᱮᱱᱟ, ᱩᱱᱠᱩ ᱠᱚᱣᱟᱜ ᱠᱟᱛᱷᱟ ᱠᱚᱜᱮ ᱱᱤᱭᱟᱹ ᱵᱷᱤᱰᱤᱭᱳ ᱛᱟᱞᱟ ᱨᱮᱧ ᱥᱟᱵ ᱨᱟᱠᱟᱵ ᱠᱮᱫᱟ᱾ ᱢᱟ ᱮᱱᱠᱷᱟᱱ ᱵᱷᱤᱰᱤᱭᱳ ᱮᱛᱚᱦᱚᱵ ᱠᱷᱚᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱚᱵᱚᱥᱥᱳᱭ ᱟᱯᱱᱟᱨᱟᱜ ᱢᱚᱛᱟᱢᱚᱛ ᱫᱚ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱵᱷᱤᱰᱤᱭᱳ ᱞᱟᱭᱤᱠ ᱟᱨ ᱥᱮᱭᱟᱨ ᱨᱮᱱᱟᱜ ᱱᱮᱦᱚᱨ ᱫᱚ ᱠᱤᱱᱛᱩ ᱥᱮ ᱟᱨᱫᱟᱥ ᱫᱚ ᱛᱟᱦᱮᱸᱭᱮᱱ ᱜᱮᱭᱟ᱾ ᱦᱩᱭᱩᱜ ᱞᱟᱹᱠᱛᱤ ᱦᱩᱱᱟᱹᱝ, ᱚᱱᱟ ᱦᱤᱥᱟᱹᱵ ᱜᱮ ᱤᱧ ᱫᱩᱧ ᱢᱮᱱᱟ ᱡᱮ ᱵᱟᱝᱟ, ᱱᱤᱦᱟᱹᱛᱤ ᱟᱵᱚᱣᱟᱜ ᱡᱮᱦᱮᱛᱩ ᱵᱷᱟᱥᱟ ᱢᱮᱱᱟᱜᱼᱟ, ᱞᱤᱯᱤ ᱦᱚᱸ ᱚᱞᱨᱮᱰᱤ ᱜᱩᱨᱩ ᱜᱚᱢᱠᱮ ᱵᱮᱱᱟᱣ ᱟᱠᱟᱣᱟᱫ ᱵᱚᱱᱟᱭ᱾ ᱟᱫᱚ ᱚᱱᱟ ᱟᱹᱰᱤ ᱡᱚᱥᱴᱤᱯᱷᱟᱭᱤᱰ ᱜᱮᱭᱟ ᱤᱧᱟᱹᱜ ᱦᱤᱥᱟᱹᱵ ᱛᱮ᱾ ᱪᱤᱠᱟᱛᱮ ᱤᱧ ᱦᱟᱭᱟᱨ ᱦᱚᱧ ᱯᱟᱥ ᱟᱠᱟᱜᱼᱟ, ᱥᱮᱫᱟᱭ ᱦᱤᱥᱟᱹᱵ ᱛᱮ ᱞᱚᱭᱟᱨ ᱦᱚᱧ ᱯᱟᱥ ᱟᱠᱟᱜᱼᱟ, ᱦᱟᱭᱟᱨ ᱦᱚᱧ ᱯᱟᱥ ᱟᱠᱟᱜᱼᱟ, ᱟᱨ ᱟᱭᱥᱮᱠ ᱦᱤᱥᱟᱹᱵ ᱛᱮ ᱢᱮᱴᱨᱤᱠ ᱞᱮᱵᱮᱞ ᱦᱚᱧ ᱯᱟᱥ ᱟᱠᱟᱜᱼᱟ᱾ ᱟᱨ ᱚᱱᱟ ᱵᱷᱤᱛᱨᱤ ᱨᱮ ᱡᱟᱦᱟᱸ ᱛᱤᱱᱟᱹᱜ ᱱᱟᱦᱟᱜ ᱤᱧ ᱨᱚᱱᱚᱲ ᱤᱫᱤ ᱠᱟᱛᱮ ᱡᱟᱦᱟᱸᱧ ᱪᱮᱫ ᱟᱠᱟᱜᱼᱟ, ᱨᱚᱱᱚᱲ, ᱚᱱᱟ ᱟᱹᱰᱤ ᱡᱚᱛᱷᱟᱛ ᱜᱮ ᱡᱚᱛᱚ ᱟᱲᱟᱝ ᱛᱟᱨᱠᱚ ᱨᱟᱠᱟᱵᱼᱟ᱾ ᱮᱠᱫᱚᱢ ᱞᱟᱛᱟᱨ ᱨᱮᱱᱟᱜ ᱛᱟᱹᱯᱩᱜ ᱟᱠᱟᱫ ᱟᱲᱟᱝ ᱠᱷᱚᱱ, ᱜᱟᱹᱦᱞᱟᱹ ᱟᱲᱟᱝ ᱴᱷᱮᱱ ᱠᱷᱚᱱ ᱮᱦᱚᱵ ᱠᱟᱛᱮ, ᱢᱟᱱᱮ ᱯᱩᱨᱟᱹ ᱢᱩ ᱟᱲᱟᱝ ᱫᱷᱟᱹᱨᱤᱡ ᱡᱚᱛᱚᱣᱟᱜ ᱟᱲᱟᱝ ᱜᱮ ᱟᱹᱰᱤ ᱪᱮᱦᱨᱟ ᱚᱠᱚᱡ ᱠᱚᱴᱟᱵ ᱨᱟᱠᱟᱵᱼᱟ᱾ ᱟᱨ ᱚᱱᱠᱟ ᱫᱚ ᱮᱴᱟᱜᱟᱜ ᱡᱟᱦᱟᱱᱟᱜ ᱤᱭᱟᱹᱛᱮ ᱪᱮᱫ ᱞᱟᱹᱜᱤᱫ ᱤᱧ ᱵᱟᱹᱲᱛᱤ, ᱢᱟᱱᱮ ᱮᱴᱟᱜᱟᱜ ᱡᱮᱢᱛᱤ ᱩᱲᱤᱭᱟᱹ ᱠᱚᱛᱮ ᱵᱟᱠᱷᱟᱱ ᱦᱤᱱᱫᱤ ᱠᱚᱛᱮ ᱡᱟᱦᱟᱸ ᱛᱤᱱᱟᱹᱜ ᱱᱟᱦᱟᱜ, ᱟᱨ ᱵᱟᱠᱷᱟᱱ ᱨᱳᱢᱟᱱ ᱦᱚᱸ ᱠᱤᱪᱷᱩ ᱠᱤᱪᱷᱩᱧ ᱪᱮᱫ ᱟᱠᱟᱫᱼᱟ᱾ ᱟᱫᱚ ᱚᱱᱟ ᱦᱤᱥᱟᱹᱵ ᱛᱮ ᱚᱱᱠᱟ ᱩᱱᱟᱹᱜ ᱠᱚᱢᱯᱷᱚᱨᱴ ᱫᱚ ᱵᱟᱹᱧ ᱵᱩᱡᱷᱟᱹᱣᱟ᱾ ᱟᱫᱚ ᱚᱱᱟ ᱠᱷᱟᱹᱛᱤᱨ ᱛᱮ ᱤᱧ ᱫᱚ ᱱᱚᱣᱟᱧ ᱢᱮᱱᱟ, ᱚᱞᱪᱤᱠᱤ ᱛᱮ ᱩᱛᱟᱹᱨ ᱟᱵᱚᱣᱟᱜ ᱟᱲᱟᱝ ᱫᱚ ᱪᱮᱦᱨᱟ ᱚᱠᱚᱡ ᱠᱚᱴᱟᱵ ᱨᱟᱠᱟᱵᱟ᱾ ᱟᱫᱚ ᱤᱱᱟᱹᱜᱮ ᱤᱧ ᱫᱚ ᱡᱟᱥᱴᱤᱯᱷᱤᱠᱮᱥᱚᱱ ᱢᱮᱱᱟ, ᱟᱨ ᱚᱱᱟ ᱠᱷᱚᱱ ᱵᱟᱹᱲᱛᱤ ᱫᱚ ᱵᱟᱝᱟ᱾ ᱟᱨ ᱢᱟ ᱫᱟᱣ ᱵᱤᱱ ᱮᱢ ᱟᱠᱟᱣᱟᱫ ᱞᱤᱧ ᱠᱷᱟᱹᱛᱤᱨ ᱛᱮ ᱚᱱᱟᱛᱮ ᱟᱹᱰᱤ ᱟᱹᱰᱤ ᱥᱟᱨᱦᱟᱣ᱾ ᱜᱚᱢᱠᱮ, ᱟᱢ ᱡᱟᱦᱟᱱᱟᱜ ᱠᱟᱛᱷᱟᱢ ᱫᱚᱦᱚᱭᱟ? ᱚ, ᱪᱮᱫᱟᱜ ᱵᱟᱝ? ᱟᱪᱪᱷᱟ, ᱫᱚᱦᱚᱭ ᱠᱷᱟᱱ ᱫᱟᱲᱮᱭᱟᱜᱼᱟ᱾ ᱯᱟᱹᱦᱤᱞ ᱨᱮ ᱟᱢᱟᱜ ᱩᱯᱨᱩᱢ ᱞᱟᱹᱭ ᱦᱩᱭᱩᱜ ᱛᱟᱢᱟ, ᱚᱠᱟ ᱠᱷᱚᱱ ᱨᱚᱲ ᱮᱫᱟ? ᱟᱪᱪᱷᱟ, ᱴᱷᱤᱠ ᱜᱮᱭᱟ᱾ ᱟᱹᱞᱤᱧ ᱫᱚ ᱴᱷᱟᱠᱩᱨ ᱫᱟᱥ ᱦᱟᱸᱥᱫᱟ᱾ ᱟᱹᱞᱤᱧ ᱫᱚ ᱳᱰᱤᱥᱟ ᱠᱷᱚᱱ ᱞᱤᱧ ᱨᱚᱲᱮᱫᱼᱟ᱾ ᱳᱰᱤᱥᱟ ᱵᱷᱩᱵᱽᱱᱮᱥᱚᱨ ᱟᱥᱮᱠᱟ ᱠᱷᱚᱱ, ᱟᱥᱮᱠᱟ ᱵᱷᱩᱵᱽᱱᱮᱥᱚᱨ᱾ ᱛᱟᱦᱞᱮ ᱴᱷᱤᱠ ᱜᱮᱭᱟ, ᱢᱟ ᱟᱵᱮᱱᱟᱜ, ᱟᱢᱟᱜ ᱠᱟᱛᱷᱟ ᱫᱚᱦᱚᱭ ᱢᱮ ᱛᱟᱦᱞᱮ᱾ ᱥᱟᱯᱳᱨᱴ ᱨᱮᱜᱮ ᱱᱤᱥᱪᱚᱭᱮᱢ ᱫᱚᱦᱚᱭᱟ ᱥᱮ ᱵᱤᱨᱩᱫᱷ ᱨᱮᱢ ᱫᱚᱦᱚᱭᱟ? ᱥᱟᱯᱳᱨᱴ ᱨᱮᱜᱮᱧ ᱫᱚᱦᱚᱭᱮᱫᱼᱟ᱾ ᱤᱧ ᱫᱚ ᱱᱟᱦᱟᱜ ᱧᱩᱛᱩᱢ ᱢᱟ ᱴᱷᱟᱠᱩᱨ ᱫᱟᱥ ᱦᱟᱸᱥᱫᱟ, ᱟᱨ ᱥᱚᱨᱠᱟᱨ ᱨᱮᱦᱚᱸ ᱪᱟᱹᱠᱨᱤ ᱢᱮᱱᱟᱜ ᱞᱤᱧᱟ, ᱪᱟᱹᱠᱨᱤ ᱵᱤᱨᱤᱫ ᱨᱮ ᱟᱥᱤᱥᱴᱮᱱᱴ ᱰᱟᱭᱨᱮᱠᱴᱚᱨ ᱞᱮᱠᱟᱛᱮ ᱯᱞᱟᱱᱤᱝ ᱰᱤᱯᱟᱨᱴᱢᱮᱱᱴ ᱨᱮ ᱢᱮᱱᱟᱜ ᱞᱤᱧᱟ, ᱜᱚᱵᱷᱢᱮᱱᱴ ᱚᱯᱷ ᱳᱰᱤᱥᱟ ᱨᱮ᱾ ᱟᱨ ᱱᱚᱜᱼᱚᱭ ᱡᱮ ᱥᱟᱱᱛᱟᱲ ᱟᱵᱚ ᱥᱟᱶᱛᱟ ᱨᱮᱱᱟᱝ ᱡᱟᱦᱟᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ 1964 ᱨᱮ ᱟᱥᱮᱠᱟ ᱠᱤᱱ ᱵᱮᱨᱮᱫ ᱞᱟᱜᱼᱟ, ᱚᱱᱟ ᱨᱮᱦᱚᱸ ᱟᱹᱞᱤᱧ ᱡᱚᱜᱚ ᱢᱟᱲᱛᱮ ᱥᱩᱛᱨᱮᱛ ᱞᱮᱠᱟ ᱢᱮᱱᱟᱜ ᱟᱠᱟᱫ ᱞᱤᱧᱟ᱾ ᱟᱨ 2020 ᱢᱚᱥᱤᱦᱟ ᱠᱷᱚᱱ, 2020 ᱠᱷᱚᱱ ᱟᱹᱞᱤᱧ ᱡᱟᱦᱟᱸ ᱠᱳᱨᱳᱱᱟ ᱫᱤᱥᱚᱢ ᱟᱡᱟᱨ ᱪᱟᱹᱞᱩ ᱞᱮᱱᱟ, ᱩᱱ ᱡᱚᱠᱷᱚᱱ ᱥᱤᱸᱜᱤ ᱥᱮᱱᱮᱞᱮᱫ ᱧᱩᱛᱩᱢ ᱛᱮ ᱢᱤᱫᱴᱟᱝ ᱣᱮᱵ ᱥᱮᱢᱤᱱᱟᱨ ᱞᱤᱧ ᱠᱚᱨᱟᱣᱮᱜᱼᱟ, ᱚᱱᱟ ᱫᱚ ᱮᱵᱷᱨᱤ ᱥᱟᱱᱰᱮ ᱦᱩᱭᱩᱜ ᱠᱟᱱᱟ᱾ ᱛᱚ ᱟᱫᱚ ᱚᱱᱠᱟ ᱞᱮᱠᱟᱛᱮ ᱟᱹᱞᱤᱧᱟᱜ ᱩᱯᱨᱩᱢ ᱫᱚ, ᱟᱨ ᱚᱱᱚᱞᱤᱭᱟᱹ ᱞᱮᱠᱟᱛᱮ ᱦᱚᱸ ᱢᱤᱫᱴᱟᱝ ᱵᱟᱰᱚᱦᱤ ᱥᱤᱱᱮᱢᱟ ᱥᱴᱟᱨ ᱦᱚᱸ ᱠᱟᱱᱟᱞᱤᱧ, ᱡᱟᱛᱨᱟ ᱥᱴᱟᱨ ᱦᱚᱸ ᱠᱟᱱᱟᱞᱤᱧ, ᱟᱨ ᱚᱱᱚᱞᱤᱭᱟᱹ ᱦᱚᱸ ᱠᱟᱱᱟᱞᱤᱧ᱾ ᱟᱨ ᱱᱤᱭᱟᱹ ᱞᱟᱦᱟᱨᱮ ᱠᱤᱪᱷᱩ ᱴᱨᱟᱱᱥᱞᱮᱥᱚᱱ ᱦᱚᱸᱞᱤᱧ ᱠᱚᱨᱟᱣ ᱟᱠᱟᱫᱼᱟ, ᱟᱨᱴᱤᱯᱷᱤᱥᱤᱭᱟᱞ ᱤᱱᱴᱮᱞᱤᱡᱮᱱᱥ ᱠᱚ ᱠᱟᱹᱢᱤ ᱞᱤᱧ ᱠᱚᱨᱟᱣ ᱟᱠᱟᱫᱼᱟ ᱴᱨᱤᱯᱚᱞ IT Hyderabad ᱨᱮ᱾ ᱟᱨ ᱱᱤᱛᱚᱜ ᱦᱚᱸ ᱱᱚᱜᱼᱚᱭ ᱱᱚᱰᱮ ᱟᱹᱞᱤᱧ ᱥᱩᱨ ᱨᱮ ᱢᱮᱱᱟᱜ ᱜᱮᱭᱟ, ᱱᱚᱜᱼᱚᱭ ᱱᱚᱣᱟ ᱠᱚᱫᱚ ᱪᱚᱱᱫᱨᱟᱭᱟᱱ ᱢᱚᱰᱩᱞ ᱠᱟᱱᱟ, ᱡᱟᱦᱟᱸ ᱪᱚᱱᱫᱨᱚᱭᱟᱱ 3 ᱨᱮᱱᱟᱝ ᱢᱚᱰᱩᱞ ᱠᱟᱱᱟ᱾ ᱚᱱᱟ 10ᱴᱤ ᱢᱚᱰᱩᱞ ᱢᱮᱱᱟᱜᱼᱟ, 10ᱴᱤ ᱢᱚᱰᱩᱞ ᱠᱷᱚᱱ ᱟᱴᱴᱤ ᱜᱟᱱ ᱢᱚᱰᱩᱞ ᱫᱚ ᱥᱟᱱᱛᱟᱲ ᱛᱮ ᱴᱨᱟᱱᱥᱞᱮᱴ ᱚᱞᱨᱮᱰᱤ ᱞᱤᱧ ᱠᱚᱨᱟᱣ ᱪᱟᱵᱟ ᱟᱠᱟᱫᱼᱟ, ᱟᱨ ᱵᱟᱨᱭᱟ ᱜᱟᱱ ᱢᱚᱰᱩᱞ ᱢᱮᱱᱟᱜᱼᱟ᱾ ᱱᱚᱜᱼᱚ ᱱᱚᱝᱠᱟ ᱟᱹᱞᱤᱧᱟᱜ ᱩᱯᱨᱩᱢ ᱫᱚ᱾ ᱛᱚ ᱚᱞᱪᱤᱠᱤ ᱥᱟᱯᱳᱨᱴᱚᱨ, 100% ᱥᱟᱯᱳᱨᱴᱚᱨ ᱠᱟᱱᱟᱞᱤᱧ᱾ ᱧᱮᱞ ᱵᱤᱱ, ᱡᱟᱦᱟᱸ ᱠᱟᱛᱷᱟ ᱱᱤᱛᱚᱝ ᱨᱟᱠᱟᱵ ᱠᱟᱱᱟ, ᱱᱚᱜᱼᱚ ᱱᱚᱝᱠᱟ ᱠᱟᱹᱢᱤᱭᱟ ᱦᱚᱲ, ᱟᱫᱚᱞᱮ ᱠᱟᱹᱢᱤ ᱠᱟᱱᱟ, ᱥᱚᱨᱠᱟᱨᱤ ᱵᱤᱨᱤᱫ ᱨᱮ ᱢᱮᱱᱟᱜ ᱟᱠᱟᱫ ᱞᱮᱭᱟ, ᱢᱮᱱᱠᱷᱟᱱ ᱥᱚᱨᱠᱟᱨ ᱵᱤᱨᱤᱫ ᱠᱟᱹᱢᱤ ᱛᱩᱞᱩᱡ ᱦᱚᱸ, ᱞᱟᱡ ᱠᱷᱟᱹᱛᱤᱨ ᱱᱟᱞᱦᱟ ᱛᱩᱞᱩᱡ ᱦᱚᱸ, ᱡᱟᱹᱛᱤ ᱥᱟᱶᱛᱟ ᱫᱚᱨᱚᱫᱤᱭᱟᱹ ᱦᱚᱲ ᱠᱟᱱᱟᱞᱮ᱾ ᱡᱟᱹᱛᱤ ᱥᱟᱶᱛᱟ ᱠᱷᱟᱹᱛᱤᱨ ᱛᱮ ᱠᱤᱪᱷᱤ ᱴᱟᱠᱟ ᱯᱩᱭᱥᱟᱹ ᱦᱚᱸ ᱱᱤᱡᱚᱨ ᱫᱚᱨᱢᱟ ᱠᱷᱚᱱ, ᱱᱤᱡᱚᱨ ᱚᱲᱟᱜ ᱠᱷᱚᱱ, ᱜᱷᱟᱨᱚᱸᱡᱽ ᱨᱮ ᱜᱤᱫᱽᱨᱟᱹ ᱵᱟᱝ ᱮᱢ ᱠᱟᱛᱮ, ᱚᱱᱟ ᱠᱚᱨᱮᱱᱟᱜ ᱡᱟᱦᱟᱸ ᱡᱚᱢ ᱧᱩ ᱠᱚᱨᱮ ᱠᱷᱚᱱ ᱦᱚᱸ ᱡᱟᱹᱛᱤ ᱥᱟᱶᱛᱟ ᱠᱷᱟᱹᱛᱤᱨ, ᱥᱮᱪᱮᱫ ᱠᱷᱟᱹᱛᱤᱨ, ᱚᱞᱪᱤᱠᱤ ᱠᱷᱟᱹᱛᱤᱨ ᱠᱤᱪᱷᱩ ᱫᱚ ᱠᱷᱚᱨᱪᱚ ᱦᱩᱭᱩᱜ ᱠᱟᱱ ᱜᱮᱭᱟ᱾ ᱟᱨ ᱱᱚᱜᱼᱚᱭ ᱱᱤᱛᱚᱝ ᱡᱟᱦᱟᱸ ᱫᱤᱥᱚᱢ ᱨᱮ ᱱᱩᱱᱟᱹᱝ ᱢᱟᱨᱟᱝ ᱟᱱᱟᱴ ᱮᱴᱠᱮᱴᱚᱬᱮ ᱵᱚᱞᱚ ᱟᱠᱟᱫ ᱵᱚᱱᱟ, ᱡᱟᱹᱛᱤ ᱨᱮᱱᱟᱜ, ᱯᱨᱚᱛᱷᱚᱢ ᱫᱚ ᱟᱹᱞᱤᱧ ᱞᱤᱧ ᱢᱮᱱᱟ ᱡᱟᱹᱛᱤ, ᱥᱟᱱᱛᱟᱲ ᱡᱟᱹᱛᱤ, ᱥᱟᱱᱛᱟᱲ ᱡᱟᱹᱛᱤ ᱱᱚᱜᱼᱚᱭ ᱡᱮ ᱟᱵᱚ ᱵᱚᱱ ᱨᱚᱲ ᱠᱟᱱ, ᱱᱚᱜᱼᱚᱭ ᱡᱮ ᱟᱵᱚ ᱵᱚᱱ ᱨᱚᱲ ᱠᱟᱱ, ᱱᱚᱣᱟ ᱦᱚᱲᱢᱚ ᱠᱷᱚᱱ ᱡᱟᱦᱟᱸ ᱚᱰᱚᱠᱚᱜ ᱠᱟᱱᱟ, ᱱᱚᱣᱟ ᱦᱚᱲᱢᱚ ᱦᱚᱸ ᱡᱤᱣᱤᱫ ᱜᱮᱭᱟ᱾ ᱫᱷᱟᱹᱨᱛᱤ ᱡᱚᱠᱷᱚᱱ ᱥᱤᱨᱤᱡ ᱮᱱᱟ, ᱫᱷᱟᱹᱨᱛᱤ ᱡᱚᱠᱷᱚᱱ ᱥᱤᱨᱤᱡ ᱮᱱᱟ, ᱢᱟᱹᱱᱢᱤ ᱡᱚᱠᱷᱚᱱ ᱠᱚ ᱩᱯᱮᱞ ᱮᱱᱟ, ᱡᱤᱵᱽ ᱡᱤᱭᱟᱹᱞᱤ ᱡᱚᱠᱷᱚᱱ ᱠᱚ ᱩᱯᱮᱞ ᱮᱱᱟ, ᱫᱤᱥᱚᱢ ᱡᱚᱠᱷᱚᱱ ᱵᱮᱱᱟᱣ ᱮᱱᱟ, ᱡᱮᱜᱮᱛ ᱡᱚᱠᱷᱚᱱ ᱵᱮᱱᱟᱣ ᱮᱱᱟ, ᱚᱣᱟᱝ ᱡᱮᱛᱮ ᱵᱮᱲᱮ ᱵᱮᱱᱟᱣ ᱮᱱᱟ, ᱤᱯᱤᱞ, ᱮᱸᱜᱮᱞ, ᱥᱮᱨᱢᱟ, ᱡᱟᱞᱟᱝ, ᱡᱟᱦᱟᱸ ᱛᱤᱱᱟᱹᱜ ᱜᱮ ᱥᱨᱤᱥᱴᱤ ᱟᱠᱟᱱ, ᱡᱟᱦᱟᱸ ᱛᱤᱱᱟᱹᱜ ᱜᱮ ᱥᱤᱨᱤᱡ ᱟᱠᱟᱱ, ᱡᱚᱛᱚ ᱜᱮ ᱥᱟᱭᱮᱱᱴᱤᱯᱷᱤᱠ ᱜᱮᱭᱟ᱾ Everything is scientific. ᱡᱩᱫᱤ ᱱᱩᱠᱩ ᱡᱤᱣᱤ ᱠᱚᱦᱚᱸ, ᱡᱤᱵᱽ ᱠᱚ ᱡᱟᱦᱟᱸ ᱢᱮᱱᱟᱜ ᱠᱚᱣᱟ, ᱟᱨ ᱜᱚᱡ ᱠᱚᱦᱚᱸ, ᱡᱤᱵᱽ ᱠᱚᱦᱚᱸ ᱠᱚ ᱥᱟᱭᱮᱱᱴᱤᱯᱷᱤᱠ ᱜᱮᱭᱟ, ᱜᱚᱡ ᱠᱚᱦᱚᱸ ᱥᱟᱭᱮᱱᱴᱤᱯᱷᱤᱠ ᱜᱮᱭᱟ᱾ ᱡᱟᱦᱟᱸ ᱜᱮ ᱥᱨᱤᱥᱴᱤ ᱨᱮ ᱱᱚᱣᱟ ᱡᱮᱜᱮᱛ ᱨᱮᱵᱚᱱ ᱧᱮᱞᱮᱜᱼᱟ, ᱡᱚᱛᱚ ᱜᱮ ᱥᱟᱭᱮᱱᱴᱤᱯᱷᱤᱠᱟ, ᱚᱠᱟ ᱦᱚᱸ ᱵᱟᱝ ᱥᱟᱭᱮᱱᱴᱤᱯᱷᱤᱠᱟ᱾ ᱢᱮᱱᱠᱷᱟᱱ ᱱᱚᱜᱼᱚᱭ ᱡᱮ ᱟᱵᱚ ᱵᱚᱱ ᱟᱲᱟᱝ ᱮᱫ, ᱱᱚᱜᱼᱚᱭ ᱡᱮ ᱱᱩᱱ ᱢᱟᱨᱟᱝ ᱠᱩᱠᱞᱤ ᱢᱤᱫᱴᱟᱝ ᱦᱮᱡ ᱮᱱ, ᱥᱟᱭᱮᱱᱴᱤᱯᱷᱤᱠ ᱫᱚ ᱵᱟᱝ ᱠᱟᱱᱟ᱾ ᱱᱚᱣᱟ ᱢᱚᱪᱟ ᱠᱷᱚᱱ ᱟᱹᱞᱤᱧ ᱡᱟᱦᱟᱸ ᱞᱤᱧ ᱟᱲᱟᱝ ᱮᱫᱼᱟ, ᱱᱚᱣᱟ ᱪᱮᱫ ᱥᱟᱭᱮᱱᱴᱤᱯᱷᱤᱠ ᱫᱚ ᱵᱟᱝ ᱠᱟᱱᱟ? ᱱᱚᱜᱼᱚᱭ ᱡᱮ ᱟᱹᱞᱤᱧ ᱞᱤᱧ ᱨᱚᱲ ᱠᱟᱱ, ᱱᱚᱜᱼᱚᱭ ᱡᱮ ᱟᱲᱟᱝ ᱮᱫᱼᱟ, ᱱᱚᱜᱼᱚᱭ ᱡᱮ ᱥᱟᱦᱮᱫ ᱮᱫᱼᱟ ᱞᱤᱧ, ᱟᱦᱮᱫ ᱮᱫᱼᱟ ᱞᱤᱧ, ᱵᱚᱞᱚᱱ ᱠᱟᱱᱟ, ᱚᱰᱚᱠᱚᱜ ᱠᱟᱱᱟ, ᱚᱱᱟ ᱨᱮᱫᱚ ᱥᱟᱭᱮᱱᱴᱤᱯᱷᱤᱠ ᱫᱚ ᱵᱟᱹᱱᱩᱜᱼᱟ᱾ ᱱᱚᱣᱟ ᱡᱩᱫᱤ ᱦᱚᱭᱚᱝ ᱫᱤᱥᱚᱢ ᱨᱮ ᱵᱟᱝ ᱛᱟᱦᱮᱸ ᱠᱚᱜᱼᱟ, ᱱᱚᱣᱟ ᱡᱩᱫᱤ ᱫᱤᱥᱚᱢ ᱨᱮ ᱦᱚᱭᱚᱝ ᱵᱟᱝ ᱛᱟᱦᱮᱸ ᱠᱚᱜᱼᱟ, ᱱᱚᱣᱟ ᱦᱚᱲᱢᱚ ᱠᱤ ᱛᱟᱦᱮᱸ ᱠᱚᱜᱼᱟ? ᱚᱸᱰᱮ ᱠᱷᱚᱱ ᱜᱮ ᱩᱯᱨᱩᱢ ᱢᱟ᱾ ᱱᱚᱣᱟ ᱫᱤᱥᱚᱢ ᱫᱚ, ᱱᱚᱣᱟ ᱫᱤᱥᱚᱢ ᱨᱮ ᱡᱟᱦᱟᱱᱟᱜ ᱡᱤᱱᱤᱥ ᱜᱮ ᱢᱮᱱᱟᱜ, ᱡᱚᱛᱚ ᱜᱮ ᱥᱟᱭᱮᱱᱴᱤᱯᱷᱤᱠᱟ, ᱡᱚᱛᱚ ᱞᱮᱠᱟᱱᱟᱜ ᱡᱤᱱᱤᱥ ᱥᱟᱭᱮᱱᱴᱤᱯᱷᱤᱠᱟ᱾ ᱦᱚᱸ, ᱱᱚᱣᱟ ᱵᱚᱱ ᱢᱮᱱ ᱫᱟᱲᱮᱭᱟᱜᱼᱟ, ᱱᱚᱣᱟ ᱨᱮᱱᱟᱝ ᱫᱚ ᱪᱮᱫ ᱜᱮ ᱱᱚᱝᱠᱟ ᱛᱟᱛᱯᱚᱨᱡᱚ ᱵᱟᱹᱱᱩᱜᱼᱟ, ᱵᱷᱮᱞᱩ ᱵᱟᱹᱱᱩᱜᱼᱟ, ᱵᱷᱮᱞᱩᱞᱮᱥ ᱜᱮᱭᱟ, ᱚᱱᱠᱟ ᱫᱚᱵᱚᱱ ᱢᱮᱱ ᱫᱟᱲᱮᱭᱟᱜᱼᱟ, ᱱᱚᱣᱟ ᱨᱮᱱᱟᱝ ᱫᱚ ᱵᱟᱝ ᱵᱩᱡᱷᱟᱹᱜ ᱠᱟᱱᱟ᱾ ᱢᱮᱱᱠᱷᱟᱱ ᱡᱟᱦᱟᱸ ᱛᱤᱱᱟᱹᱝ ᱟᱹᱞᱤᱧ ᱢᱟᱪᱮᱫ ᱞᱮᱠᱟᱛᱮ, ᱟᱥᱮᱠᱟ ᱵᱷᱩᱵᱽᱱᱮᱥᱚᱨ ᱨᱮ ᱢᱟᱪᱮᱫ ᱞᱮᱠᱟᱛᱮ ᱟᱹᱞᱤᱧ ᱜᱤᱫᱽᱨᱟᱹ ᱠᱚᱞᱤᱧ ᱯᱟᱲᱦᱟᱣ ᱟᱠᱟᱫ ᱠᱚᱣᱟ, ᱯᱞᱟᱥ 2 ᱜᱤᱫᱽᱨᱟᱹ ᱞᱤᱧ ᱯᱟᱲᱦᱟᱣ ᱟᱠᱟᱫ ᱠᱚᱣᱟ, ᱯᱞᱟᱥ 3 ᱜᱤᱫᱽᱨᱟᱹ ᱞᱤᱧ ᱯᱟᱲᱦᱟᱣ ᱟᱠᱟᱫ ᱠᱚᱣᱟ, ᱢᱟᱥᱴᱟᱨ ᱰᱤᱜᱽᱨᱤ ᱜᱤᱫᱽᱨᱟᱹ ᱠᱚᱞᱤᱧ ᱯᱟᱲᱦᱟᱣ ᱟᱠᱟᱫ ᱠᱚᱣᱟ, ᱡᱚᱛᱚ ᱜᱮ ᱯᱷᱟᱥᱴ ᱠᱞᱟᱥ ᱞᱤᱧ ᱧᱟᱢ ᱦᱚᱪᱚ ᱟᱠᱟᱫ ᱠᱚᱣᱟ, ᱡᱚᱛᱚ ᱯᱷᱟᱥᱴ ᱠᱞᱟᱥ᱾ ᱡᱟᱦᱟᱸ ᱜᱮ ᱚ ᱠᱷᱚᱱ ᱚ, ᱟ, ᱤ, ᱩ, ᱮ, ᱳ, ᱡᱟᱦᱟᱸ ᱛᱤᱱᱟᱹᱜ ᱜᱮ ᱨᱟᱦᱟ ᱟᱲᱟᱝ ᱢᱮᱱᱟᱜ, ᱨᱟᱦᱟ ᱟᱲᱟᱝ ᱠᱷᱚᱱ ᱜᱮ ᱟᱵᱚ ᱠᱮᱪᱮᱫ ᱟᱲᱟᱝ ᱠᱚ ᱡᱚᱛᱚ ᱥᱤᱨᱤᱡᱚᱜ ᱠᱟᱱᱟ᱾ ᱪᱮᱫᱟᱜ ᱵᱟᱝ ᱥᱟᱭᱮᱱᱴᱤᱯᱷᱤᱠᱟ? ᱚ ᱠᱷᱚᱱ ᱚᱛ, ᱚᱛ ᱥᱤᱨᱤᱡᱚᱜ ᱠᱟᱱᱟ, ᱚᱛ ᱠᱷᱚᱱ ᱚᱛ, ᱚ ᱠᱷᱚᱱ ᱚᱛ, ᱚᱛ ᱦᱚᱸ ᱪᱚ ᱢᱤᱫᱴᱟᱝ ᱥᱟᱭᱮᱱᱴᱤᱯᱷᱤᱠ ᱠᱟᱱ ᱜᱮᱭᱟ᱾ ᱡᱚᱛᱚᱣᱟᱜ ᱜᱮ ᱥᱟᱭᱮᱱᱴᱤᱯᱷᱤᱠ ᱠᱟᱱᱟ᱾ ᱢᱮᱱᱠᱷᱟᱱ ᱚᱱᱟ ᱯᱟᱦᱴᱟ ᱫᱚ ᱱᱤᱛᱚᱝ ᱤᱱᱟᱹ ᱞᱤᱧ ᱵᱚᱱᱫᱮᱭᱟ᱾ ᱫᱚᱥᱟᱨ ᱦᱩᱭᱩᱜ ᱠᱟᱱᱟ, ᱟᱵᱚ ᱵᱷᱤᱛᱤᱨ ᱨᱮ ᱱᱚᱣᱟ ᱛᱷᱮᱨᱮᱜᱮᱸᱡᱮ ᱪᱮᱫᱟᱜ ᱦᱩᱭᱩᱜ ᱠᱟᱱᱟ? 2003 ᱢᱚᱥᱤᱦᱟ ᱨᱮ ᱰᱤᱥᱮᱢᱵᱚᱨ 22 ᱨᱮ ᱠᱚᱱᱥᱴᱤᱴᱤᱭᱩᱥᱚᱱ ᱨᱮ, ᱵᱷᱟᱨᱚᱛ ᱦᱚᱠ ᱦᱤᱛ ᱥᱚᱝᱵᱤᱫᱷᱟᱱ ᱨᱮ ᱱᱚᱣᱟ ᱤᱨᱟᱹᱞ ᱫᱷᱟᱯ ᱨᱮ ᱥᱮᱞᱮᱫ ᱮᱱ ᱛᱟᱭᱚᱢ ᱪᱮᱫᱟᱜ ᱟᱵᱚ ᱫᱚ ᱦᱟᱲᱦᱟᱫᱮᱫ ᱵᱚᱱᱟ? ᱪᱮᱫᱟᱜ ᱟᱵᱚᱣᱟᱜ ᱢᱮᱫ ᱫᱟᱜ ᱡᱚᱨᱚᱜ ᱠᱟᱱᱟ? ᱡᱩᱫᱤ ᱚᱱᱟ ᱞᱟᱦᱟ ᱠᱷᱚᱱ ᱜᱮ ᱟᱵᱚ ᱵᱚᱱ ᱠᱩᱨᱩᱢᱩᱴᱩ ᱞᱮᱠᱷᱟᱱ, ᱟᱵᱚ ᱨᱳᱢᱟᱱ ᱪᱤᱠᱤ ᱦᱩᱭᱮᱱ, ᱟᱨ ᱚᱱᱟ ᱡᱟᱦᱟᱸ ᱪᱤᱠᱤ ᱜᱮ ᱦᱩᱭᱮᱱ, ᱫᱮᱵᱽᱱᱟᱜᱚᱨᱤ ᱦᱩᱭᱮᱱ, ᱟᱨ ᱢᱟᱭᱛᱷᱤᱞᱤ ᱦᱩᱭᱮᱱ, ᱟᱨ ᱵᱟᱝ ᱡᱟᱦᱟᱱᱟᱜ ᱥᱚᱝᱥᱠᱨᱤᱛ ᱡᱟᱦᱟᱱᱟᱜ ᱜᱮ ᱦᱩᱭᱮᱱ, ᱚᱱᱟ ᱛᱮᱵᱚᱱ ᱟᱯᱱᱟᱨ ᱠᱮᱭᱟ᱾ ᱪᱮᱫᱟᱜ ᱱᱚᱣᱟ ᱵᱚᱱ ᱚᱱᱟ ᱵᱷᱤᱛᱤᱨ ᱵᱚᱱ ᱥᱮᱞᱮᱫ ᱦᱚᱪᱚᱣᱟᱫᱟ? ᱚᱱᱟ ᱞᱟᱦᱟ ᱨᱮ ᱛᱮᱵᱚᱱ ᱠᱩᱨᱩᱢᱩᱴᱩ ᱞᱮᱠᱷᱟᱱ ᱱᱚᱣᱟ ᱵᱚᱱ ᱵᱚᱱᱫ ᱫᱟᱲᱮ ᱠᱮᱭᱟ᱾ ᱢᱮᱱᱠᱷᱟᱱ ᱱᱤᱛᱚᱝ ᱟᱵᱚ ᱡᱚᱛᱚᱣᱟᱜ ᱥᱟᱹᱯᱨᱩᱱ ᱮᱱ ᱛᱟᱭᱚᱢ, ᱱᱚᱣᱟ ᱪᱮᱛᱟᱱ ᱛᱮ ᱞᱟᱦᱟᱭᱮᱱ ᱛᱟᱭᱚᱢ, ᱱᱤᱛᱚᱝ ᱵᱚᱱ ᱵᱤᱨᱳᱫᱷ ᱮᱫᱟ᱾ ᱱᱚᱣᱟ ᱪᱮᱫᱟᱜ ᱵᱚᱱ ᱵᱤᱨᱳᱫᱷ ᱮᱫᱟ? ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ᱾ ᱡᱟᱦᱟᱸ ᱛᱤᱱᱟᱹᱝ ᱦᱚᱲ ᱠᱚ ᱵᱤᱨᱳᱫᱷᱮᱜᱼᱟ ᱟᱨ ᱡᱟᱦᱟᱸᱭ ᱵᱟᱝ ᱵᱚᱱ ᱵᱤᱨᱳᱫᱷᱮᱜᱼᱟ, ᱡᱟᱦᱟᱸᱭ ᱠᱚ ᱩᱱᱠᱩ ᱯᱟᱹᱪᱷᱞᱟᱹ ᱨᱮ ᱢᱮᱱᱟᱜ ᱟᱠᱟᱫ ᱠᱚᱣᱟ, ᱩᱱᱠᱩ ᱡᱟᱦᱟᱸ ᱠᱚ ᱵᱤᱨᱳᱫᱷᱮᱜᱼᱟ, ᱟᱹᱞᱤᱧ ᱵᱷᱟᱹᱵᱤ ᱩᱱᱠᱩᱣᱟᱜ ᱢᱚᱱᱮ ᱨᱮᱫᱚ ᱚᱱᱠᱟ ᱠᱷᱟᱨᱟᱯ ᱩᱭᱦᱟᱹᱨ ᱫᱚ ᱵᱟᱹᱱᱩᱜᱼᱟ᱾ ᱢᱮᱱᱠᱷᱟᱱ ᱩᱱᱠᱩ ᱯᱟᱹᱪᱷᱞᱟᱹ ᱨᱮ ᱡᱟᱦᱟᱸ ᱦᱚᱲ ᱠᱚ ᱢᱮᱱᱟᱜ ᱟᱠᱟᱫ ᱠᱚᱣᱟ, ᱨᱟᱡᱽᱱᱤᱛᱤ ᱦᱚᱲ ᱢᱮᱱᱟᱜ ᱟᱠᱟᱫ ᱠᱚᱣᱟ, ᱟᱨ ᱵᱟᱝ ᱫᱷᱚᱨᱚᱢ ᱵᱤᱨᱳᱫᱷᱤ ᱦᱚᱲ ᱢᱮᱱᱟᱜ ᱟᱠᱟᱫ ᱠᱚᱣᱟ, ᱩᱱᱠᱩ ᱱᱚᱣᱟ ᱠᱷᱚᱱ ᱥᱟᱦᱟ ᱡᱚᱝ ᱢᱟᱠᱚ, ᱡᱟᱹᱛᱤ ᱥᱟᱶᱛᱟ ᱠᱚ ᱧᱮᱞ ᱢᱟ᱾ ᱚᱞᱪᱤᱠᱤ ᱫᱚ ᱟᱵᱚᱣᱟᱜ ᱢᱤᱫᱴᱟᱝ ᱩᱯᱨᱩᱢ ᱠᱟᱱᱟ, ᱡᱟᱹᱛᱤ ᱨᱮᱱᱟᱜ ᱠᱟᱱᱟ, ᱥᱟᱱᱛᱟᱲ ᱡᱟᱹᱛᱤ ᱨᱮᱱᱟᱜ ᱠᱟᱱᱟ᱾ ᱟᱨ ᱥᱟᱱᱛᱟᱲ ᱡᱟᱹᱛᱤᱭᱟᱜ ᱢᱤᱫᱴᱟᱝ ᱢᱚᱦᱚᱨ ᱢᱮᱱᱟᱜᱼᱟ᱾ ᱟᱵᱚ ᱡᱚᱛᱚ ᱡᱟᱹᱛᱤ ᱨᱮᱱᱟᱜ ᱦᱟᱸᱥᱫᱟ ᱟᱜ ᱵᱷᱮᱜᱟᱨ ᱪᱤᱱᱦᱟᱹ ᱢᱮᱱᱟᱜᱼᱟ, ᱢᱩᱨᱢᱩᱣᱟᱜ ᱵᱷᱮᱜᱟᱨ ᱪᱤᱱᱦᱟᱹ ᱢᱮᱱᱟᱜᱼᱟ, ᱥᱚᱨᱮᱱᱟᱜ ᱵᱷᱮᱜᱟᱨ ᱵᱷᱮᱜᱟᱨ ᱪᱤᱱᱦᱟᱹ ᱢᱮᱱᱟᱜᱼᱟ, ᱚᱱᱟ ᱠᱚᱨᱮ ᱦᱚᱸ ᱚᱞ ᱫᱚ ᱢᱮᱱᱟᱜ ᱟᱠᱟᱫ ᱜᱮᱭᱟ᱾ ᱛᱚ ᱱᱚᱜᱼᱚ ᱱᱚᱝᱠᱟ ᱟᱹᱞᱤᱧ ᱱᱮᱦᱚᱨ ᱵᱤᱱᱟᱞᱤᱧ ᱱᱚᱣᱟ ᱟᱹᱵᱤᱱᱟᱜ ᱱᱚᱣᱟ ᱵᱷᱤᱰᱤᱭᱳ ᱛᱟᱞᱟᱛᱮ, ᱱᱚᱣᱟ ᱢᱤᱰᱤᱭᱟ ᱛᱟᱞᱟᱛᱮ, ᱡᱟᱦᱟᱸ ᱜᱮ ᱫᱤᱥᱚᱢ ᱦᱚᱲ ᱠᱚ ᱯᱮ ᱟᱸᱡᱚᱢᱮᱜᱼᱟ ᱟᱨ ᱯᱮ ᱧᱮᱞᱮᱜᱼᱟ, ᱱᱚᱜᱼᱚᱭ ᱡᱮ ᱱᱤᱛᱚᱝ 100 ᱥᱮᱨᱢᱟ ᱯᱟᱨᱚᱢ ᱠᱟᱛᱮ 101 ᱥᱮᱨᱢᱟ ᱪᱟᱹᱞᱩᱜ ᱠᱟᱱᱟ, ᱚᱞᱪᱤᱠᱤ ᱢᱤᱥᱚᱱ ᱡᱟᱦᱟᱸ ᱵᱚᱱ ᱢᱮᱱᱮᱜᱼᱟ 2025, ᱱᱚᱣᱟ ᱡᱚᱛᱚ ᱦᱚᱲ ᱵᱚᱱ ᱥᱟᱯᱳᱨᱴ ᱢᱟ ᱟᱨ ᱡᱚᱛᱚ ᱦᱚᱲ ᱵᱚᱱ ᱛᱮᱵᱟᱜᱚᱜ ᱢᱟ, ᱚᱞᱪᱤᱠᱤ ᱵᱚᱱ ᱪᱮᱫᱚᱜ ᱢᱟ᱾ ᱜᱚᱢᱠᱮ ᱦᱟᱸᱜ ᱡᱮᱦᱮᱛᱩᱢ ᱚᱞᱪᱤᱠᱤ ᱥᱟᱯᱳᱨᱴᱟᱨ ᱠᱟᱱᱟ, ᱱᱚᱰᱮ ᱦᱟᱸᱜ ᱢᱤᱫᱴᱮᱡ ᱩᱱᱠᱩ ᱛᱚᱨᱚᱯ ᱠᱷᱚᱱ ᱢᱤᱫᱴᱮᱡ ᱠᱩᱠᱞᱤᱧ ᱫᱚᱦᱚᱭᱮᱫᱟ᱾ ᱟᱵᱚ ᱡᱮᱢᱚᱱ ᱦᱟᱸᱜ ᱱᱤᱭᱟᱹ ᱚᱞᱪᱤᱠᱤ ᱥᱟᱯᱳᱨᱴᱟᱨ ᱡᱟᱦᱟᱸᱭ ᱠᱚᱵᱚᱱ ᱢᱮᱱᱫᱟ, ᱚᱞᱪᱤᱠᱤ ᱫᱚ ᱪᱮᱫ ᱠᱟᱱᱟ? ᱟᱵᱚ ᱵᱚᱱ ᱢᱮᱱᱫᱟ ᱟᱵᱚ ᱥᱟᱱᱛᱟᱲ ᱠᱚᱣᱟᱜ ᱢᱮᱫ ᱠᱟᱱᱟ ᱥᱮ ᱟᱹᱫᱤᱵᱟᱹᱥᱤ ᱠᱚᱣᱟᱜ ᱢᱮᱫ ᱠᱟᱱᱟ᱾ ᱮᱵᱟᱨ ᱩᱱᱠᱩᱣᱟᱜ ᱯᱨᱚᱥᱱᱚ ᱱᱚᱰᱮ ᱡᱮ ᱛᱟᱦᱞᱮ ᱠᱤ ᱱᱤᱭᱟᱹ ᱚᱞᱪᱤᱠᱤ ᱟᱵᱤᱥᱠᱟᱨ ᱞᱟᱦᱟᱨᱮ ᱟᱵᱚᱣᱟᱜ ᱢᱮᱫ ᱫᱚ ᱵᱟᱝ ᱛᱟᱦᱮᱸ ᱠᱟᱱᱟ? ᱮᱵᱟᱨ ᱪᱮᱫᱟᱜ ᱱᱤᱭᱟᱹ ᱟᱵᱚ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱢᱮᱫ ᱞᱮᱠᱟᱛᱮ ᱵᱚᱱ ᱱᱤᱭᱟᱹ ᱚᱞᱪᱤᱠᱤ ᱵᱚᱱ ᱛᱩᱞᱩᱡ ᱫᱟ? ᱦᱚᱸᱜᱼᱚ ᱱᱤᱭᱟᱹ ᱨᱮᱱᱟᱜ ᱛᱮᱞᱟ ᱞᱮᱠᱟᱛᱮ ᱡᱩᱫᱤ ᱩᱱᱠᱩ ᱠᱚ ᱠᱩᱞᱤ ᱞᱮᱢ ᱠᱷᱟᱡ, ᱚᱞᱪᱤᱠᱤ ᱡᱟᱦᱟᱸᱭ ᱠᱚ ᱵᱤᱨᱳᱫᱷ ᱫᱟ, ᱛᱟᱦᱞᱮ ᱪᱮᱫ ᱛᱮᱞᱟᱢ ᱮᱢ ᱠᱮᱭᱟ? ᱚᱞᱪᱤᱠᱤ ᱫᱚ ᱢᱮᱫ ᱠᱟᱱᱟ, ᱱᱚᱣᱟ ᱵᱤᱱ ᱢᱮᱱᱮᱜᱼᱟ ᱛᱚ? ᱚᱞᱪᱤᱠᱤ ᱡᱟᱦᱟᱸ ᱢᱮᱱᱟᱜᱼᱟ, ᱚᱞᱪᱤᱠᱤ ᱛᱮ ᱡᱩᱫᱤ ᱟᱹᱵᱤᱱ ᱵᱤᱱ ᱵᱚᱞᱚ ᱞᱮᱱᱟ, ᱚᱞᱪᱤᱠᱤ ᱛᱮ ᱟᱹᱵᱤᱱ ᱡᱩᱫᱤ ᱵᱤᱱ ᱵᱚᱞᱚᱱᱟ, ᱚᱞᱪᱤᱠᱤ ᱚᱞ ᱛᱮ ᱡᱩᱫᱤ ᱟᱹᱵᱤᱱ ᱵᱤᱱ ᱧᱮᱞᱟ, ᱚᱞᱪᱤᱠᱤ ᱚᱞ ᱛᱮ ᱡᱩᱫᱤ ᱟᱹᱵᱤᱱᱟᱜ ᱡᱟᱹᱛᱤ, ᱥᱟᱶᱛᱟ, ᱞᱟᱹᱭ, ᱞᱟᱠᱪᱟᱨ, ᱫᱷᱚᱨᱚᱢ, ᱡᱟᱦᱟᱱᱟᱜ ᱜᱮ ᱢᱮᱱᱟᱜ, ᱠᱟᱹᱦᱱᱤ ᱢᱮᱱᱟᱜ, ᱥᱮᱨᱮᱧ ᱢᱮᱱᱟᱜ, ᱠᱩᱫᱩᱢ ᱢᱮᱱᱟᱜ, ᱨᱟᱭᱨᱤᱛ ᱢᱮᱱᱟᱜ, ᱟᱹᱨᱤᱪᱟᱹᱞᱤ ᱢᱮᱱᱟᱜ, ᱡᱚᱢ ᱧᱩ ᱢᱮᱱᱟᱜ, ᱡᱟᱦᱟᱱᱟᱜ ᱜᱮ ᱢᱮᱱᱟᱜ ᱟᱵᱚᱣᱟᱜ ᱥᱟᱶᱛᱟ ᱨᱮᱱᱟᱜ, ᱡᱚᱛᱚᱣᱟᱜ ᱵᱤᱱ ᱜᱟᱜ ᱜᱟᱵᱟᱱ ᱫᱟᱲᱮᱭᱟᱜᱼᱟ᱾ ᱡᱟᱹᱛᱤ ᱥᱟᱶᱛᱟ ᱵᱤᱱ ᱛᱚᱞ ᱫᱚᱦᱚ ᱫᱟᱲᱮᱭᱟᱜᱼᱟ᱾ ᱥᱚᱥᱱᱚᱜ ᱠᱷᱚᱱ, ᱚᱱᱮ ᱩᱱ ᱥᱚᱥᱱᱚᱜ ᱠᱷᱚᱱ ᱡᱚᱠᱷᱚᱱ ᱟᱵᱚ ᱯᱤᱞᱪᱩ ᱜᱟᱬᱟ ᱠᱷᱚᱱ ᱡᱚᱠᱷᱚᱱ ᱵᱚᱱ ᱥᱤᱨᱤᱡ ᱮᱱᱟ, ᱩᱱ ᱡᱚᱦᱚᱜ ᱠᱷᱚᱱᱟᱜ ᱟᱵᱚ ᱱᱤᱛᱚᱝ ᱫᱷᱟᱹᱨᱤᱡ ᱦᱚᱸ ᱟᱵᱚ ᱵᱚᱱ ᱜᱟᱜ ᱜᱟᱵᱟᱱ ᱫᱟᱲᱮᱭᱟᱜᱼᱟ, ᱚᱱᱟ ᱵᱚᱱ ᱛᱚᱞ ᱫᱚᱦᱚ ᱫᱟᱲᱮᱭᱟᱜᱼᱟ ᱟᱨ ᱟᱵᱚ ᱟᱵᱚ ᱞᱮᱠᱟᱛᱮ ᱵᱚᱱ ᱯᱟᱲᱦᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱚᱱᱟ ᱫᱚ ᱟᱹᱵᱤᱱ ᱡᱩᱫᱤ ᱵᱤᱱ ᱪᱮᱫ ᱞᱮᱠᱷᱟᱱ, ᱚᱱᱟ ᱫᱟᱭ ᱛᱮ ᱟᱹᱵᱤᱱ ᱵᱤᱱ ᱧᱮᱞ ᱧᱟᱢ ᱫᱟᱲᱮᱭᱟᱜᱼᱟ, ᱩᱨᱩᱢ ᱫᱟᱲᱮᱭᱟᱜᱼᱟ ᱵᱤᱱ᱾ ᱱᱚᱜᱼᱚᱭ ᱡᱮ ᱫᱤᱠᱩ ᱠᱚᱣᱟᱜ ᱩᱱᱟᱹᱜ ᱢᱟᱨᱟᱝ ᱢᱟᱨᱟᱝ ᱯᱩᱛᱷᱤ ᱠᱚ ᱢᱮᱱᱟᱜ ᱟᱠᱟᱫᱼᱟ, ᱨᱟᱢᱟᱭᱚᱬ, ᱢᱚᱦᱟᱵᱷᱟᱨᱚᱛ, ᱛᱤᱱᱟᱹᱝ ᱛᱤᱱᱟᱹᱝ ᱯᱩᱛᱷᱤ ᱢᱮᱱᱟᱜ ᱟᱠᱟᱫᱼᱟ, ᱚᱱᱟ ᱠᱚᱫᱚ ᱪᱮᱫ ᱩᱱᱠᱩᱣᱟᱜ ᱫᱚ ᱢᱮᱫ ᱫᱚ ᱵᱟᱝ ᱠᱟᱱᱟ? ᱚᱱᱟ ᱵᱤᱱ ᱠᱷᱩᱞᱟᱹᱣ ᱞᱮᱠᱷᱟᱱ ᱜᱮ ᱛᱚᱵᱤᱱ ᱵᱟᱲᱟᱭ ᱞᱮᱠᱷᱟᱱ ᱱᱚᱣᱟ ᱢᱟ ᱱᱚᱣᱟ ᱠᱟᱱᱟ, ᱱᱚᱣᱟ ᱫᱤᱥᱟᱹ ᱛᱟᱵᱤᱱ ᱦᱩᱭᱩᱜᱼᱟ, ᱦᱟᱱᱟ ᱵᱤᱱ ᱧᱮᱞ ᱧᱟᱢᱟ, ᱱᱚᱣᱟ ᱵᱤᱱ ᱧᱮᱞ ᱧᱟᱢᱟ᱾ ᱚᱱᱟ ᱦᱤᱥᱟᱹᱵ ᱛᱮ ᱱᱚᱣᱟ ᱦᱚᱸ ᱢᱮᱱ ᱟᱠᱟᱱᱟ ᱡᱮ ᱚᱞᱪᱤᱠᱤ ᱫᱚ ᱥᱟᱱᱛᱟᱲ ᱡᱟᱹᱛᱤᱭᱟᱜ, ᱟᱹᱫᱤᱵᱟᱹᱥᱤᱭᱟᱜ ᱢᱮᱫ ᱠᱟᱱᱟ᱾ ᱚᱱᱟ ᱵᱟᱲᱟᱭ ᱞᱮᱠᱷᱟᱱ, ᱚᱱᱟ ᱛᱮᱵᱟᱜ ᱞᱮᱠᱷᱟᱱ ᱥᱟᱱᱟᱢᱟᱜ ᱟᱵᱚ ᱵᱚᱱ ᱵᱟᱲᱟᱭ ᱫᱟᱲᱮᱭᱟᱜᱼᱟ᱾ ᱚᱱᱟ ᱦᱤᱥᱟᱹᱵ ᱛᱮ ᱚᱱᱟ ᱫᱚ ᱢᱮᱱ ᱟᱠᱟᱱᱟ᱾ ᱟᱹᱰᱤ ᱢᱚᱡᱽ ᱛᱮᱞᱟᱢ ᱮᱢ ᱠᱮᱫᱟ ᱜᱚᱢᱠᱮ ᱦᱟᱸᱜ᱾ ᱟᱨ ᱱᱚᱰᱮ ᱚᱱᱟ ᱥᱟᱶᱛᱮᱧ ᱡᱩᱴᱤᱡ ᱧᱚᱜ ᱮᱫᱟ, ᱚᱞᱪᱤᱠᱤ ᱫᱚ ᱱᱤᱭᱟᱹ ᱠᱟᱨᱚᱱ ᱛᱮ ᱟᱹᱫᱤᱵᱟᱹᱥᱤ ᱠᱚᱣᱟᱜ ᱥᱮ ᱥᱟᱱᱛᱟᱞ ᱠᱚᱣᱟᱜ ᱢᱮᱫ ᱠᱟᱱᱟ, ᱡᱟᱦᱟᱱᱟᱜ, ᱡᱮᱢᱚᱱ ᱦᱟᱸᱜ ᱟᱵᱚ ᱚᱞᱚᱜ ᱯᱟᱲᱦᱟᱜ ᱞᱮᱱᱠᱷᱟᱡ ᱵᱚᱱ, ᱚᱱᱟ ᱫᱚ ᱡᱮᱢᱚᱱ ᱮᱴᱟᱜ ᱯᱟᱹᱨᱥᱤ ᱠᱷᱚᱡ ᱥᱮ ᱮᱴᱟᱜ ᱞᱤᱯᱤ ᱠᱷᱚᱡ ᱟᱵᱚᱣᱟᱜ ᱛᱮ ᱡᱩᱫᱤ ᱵᱚᱱ ᱚᱞᱚᱜ ᱯᱟᱲᱦᱟᱣ ᱞᱮᱱᱠᱷᱟᱡ, ᱚᱱᱟ ᱫᱚ ᱡᱚᱛᱚ ᱠᱷᱚᱡ ᱢᱚᱡᱚᱜᱼᱟ, ᱡᱚᱛᱚ ᱠᱷᱚᱡ ᱵᱷᱟᱜᱮᱜᱼᱟ᱾ ᱪᱮᱫᱟᱜ ᱥᱮ ᱠᱚ ᱢᱮᱱ ᱠᱟᱫᱟ, ᱢᱟᱛᱨᱤ ᱵᱷᱟᱥᱟ ᱫᱚ ᱢᱟᱛᱨᱤ ᱫᱩᱜᱽᱫᱷᱚ ᱥᱚᱢᱟᱱ ᱠᱟᱱᱟ᱾ ᱟᱨ ᱡᱟᱱᱟᱢ ᱟᱭᱳ ᱟᱲᱟᱝ ᱛᱮ ᱱᱤᱭᱟᱹ ᱚᱞᱪᱤᱠᱤ ᱱᱤᱡᱮᱨᱟᱜ ᱞᱤᱯᱤ ᱛᱮ ᱡᱩᱫᱤᱢ ᱯᱟᱲᱦᱟᱣ ᱞᱮᱱᱠᱷᱟᱡ, ᱚᱱᱟ ᱫᱚ ᱡᱚᱛᱚ ᱠᱷᱚᱡ ᱵᱮᱥᱴ ᱱᱚᱞᱮᱡᱽ ᱮᱢ ᱦᱟᱛᱟᱣ ᱫᱟᱲᱮᱭᱟᱜᱼᱟ ᱥᱮᱢ ᱟᱨᱡᱟᱣ ᱫᱟᱲᱮᱭᱟᱜᱼᱟ᱾ ᱡᱟᱦᱟᱸ ᱫᱚ ᱤᱝᱞᱤᱥ ᱛᱮᱫᱚ ᱩᱱᱟᱹᱜ ᱢᱚᱸᱡᱽ ᱛᱮ ᱦᱚᱭᱛᱳ ᱚᱱᱟ ᱠᱚ ᱡᱚᱛᱚ ᱥᱚᱵᱫᱚ ᱟᱢᱟᱜ ᱢᱚᱱ ᱨᱮ ᱵᱟᱝ ᱜᱟᱛᱷᱟᱜᱼᱟ, ᱵᱟᱝᱞᱟ ᱛᱮ ᱩᱱᱟᱹᱜ ᱢᱚᱸᱡᱽ ᱵᱟᱝ ᱜᱟᱛᱷᱟᱜᱼᱟ, ᱦᱤᱱᱫᱤ ᱛᱮ ᱥᱮ ᱩᱨᱫᱩ ᱠᱚᱛᱮ ᱩᱱᱟᱹᱜ ᱢᱚᱸᱡᱽ ᱟᱢᱟᱜ ᱡᱤᱣᱤ ᱵᱟᱭ ᱡᱟᱜ ᱤᱫᱤᱭᱟ᱾ ᱠᱤᱱᱛᱩ ᱡᱚᱠᱷᱚᱱ ᱜᱮ ᱥᱟᱱᱛᱟᱲ ᱛᱮ ᱡᱟᱦᱟᱱᱟᱜ ᱯᱟᱲᱦᱟᱣ ᱮᱠᱫᱚᱢ ᱛᱩᱨᱟᱹᱛ ᱮᱠᱫᱚᱢ ᱡᱟᱜ ᱪᱟᱞᱟᱜᱼᱟ, ᱢᱚᱱᱮ ᱨᱮ ᱵᱷᱤᱛᱨᱤ ᱨᱮ ᱜᱟᱰᱟ ᱪᱟᱞᱟᱜᱼᱟ, ᱫᱟᱜ ᱪᱟᱞᱟᱜᱼᱟ, ᱢᱤᱫ ᱠᱟᱛᱷᱟ ᱨᱮᱜᱮᱢ ᱵᱩᱡᱷᱟᱹᱣ ᱤᱫᱤᱭᱟ ᱡᱮ ᱱᱤᱭᱟᱹᱭ ᱯᱟᱲᱦᱟᱣ ᱤᱧᱟ ᱢᱟᱪᱮᱫ ᱜᱚᱢᱠᱮ ᱟᱨ ᱱᱤᱭᱟᱹᱭ ᱵᱩᱡᱷᱟᱹᱣ ᱦᱚᱪᱚ ᱠᱤᱫᱤᱧᱟ᱾ ᱦᱚᱸᱜᱼᱚ ᱱᱤᱭᱟᱹ ᱠᱷᱟᱹᱛᱤᱨ ᱛᱮ ᱡᱩᱫᱤ ᱱᱤᱡᱮᱨᱟᱜ ᱡᱟᱱᱟᱢ ᱟᱭᱳ ᱟᱲᱟᱝ ᱛᱮᱵᱚᱱ ᱯᱟᱲᱦᱟᱣ ᱞᱮᱱᱠᱷᱟᱡ ᱥᱮᱵᱚᱱ ᱚᱞ ᱞᱮᱠᱷᱟᱡ, ᱱᱤᱭᱟᱹ ᱫᱚ ᱟᱵᱚ ᱡᱟᱹᱛᱤ ᱵᱟᱠᱷᱨᱟ ᱩᱥᱟᱹᱨᱟ ᱵᱚᱱ ᱰᱮᱵᱷᱞᱚᱯ ᱫᱟᱲᱮᱭᱟᱜᱼᱟ ᱥᱮ ᱥᱤᱠᱷᱱᱟᱹᱛ ᱰᱟᱦᱟᱨ ᱨᱮ ᱟᱹᱰᱤ ᱩᱥᱟᱹᱨᱟ ᱵᱚᱱ ᱞᱟᱦᱟ ᱦᱮᱡ ᱫᱟᱲᱮᱭᱟᱜᱼᱟ, ᱡᱟᱦᱟᱸ ᱫᱚ ᱮᱴᱟᱜ ᱯᱟᱹᱨᱥᱤ ᱠᱚᱛᱮ ᱥᱮ ᱮᱴᱟᱜ ᱥᱠᱨᱤᱯᱴ ᱠᱚᱛᱮ ᱫᱚ ᱩᱱᱟᱹᱜ ᱩᱥᱟᱹᱨᱟ ᱵᱟᱵᱚᱱ ᱯᱟᱲᱦᱟᱣ ᱠᱟᱛᱮ ᱩᱱᱟᱹᱜ ᱩᱥᱟᱹᱨᱟ ᱵᱟᱵᱚᱱ ᱰᱮᱵᱷᱞᱚᱯ ᱫᱟᱲᱮᱭᱟᱜᱼᱟ᱾ ᱟᱹᱰᱤ ᱢᱚᱡᱽ ᱠᱟᱛᱷᱟ ᱜᱚᱢᱠᱮ ᱞᱟᱹᱭ ᱠᱮᱫᱟ᱾ ᱟᱨ ᱚᱱᱟ ᱥᱟᱶ ᱥᱟᱶᱛᱮ ᱦᱟᱸᱜ ᱟᱨ ᱢᱤᱫᱴᱮᱡ ᱠᱟᱛᱷᱟ, ᱡᱟᱦᱟᱸᱭ ᱠᱚ ᱦᱟᱸᱜ ᱫᱚᱨᱥᱚᱠ ᱠᱚ ᱯᱮ ᱧᱮᱧᱮᱞ ᱠᱟᱱᱟ, ᱱᱤᱭᱟᱹ ᱫᱚ ᱯᱟᱹᱦᱤᱞ ᱫᱚ ᱵᱟᱝ ᱠᱟᱱᱟ ᱡᱮ ᱱᱩᱠᱩ ᱚᱞᱪᱤᱠᱤ ᱵᱤᱨᱳᱫᱷᱤ ᱠᱚ ᱵᱤᱨᱳᱫᱷᱤᱛᱟᱭᱮᱫᱟ᱾ ᱱᱤᱭᱟᱹ ᱠᱷᱚᱡ ᱞᱟᱦᱟ ᱨᱮᱦᱚᱸ ᱱᱤᱭᱟᱹ ᱞᱟᱹᱜᱤᱫ ᱛᱮ ᱦᱟᱭᱠᱳᱨᱴ ᱥᱩᱫᱷᱟᱹ ᱦᱩᱭ ᱞᱮᱱᱟ᱾ ᱱᱤᱭᱟᱹ ᱛᱤᱱᱟᱹᱜ ᱦᱚᱲ ᱯᱮ ᱵᱟᱲᱟᱭ ᱛᱟᱵᱚᱱᱟ, ᱵᱟᱯᱮ ᱵᱟᱲᱟᱭ ᱛᱟᱵᱚᱱᱟ, ᱱᱩᱠᱩ ᱦᱟᱸᱜ ᱡᱟᱦᱟᱸᱭ ᱠᱚ ᱚᱞᱪᱤᱠᱤ ᱠᱚ ᱵᱤᱨᱳᱫᱷ ᱫᱟ, ᱟᱵᱚᱣᱟᱜ ᱡᱚᱠᱷᱚᱱ ᱦᱟᱸᱜ ᱱᱤᱭᱟᱹ ᱯᱟᱹᱨᱥᱤ ᱞᱟᱲᱟᱣ ᱮᱦᱚᱵ ᱠᱟᱱᱟ, ᱚᱱᱟ ᱞᱟᱦᱟᱨᱮ ᱩᱱᱠᱩᱣᱟᱜ ᱫᱟᱹᱵᱤ ᱛᱟᱦᱮᱸ ᱠᱟᱱᱟ, ᱩᱱᱠᱩ ᱫᱚ ᱨᱳᱢᱟᱱ ᱛᱮ ᱡᱟᱛᱮ ᱱᱤᱭᱟᱹ ᱥᱟᱱᱛᱟᱞᱤ ᱫᱚ ᱦᱟᱸᱜ ᱚᱞᱚᱜ᱾ ᱱᱤᱭᱟᱹ ᱫᱚ ᱟᱵᱚ 2000 ᱠᱟᱪᱷᱟ ᱠᱟᱪᱷᱤ ᱩᱱ ᱥᱚᱢᱚᱭ ᱨᱮᱱᱟᱜ ᱢᱤᱫᱴᱮᱱ ᱜᱷᱚᱴᱚᱱᱟ ᱠᱟᱱᱟ᱾ ᱩᱱ ᱥᱚᱢᱚᱭ ᱨᱮ ᱦᱟᱭ ᱠᱳᱨᱴ ᱦᱩᱭ ᱞᱮᱱᱟ᱾ ᱩᱱᱠᱩᱣᱟᱜ ᱫᱟᱹᱵᱤ ᱛᱟᱦᱮᱸ ᱠᱟᱱᱟ ᱡᱮ ᱟᱵᱚ ᱡᱮᱢᱚᱱ ᱱᱚᱜᱼᱚᱭ ᱥᱟᱱᱛᱟᱞᱤ ᱵᱚᱱ ᱤᱭᱟᱹ ᱦᱚᱪᱚᱭᱮᱫᱟ, ᱥᱚᱝᱵᱤᱫᱷᱟᱱ ᱨᱮᱵᱚᱱ ᱥᱮᱞᱮᱫ ᱦᱚᱪᱚᱭᱮᱫᱟ ᱚᱥᱴᱚᱢ ᱛᱚᱯᱚᱥᱤᱞ ᱨᱮ, ᱚᱱᱠᱟ ᱜᱮ ᱩᱱᱠᱩ ᱦᱚᱸ ᱚᱱᱟ ᱥᱮᱞᱮᱫ ᱥᱟᱶ ᱥᱟᱶᱛᱮ ᱩᱱᱠᱩ ᱫᱚᱠᱚ ᱠᱷᱚᱡᱽ ᱞᱮᱱᱟ ᱚᱱᱟ ᱥᱟᱱᱛᱟᱞᱤ ᱫᱚ ᱡᱟᱛᱮ ᱨᱳᱢᱟᱱ ᱛᱮ ᱚᱞᱚᱜ᱾ ᱚᱱᱟ ᱠᱷᱟᱹᱛᱤᱨ ᱛᱮ ᱱᱤᱭᱟᱹ ᱢᱤᱫ ᱫᱷᱟᱣ ᱦᱟᱭ ᱠᱳᱨᱴ ᱨᱮ ᱥᱩᱫᱷᱟᱹ ᱪᱟᱞᱟᱣ ᱞᱮᱱᱟ ᱱᱤᱭᱟᱹ ᱚᱞᱪᱤᱠᱤ ᱵᱷᱟᱨᱥᱮᱥ ᱱᱤᱭᱟᱹ ᱨᱳᱢᱟᱱ᱾ ᱚᱸᱰᱮ ᱦᱚᱸ ᱠᱤᱱᱛᱩ ᱩᱱᱠᱩ ᱠᱚ ᱯᱟᱹᱰᱤ ᱦᱚᱪᱚ ᱟᱠᱟᱱᱟ, ᱚᱸᱰᱮ ᱠᱚ ᱦᱟᱨᱟᱣ ᱦᱚᱪᱚ ᱟᱠᱟᱱᱟ᱾ ᱱᱤᱭᱟᱹ ᱯᱮ ᱵᱟᱲᱟᱭᱟ ᱥᱮ ᱵᱟᱯᱮ ᱵᱟᱲᱟᱭᱟ? ᱟᱨ ᱦᱟᱸᱜ ᱱᱤᱛᱚᱜ ᱱᱩᱠᱩ ᱡᱟᱦᱟᱸᱭ ᱦᱟᱸᱜ ᱠᱚ ᱚᱞᱪᱤᱠᱤ ᱠᱚ ᱵᱤᱨᱳᱫᱷᱤᱛᱟᱭᱮᱫᱟ, ᱩᱱᱠᱩ ᱦᱚᱸ ᱠᱤᱱᱛᱩ ᱵᱤᱵᱷᱤᱱᱱᱚ ᱰᱤᱵᱮᱴ ᱨᱮᱯᱮ ᱧᱮᱞ ᱠᱚᱣᱟ ᱦᱟᱸᱜ, ᱩᱱᱠᱩ ᱢᱤᱫᱴᱮᱱ ᱦᱚᱸ ᱞᱚᱡᱤᱠᱮᱞᱤ ᱠᱟᱛᱷᱟ ᱵᱟᱠᱚ ᱫᱚᱦᱚ ᱫᱟᱲᱮᱭᱟᱜ ᱠᱟᱱᱟ᱾ ᱡᱚᱠᱷᱚᱱ ᱜᱮ ᱚᱞᱪᱤᱠᱤ ᱠᱚ ᱵᱤᱨᱳᱫᱷ ᱠᱚ ᱪᱟᱞᱟᱜ ᱠᱟᱱᱟ, ᱛᱚᱠᱷᱚᱱ ᱜᱮᱠᱚ ᱧᱮᱞᱚᱜ ᱠᱟᱱᱟ ᱵᱷᱟᱥᱟ ᱵᱤᱨᱳᱫᱷ ᱨᱮᱠᱚ ᱛᱤᱸᱜᱩᱜ ᱠᱟᱱᱟ᱾ ᱢᱟᱱᱮ ᱪᱮᱫ ᱞᱮᱠᱟ ᱪᱚᱠᱚ ᱵᱤᱨᱳᱫᱷᱮᱫ ᱠᱟᱱ, ᱩᱱᱠᱩ ᱞᱚᱡᱤᱠ ᱜᱮ ᱵᱟᱠᱚ ᱫᱚᱦᱚ ᱫᱟᱲᱮᱭᱟᱜ ᱠᱟᱱᱟ ᱚᱞᱪᱤᱠᱤ ᱵᱤᱨᱳᱫᱷ ᱨᱮ ᱥᱮ ᱚᱞᱪᱤᱠᱤ ᱤᱭᱟᱹ ᱪᱮᱛᱟᱱ ᱨᱮ᱾ ᱟᱨ ᱩᱱᱠᱩ ᱠᱚ ᱜᱚᱢᱠᱮ ᱠᱚᱴᱷᱮᱱ ᱡᱟᱦᱟᱸᱭ ᱠᱚᱯᱮ ᱵᱤᱨᱳᱫᱷ ᱫᱟ, ᱩᱱᱠᱩ ᱠᱚᱴᱷᱮᱱ ᱟᱨ ᱢᱤᱫᱴᱮᱱ ᱠᱟᱛᱷᱟᱧ ᱞᱟᱹᱭ ᱠᱟᱜ ᱜᱮ᱾ ᱟᱵᱚᱣᱟᱜ ᱦᱚᱸᱜᱼᱚᱭ ᱡᱮ ᱯᱨᱚᱛᱤᱴᱤ ᱪᱤᱠᱤ ᱥᱮ ᱦᱚᱸᱜᱼᱚᱭ ᱪᱤᱠᱤ ᱨᱮᱱᱟᱜ ᱪᱷᱟᱯᱟ ᱛᱮ ᱡᱟᱦᱟᱸ ᱚᱠᱠᱷᱚᱨ ᱛᱮᱫ ᱵᱮᱱᱟᱣ ᱠᱟᱱ ᱯᱚᱱᱰᱤᱛ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱟᱠᱟᱫ, ᱚᱱᱟ ᱯᱨᱚᱛᱤᱴᱤ ᱚᱠᱠᱷᱚᱨ ᱨᱮᱱᱟᱜ ᱥᱮ ᱚᱱᱟ ᱞᱤᱯᱤ ᱨᱮᱱᱟᱜ ᱯᱨᱚᱛᱤᱴᱤ ᱨᱮᱱᱟᱜ ᱵᱮᱠᱠᱷᱟ ᱦᱮᱱᱟᱜ ᱟᱠᱟᱫᱟ᱾ ᱡᱮᱢᱚᱱ ᱢᱤᱫᱴᱮᱡ ᱩᱫᱟᱦᱚᱨᱚᱱ ᱤᱧ ᱮᱢ ᱮᱫᱟ, ᱡᱮᱢᱚᱱ ᱚᱛ, ᱚ, ᱚ, ᱚᱛ, ᱚᱱᱠᱟ ᱚᱞ ᱦᱮᱱᱟᱜ ᱟᱠᱟᱫᱟ ᱛᱚ, ᱚᱱᱠᱟ ᱚᱠᱠᱷᱚᱨ ᱦᱮᱱᱟᱜ ᱛᱟᱵᱚᱱᱟ, ᱡᱮᱢᱚᱱ ᱚᱞ ᱫᱷᱟᱹᱵᱤᱡ᱾ ᱟᱵᱟᱨ ᱦᱟᱱᱛᱮ ᱡᱩᱫᱤ ᱢᱩ ᱴᱩᱰᱟᱹᱜ ᱜᱟᱹᱦᱞᱟᱹ ᱴᱩᱰᱟᱹᱜ ᱵᱚᱱ ᱪᱟᱞᱟᱜᱼᱟ, ᱡᱚᱛᱚᱴᱚ ᱚᱠᱠᱷᱚᱨ ᱨᱮᱱᱟᱜ, ᱯᱨᱚᱛᱤᱴᱤ ᱚᱠᱠᱷᱚᱨ ᱨᱮᱱᱟᱜ ᱠᱤᱱᱛᱩ ᱢᱤᱢᱤᱫ ᱜᱚᱴᱟᱝ ᱵᱮᱠᱠᱷᱟ ᱦᱮᱱᱟᱜ ᱟᱠᱟᱫᱟ᱾ ᱪᱮᱫᱟᱜ ᱚᱱᱟ ᱫᱚ ᱚᱛ, ᱪᱮᱫᱟᱜ ᱚᱱᱟ ᱫᱚ ᱚᱞ, ᱪᱮᱫᱟᱜ ᱚᱱᱟ ᱫᱚ ᱟᱠ, ᱪᱮᱫᱟᱜ ᱚᱱᱟ ᱫᱚ ᱟᱢ? ᱢᱮᱱᱠᱷᱟᱱ ᱮᱴᱟᱜ ᱮᱴᱟᱜ ᱱᱚᱰᱮ ᱜᱚᱢᱠᱮ ᱟᱹᱞᱤᱧ ᱠᱟᱹᱴᱤᱡ ᱟᱨ ᱠᱟᱹᱴᱤᱡ ᱜᱟᱹᱦᱤᱨ ᱫᱷᱟᱨᱟ ᱞᱤᱧ ᱪᱟᱞᱟᱜᱼᱟ ᱟᱹᱵᱤᱱ ᱥᱟᱞᱟᱜ ᱛᱮ᱾ ᱦᱮᱸ, ᱢᱟ ᱞᱟᱹᱭ ᱵᱮᱱ, ᱞᱟᱹᱭ ᱵᱮᱱ᱾ ᱱᱚᱰᱮ ᱟᱨ ᱠᱟᱹᱴᱤᱡ ᱜᱟᱹᱦᱤᱨ ᱫᱷᱟᱨᱟ ᱞᱤᱧ ᱪᱟᱞᱟᱜᱼᱟ᱾ ᱟᱵᱚ ᱡᱟᱦᱟᱸ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱚᱰᱚᱠ ᱟᱠᱟᱫ ᱛᱟᱵᱚᱱᱟ, ᱚᱞᱪᱤᱠᱤ, ᱩᱱᱤ ᱛᱷᱚᱠ ᱛᱷᱚᱠ ᱠᱤᱱ ᱦᱟᱹᱴᱤᱧ ᱟᱠᱟᱫᱼᱟ᱾ ᱢᱟᱲᱟᱝ ᱛᱷᱚᱠ ᱫᱚ ᱦᱩᱭᱩᱜ ᱠᱟᱱᱟ ᱨᱟᱦᱟ, ᱨᱟᱦᱟ ᱟᱲᱟᱝ᱾ ᱫᱚᱥᱟᱨ ᱛᱷᱚᱠ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱛᱮᱥᱟᱨ ᱛᱷᱚᱠ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱟᱨ ᱚᱱᱟ ᱨᱮᱱᱟᱜ ᱢᱩᱪᱟᱹᱫ ᱛᱷᱚᱠ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ᱾ ᱮᱠᱫᱚᱢ᱾ ᱟᱨ ᱱᱚᱜᱼᱚᱭ ᱡᱮ ᱛᱟᱹᱯᱩᱜ ᱠᱮᱪᱮᱫ ᱟᱲᱟᱝ ᱢᱮᱱᱟᱜᱼᱟ, ᱛᱟᱹᱯᱩᱜ ᱠᱮᱪᱮᱫ ᱟᱲᱟᱝ ᱫᱚ ᱚᱠᱟ ᱞᱤᱯᱤ ᱛᱮᱦᱚᱸ ᱚᱞ ᱫᱚ ᱵᱟᱝ ᱜᱟᱱᱚᱜᱼᱟ᱾ ᱡᱮᱞᱮᱠᱟ ᱟᱹᱵᱤᱱ ᱢᱮᱱᱟ ᱫᱟᱜ, ᱟᱹᱵᱤᱱ ᱫᱮᱵᱽᱱᱟᱜᱽᱨᱤ ᱛᱮ ᱚᱞ ᱵᱤᱱ, ᱫᱟᱜ ᱫᱚ ᱵᱟᱹᱵᱤᱱ ᱚᱞ ᱫᱟᱲᱮᱭᱟᱜᱼᱟ᱾ ᱫᱟᱜ ᱚᱞᱚᱜᱚᱜᱼᱟ, ᱫᱟᱜ᱾ ᱦᱤᱱᱫᱤ ᱛᱮᱵᱤᱱ ᱚᱞᱟ, ᱚᱱᱟ ᱦᱚᱸ ᱵᱟᱹᱵᱤᱱ ᱚᱞ ᱫᱟᱲᱮᱭᱟᱜᱼᱟ᱾ ᱟᱨ ᱱᱚᱜᱼᱚᱭ ᱡᱮ ᱨᱳᱢᱟᱱ ᱛᱮ, ᱨᱳᱢᱟᱱ ᱛᱮᱦᱚᱸ ᱵᱟᱹᱵᱤᱱ ᱚᱞ ᱫᱟᱲᱮᱭᱟᱜᱼᱟ᱾ ᱵᱟᱝᱜᱟᱞᱤ ᱛᱮᱦᱚᱸ ᱵᱟᱹᱵᱤᱱ ᱚᱞ ᱫᱟᱲᱮᱭᱟᱜᱼᱟ᱾ ᱟᱨ ᱡᱟᱦᱟᱸ ᱛᱤᱱᱟᱹᱜ ᱜᱮ ᱱᱚᱣᱟ 22 ᱯᱨᱚᱠᱟᱨ ᱢᱮᱱᱟᱜᱼᱟ ᱞᱤᱯᱤ, ᱵᱟᱝ ᱚᱞᱚᱜᱼᱟ᱾ ᱦᱩᱭᱱᱟ? ᱚᱱᱠᱟᱜᱮ ᱩᱫ ᱵᱟᱹᱵᱤᱱ ᱚᱞ ᱫᱟᱲᱮᱭᱟᱜᱼᱟ, ᱩᱫ, ᱟᱡ ᱵᱟᱹᱵᱤᱱ ᱚᱞ ᱫᱟᱲᱮᱭᱟᱜᱼᱟ, ᱟᱡ᱾ ᱦᱩᱭᱱᱟ? ᱚᱱᱠᱟᱜᱮ ᱡᱟᱦᱟᱸ ᱱᱤᱛᱚᱜ ᱢᱮᱱ ᱠᱮᱜᱼᱟ, ᱢᱩ ᱴᱤᱰᱟᱹᱜ ᱜᱟᱹᱦᱞᱟᱹ ᱴᱩᱰᱟᱹᱜ, ᱜᱟᱹᱦᱞᱟᱹ ᱴᱩᱰᱟᱹᱜ ᱨᱮ ᱵᱟᱦᱩ ᱟᱨ ᱵᱟᱹᱦᱩ, ᱫᱟᱞ ᱟᱨ ᱫᱟᱹᱞ, ᱰᱟᱝᱨᱟ ᱰᱟᱹᱝᱨᱤ, ᱱᱚᱜᱼᱚᱭ ᱡᱮ ᱟᱹ ᱞᱟᱜᱟᱜ ᱠᱟᱱ, ᱵᱟᱦᱩ ᱨᱮ ᱵᱟᱹᱦᱩᱜ ᱠᱟᱱ, ᱵᱟᱦᱩ ᱫᱚ ᱦᱩᱭᱩᱜ ᱠᱟᱱᱟ ᱱᱚᱜᱼᱚ ᱱᱚᱣᱟ, ᱵᱟᱦᱩ ᱵᱚᱞᱤ ᱡᱟᱦᱟᱸ ᱵᱚᱱ ᱢᱮᱱᱮᱜᱼᱟ, ᱵᱟᱹᱦᱩ ᱢᱮᱱ ᱞᱮᱠᱷᱟᱱ ᱫᱚ ᱡᱟᱦᱟᱸ ᱤᱛᱩᱫ ᱥᱤᱸᱫᱩᱨ ᱠᱟᱛᱮ ᱵᱟᱹᱦᱩ ᱵᱚᱱ ᱟᱹᱜᱩᱭ ᱠᱟᱱᱟ, ᱱᱟᱣᱟ ᱵᱟᱹᱦᱩ᱾ ᱫᱟᱞ ᱢᱮᱱ ᱞᱮᱠᱷᱟᱱ ᱫᱚ ᱯᱤᱴᱟᱹᱣ ᱫᱟᱞ ᱵᱚᱱ ᱵᱩᱡᱷᱟᱹᱣᱮᱜᱼᱟ, ᱢᱟ ᱫᱟᱞᱮ ᱢᱮ ᱩᱱᱤ᱾ ᱫᱟᱹᱞ ᱢᱮᱱ ᱞᱮᱠᱷᱟᱱ ᱫᱚ ᱱᱚᱣᱟ ᱡᱟᱦᱟᱸ ᱩᱛᱩ ᱠᱟᱛᱮ ᱵᱚᱱ ᱡᱚᱢᱮᱜᱼᱟ, ᱫᱟᱹᱞ, ᱨᱟᱦᱮᱲ ᱫᱟᱹᱞ, ᱠᱟᱹᱥᱟᱹᱨᱤ ᱫᱟᱹᱞ, ᱦᱚᱲᱮᱡ ᱫᱟᱹᱞ, ᱱᱚᱜᱼᱚ ᱱᱚᱣᱟ ᱫᱟᱹᱞ ᱠᱟᱱᱟ᱾ ᱦᱟᱺᱰᱤ, ᱦᱟᱺᱰᱤ ᱵᱤᱱ ᱚᱞ ᱫᱟᱲᱮᱭᱟᱜᱼᱟ ᱮᱴᱟᱜ ᱤᱭᱟᱹᱛᱮ, ᱚᱠᱠᱷᱚᱨ ᱛᱮ? ᱵᱟᱹᱵᱤᱱ ᱚᱞ ᱫᱟᱲᱮᱭᱟᱜᱼᱟ᱾ ᱦᱟᱺᱰᱤ ᱵᱤᱱ ᱚᱞᱟ, ᱟᱹ ᱵᱟᱝ ᱢᱮᱥᱟᱜᱼᱟ᱾ ᱱᱚᱜᱼᱚᱭ ᱢᱩ ᱴᱤᱰᱟᱹᱜ ᱜᱟᱹᱦᱞᱟᱹ ᱴᱩᱰᱟᱹᱜ ᱢᱮᱱᱟᱜᱼᱟ᱾ ᱚᱠᱟ ᱞᱤᱯᱤ ᱨᱮ ᱢᱩ ᱴᱤᱰᱟᱹᱜ ᱜᱟᱹᱦᱞᱟᱹ ᱴᱩᱰᱟᱹᱜ ᱢᱮᱱᱟᱜᱼᱟ? ᱚᱠᱟ ᱵᱷᱟᱥᱟ ᱨᱮ ᱢᱮᱱᱟᱜᱼᱟ ᱢᱩ ᱴᱤᱰᱟᱹᱜ ᱜᱟᱹᱦᱞᱟᱹ ᱴᱩᱰᱟᱹᱜ? ᱥᱟᱱᱛᱟᱲ ᱞᱤᱯᱤ ᱨᱮᱱᱟᱜ ᱮᱠᱥᱠᱞᱩᱥᱤᱵᱷ ᱡᱟᱦᱟᱸ ᱪᱤᱱ ᱠᱚ ᱢᱮᱱᱟᱜᱼᱟ, ᱢᱩ ᱴᱩᱰᱟᱹᱜ ᱵᱚᱱ ᱢᱮᱱᱮᱜᱼᱟ, ᱜᱟᱹᱦᱞᱟᱹ ᱴᱩᱰᱟᱹᱜ ᱵᱚᱱ ᱢᱮᱱᱮᱜᱼᱟ, ᱚᱱᱟ ᱫᱚ ᱠᱮᱵᱚᱞ ᱥᱟᱱᱛᱟᱲᱟᱜ ᱨᱮ ᱢᱮᱱᱟᱜᱼᱟ᱾ ᱟᱨ ᱡᱚᱛᱚ ᱠᱷᱚᱱ ᱵᱷᱟᱭᱴᱟᱞ 1 ᱱᱚᱢᱵᱚᱨ ᱡᱤᱱᱤᱥ ᱦᱩᱭᱩᱜ ᱠᱟᱱᱟ, ᱤᱢᱯᱚᱨᱴᱮᱱᱴ ᱟᱨ ᱢᱟᱱᱮ ᱡᱚᱛᱚ ᱠᱷᱚᱱ ᱢᱟᱱᱮ ᱢᱤᱱᱤᱝᱯᱷᱩᱞ ᱡᱤᱱᱤᱥ ᱦᱩᱭᱩᱜ ᱠᱟᱱᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱤᱫᱤ ᱛᱮ ᱟᱵᱚ ᱟᱹᱰᱤ ᱜᱟᱱ ᱡᱤᱱᱤᱥ ᱵᱚᱱ ᱚᱞ ᱨᱟᱠᱟᱵ ᱫᱟᱲᱮᱭᱟᱜ ᱠᱟᱱᱟ᱾ ᱟᱨᱚ ᱱᱚᱝᱠᱟ ᱜᱮ ᱟᱹᱰᱤ ᱜᱟᱱ ᱡᱤᱱᱤᱥ ᱢᱮᱱᱟᱜᱼᱟ᱾ ᱱᱚᱰᱮ ᱦᱟᱸᱜ ᱤᱧ ᱡᱩᱴᱤᱭᱟᱜ ᱠᱟᱱᱟ ᱜᱚᱝᱠᱮ, ᱜᱟᱹᱦᱞᱟᱹ ᱴᱩᱰᱟᱹᱜ ᱨᱮᱱᱟᱜ ᱡᱮ ᱟᱹ ᱨᱮᱱᱟᱜ ᱡᱟᱦᱟᱸ ᱵᱮᱵᱚᱦᱟᱨ, ᱱᱤᱭᱟᱹ ᱫᱚ ᱜᱩᱨᱩ ᱜᱚᱝᱠᱮ ᱜᱮ ᱮᱠᱢᱟᱛᱨᱚ ᱤᱭᱩᱱᱤᱠ ᱵᱷᱟᱵᱮ ᱩᱱᱤ ᱠᱤᱱᱛᱩ ᱵᱮᱵᱚᱦᱟᱨ ᱟᱠᱟᱫ ᱛᱟᱵᱚᱱᱟ᱾ ᱱᱤᱭᱟᱹ ᱞᱟᱦᱟᱨᱮ ᱡᱟᱦᱟᱸᱭ ᱠᱚ ᱦᱟᱸᱜ ᱞᱤᱯᱤ ᱵᱤᱫ ᱠᱚ ᱛᱟᱦᱮᱸ ᱠᱟᱱᱟ, ᱡᱮᱢᱚᱱ ᱱᱩᱭ ᱥᱟᱦᱮᱵ ᱦᱚᱸ ᱛᱟᱦᱮᱸ ᱠᱟᱱᱟ, ᱱᱩᱭ ᱤᱝᱨᱮᱡᱽ ᱥᱟᱦᱮᱵ ᱡᱟᱦᱟᱸᱭ ᱦᱟᱸᱜ ᱥᱟᱱᱛᱟᱞᱤ ᱞᱤᱯᱤ ᱦᱟᱸᱜ, ᱨᱳᱢᱟᱱ ᱞᱤᱯᱤ ᱦᱟᱸᱜ ᱵᱮᱱᱟᱣ ᱦᱚᱴᱚᱣᱟᱜ ᱵᱚᱱ ᱛᱟᱦᱮᱸᱱ ᱥᱟᱱᱛᱟᱞᱤ ᱚᱞ ᱞᱟᱹᱜᱤᱫ, ᱱᱩᱭ ᱯᱤ ᱵᱳᱰᱤᱝ ᱥᱟᱦᱮᱵ ᱦᱟᱸᱜ, ᱱᱩᱭ ᱦᱚᱸ ᱠᱤᱱᱛᱩ ᱟᱹ ᱨᱮᱱᱟᱜ ᱡᱚᱛᱷᱟᱛ ᱥᱟᱺᱦᱤᱡ ᱵᱮᱵᱚᱦᱟᱨ ᱫᱚ ᱠᱤᱱᱛᱩ ᱵᱟᱭ ᱩᱰᱩᱝ ᱦᱚᱴᱚ ᱫᱟᱲᱮ ᱠᱟᱫᱟ᱾ ᱡᱟᱦᱟᱸ ᱫᱚ ᱜᱩᱨᱩ ᱜᱚᱢᱠᱮ ᱟᱹ ᱨᱮᱱᱟᱜ ᱫᱚ ᱡᱚᱛᱷᱟᱛ ᱥᱟᱺᱦᱤᱡ ᱟᱵᱚ ᱥᱟᱱᱛᱟᱞᱤ ᱤᱭᱟᱹ ᱨᱮᱱᱟᱜ, ᱥᱟᱵᱟᱫ ᱨᱮᱱᱟᱜ ᱥᱮ ᱚᱱᱟ ᱩᱪᱪᱟᱨᱚᱱ ᱨᱮᱱᱟᱜ ᱥᱮ ᱚᱞ ᱨᱮᱱᱟᱜ ᱚᱱᱟ ᱟᱹᱰᱤ ᱡᱚᱛᱷᱟᱛ ᱥᱟᱺᱦᱤᱡ ᱮ ᱵᱮᱱᱟᱣ ᱦᱚᱴᱚ ᱟᱠᱟᱫ ᱵᱚᱱᱟ᱾ ᱟᱨ ᱢᱤᱫᱴᱮᱱ ᱠᱟᱛᱷᱟ ᱦᱟᱸᱜ ᱡᱮᱴᱟᱧ ᱞᱟᱹᱭ ᱞᱟᱹᱭ ᱛᱩᱞᱩᱡ ᱦᱟᱸᱜ ᱟᱢ ᱮᱥᱮᱫ ᱠᱤᱫᱤᱧᱟ ᱛᱟᱞᱟᱨᱮ, ᱚᱱᱟ ᱫᱚ ᱦᱩᱭᱩᱜ ᱠᱟᱱᱟ ᱟᱵᱚᱣᱟᱜ ᱯᱨᱚᱛᱤᱴᱤ ᱚᱠᱠᱷᱚᱨ ᱵᱮᱱᱟᱣ ᱯᱤᱪᱷᱚᱱ ᱨᱮ ᱚᱱᱟ ᱨᱮᱱᱟᱜ ᱤᱭᱟᱹ ᱦᱮᱱᱟᱜ ᱠᱟᱫᱟ᱾ ᱪᱮᱫᱟᱜ ᱚᱱᱟ ᱫᱚ ᱚ, ᱥᱮ ᱪᱮᱫᱟᱜ ᱚᱱᱟ ᱫᱚ ᱚᱛ, ᱪᱮᱫᱟᱜ ᱚᱱᱟ ᱫᱚ ᱟᱠ, ᱪᱮᱫᱟᱜ ᱟᱡ, ᱚᱱᱟ ᱨᱮᱱᱟᱜ ᱵᱮᱠᱠᱷᱟ ᱦᱮᱱᱟᱜ ᱠᱟᱫᱟ ᱜᱩᱨᱩ ᱜᱚᱢᱠᱮᱭᱟᱜ᱾ ᱡᱟᱦᱟᱸᱭ ᱠᱚᱦᱚᱸ ᱚᱞᱪᱤᱠᱤ ᱯᱮ ᱪᱮᱫᱟ, ᱩᱱᱠᱩ ᱚᱠᱚᱭ ᱠᱚ ᱜᱚᱢᱠᱮ ᱴᱷᱮᱡ ᱱᱚᱝᱠᱟᱱᱟᱜ ᱵᱮᱠᱠᱷᱟ ᱯᱮ ᱧᱟᱢ ᱞᱮᱠᱷᱟᱡ ᱯᱮ, ᱚᱠᱚᱭ ᱠᱚᱴᱷᱮᱡ ᱯᱮ ᱧᱟᱢᱟ, ᱚᱱᱠᱟᱱ ᱠᱚ ᱜᱚᱢᱠᱮ ᱴᱷᱮᱡ ᱜᱮ ᱪᱮᱫ ᱛᱟᱵᱚᱱ ᱯᱮ᱾ ᱱᱤᱭᱟᱹ ᱡᱩᱫᱤ ᱢᱤᱫ ᱫᱷᱟᱣ ᱢᱚᱱᱮ ᱨᱮ ᱜᱟᱛᱷᱟᱣ ᱯᱮ ᱠᱷᱟᱡ ᱵᱟᱝ, ᱟᱹᱰᱤ ᱟᱞᱜᱟ ᱛᱮᱜᱮ ᱱᱤᱭᱟᱹ ᱚᱞᱪᱤᱠᱤ ᱯᱮ ᱪᱮᱫᱟ᱾ ᱡᱮᱢᱚᱱ ᱥᱟᱵ ᱠᱟᱜ ᱯᱮ, ᱚᱛ ᱫᱚ ᱪᱮᱫᱟᱜ ᱚᱛ? ᱵᱟᱝᱞᱟ ᱛᱮ, ᱟᱯᱮ ᱦᱤᱱᱫᱤ ᱛᱮ, ᱩᱨᱫᱩ ᱛᱮ ᱥᱮ ᱱᱮᱯᱟᱞᱤ ᱠᱚᱛᱮ ᱡᱟᱦᱟᱸ ᱠᱚ ᱚᱠᱠᱷᱚᱨ ᱦᱮᱱᱟᱜ ᱠᱟᱫᱟ, ᱚᱱᱟᱨᱮ ᱢᱤᱫᱴᱮᱱ ᱚᱠᱠᱷᱚᱨ ᱞᱤᱭᱮ ᱡᱩᱫᱤ ᱯᱮ ᱠᱩᱞᱤ ᱠᱚᱣᱟ ᱥᱮ ᱢᱤᱫᱴᱮᱱ ᱞᱤᱯᱤ ᱞᱤᱭᱮ ᱯᱮ ᱠᱩᱞᱤ ᱠᱚᱣᱟ, ᱱᱤᱭᱟᱹ ᱫᱚ ᱪᱮᱫᱟᱜ ᱱᱤᱭᱟᱹ ᱧᱩᱛᱩᱢ, ᱚᱠᱚᱭ ᱜᱮ ᱵᱟᱠᱚ ᱞᱟᱹᱭ ᱫᱟᱲᱮ ᱯᱮᱭᱟ᱾ ᱡᱮᱢᱚᱱ ᱫᱮᱵᱚᱱᱟᱜᱚᱨᱤ ᱞᱤᱯᱤ ᱨᱮᱜᱮ ᱡᱩᱫᱤ ᱯᱮ ᱠᱩᱞᱤ ᱠᱚᱣᱟ, ᱱᱤᱭᱟᱹ ᱫᱚ ᱠᱚ, ᱠᱷᱚ, ᱜᱚ, ᱜᱷᱚ ᱠᱚ ᱢᱮᱱᱟ ᱛᱚ, ᱚᱱᱟ ᱠᱚ ᱫᱚ ᱪᱮᱫᱟᱜ ᱠᱚ? ᱵᱟᱠᱚ ᱞᱟᱹᱭ ᱫᱟᱲᱮᱭᱟᱜᱼᱟ᱾ ᱢᱮᱱᱠᱷᱟᱱ ᱵᱟᱝᱞᱟ, ᱱᱤᱭᱟᱹ ᱟᱵᱚ ᱚᱞᱪᱤᱠᱤ ᱛᱮ ᱡᱩᱫᱤᱢ ᱠᱩᱞᱤᱭᱮᱭᱟ ᱪᱮᱫᱟᱜ ᱱᱤᱭᱟᱹ ᱫᱚ ᱚᱛ, ᱩᱱᱤ ᱡᱟᱦᱟᱸᱭ ᱜᱮ ᱢᱤᱫᱴᱮᱱ ᱠᱟᱹᱴᱤᱡ ᱜᱤᱫᱽᱨᱟᱹ ᱡᱩᱫᱤ ᱚᱞᱪᱤᱠᱤ ᱯᱟᱲᱦᱟᱣ ᱠᱚᱣᱟ, ᱩᱱᱤ ᱞᱟᱹᱭ ᱟᱢᱟ ᱱᱤᱭᱟᱹ ᱫᱚ ᱚᱛ ᱫᱚ ᱜᱳᱞ ᱜᱮᱭᱟ, ᱚᱱᱟᱛᱮ ᱱᱤᱭᱟᱹ ᱫᱚ ᱜᱳᱞ, ᱚᱱᱟ ᱤᱭᱟᱹᱛᱮ ᱜᱳᱞ ᱜᱮ, ᱵᱟᱠᱷᱟᱡ ᱚᱛ ᱢᱟ ᱱᱚᱝᱠᱟ ᱪᱟᱝᱲᱮ ᱦᱚᱸ ᱦᱩᱭ ᱫᱟᱲᱮ ᱠᱚᱜᱼᱟ, ᱯᱮ ᱠᱚᱱᱟ ᱦᱩᱭ ᱫᱟᱲᱮ ᱠᱚᱜᱼᱟ, ᱯᱩᱱ ᱠᱚᱱᱟ ᱦᱚᱸᱛᱚ ᱦᱩᱭ ᱫᱟᱲᱮ ᱠᱚᱜᱼᱟ᱾ ᱢᱮᱱᱠᱷᱟᱱ ᱜᱩᱨᱩ ᱜᱚᱢᱠᱮ ᱟᱹᱰᱤ ᱡᱚᱛᱷᱟᱛ ᱥᱟᱺᱦᱤᱡ ᱵᱮᱠᱠᱷᱟ ᱥᱟᱺᱦᱤᱡ ᱱᱚᱰᱮ ᱵᱮᱱᱟᱣ ᱠᱟᱫᱟ ᱚᱛ, ᱚᱛ ᱫᱚ ᱜᱳᱞ ᱜᱮᱭᱟ, ᱚᱱᱟ ᱚᱛ ᱜᱳᱞ ᱜᱮ ᱠᱷᱟᱹᱛᱤᱨ ᱛᱮ ᱚᱱᱟ ᱟᱠᱷᱚᱨ ᱦᱚᱸ ᱠᱤᱱᱛᱩ ᱜᱳᱞ ᱜᱮ ᱵᱮᱱᱟᱣ ᱠᱟᱫᱟ᱾ ᱩᱫ ᱫᱚ ᱪᱮᱫᱟᱜ ᱩᱫ ᱮ ᱧᱩᱛᱩᱢ ᱠᱮᱫᱟ? ᱠᱟᱨᱚᱱ ᱟᱵᱚ ᱵᱚᱱ ᱵᱟᱲᱟᱭ ᱜᱮᱭᱟ ᱵᱩᱥᱩᱵ ᱩᱫ ᱥᱮ ᱠᱟᱴ ᱩᱫ ᱡᱚᱠᱷᱚᱱ ᱵᱚᱨᱥᱟ ᱫᱤᱱ ᱡᱟᱱᱟᱢᱚᱜᱼᱟ ᱵᱟᱝ, ᱚᱱᱟ ᱨᱮᱱᱟᱜ ᱪᱤᱛᱟᱹᱨ ᱪᱮᱫ ᱞᱮᱠᱟ ᱵᱮᱱᱟᱣᱚᱜᱼᱟ, ᱴᱷᱤᱠ ᱜᱩᱨᱩ ᱜᱚᱢᱠᱮ ᱠᱤᱱᱛᱩ ᱚᱱᱠᱟ ᱜᱮ ᱦᱚᱸ ᱱᱤᱭᱟᱹ ᱩᱫ ᱨᱮᱱᱟᱜ ᱟᱠᱷᱚᱨ ᱨᱮᱱᱟᱜ ᱪᱤᱛᱟᱹᱨ ᱫᱚ ᱚᱱᱠᱟ ᱜᱮ ᱵᱮᱱᱟᱣ ᱠᱟᱫᱟ᱾ ᱛᱟᱦᱞᱮ ᱯᱨᱚᱛᱤᱴᱤ ᱚᱠᱷᱚᱨ, ᱩᱱᱠᱩ ᱠᱷᱟᱹᱞᱤ ᱚᱱᱟ ᱱᱤᱭᱟᱹ ᱵᱟᱨᱭᱟ ᱢᱚᱛᱚ ᱫᱚ ᱵᱟᱝ, ᱯᱨᱚᱛᱤᱴᱤ ᱟᱠᱷᱚᱨ ᱨᱮᱱᱟᱜ ᱠᱤᱱᱛᱩ ᱢᱤᱢᱤᱫ ᱜᱚᱴᱟᱝ ᱤᱭᱟᱹ ᱦᱮᱱᱟᱜ ᱠᱟᱫᱟ, ᱵᱮᱠᱠᱷᱟ ᱦᱮᱱᱟᱜ ᱠᱟᱫᱟ᱾ ᱪᱮᱫᱟᱜ ᱱᱤᱭᱟᱹ ᱫᱚ ᱩᱫ, ᱪᱮᱫᱟᱜ ᱱᱤᱭᱟᱹ ᱫᱚ ᱚᱞ, ᱪᱮᱫᱟᱜ ᱱᱤᱭᱟᱹ ᱫᱚ ᱟᱡ, ᱪᱮᱫᱟᱜ ᱱᱤᱭᱟᱹ ᱫᱚ ᱟᱢ, ᱪᱮᱫᱟᱜ ᱚᱝ ᱫᱚ ᱱᱚᱝᱠᱟ ᱵᱚᱱ ᱚᱞᱟ? ᱚᱝ ᱡᱚᱠᱷᱚᱱ ᱟᱵᱚ ᱵᱚᱱ ᱢᱮᱱᱟ, ᱚᱝ ᱫᱚ ᱪᱮᱫᱟᱜ ᱵᱚᱱ ᱱᱚᱝᱠᱟ ᱵᱚᱱ ᱚᱞ ᱠᱮᱫᱟ? ᱚᱱᱟ ᱨᱮᱱᱟᱜ ᱜᱩᱨᱩ ᱜᱚᱢᱠᱮ ᱵᱮᱠᱠᱷᱟᱭ ᱮᱢ ᱠᱟᱫᱟ᱾ ᱡᱩᱫᱤ ᱢᱚᱪᱟ ᱠᱷᱚᱱ ᱚᱝᱟ ᱵᱟᱝ, ᱚᱱᱟ ᱨᱮᱱᱟᱜ ᱪᱤᱛᱟᱹᱨ ᱚᱠᱟ ᱞᱮᱠᱟ ᱵᱮᱱᱟᱣᱚᱜᱼᱟ, ᱱᱤᱭᱟᱹ ᱦᱚᱭ ᱟᱨ ᱱᱤᱭᱟᱹ ᱵᱟᱱᱟᱨ ᱞᱩᱴᱤ ᱨᱮᱱᱟᱜ, ᱚᱱᱟ ᱠᱷᱟᱹᱛᱤᱨ ᱛᱮᱜᱮ ᱚᱱᱟ ᱚᱝ ᱚᱠᱠᱷᱚᱨ ᱫᱚ ᱚᱱᱠᱟ ᱜᱩᱨᱩ ᱜᱚᱢᱠᱮ ᱚᱞ᱾ ᱛᱟᱦᱞᱮ ᱱᱚᱜᱼᱚ ᱱᱚᱝᱠᱟ ᱡᱩᱫᱤ ᱮᱴᱟᱜ ᱠᱚ ᱞᱤᱯᱤ ᱨᱮ, ᱡᱮᱢᱚᱱ ᱵᱟᱝᱞᱟ ᱞᱤᱯᱤ, ᱦᱤᱱᱫᱤ ᱞᱤᱯᱤ, ᱳᱲᱤᱭᱟ ᱞᱤᱯᱤ ᱥᱮ ᱱᱤᱭᱟᱹ ᱨᱳᱢᱟᱱ ᱞᱤᱯᱤ ᱥᱮ ᱚᱱᱟ ᱠᱚ ᱞᱤᱯᱤ ᱨᱮᱧ ᱠᱩᱞᱤ ᱯᱮᱭᱟ, ᱪᱮᱫᱟᱜ ᱱᱤᱭᱟᱹ ᱫᱚ ᱠᱚ ᱫᱚ ᱪᱮᱫᱟᱜ ᱱᱚᱝᱠᱟᱢ ᱚᱞ ᱫᱟ? ᱩᱱᱤ ᱠᱤᱱᱛᱩ ᱛᱤᱥ ᱦᱚᱸ ᱵᱟᱭ ᱞᱟᱹᱭ ᱫᱟᱲᱮᱭᱟᱜᱼᱟ᱾ ᱠᱟᱨᱚᱱ ᱚᱱᱟ ᱠᱚ ᱞᱤᱯᱤ ᱫᱚ ᱦᱩᱭᱩᱜ ᱠᱟᱱᱟ ᱤᱵᱷᱩᱞᱩᱥᱚᱱ ᱞᱤᱯᱤ ᱠᱟᱱᱟ, ᱡᱟᱦᱟᱸ ᱫᱚ ᱦᱟᱱᱟ ᱯᱟᱞᱤ ᱯᱨᱟᱠᱨᱤᱛ ᱠᱷᱚᱡ, ᱡᱟᱦᱟᱸ ᱚᱥᱳᱠᱟᱱ ᱞᱤᱯᱤ ᱯᱮ ᱟᱸᱡᱚᱢ ᱠᱟᱜ ᱛᱟᱵᱚᱱ ᱜᱮᱭᱟ, ᱚᱱᱟ ᱠᱚ ᱞᱤᱯᱤ ᱠᱷᱚᱡ, ᱢᱟᱱᱮ ᱪᱮᱫ ᱠᱚ ᱢᱮᱱᱟ, ᱚᱱᱟ ᱮᱵᱷᱩᱞᱩᱥᱚᱱ ᱠᱟᱛᱮ ᱠᱚ ᱵᱮᱱᱟᱣ ᱤᱫᱤ ᱠᱟᱫᱟ᱾ ᱚᱱᱟ ᱚᱥᱳᱠᱟᱱ ᱞᱤᱯᱤ ᱜᱮ ᱡᱚᱠᱷᱚᱱ ᱚᱥᱳᱠᱟᱜ ᱟᱭᱢᱟ ᱢᱮᱱᱩᱥᱠᱨᱤᱯᱴ ᱦᱮᱱᱟᱜ ᱠᱟᱫᱟ, ᱚᱱᱟ ᱞᱤᱯᱤ ᱛᱮᱠᱚ ᱚᱞ ᱞᱮᱫᱟ ᱩᱱ ᱥᱚᱢᱚᱭ ᱨᱮ᱾ ᱮᱵᱟᱨ ᱚᱱᱟ ᱠᱚ ᱞᱤᱯᱤ ᱠᱷᱚᱡ ᱱᱤᱭᱟᱹ ᱫᱚᱠᱚ ᱢᱚᱰᱤᱯᱷᱟᱭ ᱠᱟᱛᱮ ᱱᱤᱡᱮᱨ ᱱᱤᱡᱮᱨ ᱠᱚ ᱵᱮᱱᱟᱣ ᱠᱮᱫᱟ᱾ ᱡᱮᱢᱚᱱ ᱫᱮᱵᱚᱱᱟᱜᱚᱨᱤ ᱦᱮᱡ ᱮᱱᱟ, ᱱᱮᱛᱮ ᱦᱮᱡ ᱮᱱᱟ ᱵᱟᱝᱞᱟ ᱞᱤᱯᱤ, ᱱᱮᱛᱮ ᱦᱮᱡ ᱮᱱᱟ ᱚᱱᱮ ᱚᱥᱚᱢᱤᱭᱟ ᱞᱤᱯᱤ, ᱚᱱᱠᱟ ᱢᱤᱫᱴᱮᱱ ᱞᱤᱯᱤ ᱠᱷᱚᱡ ᱜᱮ ᱚᱱᱟ ᱠᱚᱨᱮᱱᱟᱜ ᱫᱚ ᱵᱷᱟᱜᱽ ᱠᱟᱱᱟ᱾ ᱚᱱᱟ ᱠᱚ ᱤᱵᱷᱩᱞᱩᱥᱚᱱ ᱠᱟᱛᱮ ᱱᱤᱡᱮᱨ ᱞᱮᱠᱟ ᱠᱚ ᱵᱮᱱᱟᱣ ᱤᱫᱤ ᱠᱟᱫᱟ ᱥᱮᱠᱚ ᱢᱚᱰᱤᱯᱷᱟᱭ ᱤᱫᱤ ᱠᱟᱫᱟ᱾ ᱚᱱᱠᱟ ᱜᱮ ᱦᱟᱸᱜ ᱫᱮᱵᱚᱱᱟᱜᱚᱨᱤ ᱞᱤᱯᱤ ᱦᱚᱸ ᱚᱱᱟ ᱚᱥᱳᱠᱟᱱ ᱞᱤᱯᱤ ᱥᱮ ᱡᱟᱦᱟᱸ ᱯᱟᱞᱤ ᱯᱨᱟᱠᱨᱤᱛ ᱞᱤᱯᱤ, ᱚᱱᱟ ᱞᱤᱯᱤ ᱠᱷᱚᱡ ᱜᱮ ᱠᱤᱱᱛᱩ ᱚᱱᱟ ᱫᱚ ᱢᱚᱰᱤᱯᱷᱤᱠᱮᱥᱚᱱ ᱠᱟᱛᱮ ᱠᱚ ᱵᱮᱱᱟᱣ ᱠᱟᱫᱟ᱾ ᱢᱮᱱᱠᱷᱟᱱ ᱟᱵᱚ ᱚᱞ ᱪᱤᱠᱤ ᱞᱤᱯᱤ ᱫᱚ ᱚᱱᱠᱟ ᱢᱚᱰᱤᱯᱷᱤᱠᱮᱥᱚᱱ ᱠᱟᱛᱮ ᱫᱚ ᱵᱟᱝ ᱵᱮᱱᱟᱣ ᱠᱟᱱᱟ᱾ ᱜᱩᱨᱩ ᱜᱚᱢᱠᱮ ᱜᱟᱹᱦᱤᱨ ᱥᱟᱺᱦᱤᱡ ᱵᱤᱜᱽᱜᱟᱱᱤ ᱞᱮᱠᱟ ᱢᱤᱫᱴᱮᱱ ᱪᱤᱱᱛᱟᱹ ᱵᱷᱟᱵᱽᱱᱟ ᱠᱟᱛᱮ ᱜᱮ ᱱᱤᱭᱟᱹ ᱨᱮᱱᱟᱜ ᱞᱤᱯᱤ ᱫᱚ ᱠᱤᱱᱛᱩᱭ ᱵᱮᱱᱟᱣ ᱟᱠᱟᱫ ᱛᱟᱵᱚᱱᱟ, ᱡᱟᱦᱟᱸ ᱠᱚᱫᱚ ᱮᱴᱟᱜ ᱠᱚ ᱞᱤᱯᱤ ᱨᱮᱫᱚ ᱩᱱᱟᱹᱜ ᱡᱚᱛᱷᱟᱛ ᱥᱟᱺᱦᱤᱡ ᱵᱮᱠᱠᱷᱟ ᱜᱮ ᱱᱤᱛ ᱦᱟᱹᱵᱤᱡ ᱛᱮ ᱵᱟᱠᱚ ᱮᱢ ᱫᱟᱲᱮ ᱚᱠᱚᱭ ᱜᱮ᱾ ᱵᱟᱝᱞᱟ ᱞᱤᱯᱤ ᱨᱮᱱ ᱡᱟᱦᱟᱸᱭ ᱠᱚ ᱮᱠᱥᱯᱟᱨᱴ, ᱩᱱᱠᱩ ᱪᱮᱫᱟᱜ ᱮᱢ ᱠᱩᱞᱤᱭᱮᱭᱟ ᱪᱮᱫᱟᱜ ᱠᱚ ᱫᱚ ᱱᱚᱝᱠᱟ ᱠᱚ ᱚᱞᱟ? ᱡᱮᱢᱚᱱ ᱨᱳᱢᱟᱱ ᱞᱤᱯᱤ ᱨᱮᱱ ᱦᱚᱸ ᱪᱮᱫᱟᱜ ᱮᱢ ᱠᱩᱞᱤ ᱞᱮᱠᱷᱟᱱ ᱪᱮᱫᱟᱜ ᱥᱮ ᱠᱤᱭᱩ ᱫᱚ ᱪᱮᱫᱟᱜ ᱱᱚᱝᱠᱟ ᱛᱟᱞᱟ ᱨᱮᱫᱚ ᱫᱟᱜᱽ? ᱵᱟᱠᱚ ᱞᱟᱹᱭ ᱫᱟᱲᱮᱭᱟᱜᱼᱟ᱾ ᱞᱮᱴᱤᱱ ᱞᱤᱯᱤ ᱠᱷᱚᱡ ᱚᱱᱟ ᱦᱮᱡ ᱠᱟᱱᱟ, ᱡᱮᱦᱮᱛᱩ ᱚᱱᱟ ᱨᱳᱢᱟᱱ ᱞᱤᱯᱤ ᱫᱚ᱾ ᱟᱨ ᱫᱮᱵᱚᱱᱟᱜᱚᱨᱤ ᱞᱤᱯᱤ ᱠᱚ, ᱚᱱᱟ ᱠᱚᱢᱟᱧ ᱞᱟᱹᱭ ᱠᱮᱫ, ᱥᱟᱱᱟᱢ ᱦᱟᱱᱮ ᱯᱟᱞᱤ ᱯᱨᱟᱠᱨᱤᱛ ᱞᱤᱯᱤ ᱠᱷᱚᱡ ᱚᱱᱟ ᱠᱚ ᱦᱮᱡ ᱠᱟᱱᱟ, ᱮᱵᱷᱩᱞᱩᱥᱚᱱ ᱠᱟᱛᱮ ᱦᱮᱡ ᱠᱟᱱᱟ᱾ ᱡᱚᱛᱚ ᱦᱚᱲ ᱟᱯᱟᱱ ᱟᱹᱯᱤᱱᱟᱜ ᱥᱩᱡᱳᱜᱽ ᱥᱩᱵᱤᱫᱷᱟ ᱞᱮᱠᱟ ᱩᱱᱠᱩ ᱠᱚ ᱢᱚᱰᱤᱯᱷᱤᱠᱮᱥᱚᱱ ᱠᱟᱛᱮ ᱠᱚ ᱵᱮᱱᱟᱣ ᱤᱫᱤ ᱠᱟᱫᱟ᱾ ᱚᱱᱟ ᱨᱮᱱᱟᱜ ᱦᱟᱸᱜ ᱤᱭᱟᱹᱧ ᱩᱫᱩᱜ ᱟᱯᱮ ᱠᱟᱱ ᱛᱟᱵᱚᱱᱟ, ᱰᱤᱥᱯᱞᱮ ᱨᱮ ᱦᱟᱸᱜ ᱡᱚᱠᱷᱚᱱ ᱵᱷᱤᱰᱤᱭᱳ ᱦᱟᱸᱜ ᱤᱧ ᱯᱟᱵᱽᱞᱤᱥᱟ, ᱛᱚᱠᱷᱚᱱ ᱦᱟᱸᱜ ᱚᱱᱟ ᱥᱟᱭᱤᱰ ᱨᱮ ᱦᱟᱸᱜ ᱤᱧ ᱮᱢᱟᱣ ᱛᱟᱵᱚᱱᱟ, ᱚᱱᱟ ᱚᱵᱚᱥᱥᱳᱭ ᱯᱮ ᱧᱮᱞ ᱛᱟᱵᱚᱱᱟ, ᱛᱚᱵᱮ ᱟᱹᱱᱤᱡ ᱯᱮ ᱵᱩᱡᱽ ᱫᱟᱲᱮᱭᱟᱜᱼᱟ ᱡᱮ ᱚᱠᱟ ᱠᱚ ᱞᱤᱯᱤ ᱚᱠᱟ ᱠᱟᱛᱮ ᱦᱮᱡ ᱠᱟᱱᱟ᱾ ᱢᱮᱱᱠᱷᱟᱱ ᱜᱩᱨᱩ ᱜᱚᱢᱠᱮᱭᱟᱜ ᱞᱤᱯᱤ ᱡᱟᱦᱟᱸᱭ ᱵᱮᱱᱟᱣ ᱠᱟᱜ, ᱚᱱᱟ ᱫᱚ ᱯᱨᱚᱛᱤᱴᱤ ᱨᱮᱱᱟᱜ ᱟᱹᱰᱤ ᱢᱚᱡᱽ ᱥᱟᱺᱦᱤᱡ ᱵᱮᱠᱠᱷᱟ ᱦᱮᱱᱟᱜ ᱠᱟᱫᱟ᱾ ᱜᱚᱢᱠᱮ ᱯᱟᱥᱮᱡ ᱟᱨᱦᱚᱸ ᱢᱚᱡᱽ ᱛᱮᱢ ᱵᱮᱠᱠᱷᱟ ᱫᱟᱲᱮ ᱠᱮᱭᱟ ᱱᱤᱭᱟᱹ ᱜᱩᱨᱩ ᱜᱚᱢᱠᱮ᱾ ᱟᱨ ᱠᱟᱹᱴᱤᱡ ᱛᱷᱚᱲᱟ ᱚᱱᱮ ᱟᱹᱵᱤᱱ ᱡᱟᱦᱟᱸ ᱵᱤᱱ ᱨᱚᱲ ᱠᱮᱭᱟ, ᱚᱸᱰᱮ ᱜᱮ ᱛᱷᱚᱲᱟ ᱱᱟᱥᱮᱭᱟᱜ 1 ᱢᱤᱱᱤᱴ ᱜᱟᱱ ᱞᱤᱧ ᱨᱚᱲ ᱧᱚᱜᱟ᱾ ᱱᱚᱜᱼᱚᱭ ᱡᱮ ᱚ ᱵᱚᱱ ᱢᱮᱱᱮᱜᱼᱟ, ᱚ ᱠᱷᱚᱱ ᱚᱛ ᱡᱟᱦᱟᱸ ᱵᱤᱱ ᱢᱮᱱ ᱤᱫᱤ ᱠᱮᱜᱼᱟ, ᱚᱱᱠᱟ ᱜᱮ ᱚᱝ ᱨᱮᱱᱟᱜ ᱦᱚᱸ ᱢᱮᱱᱟᱜᱼᱟ᱾ ᱟᱪᱪᱷᱟ, ᱚᱝ ᱨᱮᱱᱟᱜ ᱦᱚᱸ ᱢᱤᱫᱴᱟᱝ ᱢᱮᱱᱟᱜ ᱟᱠᱟᱜᱼᱟ, ᱚᱱᱟ ᱫᱚ ᱚᱝ ᱢᱤᱱᱤᱝ ᱮᱜᱼᱟᱭ᱾ ᱚᱱᱠᱟ ᱜᱮ ᱚᱞ ᱨᱮᱱᱟᱜ ᱦᱚᱸ ᱢᱤᱫᱴᱟᱝ ᱢᱮᱱᱟᱜ ᱟᱠᱟᱜᱼᱟ, ᱚᱱᱟ ᱫᱚ ᱚᱱᱟ ᱜᱮ ᱢᱤᱱᱤᱝ ᱮᱜᱼᱟᱭ᱾ ᱚᱱᱠᱟ ᱜᱮ ᱟᱡ ᱨᱮᱱᱟᱜ ᱦᱚᱸ ᱢᱤᱫᱴᱟᱝ ᱚᱠᱠᱷᱚᱨ ᱢᱮᱱᱟᱜ ᱟᱠᱟᱫᱟ, ᱚᱱᱟ ᱦᱚᱸ ᱢᱤᱱᱤᱝ ᱮᱜᱼᱟ᱾ ᱟᱢ ᱨᱮᱱᱟᱜ ᱦᱚᱸ ᱢᱤᱫᱴᱟᱝ ᱚᱠᱠᱷᱚᱨ ᱢᱮᱱᱟᱜ ᱟᱠᱟᱫᱟ, ᱟᱢᱮ, ᱚᱱᱟ ᱦᱚᱸᱭ ᱢᱤᱱᱤᱝ ᱮᱜᱼᱟ᱾ ᱤᱧ ᱨᱮᱱᱟᱜ ᱠᱷᱟᱹᱞᱤ ᱤᱧ ᱡᱩᱫᱤ ᱟᱹᱵᱤᱱ ᱱᱤᱝᱠᱟᱹ ᱵᱤᱱ ᱚᱞ ᱠᱮᱫᱟ, ᱤᱧ ᱨᱮᱱᱟᱜ ᱮ ᱢᱤᱱᱤᱝ ᱮᱜᱼᱟ, ᱤᱧ᱾ ᱤᱨ, ᱚᱱᱠᱟ ᱜᱮ ᱤᱨ ᱱᱚᱝᱠᱟ ᱡᱩᱫᱤ ᱵᱤᱱ ᱚᱞ ᱠᱮᱜᱼᱟ, ᱚᱱᱟ ᱤᱨ ᱨᱮᱱᱟᱜ ᱦᱚᱸ ᱢᱤᱱᱤᱝ ᱮᱜᱼᱟ᱾ ᱤᱥ ᱨᱮᱱᱟᱜ ᱦᱚᱸ ᱚᱱᱠᱟ ᱜᱮ, ᱤᱦ ᱨᱮᱱᱟᱜ ᱦᱚᱸ ᱚᱱᱠᱟ ᱜᱮ᱾ ᱡᱚᱛᱚ ᱨᱮᱱᱟᱜ ᱜᱮ ᱡᱟᱦᱟᱸ ᱢᱮᱱᱟᱜ ᱟᱠᱟᱫᱼᱟ, ᱡᱟᱦᱟᱸ ᱛᱤᱱᱟᱹᱜ ᱟᱲᱟᱝ ᱟᱹᱱᱩᱡ ᱢᱮᱱᱟᱜᱼᱟ, ᱡᱚᱛᱚ ᱜᱮ᱾ ᱟᱨ ᱡᱮᱢᱚᱱ ᱩᱞᱴᱟᱹ ᱯᱩᱞᱴᱟᱹ ᱡᱟᱦᱟᱸ ᱵᱚᱱ ᱨᱚᱲ ᱠᱟᱱᱟ, ᱱᱚᱣᱟ ᱠᱚᱫᱚ ᱵᱚᱱᱫ ᱢᱟ᱾ ᱫᱤᱥᱚᱢ ᱦᱚᱲ ᱠᱚᱴᱷᱮᱱ ᱡᱟᱦᱟᱸᱭ ᱠᱚᱠᱚ ᱵᱤᱨᱳᱫᱷᱮᱜᱼᱟ, ᱩᱱᱠᱩ ᱦᱚᱸ ᱟᱵᱚᱨᱮᱱ ᱦᱚᱲ ᱠᱟᱱ ᱜᱮᱭᱟ ᱠᱚ, ᱡᱟᱹᱛᱤ ᱥᱟᱶᱛᱟ ᱨᱮᱱ ᱦᱚᱲ ᱠᱟᱱᱟ ᱠᱚ᱾ ᱢᱤᱫᱴᱟᱝ ᱜᱟᱬᱟ ᱠᱷᱚᱱ ᱡᱚᱛᱚ ᱦᱚᱲ ᱵᱚᱱ ᱦᱮᱡ ᱟᱠᱟᱱᱟ, ᱡᱚᱛᱚ ᱜᱮ ᱯᱤᱞᱪᱩ ᱜᱟᱬᱟ ᱠᱚ ᱠᱟᱱᱟ ᱵᱚᱱ, ᱡᱚᱛᱚ ᱜᱮ ᱢᱤᱫ ᱴᱷᱮᱱ ᱢᱤᱫᱴᱟᱝ ᱛᱷᱟᱹᱨᱤ ᱨᱮ ᱡᱚᱢ ᱦᱚᱲ ᱠᱟᱱᱟ ᱵᱚᱱ, ᱟᱨ ᱢᱤᱫ ᱨᱚᱠᱚᱢ ᱢᱤᱫᱴᱟᱝ ᱢᱟᱭᱟᱢ ᱨᱮᱱ ᱦᱚᱲ ᱠᱟᱱᱟ ᱵᱚᱱ᱾ ᱵᱟᱫ ᱵᱤᱵᱟᱫ ᱟᱞᱚ ᱪᱟᱞᱟᱜ ᱢᱟ᱾ ᱵᱟᱫ ᱵᱤᱵᱟᱫ ᱪᱟᱞᱟᱣ ᱞᱮᱱᱠᱷᱟᱱ ᱠᱤᱪᱷᱤ ᱜᱟᱱ ᱦᱚᱲ ᱫᱚ ᱛᱟᱭᱚᱢᱚᱜᱼᱟ ᱠᱚ, ᱠᱤᱪᱷᱤ ᱜᱟᱱ ᱦᱚᱲ ᱫᱚ ᱞᱟᱦᱟ ᱥᱮᱱ ᱠᱚ ᱪᱟᱞᱟᱜᱼᱟ, ᱟᱨ ᱠᱤᱪᱷᱤ ᱜᱟᱱ ᱫᱚ ᱱᱚᱣᱟ ᱛᱟᱯᱟᱢ ᱨᱮᱜᱮ, ᱱᱮᱭᱟᱣ ᱡᱷᱚᱜᱽᱲᱟ ᱨᱮᱜᱮ ᱠᱩᱨᱩᱢᱩᱴᱩ ᱠᱚ ᱛᱟᱦᱮᱱᱟ, ᱟᱨ ᱟᱹᱰᱤ ᱜᱟᱱ ᱟᱵᱚᱣᱟᱜ ᱟᱱᱟᱴ ᱮᱴᱠᱮᱴᱚᱬᱮ ᱵᱚᱞᱚᱱᱟ ᱥᱟᱶᱛᱟ ᱨᱮ, ᱥᱚᱢᱟᱡᱽ ᱨᱮ, ᱟᱨ ᱟᱵᱚ ᱞᱟᱦᱟ ᱥᱮᱱ ᱵᱟᱵᱚ ᱞᱟᱦᱟ ᱫᱟᱲᱮᱭᱟᱜᱼᱟ, ᱴᱮᱸᱜᱮᱲ ᱪᱮᱸᱜᱮᱲ ᱨᱮᱵᱚᱱ ᱛᱟᱦᱮᱱᱟ᱾ ᱟᱨ ᱱᱩᱠᱩ ᱫᱚ, ᱱᱩᱠᱩᱣᱟᱜ ᱫᱚ ᱡᱩᱢᱤᱫ ᱵᱟᱹᱱᱩᱜᱼᱟ, ᱚᱱᱮ ᱚᱱᱟ ᱫᱤᱥᱚᱢ ᱦᱚᱲ ᱠᱚ ᱞᱟᱸᱫᱟ ᱟᱵᱚᱱᱟ ᱟᱵᱚ᱾ ᱟᱹᱰᱤ ᱢᱚᱡᱽ ᱠᱟᱛᱷᱟ ᱜᱚᱢᱠᱮ ᱦᱟᱸᱜ ᱢᱩᱪᱟᱹᱫ ᱨᱮ ᱠᱤᱱᱛᱩᱭ ᱞᱟᱹᱭ ᱠᱮᱫᱟ, ᱡᱟᱦᱟᱸ ᱫᱚ ᱡᱮ ᱟᱵᱚ ᱟᱵᱚ ᱛᱟᱞᱟ ᱨᱮᱵᱚᱱ ᱠᱷᱟᱹᱯᱟᱹᱨᱤᱭᱟᱹ ᱞᱮᱱᱠᱷᱟᱡ, ᱛᱟᱦᱞᱮ ᱮᱴᱟᱜ ᱠᱚ ᱡᱟᱹᱛ ᱠᱚ ᱥᱮ ᱡᱟᱦᱟᱸᱭ ᱪᱷᱟᱹᱛᱤᱠ ᱠᱚ ᱥᱮ ᱢᱩᱥᱞᱟᱹ ᱠᱚ, ᱛᱩᱲᱩᱠ ᱠᱚ, ᱩᱱᱠᱩ ᱫᱚ ᱦᱟᱸᱜ ᱠᱤᱱᱛᱩ ᱟᱵᱚ ᱟᱹᱰᱤ ᱱᱤᱪᱟᱹᱲ ᱢᱮᱫ ᱛᱮᱠᱚ ᱧᱮᱞ ᱵᱚᱱᱟ ᱟᱨ ᱠᱚ ᱢᱚᱱᱮᱭᱟ ᱱᱩᱠᱩ ᱟᱠᱚ ᱛᱟᱞᱟᱨᱮ ᱡᱩᱢᱤᱫ ᱵᱚᱱᱟ᱾ ᱡᱚᱛᱚ ᱠᱷᱚᱡ ᱢᱟᱨᱟᱝ ᱫᱚ ᱦᱩᱭᱩᱜ ᱠᱟᱱᱟ ᱡᱩᱢᱤᱫ᱾ ᱟᱫᱚ ᱡᱟᱦᱟᱸᱭ ᱠᱚᱯᱮ ᱵᱤᱨᱳᱫᱮᱫ ᱛᱟᱵᱚᱱᱟ ᱥᱮ ᱡᱟᱦᱟᱸᱭ ᱠᱚᱯᱮ ᱥᱟᱯᱳᱨᱴᱮᱫ ᱠᱟᱱ ᱛᱟᱵᱚᱱᱟ, ᱟᱵᱚ ᱛᱟᱞᱟᱨᱮ ᱠᱷᱟᱹᱯᱟᱹᱨᱤᱭᱟᱹ ᱵᱟᱝ ᱠᱟᱛᱮ ᱦᱚᱸᱜᱼᱚ ᱱᱚᱝᱠᱟ ᱢᱚᱡᱽ ᱜᱮ, ᱢᱚᱡᱽ ᱥᱟᱺᱦᱤᱡ ᱜᱟᱞᱢᱟᱨᱟᱣ ᱠᱟᱛᱮ ᱡᱩᱫᱤ ᱟᱵᱚ ᱛᱟᱞᱟ ᱨᱮᱱᱟᱜ ᱡᱟᱦᱟᱸ ᱮᱯᱮᱨᱦᱮᱸᱰᱮᱡ ᱦᱮᱱᱟᱜ ᱟᱠᱟᱫ ᱥᱮ ᱩᱱᱠᱩ ᱡᱟᱦᱟᱸᱭ ᱠᱚ ᱦᱟᱸᱜ ᱚᱞᱪᱤᱠᱤ ᱠᱚ ᱵᱤᱨᱳᱫᱷ ᱫᱟ, ᱩᱱᱠᱩ ᱦᱚᱸ ᱵᱟᱝᱠᱚ ᱵᱩᱡᱷᱟᱹᱣ ᱫᱟᱲᱮᱭᱟᱜ ᱠᱟᱱ, ᱩᱱᱠᱩ ᱡᱩᱫᱤ ᱱᱚᱝᱠᱟᱱᱟᱜ ᱰᱤᱥᱠᱟᱥᱚᱱ ᱨᱮᱠᱚ ᱦᱮᱡ ᱞᱮᱱᱠᱷᱟᱡ, ᱛᱟᱦᱚᱞᱮ ᱫᱚ ᱡᱚᱛᱚ ᱠᱷᱚᱡ ᱱᱟᱯᱟᱭ ᱦᱩᱭᱩᱜᱼᱟ᱾ ᱠᱟᱨᱚᱱ ᱱᱤᱭᱟᱹ ᱫᱷᱟᱹᱨᱛᱤ ᱨᱮᱱᱟᱜ ᱡᱟᱦᱟᱸ ᱛᱤᱱ ᱢᱟᱨᱟᱝ ᱥᱚᱢᱚᱥᱥᱟ ᱠᱟᱱ ᱜᱮ, ᱡᱩᱫᱤ ᱫᱩᱲᱩᱵ ᱧᱟᱯᱟᱢ ᱠᱟᱛᱮ ᱮᱢ ᱟᱞᱳᱪᱚᱱᱟᱭᱟ ᱵᱟᱝ, ᱚᱱᱟ ᱥᱚᱞᱦᱮ ᱛᱮᱦᱚᱸ ᱥᱚᱞᱦᱮᱜ ᱜᱮᱭᱟ᱾ ᱚᱱᱟ ᱫᱚ ᱡᱟᱦᱟᱸ ᱛᱤᱱ ᱢᱟᱨᱟᱝ ᱡᱚᱴᱤᱞ ᱤᱭᱟᱹ ᱠᱟᱱ ᱜᱮ, ᱡᱟᱦᱟᱸ ᱛᱤᱱᱟᱹᱜ ᱡᱚᱴᱤᱞ ᱥᱚᱢᱚᱥᱥᱟ ᱠᱟᱱ ᱜᱮ, ᱟᱨ ᱡᱩᱫᱤ ᱠᱷᱟᱹᱯᱟᱹᱨᱤ ᱛᱮᱜᱮᱢ ᱛᱟᱦᱮᱱᱟ, ᱟᱢ ᱦᱚᱸ ᱜᱟᱞᱢᱟᱨᱟᱣ ᱨᱮᱜᱮ ᱵᱟᱢ ᱫᱩᱲᱩᱵᱼᱟ ᱥᱮ ᱱᱚᱝᱠᱟ ᱟᱞᱳᱪᱚᱱᱟ ᱨᱮ ᱵᱟᱢ ᱦᱤᱡᱩᱜᱼᱟ, ᱛᱟᱦᱚᱞᱮ ᱫᱚ ᱚᱱᱟ ᱢᱟ ᱵᱟᱹᱲᱛᱤ ᱤᱫᱤᱭᱟ, ᱟᱨᱦᱚᱸ ᱵᱟᱹᱲᱛᱤ ᱥᱮᱫ ᱜᱮ ᱪᱟᱞᱟᱜᱼᱟ᱾ ᱟᱫᱚ ᱱᱮᱦᱚᱨ ᱦᱩᱭᱩᱜ ᱠᱟᱱᱟ ᱵᱟᱱᱟᱨ ᱯᱚᱠᱠᱷᱚ ᱜᱮ, ᱡᱟᱦᱟᱸᱭ ᱠᱚᱯᱮ ᱵᱤᱨᱩᱫᱷ ᱫᱟ ᱟᱨ ᱡᱟᱦᱟᱸᱭ ᱠᱚᱯᱮ ᱥᱟᱯᱳᱨᱴᱟᱜ ᱠᱟᱱᱟ, ᱟᱵᱚ ᱛᱟᱞᱟᱨᱮ ᱡᱩᱫᱤ ᱱᱚᱝᱠᱟᱱᱟᱜ ᱟᱞᱳᱪᱚᱱᱟ ᱨᱮᱯᱮ ᱦᱤᱡᱩᱜ ᱛᱟᱵᱚᱱᱟ, ᱱᱚᱝᱠᱟᱱᱟᱜ ᱜᱟᱞᱢᱟᱨᱟᱣ ᱨᱮᱯᱮ ᱥᱚᱞᱦᱮ ᱥᱮᱫ ᱯᱮ ᱦᱤᱡᱩᱜ ᱛᱟᱵᱚᱱᱟ, ᱛᱟᱦᱚᱞᱮ ᱚᱵᱚᱥᱥᱳᱭ ᱱᱤᱭᱟᱹ ᱛᱤᱦᱤᱧ ᱦᱟᱸᱜ ᱡᱟᱦᱟᱸ ᱟᱵᱚ ᱛᱟᱞᱟᱨᱮ ᱢᱚᱱᱚᱢᱟᱞᱤᱱᱱᱚ ᱦᱩᱭ ᱠᱟᱱ ᱥᱮ ᱵᱟᱝ ᱵᱩᱡᱽ ᱛᱮᱜᱮ ᱥᱮ ᱵᱩᱡᱽ ᱛᱮᱜᱮ ᱦᱩᱭ ᱠᱟᱱ, ᱚᱱᱟ ᱠᱤᱱᱛᱩ ᱥᱚᱞᱦᱮ ᱫᱟᱲᱮᱭᱟᱜᱼᱟ᱾ ᱥᱮ ᱟᱵᱚ ᱱᱤᱭᱟᱹ ᱟᱵᱚᱣᱟᱜ ᱱᱤᱭᱟᱹ ᱥᱟᱱᱛᱟᱞᱤ ᱥᱳᱥᱟᱭᱴᱤ ᱵᱚᱱ ᱢᱮᱱ ᱥᱮ ᱱᱚᱜᱼᱚᱭ ᱡᱮ ᱟᱵᱚ ᱚᱞᱚᱜ ᱯᱟᱲᱦᱟᱜ, ᱚᱱᱟ ᱠᱤᱱᱛᱩ ᱛᱟᱭᱚᱢ ᱫᱟᱨᱟᱢ ᱦᱟᱸᱜ ᱟᱹᱰᱤ ᱱᱟᱯᱟᱭ ᱛᱮᱵᱚᱱ ᱞᱟᱦᱟ ᱪᱟᱞᱟᱣ ᱫᱟᱲᱮᱭᱟᱜᱼᱟ᱾ ᱡᱮᱢᱚᱱ ᱟᱵᱚ ᱢᱩᱫᱽ ᱨᱮᱜᱮ ᱧᱮᱞ ᱠᱚ ᱛᱟᱵᱚᱱ ᱯᱮ, ᱡᱟᱦᱟᱸᱭ ᱠᱚᱫᱚ ᱟᱭᱢᱟ ᱴᱨᱟᱭᱵᱮᱞ ᱜᱮ ᱦᱮᱱᱟᱜ ᱠᱚᱣᱟ, ᱩᱱᱠᱩᱣᱟᱜ ᱵᱷᱟᱥᱟ ᱦᱮᱱᱟᱜ ᱟᱠᱟᱫ ᱛᱟᱠᱚᱣᱟ, ᱱᱤᱡᱚᱥᱥᱚ ᱠᱤᱱᱛᱩ ᱞᱤᱯᱤ ᱵᱟᱹᱱᱩᱜ ᱛᱟᱠᱚᱣᱟ᱾ ᱩᱱᱠᱩ ᱱᱤᱡᱮᱨᱟᱜ ᱵᱷᱟᱥᱟ ᱛᱮ ᱯᱟᱲᱦᱟᱜ ᱞᱟᱹᱜᱤᱫ ᱛᱮ ᱮᱴᱟᱜ ᱦᱚᱲᱟᱜ ᱞᱤᱯᱤ ᱫᱷᱟᱨ ᱠᱟᱛᱮ ᱚᱱᱟ ᱛᱮᱠᱚ ᱯᱟᱲᱦᱟᱜ ᱠᱟᱱᱟ᱾ ᱢᱮᱱᱠᱷᱟᱱ ᱚᱱᱟ ᱠᱚᱫᱚ ᱟᱢ ᱯᱨᱟᱠ ᱯᱨᱟᱛᱷᱚᱢᱤᱠ ᱠᱷᱚᱱ ᱛᱚ ᱤᱭᱩᱱᱤᱵᱷᱟᱨᱥᱤᱴᱤ ᱫᱷᱟᱹᱵᱤᱡ ᱫᱚ ᱪᱟᱱᱥ ᱫᱚ ᱵᱟᱭ ᱮᱢᱟᱢᱟ ᱚᱞᱚᱜ ᱞᱟᱹᱜᱤᱫ, ᱱᱤᱡᱚᱥᱥᱚ ᱡᱚᱛᱚᱠᱷᱚᱱ ᱵᱟᱝ ᱞᱤᱯᱤ ᱵᱟᱢ ᱰᱮᱵᱷᱞᱚᱯᱟ᱾ ᱡᱮᱢᱚᱱ ᱟᱭᱢᱟ ᱦᱟᱸᱜ ᱞᱤᱯᱤ, ᱢᱤᱫ ᱵᱟᱨ ᱠᱚ ᱞᱤᱯᱤ ᱱᱮᱛᱟᱨ ᱫᱚᱠᱚ ᱟᱵᱤᱥᱠᱟᱨ ᱟᱠᱟᱫ ᱛᱟᱵᱚᱱᱟ, ᱡᱮᱢᱚᱱ ᱦᱟᱸᱜ ᱱᱩᱠᱩ ᱡᱟᱦᱟᱸᱭ ᱢᱩᱱᱰᱟ ᱠᱚ ᱦᱮᱱᱟᱜ ᱠᱚ, ᱩᱱᱠᱩ ᱦᱚᱸ ᱠᱤᱱᱛᱩ ᱟᱠᱚᱣᱟᱜ ᱱᱤᱡᱚᱥᱥᱚ ᱞᱤᱯᱤ ᱟᱥᱛᱮ ᱟᱥᱛᱮ ᱠᱚ ᱰᱮᱵᱷᱞᱚᱯ ᱤᱫᱤᱭᱮᱫ ᱛᱟᱠᱚᱣᱟ ᱦᱟᱸᱜ᱾ ᱟᱵᱟᱨ ᱦᱟᱸᱜ ᱱᱩᱠᱩ ᱡᱩᱫᱤ ᱵᱚᱱ ᱢᱮᱱᱟ ᱩᱱᱠᱩ ᱠᱚᱲᱟ ᱥᱚᱢᱟᱡᱽ, ᱩᱱᱠᱩ ᱦᱚᱸ ᱠᱤᱱᱛᱩ ᱟᱠᱚᱣᱟᱜ ᱞᱤᱯᱤ ᱟᱥᱛᱮ ᱟᱥᱛᱮ ᱠᱚ ᱵᱮᱱᱟᱣ ᱤᱫᱤᱭᱮᱫ ᱛᱟᱠᱚᱣᱟ᱾ ᱟᱨᱦᱚᱸ ᱮᱴᱟᱜ ᱮᱴᱟᱜ ᱡᱮᱢᱚᱱ ᱟᱭᱢᱟ ᱤᱭᱟᱹ ᱦᱮᱱᱟᱜ ᱠᱚᱣᱟ, ᱩᱱᱠᱩ ᱦᱚᱸ ᱠᱤᱱᱛᱩ ᱡᱩᱫᱤ ᱡᱚᱛᱷᱟ ᱡᱟᱹᱱᱤᱡ ᱟᱹᱣᱨᱤ ᱵᱮᱱᱟᱣ ᱥᱟᱹᱛᱚᱜ ᱛᱟᱠᱚᱣᱟ, ᱩᱱᱠᱩ ᱦᱚᱸ ᱵᱮᱱᱟᱣ ᱥᱟᱹᱛ ᱞᱮᱱ ᱛᱟᱠᱚᱣᱟ, ᱟᱠᱚᱣᱟᱜ ᱞᱤᱯᱤ ᱛᱮᱜᱮ ᱛᱟᱭᱚᱢ ᱛᱮ ᱠᱚ ᱯᱟᱲᱦᱟᱜ ᱛᱟᱵᱚᱱᱟ ᱥᱮ ᱠᱚ ᱚᱞᱚᱜ ᱛᱟᱵᱚᱱᱟ᱾ ᱚᱱᱟ ᱫᱚ ᱟᱠᱚᱣᱟᱜ ᱦᱚᱠ ᱦᱚᱸ ᱠᱟᱱ ᱛᱟᱠᱚᱣᱟ ᱥᱮ ᱟᱹᱭᱫᱟᱹᱨ ᱦᱚᱸ ᱠᱟᱱ ᱛᱟᱠᱚᱣᱟ᱾ ᱡᱟᱱᱟᱢ ᱵᱷᱟᱥᱟ ᱫᱚ ᱱᱤᱡᱮᱨᱟᱜ ᱞᱤᱯᱤ ᱛᱮ ᱚᱞᱚᱜ ᱜᱮ ᱡᱚᱛᱚ ᱠᱷᱚᱡ ᱡᱚᱛᱷᱟᱛᱚᱜᱼᱟ᱾ ᱟᱨᱦᱚᱸ ᱠᱷᱟᱹᱞᱤ ᱱᱤᱭᱟᱹ ᱴᱩᱠᱩᱱ ᱫᱚ ᱵᱟᱝ, ᱮᱴᱟᱜ ᱮᱴᱟᱜ ᱨᱟᱡᱽᱡᱚ ᱨᱮᱦᱚᱸ ᱵᱚᱱ ᱧᱮᱞ ᱠᱚᱣᱟ, ᱵᱤᱵᱷᱤᱱᱱᱚ ᱟᱹᱫᱤᱵᱟᱹᱥᱤ ᱜᱳᱥᱴᱤ ᱦᱮᱱᱟᱜ ᱠᱚᱣᱟ, ᱡᱟᱦᱟᱸᱭ ᱠᱚᱣᱟᱜ ᱫᱚ ᱱᱤᱛ ᱦᱟᱹᱵᱤᱡ ᱛᱮ ᱵᱷᱟᱥᱟ ᱜᱮ ᱢᱚᱸᱡᱽ ᱛᱮ ᱵᱟᱠᱚ ᱨᱟᱹᱠᱷᱤ ᱡᱚᱜᱟᱣ ᱫᱟᱲᱮᱭᱟᱫᱟ, ᱟᱫ ᱤᱫᱤ ᱠᱮᱫᱟ ᱠᱚ, ᱢᱩᱦᱩᱨ ᱢᱚᱴᱟᱣ ᱤᱫᱤᱭᱮᱱ ᱛᱟᱠᱚᱣᱟ᱾ ᱮᱴᱟᱜ ᱵᱷᱟᱥᱟ ᱥᱟᱛᱮᱜ ᱠᱚ ᱥᱚᱞᱚᱝ ᱞᱚᱴᱚᱢ ᱮᱱᱟ, ᱥᱮ ᱮᱴᱟᱜ ᱫᱷᱚᱨᱚᱢ ᱠᱚᱨᱚᱢ ᱨᱮᱱ ᱦᱚᱲ ᱥᱟᱛᱮᱜ, ᱟᱹᱨᱤᱪᱟᱹᱞᱤ ᱨᱮᱱ ᱦᱚᱲ ᱥᱟᱛᱮᱜ ᱠᱚ ᱥᱚᱞᱚᱝ ᱞᱚᱴᱚᱢ ᱮᱱᱟ᱾ ᱩᱱᱠᱩ ᱦᱚᱭᱛᱳ ᱟᱭᱢᱟ ᱟᱹᱫᱤᱵᱟᱹᱥᱤ ᱜᱮ ᱱᱤᱛᱚᱜ ᱦᱤᱱᱫᱩ ᱨᱮᱦᱚᱸ ᱠᱚ ᱪᱟᱞᱟᱣ ᱮᱱᱟ᱾ ᱛᱟᱦᱞᱮ ᱟᱠᱚᱣᱟᱜ ᱱᱤᱡᱚᱥᱥᱚ ᱥᱚᱝᱥᱠᱨᱤᱛᱤ, ᱟᱠᱚᱣᱟᱜ ᱯᱚᱨᱤᱪᱚᱭ ᱜᱮᱠᱚ ᱟᱫ ᱤᱫᱤ ᱠᱮᱫᱟ᱾ ᱟᱵᱚ ᱦᱚᱸ ᱠᱤᱱᱛᱩ ᱦᱚᱸᱜᱼᱚᱭ ᱡᱮ ᱟᱵᱚᱣᱟᱜ ᱱᱤᱛᱚᱜ ᱟᱹᱨᱤᱪᱟᱹᱞᱤ ᱠᱚ, ᱦᱚᱸᱜᱼᱚᱭ ᱱᱤᱭᱟᱹ ᱚᱞᱚᱜ ᱯᱟᱲᱦᱟᱜ ᱠᱚ ᱡᱩᱫᱤ ᱵᱚᱱ ᱨᱟᱹᱠᱷᱤ ᱡᱚᱜᱟᱣᱟ, ᱱᱤᱭᱟᱹ ᱚᱞᱪᱤᱠᱤ ᱞᱤᱯᱤ ᱛᱮᱵᱚᱱ ᱚᱞ ᱫᱚᱦᱚ ᱤᱫᱤ ᱛᱟᱵᱚᱱᱟ, ᱛᱟᱦᱞᱮ ᱟᱵᱚᱣᱟᱜ ᱫᱚ ᱛᱤᱥ ᱜᱮ ᱟᱨ ᱵᱟᱝ ᱢᱩᱦᱩᱨ ᱢᱮᱴᱟᱜᱼᱟ᱾ ᱱᱤᱭᱟᱹ ᱫᱚ ᱟᱵᱚ ᱫᱚ ᱞᱟᱠᱤ ᱞᱮᱠᱟᱱ ᱥᱮ ᱥᱳᱵᱷᱟᱜᱽᱜᱚ ᱞᱮᱠᱟᱱ ᱦᱚᱲ ᱠᱟᱱᱟ ᱵᱚᱱ, ᱡᱟᱦᱟᱸ ᱫᱚ ᱜᱩᱨᱩ ᱜᱚᱢᱠᱮ ᱞᱮᱠᱟᱱ ᱦᱚᱲ ᱟᱵᱚᱣᱟᱜ ᱵᱷᱟᱥᱟ ᱞᱟᱹᱜᱤᱫ ᱢᱤᱫᱴᱮᱱ ᱟᱹᱰᱤ ᱱᱟᱯᱟᱭ ᱥᱟᱺᱦᱤᱡ ᱢᱤᱫᱴᱮᱱ ᱞᱤᱯᱤ ᱥᱮ ᱥᱠᱨᱤᱯᱴ ᱮ ᱵᱮᱱᱟᱣ ᱦᱚᱴᱚᱣᱟᱜ ᱵᱚᱱᱟ, ᱡᱟᱦᱟᱸ ᱫᱚ ᱱᱤᱭᱟᱹ ᱡᱟᱭᱡᱩᱜᱽ ᱫᱷᱟᱹᱵᱤᱡ, ᱱᱤᱛᱚᱜ ᱠᱚᱭᱫᱤᱱ ᱞᱟᱹᱜᱤᱫ ᱫᱚ ᱵᱟᱝ, ᱱᱤᱭᱟᱹ ᱫᱚ ᱟᱵᱚᱨᱮᱱ ᱯᱚᱯᱚᱝᱲᱟ ᱠᱚ ᱡᱟᱭᱡᱩᱜᱽ ᱫᱷᱟᱹᱨᱤᱡ ᱟᱵᱚᱣᱟᱜ ᱵᱷᱟᱥᱟ ᱛᱮ, ᱩᱱᱤ ᱚᱞᱪᱤᱠᱤ ᱞᱤᱯᱤ ᱛᱮ ᱟᱵᱚᱣᱟᱜ ᱜᱟᱢ ᱠᱩᱫᱩᱢ ᱠᱟᱹᱦᱱᱤ ᱡᱚᱛᱚ ᱦᱟᱸᱜ ᱠᱚ ᱨᱟᱹᱠᱷᱤ ᱡᱚᱜᱟᱣ ᱤᱫᱤᱭᱟ ᱱᱤᱭᱟᱹ ᱯᱚᱨᱚᱵᱚᱨᱛᱤ ᱠᱟᱞ ᱨᱮ᱾ ᱥᱮ ᱡᱟᱦᱟᱸ ᱠᱚᱵᱚᱱ ᱦᱤᱲᱤᱧ ᱟᱠᱟᱫ, ᱚᱱᱟ ᱠᱚ ᱟᱵᱚᱣᱟᱜ ᱟᱹᱨᱤᱪᱟᱹᱞᱤ ᱠᱚ, ᱠᱟᱞᱪᱟᱨ ᱠᱚ, ᱵᱟᱦᱟ ᱥᱮᱨᱮᱧ ᱠᱚ, ᱠᱟᱨᱟᱢ ᱥᱮᱨᱮᱧ ᱠᱚ, ᱚᱱᱟ ᱠᱚ ᱡᱟᱦᱟᱸ ᱦᱟᱸᱜ ᱵᱤᱱᱛᱤ ᱵᱟᱠᱷᱮᱬ ᱠᱚ, ᱚᱱᱟ ᱠᱚ ᱡᱚᱛᱚ ᱦᱟᱸᱜ ᱱᱤᱭᱟᱹ ᱵᱚᱱ ᱚᱞ ᱨᱟᱠᱟᱵ ᱫᱟᱲᱮᱭᱟᱜᱼᱟ ᱥᱮ ᱡᱚᱜᱟᱣ ᱫᱚᱦᱚ ᱨᱮᱱᱟᱜ ᱢᱤᱫᱴᱮᱱ ᱫᱟᱣ ᱮ ᱫᱚᱦᱚ ᱦᱚᱴᱚ ᱟᱵᱚᱱᱟ, ᱡᱟᱦᱟᱸ ᱫᱚ ᱟᱹᱰᱤ ᱵᱚᱱ ᱞᱟᱹᱠᱤ ᱜᱮᱭᱟ᱾ ᱮᱴᱟᱜ ᱮᱴᱟᱜ ᱟᱹᱫᱤᱵᱟᱹᱥᱤ ᱠᱚ, ᱱᱚᱰᱮ ᱦᱟᱸᱜ ᱵᱷᱟᱨᱚᱛ ᱫᱤᱥᱚᱢ ᱨᱮ 700 ᱠᱷᱚᱱ ᱪᱮᱛᱟᱱ ᱟᱹᱫᱤᱵᱟᱹᱥᱤ ᱦᱮᱱᱟᱜ ᱠᱚᱣᱟ, ᱡᱚᱛᱚ ᱦᱚᱲᱟᱜ ᱱᱤᱡᱮᱥᱥᱚ ᱵᱷᱟᱥᱟ ᱛᱟᱦᱮᱸ ᱠᱟᱱ ᱛᱟᱠᱚᱣᱟ, ᱱᱤᱡᱮᱥᱥᱚ ᱟᱹᱨᱤᱪᱟᱹᱞᱤ ᱟᱞᱟᱜᱽ ᱟᱞᱟᱜᱽ ᱛᱟᱦᱮᱸ ᱠᱟᱱ ᱛᱟᱠᱚᱣᱟ, ᱢᱮᱱᱠᱷᱟᱱ ᱟᱭᱢᱟ ᱦᱚᱲᱟᱜ ᱜᱮ ᱠᱤᱱᱛᱩ ᱵᱷᱟᱥᱟ ᱦᱚᱸ ᱟᱫ ᱤᱫᱤᱜ ᱠᱟᱱ ᱛᱟᱠᱚᱣᱟ᱾ ᱟᱨ ᱚᱱᱠᱟ ᱟᱵᱚᱨᱮᱱ ᱱᱩᱭ ᱜᱩᱨᱩ ᱜᱚᱢᱠᱮ ᱞᱮᱠᱟᱱ ᱢᱚᱱᱤᱥᱤ ᱠᱤᱱᱛᱩ ᱩᱱᱠᱩᱣᱟᱜ ᱥᱚᱢᱟᱡᱽ ᱨᱮ, ᱩᱱᱠᱩᱣᱟᱜ ᱜᱟᱛᱟᱠ ᱨᱮ ᱵᱟᱝᱠᱚ ᱡᱟᱱᱟᱢᱚᱜ ᱠᱟᱱᱛᱮ ᱥᱮ ᱵᱟᱝᱠᱚ ᱵᱮᱱᱟᱜ ᱠᱟᱱᱛᱮ ᱩᱱᱠᱩᱣᱟᱜ ᱵᱷᱟᱥᱟ ᱠᱤᱱᱛᱩ ᱟᱫ ᱤᱫᱤᱜ ᱠᱟᱱᱟ᱾ ᱟᱵᱚ ᱵᱚᱱ ᱧᱮᱞ ᱞᱮᱠᱷᱟᱱ ᱱᱤᱭᱟᱹ ᱣᱟᱨᱞᱰ ᱨᱮᱱᱟᱜ ᱯᱨᱚᱛᱤᱫᱤᱱ ᱯᱟᱸᱪ ᱪᱷᱚᱴᱤ ᱠᱟᱛᱮ ᱢᱟᱛᱨᱤ ᱵᱷᱟᱥᱟ ᱟᱫ ᱤᱫᱤᱜ ᱠᱟᱱᱟ᱾ ᱱᱚᱜᱼᱚ ᱱᱤᱭᱟᱹ ᱫᱚ ᱠᱤᱱᱛᱩ ᱟᱹᱰᱤ ᱫᱩᱠ ᱨᱮᱱᱟᱜ ᱠᱟᱱᱟ᱾ ᱛᱟᱨ ᱢᱚᱫᱽᱫᱷᱮ ᱵᱮᱥᱤᱨ ᱵᱷᱟᱜᱽ ᱜᱮ ᱯᱟᱹᱦᱤᱞ ᱥᱮᱫ ᱫᱚ ᱟᱫᱚᱜ ᱠᱟᱱᱟ ᱟᱵᱚ ᱟᱹᱫᱤᱵᱟᱹᱥᱤ ᱠᱚᱣᱟᱜ, ᱡᱟᱦᱟᱸᱭ ᱠᱚ ᱴᱨᱟᱭᱵᱟᱞ ᱦᱮᱱᱟᱜ ᱠᱚᱣᱟ ᱱᱤᱭᱟᱹ ᱫᱷᱟᱹᱨᱛᱤ ᱨᱮᱱ, ᱩᱱᱠᱩ ᱠᱚᱣᱟᱜ᱾ ᱜᱚᱢᱠᱮ, ᱟᱭᱢᱟ ᱟᱭᱢᱟ ᱥᱟᱨᱦᱟᱣ, ᱟᱢᱟᱜ ᱠᱟᱛᱷᱟ ᱟᱹᱰᱤ ᱢᱚᱸᱡᱮᱢ ᱫᱚᱦᱚ ᱠᱟᱫᱟ᱾ ᱟᱨ ᱦᱟᱸᱜ ᱥᱚᱢᱚᱭ ᱦᱚᱸ ᱦᱩᱭᱱᱟ᱾ ᱱᱚᱝᱠᱟ ᱜᱮ ᱟᱨᱦᱚᱸ ᱛᱤᱱ ᱡᱚᱦᱚᱜ ᱵᱤᱱ ᱠᱚᱨᱟᱣ ᱠᱷᱟᱱ ᱫᱚ ᱩᱱ ᱡᱚᱦᱚᱜ ᱟᱨᱦᱚᱸ ᱪᱮᱫ ᱠᱚ ᱡᱩᱫᱤ ᱠᱩᱠᱞᱤ, ᱮᱱᱠᱷᱟᱱ ᱛᱮᱞᱟ ᱵᱚᱱ ᱮᱢ᱾ ᱜᱟᱯᱟ ᱦᱟᱸᱜ ᱟᱵᱟᱨ ᱱᱤᱭᱟᱹ ᱜᱟᱯᱟ ᱦᱟᱸᱜ 4ᱴᱟ ᱴᱟᱭᱤᱢ ᱠᱟᱱᱟ, ᱯᱨᱚᱛᱤᱫᱤᱱ ᱦᱟᱸᱜ 1 ᱜᱷᱚᱱᱴᱟ ᱠᱟᱛᱮ ᱠᱚᱨᱟᱣ ᱦᱩᱭᱩᱜᱼᱟ ᱱᱤᱭᱟᱹ ᱠᱚ ᱥᱟᱛᱟᱢ ᱪᱮᱛᱟᱱ ᱨᱮ᱾ ᱟᱫᱚ ᱜᱟᱯᱟ ᱦᱟᱸᱜ ᱡᱩᱫᱤ ᱵᱮᱱ ᱡᱚᱭᱮᱱᱚᱜᱼᱟ, ᱛᱟᱦᱚᱞᱮ ᱦᱟᱸᱜ ᱟᱹᱞᱤᱧᱟᱜ ᱦᱳᱣᱟᱴᱥᱮᱯ ᱱᱟᱢᱵᱟᱨ ᱵᱮᱱ ᱵᱟᱰᱟᱭ ᱠᱷᱟᱡ, ᱤᱭᱟᱹ ᱠᱷᱟᱡ ᱱᱚᱰᱮ ᱤᱭᱟᱹ ᱨᱮᱞᱤᱧ ᱠᱩᱞ ᱟᱵᱮᱱ ᱠᱟᱱᱟ, ᱦᱟᱛᱟᱣ ᱵᱮᱱ᱾ ᱯᱨᱟᱭᱵᱷᱮᱴ ᱪᱮᱴ ᱨᱮᱞᱤᱧ ᱚᱞ ᱠᱟᱛᱮ ᱞᱤᱧ ᱠᱩᱞ ᱟᱵᱮᱱ ᱠᱟᱱᱟ ᱟᱹᱞᱤᱧᱟᱜ ᱦᱳᱣᱟᱴᱥᱮᱯ ᱱᱟᱢᱵᱟᱨ, ᱚᱸᱰᱮ ᱦᱟᱛᱟᱣ ᱵᱮᱱ᱾ ᱯᱨᱟᱭᱵᱷᱮᱴ ᱪᱮᱴ ᱨᱮ ᱧᱮᱞ ᱵᱮᱱ ᱦᱟᱸᱜ, ᱚᱞ ᱠᱟᱛᱮ ᱞᱤᱧ ᱠᱩᱞ ᱠᱮᱫᱟ᱾ ᱱᱤᱭᱟᱹ ᱫᱚ ᱦᱳᱣᱟᱴᱥᱮᱯ ᱱᱟᱢᱵᱟᱨ ᱠᱟᱱ ᱛᱟᱹᱞᱤᱧᱟ ᱥᱮ ᱤᱭᱟᱹ ᱱᱟᱢᱵᱟᱨ ᱦᱚᱸ ᱠᱟᱱ ᱛᱟᱹᱞᱤᱧ ᱜᱮᱭᱟ᱾ ᱟᱪᱪᱷᱟ, ᱱᱤᱭᱟᱹ ᱱᱟᱢᱵᱟᱨ ᱛᱮᱵᱮᱱ ᱡᱳᱜᱟᱡᱳᱜᱽ ᱫᱟᱲᱮᱭᱟᱜᱼᱟ᱾ ᱯᱨᱚᱛᱤᱫᱤᱱ ᱜᱮᱞᱤᱧ ᱪᱮᱥᱴᱟᱭᱟ, ᱟᱫᱚ ᱯᱨᱚᱛᱤᱫᱤᱱ ᱫᱚ ᱡᱮᱦᱮᱛᱩ ᱵᱟᱝ ᱥᱚᱢᱵᱷᱚᱵᱚᱜᱼᱟ ᱯᱨᱚᱛᱤᱫᱤᱱ ᱫᱚ, ᱟᱫᱚ ᱦᱚᱭᱛᱳ ᱢᱤᱫ ᱵᱟᱨ ᱫᱤᱱ ᱫᱚ ᱢᱤᱥᱚᱜ ᱜᱮᱭᱟ᱾ ᱟᱫᱚ ᱦᱚᱸᱜᱼᱚ ᱱᱚᱝᱠᱟ ᱜᱮ ᱦᱟᱸᱜ ᱱᱤᱭᱟᱹ ᱠᱚ ᱪᱮᱛᱟᱱ ᱨᱮ ᱪᱚᱨᱪᱟ, ᱱᱤᱭᱟᱹ ᱡᱟᱦᱟᱸ ᱦᱟᱸᱜ ᱱᱤᱛᱚᱜ 2025 ᱪᱟᱞᱟᱜ ᱠᱟᱱ ᱛᱟᱵᱚᱱᱟ, 2025 ᱨᱮᱜᱮ ᱱᱤᱛᱚᱜ ᱦᱟᱸᱜ ᱱᱤᱭᱟᱹ ᱚᱞᱪᱤᱠᱤ ᱨᱮᱱᱟᱜ 100 ᱥᱮᱨᱢᱟ ᱵᱚᱱ ᱯᱟᱞᱚᱱᱟ᱾ ᱛᱟᱨ ᱢᱚᱫᱽᱫᱷᱮ ᱦᱚᱸᱜᱼᱚ ᱱᱤᱭᱟᱹ ᱦᱟᱸᱜ ᱢᱤᱫᱴᱮᱱ ᱟᱹᱰᱤ ᱫᱩᱠᱷᱚᱫ ᱠᱷᱚᱵᱚᱨ ᱠᱟᱨᱚᱱ ᱛᱮᱜᱮ ᱦᱟᱸᱜ ᱛᱤᱱᱟᱹᱜ ᱫᱤᱱ ᱞᱮᱴᱮᱥᱚᱜ ᱠᱟᱱ ᱛᱟᱵᱚᱱᱟ᱾ ᱟᱨ ᱡᱷᱟᱲᱠᱷᱚᱸᱰ ᱨᱮᱱᱟᱜ ᱢᱤᱫᱴᱮᱱ ᱠᱷᱚᱵᱚᱨ ᱞᱤᱧ, ᱡᱩᱫᱤ ᱵᱮᱱ ᱵᱟᱵᱮᱱ ᱵᱟᱰᱟᱭ ᱠᱷᱟᱡ ᱦᱟᱸᱜ ᱞᱤᱧ ᱞᱟᱹᱭ ᱟᱵᱮᱱ ᱠᱟᱱᱟ᱾ ᱚᱸᱰᱮ ᱦᱟᱸᱜ ᱢᱤᱫᱴᱮᱱ ᱯᱨᱳᱜᱨᱟᱢ ᱠᱚᱵᱷᱟᱨ ᱞᱤᱧ ᱪᱟᱞᱟᱣ ᱞᱮᱱᱟ, ᱡᱟᱦᱟᱸ ᱫᱚ ᱟᱵᱚ ᱡᱮᱞᱟ ᱡᱟᱦᱮᱨ ᱠᱟᱱᱟ, ᱵᱟᱝ, ᱫᱤᱥᱚᱢ ᱡᱟᱦᱮᱨ ᱠᱟᱱᱟ, ᱜᱤᱨᱤᱰᱤ ᱨᱮ᱾ ᱦᱮᱸ, ᱫᱤᱥᱚᱢ ᱡᱟᱦᱮᱨ᱾ ᱵᱟᱰᱟᱭᱟᱞᱤᱧ, ᱵᱟᱰᱟᱭᱟᱞᱤᱧ᱾ ᱡᱷᱟᱲᱠᱷᱚᱸᱰ ᱨᱮᱱᱟᱜ, ᱦᱳᱭ, ᱚᱸᱰᱮ ᱦᱟᱸᱜ ᱞᱤᱧ ᱪᱟᱞᱟᱣ ᱞᱮᱱᱟ᱾ ᱚᱸᱰᱮ ᱠᱤᱱᱛᱩ ᱯᱟᱨᱟᱥᱱᱟᱛᱷ, ᱦᱮᱢᱚᱱᱛ ᱯᱟᱨᱟᱥᱱᱟᱛᱷ᱾ ᱵᱟᱝ, ᱵᱟᱝ, ᱯᱟᱨᱟᱥᱱᱟᱛᱷ ᱫᱚ ᱵᱟᱝ, ᱚᱱᱟ ᱫᱚ ᱦᱩᱭᱩᱜ ᱠᱟᱱᱟ ᱴᱟᱴᱟ ᱥᱮᱫ᱾ ᱚ, ᱮᱱᱠᱷᱟᱱ ᱫᱚ ᱠᱚᱨᱚᱱᱰᱤ, ᱠᱚᱨᱚᱱᱰᱤ, ᱠᱚᱨᱚᱱᱰᱤ᱾ ᱠᱚᱨᱚᱱᱰᱤ᱾ ᱚᱸᱰᱮ ᱯᱨᱳᱜᱨᱟᱢ ᱞᱤᱧ ᱪᱟᱞᱟᱣ ᱞᱮᱱᱟ, ᱨᱟᱭᱴᱟᱨ ᱮᱥᱳᱥᱤᱭᱮᱥᱚᱱ ᱠᱚ ᱠᱚᱨᱟᱣ ᱞᱮᱫᱟ ᱚᱸᱰᱮ ᱫᱚ᱾ ᱚᱸᱰᱮ ᱢᱟᱪᱚ ᱟᱹᱞᱤᱧ ᱦᱚᱸᱞᱤᱧ ᱪᱟᱞᱟᱣ ᱞᱮᱱᱟ᱾ ᱦᱮᱸ, ᱚᱸᱰᱮ ᱦᱟᱸᱜ ᱠᱤᱱᱛᱩ ᱡᱷᱟᱲᱠᱷᱚᱸᱰ ᱥᱚᱨᱠᱟᱨ ᱛᱚᱨᱚᱯ ᱠᱷᱚᱡ ᱡᱟᱦᱟᱸᱭ ᱦᱟᱸᱜ ᱩᱱᱤ ᱥᱮᱪᱮᱫ ᱢᱚᱱᱛᱨᱤ ᱦᱮᱱᱟᱭ ᱛᱟᱠᱚᱣᱟ, ᱩᱱᱤ ᱠᱤᱱᱛᱩ ᱯᱩᱨᱟᱹᱭ ᱪᱷᱟᱹᱴᱭᱟᱹᱨ ᱠᱟᱫᱟ ᱡᱮ ᱚᱸᱰᱮ ᱦᱟᱸᱜ ᱚᱞᱪᱤᱠᱤ ᱞᱤᱯᱤ ᱛᱮᱭ ᱪᱟᱹᱞᱩᱭᱟ ᱟᱵᱚ ᱚᱞᱚᱜ ᱯᱟᱲᱦᱟᱜ᱾ ᱢᱚᱦᱮᱱᱫᱨᱚ ᱥᱚᱨᱮᱱ᱾ ᱢᱚᱦᱮᱱᱫᱨᱚ ᱫᱚ ᱥᱚᱨᱮᱱ ᱫᱚ ᱵᱟᱝ, ᱨᱟᱢᱫᱟᱥ ᱥᱚᱨᱮᱱ, ᱥᱚᱨᱤ, ᱨᱟᱢᱫᱟᱥ᱾ ᱨᱟᱢᱫᱟᱥ ᱥᱚᱨᱮᱱ, ᱴᱷᱤᱠ ᱦᱟᱸᱜ᱾ ᱨᱟᱢᱫᱟᱥ ᱥᱚᱨᱮᱱ᱾ ᱩᱱᱤ ᱦᱟᱸᱜ ᱯᱩᱨᱟᱹᱭ ᱪᱷᱟᱹᱴᱭᱟᱹᱨ ᱩᱛᱟᱹᱨ ᱠᱟᱫᱟ ᱡᱮ ᱩᱱᱠᱩ ᱟᱠᱚ ᱪᱮᱫ ᱠᱟᱛᱮ ᱟᱵᱚ ᱵᱟᱝᱜᱟᱞ ᱨᱮ ᱪᱮᱫ ᱠᱟᱛᱮ ᱚᱞᱚᱜ ᱯᱟᱲᱦᱟᱜ ᱪᱟᱹᱞᱩ ᱠᱟᱱᱟ, ᱵᱟᱝᱜᱟᱞ ᱦᱟᱸᱜ ᱢᱤᱫᱴᱮᱡ ᱠᱚᱢᱤᱴᱤ ᱠᱚ ᱠᱩᱞ ᱠᱟᱜ ᱠᱚᱣᱟ ᱚᱞᱨᱮᱰᱤ᱾ ᱱᱚᱰᱮ ᱠᱷᱚᱡ ᱚᱱᱟ ᱥᱤᱞᱮᱵᱟᱥ ᱪᱮᱫ ᱞᱮᱠᱟ ᱠᱚ ᱵᱮᱱᱟᱣ ᱠᱟᱫᱟ, ᱪᱮᱫ ᱞᱮᱠᱟ ᱚᱱᱟ ᱯᱟᱲᱦᱟᱜ ᱨᱮᱱᱟᱜ ᱤᱭᱟᱹ ᱠᱚ ᱤᱭᱟᱹ ᱠᱟᱫᱟ, ᱚᱱᱟ ᱦᱟᱸᱜ ᱯᱩᱨᱟᱹ ᱠᱚ ᱥᱴᱟᱰᱤ ᱚᱞᱨᱮᱰᱤ ᱠᱚ ᱦᱮᱡ ᱠᱟᱛᱮ ᱩᱱᱠᱩ ᱫᱚᱠᱚ ᱨᱩᱣᱟᱹᱲ ᱪᱟᱞᱟᱣ ᱮᱱᱟ᱾ ᱮᱵᱟᱨ ᱚᱱᱟ ᱦᱤᱥᱟᱹᱵ ᱛᱮ ᱚᱸᱰᱮ ᱦᱟᱸᱜ ᱠᱚ ᱚᱞ ᱪᱤᱠᱤ ᱠᱚ ᱪᱟᱹᱞᱩᱭᱟ᱾ ᱱᱤᱭᱟᱹ ᱫᱚ ᱟᱹᱰᱤ ᱱᱟᱯᱟᱭ ᱠᱷᱚᱵᱚᱨ ᱠᱟᱱᱟ ᱟᱨ ᱱᱤᱭᱟᱹ ᱫᱚ ᱪᱟᱹᱞᱩᱜ ᱜᱮᱭᱟ᱾ ᱮᱵᱟᱨ ᱱᱩᱠᱩ ᱠᱚ ᱵᱤᱨᱳᱫᱷ ᱫᱟ, ᱮᱵᱟᱨ ᱱᱚᱜᱼᱚ ᱱᱤᱭᱟᱹ ᱵᱤᱨᱳᱫᱷ ᱠᱟᱨᱚᱱ ᱛᱮᱜᱮ ᱛᱤᱱᱟᱹᱜ ᱟᱸᱴ ᱦᱟᱸᱜ ᱫᱮᱨᱤᱜ ᱠᱟᱱᱟ ᱤᱱᱟᱹᱜᱮ, ᱛᱟᱲᱟ ᱪᱷᱟᱲᱟ ᱫᱚ ᱪᱮᱫ ᱜᱮ ᱵᱟᱝ᱾ ᱢᱟ ᱮᱱᱠᱷᱟᱱ ᱜᱚᱢᱠᱮ ᱡᱚᱦᱟᱨ ᱜᱮ᱾ ᱴᱷᱤᱠ ᱜᱮᱭᱟ, ᱡᱚᱦᱟᱨ, ᱡᱚᱦᱟᱨ᱾ ᱟᱹᱞᱤᱧ ᱦᱚᱸ ᱢᱟᱞᱴᱤ ᱥᱯᱮᱥᱟᱞ ᱤᱱᱴᱮᱞᱤᱡᱮᱱᱥ ᱴᱨᱤᱯᱞ IT ᱡᱟᱦᱟᱸ ᱦᱟᱭᱫᱨᱟᱵᱟᱫ ᱦᱩᱭ ᱞᱮᱱᱟ, ᱚᱸᱰᱮ 5000 ᱣᱟᱨᱰ ᱨᱮᱱᱟᱝ ᱴᱨᱟᱱᱥᱞᱮᱴ ᱞᱤᱧ ᱮᱢ ᱠᱟᱛᱮ ᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱚᱱᱟ ᱵᱷᱚᱭᱮᱥ ᱥᱟᱞᱟᱜ ᱛᱮ, ᱵᱷᱚᱭᱮᱥ ᱟᱨ ᱴᱨᱟᱱᱥᱞᱮᱴ ᱤᱝᱞᱤᱥ ᱥᱟᱞᱟᱜ, ᱤᱝᱞᱤᱥ ᱦᱤᱱᱫᱤ᱾ ᱴᱷᱤᱠ ᱜᱮᱭᱟ, ᱟᱭᱢᱟ ᱥᱟᱨᱦᱟᱣ ᱟᱨ ᱡᱚᱦᱟᱨ᱾ ᱥᱟᱨᱦᱟᱣ ᱜᱮ, ᱥᱟᱨᱦᱟᱣ ᱜᱮ᱾ ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ᱾ ᱮᱴᱟᱜ ᱮᱴᱟᱜ ᱯᱟᱹᱨᱥᱤ ᱞᱮᱠᱟ ᱟᱵᱚ ᱥᱟᱱᱛᱟᱞᱤ ᱦᱚᱸ ᱚᱞᱪᱤᱠᱤ ᱞᱤᱯᱤ ᱛᱮ KG two PG already ᱚᱞᱚᱜ ᱯᱟᱲᱦᱟᱜ ᱪᱟᱹᱞᱩ ᱟᱠᱟᱱᱟ᱾ ᱚᱱᱟ ᱫᱚ ᱵᱮᱝᱜᱚᱞ ᱨᱮᱢ ᱢᱮᱱ, ᱩᱲᱤᱥᱥᱟ ᱨᱮᱢ ᱢᱮᱱ, ᱮᱢᱚᱱᱠᱤ ᱡᱷᱟᱲᱠᱷᱚᱸᱰ ᱨᱮᱱᱟᱜ ᱵᱤᱵᱷᱤᱱᱱᱚ ᱡᱟᱭᱜᱟ ᱨᱮᱦᱚᱸ ᱚᱞᱨᱮᱰᱤ ᱚᱞᱚᱜ ᱯᱟᱲᱦᱟᱜ ᱪᱟᱹᱞᱩ ᱟᱠᱟᱱᱟ᱾ ᱟᱨ ᱱᱤᱭᱟᱹ ᱛᱟᱞᱟ ᱨᱮᱜᱮ ᱧᱮᱞᱚᱜ ᱠᱟᱱᱟ, ᱥᱟᱱᱛᱟᱞ ᱯᱟᱨᱜᱟᱱᱟ ᱞᱮᱠᱟᱱ ᱥᱟᱱᱛᱟᱞ ᱴᱚᱴᱷᱟ ᱨᱮ ᱟᱵᱚ ᱥᱟᱱᱛᱟᱲ ᱠᱚᱜᱮ ᱱᱤᱛᱚᱜ ᱠᱤᱪᱷᱩ ᱜᱟᱱ ᱥᱟᱱᱛᱟᱲ ᱠᱚ ᱚᱞᱪᱤᱠᱤ ᱠᱚ ᱵᱤᱨᱳᱫᱷᱤᱛᱟ ᱮᱫᱟ᱾ ᱟᱫᱚ ᱦᱚᱸᱜᱼᱚ ᱱᱟ ᱠᱚ ᱧᱮᱞ ᱠᱟᱛᱮ ᱜᱮ ᱥᱳᱥᱟᱞ ᱢᱤᱰᱤᱭᱟ ᱨᱮ ᱢᱤᱫᱴᱮᱱ ᱳᱯᱮᱱ ᱤᱱᱵᱷᱟᱭᱴᱮᱥᱚᱱ ᱤᱧ ᱮᱢ ᱞᱮᱫᱟ, ᱡᱟᱦᱟᱸᱭ ᱠᱚ ᱥᱟᱯᱳᱨᱴ ᱮᱫᱟ ᱟᱨ ᱡᱟᱦᱟᱸᱭ ᱠᱚ ᱵᱤᱨᱳᱫᱷᱤᱛᱟ ᱮᱫᱟ, ᱩᱱᱠᱩ ᱵᱟᱱᱟᱨ ᱯᱚᱠᱠᱷᱚ ᱜᱤᱧ ᱦᱚᱦᱚᱣᱟᱫ ᱠᱚ ᱛᱟᱦᱮᱱᱟ᱾ ᱟᱫᱚ ᱡᱟᱦᱟᱸᱭ ᱠᱚ ᱜᱚᱢᱠᱮ ᱠᱚ ᱦᱟᱸᱜ ᱚᱱᱟ ᱳᱯᱮᱱ ᱤᱱᱵᱷᱟᱭᱴᱮᱥᱚᱱ ᱨᱮᱠᱚ ᱦᱮᱡ ᱞᱮᱱᱟ, ᱩᱱᱠᱩ ᱠᱚᱣᱟᱜ ᱠᱟᱛᱷᱟ ᱠᱚᱜᱮ ᱱᱤᱭᱟᱹ ᱵᱷᱤᱰᱤᱭᱳ ᱛᱟᱞᱟ ᱨᱤᱧ ᱥᱟᱵ ᱨᱟᱠᱟᱵ ᱠᱮᱫᱟ᱾ ᱢᱟ ᱮᱱᱠᱷᱟᱱ ᱵᱷᱤᱰᱤᱭᱳ ᱮᱛᱚᱦᱚᱵ ᱠᱷᱚᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱚᱵᱚᱥᱥᱳᱭ ᱟᱯᱱᱟᱨᱟᱜ ᱢᱚᱛᱟᱢᱚᱛ ᱫᱚ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱵᱷᱤᱰᱤᱭᱳ ᱞᱟᱭᱤᱠ ᱟᱨ ᱥᱮᱭᱟᱨ ᱨᱮᱱᱟᱜ ᱱᱮᱦᱚᱨ ᱫᱚ ᱠᱤᱱᱛᱩ ᱥᱮ ᱟᱨᱫᱟᱥ ᱫᱚ ᱛᱟᱦᱮᱸᱭᱮᱱ ᱜᱮᱭᱟ᱾ ᱦᱩᱭᱩᱜ ᱞᱟᱹᱠᱛᱤ ᱦᱩᱱᱟᱹᱝ, ᱚᱱᱟ ᱦᱤᱥᱟᱹᱵ ᱜᱮ ᱤᱧ ᱫᱩᱧ ᱢᱮᱱᱟ ᱡᱮ ᱵᱟᱝᱟ ᱱᱤᱦᱟᱹᱛᱤ ᱟᱵᱚᱣᱟᱜ ᱡᱮᱦᱮᱛᱩ ᱵᱷᱟᱥᱟ ᱢᱮᱱᱟᱜᱼᱟ, ᱞᱤᱯᱤ ᱦᱚᱸ ᱚᱞᱨᱮᱰᱤ ᱜᱩᱨᱩ ᱜᱚᱢᱠᱮ ᱵᱮᱱᱟᱣ ᱟᱠᱟᱣᱟᱫ ᱵᱚᱱᱟᱭ᱾ ᱟᱫᱚ ᱚᱱᱟ ᱟᱹᱰᱤ ᱡᱚᱥᱴᱤᱯᱷᱟᱭᱤᱰ ᱜᱮᱭᱟ ᱤᱧᱟᱹᱜ ᱦᱤᱥᱟᱹᱵ ᱛᱮ᱾ ᱪᱤᱠᱟᱛᱮ ᱤᱧ ᱦᱟᱭᱟᱨ ᱦᱚᱧ ᱯᱟᱥ ᱟᱠᱟᱜᱼᱟ, ᱥᱮᱫᱟᱭ ᱦᱤᱥᱟᱹᱵ ᱛᱮ ᱞᱚᱭᱟᱨ ᱦᱚᱧ ᱯᱟᱥ ᱟᱠᱟᱜᱼᱟ, ᱦᱟᱭᱟᱨ ᱦᱚᱧ ᱯᱟᱥ ᱟᱠᱟᱜᱼᱟ, ᱟᱨ ᱟᱭᱥᱮᱠ ᱦᱤᱥᱟᱹᱵ ᱛᱮ ᱢᱮᱴᱨᱤᱠ ᱞᱮᱵᱮᱞ ᱦᱚᱧ ᱯᱟᱥ ᱟᱠᱟᱜᱼᱟ᱾ ᱟᱨ ᱚᱱᱟ ᱵᱷᱤᱛᱨᱤ ᱨᱮ ᱡᱟᱦᱟᱸ ᱛᱤᱱᱟᱹᱜ ᱱᱟᱦᱟᱜ ᱤᱧ ᱨᱚᱱᱚᱲ ᱤᱫᱤ ᱠᱟᱛᱮ ᱡᱟᱦᱟᱸᱧ ᱪᱮᱫ ᱟᱠᱟᱜᱼᱟ, ᱨᱚᱱᱚᱲ, ᱚᱱᱟ ᱟᱹᱰᱤ ᱡᱚᱛᱷᱟᱛ ᱜᱮ ᱡᱚᱛᱚ ᱟᱲᱟᱝ ᱛᱟᱨᱠᱚ ᱨᱟᱠᱟᱵᱼᱟ᱾ ᱮᱠᱫᱚᱢ ᱞᱟᱛᱟᱨ ᱨᱮᱱᱟᱜ ᱛᱟᱹᱯᱩᱜ ᱟᱠᱟᱫ ᱟᱲᱟᱝ ᱠᱷᱚᱱ, ᱜᱟᱹᱦᱞᱟᱹ ᱟᱲᱟᱝ ᱴᱷᱮᱱ ᱠᱷᱚᱱ ᱮᱦᱚᱵ ᱠᱟᱛᱮ, ᱢᱟᱱᱮ ᱯᱩᱨᱟᱹ ᱢᱩ ᱟᱲᱟᱝ ᱫᱷᱟᱹᱨᱤᱡ ᱡᱚᱛᱚᱣᱟᱜ ᱟᱲᱟᱝ ᱜᱮ ᱟᱹᱰᱤ ᱪᱮᱦᱨᱟ ᱚᱠᱚᱡ ᱠᱚᱴᱟᱵ ᱨᱟᱠᱟᱵᱼᱟ᱾ ᱟᱨ ᱚᱱᱠᱟ ᱫᱚ ᱮᱴᱟᱜᱟᱜ ᱡᱟᱦᱟᱱᱟᱜ ᱤᱭᱟᱹᱛᱮ ᱪᱮᱫ ᱞᱟᱹᱜᱤᱫ ᱤᱧ ᱵᱟᱹᱲᱛᱤ, ᱢᱟᱱᱮ ᱮᱴᱟᱜᱟᱜ ᱡᱮᱢᱛᱤ ᱩᱲᱤᱭᱟᱹ ᱠᱚᱛᱮ ᱵᱟᱠᱷᱟᱱ ᱦᱤᱱᱫᱤ ᱠᱚᱛᱮ ᱡᱟᱦᱟᱸ ᱛᱤᱱᱟᱹᱜ ᱱᱟᱦᱟᱜ, ᱟᱨ ᱵᱟᱠᱷᱟᱱ ᱨᱳᱢᱟᱱ ᱦᱚᱸ ᱠᱤᱪᱷᱩ ᱠᱤᱪᱷᱩᱧ ᱪᱮᱫ ᱟᱠᱟᱫᱼᱟ᱾ ᱟᱫᱚ ᱚᱱᱟ ᱦᱤᱥᱟᱹᱵ ᱛᱮ ᱚᱱᱠᱟ ᱩᱱᱟᱹᱜ ᱠᱚᱢᱯᱷᱳᱨᱴ ᱫᱚ ᱵᱟᱹᱧ ᱵᱩᱡᱷᱟᱹᱣᱟ᱾ ᱟᱫᱚ ᱚᱱᱟ ᱠᱷᱟᱹᱛᱤᱨ ᱛᱮ ᱤᱧ ᱫᱚ ᱱᱚᱣᱟᱧ ᱢᱮᱱᱟ, ᱚᱞᱪᱤᱠᱤ ᱛᱮ ᱩᱛᱟᱹᱨ ᱟᱵᱚᱣᱟᱜ ᱟᱲᱟᱝ ᱫᱚ ᱪᱮᱦᱨᱟ ᱚᱠᱚᱡ ᱠᱚᱴᱟᱵ ᱨᱟᱠᱟᱵᱼᱟ᱾ ᱟᱫᱚ ᱤᱱᱟᱹᱜᱮ ᱤᱧ ᱫᱚ ᱡᱟᱥᱴᱤᱯᱷᱤᱠᱮᱥᱚᱱ ᱢᱮᱱᱟ, ᱟᱨ ᱚᱱᱟ ᱠᱷᱚᱱ ᱵᱟᱹᱲᱛᱤ ᱫᱚ ᱵᱟᱝᱟ᱾ ᱟᱨ ᱢᱟ ᱫᱟᱣ ᱵᱤᱱ ᱮᱢ ᱟᱠᱟᱣᱟᱫ ᱞᱤᱧ ᱠᱷᱟᱹᱛᱤᱨ ᱛᱮ ᱚᱱᱟᱛᱮ ᱟᱹᱰᱤ ᱟᱹᱰᱤ ᱥᱟᱨᱦᱟᱣ᱾ ᱜᱚᱢᱠᱮ, ᱟᱢ ᱡᱟᱦᱟᱱᱟᱜ ᱠᱟᱛᱷᱟᱢ ᱫᱚᱦᱚᱭᱟ? ᱪᱮᱫᱟᱜ ᱵᱟᱝ? ᱟᱪᱪᱷᱟ, ᱫᱚᱦᱚᱭ ᱫᱚᱦᱚᱭᱟᱞᱤᱧ᱾ ᱯᱟᱹᱦᱤᱞ ᱨᱮ ᱟᱢᱟᱜ ᱩᱯᱨᱩᱢ ᱞᱟᱹᱭ ᱦᱩᱭᱩᱜ ᱛᱟᱢᱟ, ᱚᱠᱟ ᱠᱷᱚᱱ ᱨᱚᱲ ᱮᱫᱟ? ᱟᱪᱪᱷᱟ, ᱴᱷᱤᱠ ᱜᱮᱭᱟ᱾ ᱟᱹᱞᱤᱧ ᱫᱚ ᱴᱷᱟᱠᱩᱨᱫᱟᱥ ᱦᱟᱸᱥᱫᱟ᱾ ᱟᱹᱞᱤᱧ ᱫᱚ ᱳᱰᱤᱥᱟ ᱠᱷᱚᱱ ᱞᱤᱧ ᱨᱚᱲᱮᱫᱼᱟ᱾ ᱳᱰᱤᱥᱟ ᱵᱷᱩᱵᱽᱱᱮᱥᱚᱨ ᱟᱥᱮᱠᱟ ᱠᱷᱚᱱ, ᱟᱥᱮᱠᱟ ᱵᱷᱩᱵᱽᱱᱮᱥᱚᱨ᱾ ᱛᱟᱦᱞᱮ ᱴᱷᱤᱠ ᱜᱮᱭᱟ, ᱢᱟ ᱟᱵᱮᱱᱟᱜ, ᱟᱢᱟᱜ ᱠᱟᱛᱷᱟ ᱫᱚᱦᱚᱭ ᱢᱮ ᱛᱟᱦᱞᱮ᱾ ᱥᱟᱯᱳᱨᱴ ᱨᱮᱜᱮ ᱱᱤᱥᱪᱚᱭᱮᱢ ᱫᱚᱦᱚᱭᱟ ᱥᱮ ᱵᱤᱨᱩᱫᱷ ᱨᱮᱢ ᱫᱚᱦᱚᱭᱟ? ᱥᱟᱯᱳᱨᱴ ᱨᱮᱜᱮᱧ ᱫᱚᱦᱚᱭᱮᱫᱼᱟ᱾ ᱤᱧ ᱫᱚ ᱱᱟᱦᱟᱜ ᱧᱩᱛᱩᱢ ᱢᱟ ᱴᱷᱟᱹᱠᱩᱨ ᱫᱟᱥ ᱦᱟᱸᱥᱫᱟ, ᱟᱨ ᱥᱚᱨᱠᱟᱨ ᱨᱮᱦᱚᱸ ᱪᱟᱹᱠᱨᱤ ᱢᱮᱱᱟᱜ ᱞᱤᱧᱟ, ᱪᱟᱹᱠᱨᱤ ᱵᱤᱨᱤᱫ ᱨᱮ ᱟᱥᱤᱥᱴᱮᱱᱴ ᱰᱟᱭᱨᱮᱠᱴᱚᱨ ᱞᱮᱠᱟᱛᱮ ᱯᱞᱟᱱᱤᱝ ᱰᱤᱯᱟᱨᱴᱢᱮᱱᱴ ᱨᱮ ᱢᱮᱱᱟᱜ ᱞᱤᱧᱟ, ᱜᱚᱵᱷᱢᱮᱱᱴ ᱚᱯᱷ ᱳᱰᱤᱥᱟ ᱨᱮ᱾ ᱟᱨ ᱱᱚᱜᱼᱚᱭ ᱡᱮ ᱥᱟᱱᱛᱟᱲ ᱟᱵᱚ ᱥᱟᱶᱛᱟ ᱨᱮᱱᱟᱝ ᱡᱟᱦᱟᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ 1964 ᱨᱮ ᱟᱥᱮᱠᱟ ᱠᱤᱱ ᱵᱮᱨᱮᱫ ᱞᱟᱜᱼᱟ, ᱚᱱᱟ ᱨᱮᱦᱚᱸ ᱟᱹᱞᱤᱧ ᱡᱚᱜᱚ ᱢᱟᱲᱛᱮ ᱥᱩᱛᱨᱮᱛ ᱞᱮᱠᱟ ᱢᱮᱱᱟᱜ ᱟᱠᱟᱫ ᱞᱤᱧᱟ᱾ ᱟᱨ 2020 ᱢᱚᱥᱤᱦᱟ ᱠᱷᱚᱱ, 2020 ᱠᱷᱚᱱ ᱟᱹᱞᱤᱧ ᱡᱟᱦᱟᱸ ᱠᱳᱨᱳᱱᱟ ᱫᱤᱥᱚᱢ ᱟᱡᱟᱨ ᱪᱟᱹᱞᱩ ᱞᱮᱱᱟ, ᱩᱱ ᱡᱚᱠᱷᱚᱱ ᱥᱤᱸᱜᱤ ᱥᱮᱱᱮᱞᱮᱫ ᱧᱩᱛᱩᱢ ᱛᱮ ᱢᱤᱫᱴᱟᱝ ᱣᱮᱵ ᱥᱮᱢᱤᱱᱟᱨ ᱞᱤᱧ ᱠᱚᱨᱟᱣᱮᱫᱼᱟ᱾ ᱚᱱᱟ ᱫᱚ ᱮᱵᱷᱨᱤ ᱥᱟᱱᱰᱮ ᱦᱩᱭᱩᱜ ᱠᱟᱱᱟ᱾ ᱛᱚ ᱟᱫᱚ ᱚᱱᱠᱟ ᱞᱮᱠᱟᱛᱮ ᱟᱹᱞᱤᱧᱟᱜ ᱩᱯᱨᱩᱢ ᱫᱚ, ᱟᱨ ᱚᱱᱚᱞᱤᱭᱟᱹ ᱞᱮᱠᱟ ᱛᱮᱦᱚᱸ ᱢᱤᱫᱴᱟᱝ ᱵᱟᱰᱚᱦᱤ ᱥᱤᱱᱮᱢᱟ ᱥᱴᱟᱨ ᱦᱚᱸ ᱠᱟᱱᱟᱞᱤᱧ, ᱡᱟᱛᱨᱟ ᱥᱴᱟᱨ ᱦᱚᱸ ᱠᱟᱱᱟᱞᱤᱧ, ᱟᱨ ᱚᱱᱚᱞᱤᱭᱟᱹ ᱦᱚᱸ ᱠᱟᱱᱟᱞᱤᱧ᱾ ᱟᱨ ᱱᱤᱭᱟᱹ ᱞᱟᱦᱟᱨᱮ ᱠᱤᱪᱷᱩ ᱴᱨᱟᱱᱥᱞᱮᱥᱚᱱ ᱦᱚᱸᱞᱤᱧ ᱠᱚᱨᱟᱣ ᱟᱠᱟᱫᱼᱟ, ᱟᱨᱴᱤᱯᱷᱤᱥᱤᱭᱟᱞ ᱤᱱᱴᱮᱞᱤᱡᱮᱱᱥ ᱠᱚ ᱠᱟᱹᱢᱤ ᱞᱤᱧ ᱠᱚᱨᱟᱣ ᱟᱠᱟᱫᱼᱟ ᱴᱨᱤᱯᱚᱞ IT Hyderabad ᱨᱮ᱾ ᱟᱨ ᱱᱤᱛᱚᱜ ᱦᱚᱸ ᱱᱚᱜᱼᱚᱭ ᱱᱚᱰᱮ ᱟᱹᱞᱤᱧ ᱥᱩᱨ ᱨᱮ ᱢᱮᱱᱟᱜ ᱜᱮᱭᱟ, ᱱᱚᱜᱼᱚᱭ ᱱᱚᱣᱟ ᱠᱚᱫᱚ ᱪᱚᱱᱫᱨᱟᱭᱟᱱ ᱢᱚᱰᱩᱞ ᱠᱟᱱᱟ, ᱡᱟᱦᱟᱸ ᱪᱚᱱᱫᱨᱚᱭᱟᱱ 3 ᱨᱮᱱᱟᱝ ᱢᱚᱰᱩᱞ ᱠᱟᱱᱟ᱾ ᱚᱱᱟ 10ᱴᱤ ᱢᱚᱰᱩᱞ ᱢᱮᱱᱟᱜᱼᱟ, 10ᱴᱤ ᱢᱚᱰᱩᱞ ᱠᱷᱚᱱ ᱟᱴᱴᱤ ᱜᱟᱱ ᱢᱚᱰᱩᱞ ᱫᱚ ᱥᱟᱱᱛᱟᱲ ᱛᱮ ᱴᱨᱟᱱᱥᱞᱮᱴ ᱚᱞᱨᱮᱰᱤ ᱞᱤᱧ ᱠᱚᱨᱟᱣ ᱪᱟᱵᱟ ᱟᱠᱟᱫᱼᱟ, ᱟᱨ ᱵᱟᱨᱭᱟ ᱜᱟᱱ ᱢᱚᱰᱩᱞ ᱢᱮᱱᱟᱜᱼᱟ᱾ ᱱᱚᱜᱼᱚ ᱱᱚᱝᱠᱟ ᱟᱹᱞᱤᱧᱟᱜ ᱩᱯᱨᱩᱢ ᱫᱚ᱾ ᱛᱚ ᱚᱞᱪᱤᱠᱤ ᱥᱟᱯᱳᱨᱴᱚᱨ, 100% ᱥᱟᱯᱳᱨᱴᱚᱨ ᱠᱟᱱᱟᱞᱤᱧ᱾ ᱧᱮᱞ ᱵᱤᱱ, ᱡᱟᱦᱟᱸ ᱠᱟᱛᱷᱟ ᱱᱤᱛᱚᱝ ᱨᱟᱠᱟᱵ ᱠᱟᱱᱟ, ᱱᱚᱜᱼᱚ ᱱᱚᱝᱠᱟ ᱠᱟᱹᱢᱤᱭᱟ ᱦᱚᱲ, ᱟᱫᱚᱞᱮ ᱠᱟᱹᱢᱤ ᱠᱟᱱᱟ, ᱥᱚᱨᱠᱟᱨᱤ ᱵᱤᱨᱤᱫ ᱨᱮ ᱢᱮᱱᱟᱜ ᱟᱠᱟᱫ ᱞᱮᱭᱟ, ᱢᱮᱱᱠᱷᱟᱱ ᱥᱚᱨᱠᱟᱨ ᱵᱤᱨᱤᱫ ᱠᱟᱹᱢᱤ ᱛᱩᱞᱩᱡ ᱦᱚᱸ, ᱞᱟᱡ ᱠᱷᱟᱹᱛᱤᱨ ᱱᱟᱞᱦᱟ ᱛᱩᱞᱩᱡ ᱦᱚᱸ, ᱡᱟᱹᱛᱤ ᱥᱟᱶᱛᱟ ᱫᱚᱨᱚᱫᱤᱭᱟᱹ ᱦᱚᱲ ᱠᱟᱱᱟᱞᱮ᱾ ᱡᱟᱹᱛᱤ ᱥᱟᱶᱛᱟ ᱠᱷᱟᱹᱛᱤᱨ ᱛᱮ ᱠᱤᱪᱷᱤ ᱴᱟᱠᱟ ᱯᱩᱭᱥᱟᱹ ᱦᱚᱸ ᱱᱤᱡᱚᱨ ᱫᱚᱨᱢᱟ ᱠᱷᱚᱱ, ᱱᱤᱡᱚᱨ ᱚᱲᱟᱜ ᱠᱷᱚᱱ, ᱜᱷᱟᱨᱚᱸᱡᱽ ᱨᱮ ᱜᱤᱫᱽᱨᱟᱹ ᱵᱟᱝ ᱮᱢ ᱠᱟᱛᱮ, ᱚᱱᱟ ᱠᱚᱨᱮᱱᱟᱜ ᱡᱟᱦᱟᱸ ᱡᱚᱢ ᱧᱩ ᱠᱚᱨᱮ ᱠᱷᱚᱱ ᱦᱚᱸ ᱡᱟᱹᱛᱤ ᱥᱟᱶᱛᱟ ᱠᱷᱟᱹᱛᱤᱨ, ᱥᱮᱪᱮᱫ ᱠᱷᱟᱹᱛᱤᱨ, ᱚᱞᱪᱤᱠᱤ ᱠᱷᱟᱹᱛᱤᱨ ᱠᱤᱪᱷᱩ ᱫᱚ ᱠᱷᱚᱨᱪᱚ ᱦᱩᱭᱩᱜ ᱠᱟᱱ ᱜᱮᱭᱟ᱾ ᱟᱨ ᱱᱚᱜᱼᱚᱭ ᱱᱤᱛᱚᱝ ᱡᱟᱦᱟᱸ ᱫᱤᱥᱚᱢ ᱨᱮ ᱱᱩᱱᱟᱹᱝ ᱢᱟᱨᱟᱝ ᱟᱱᱟᱴ ᱮᱴᱠᱮᱴᱚᱬᱮ ᱵᱚᱞᱚ ᱟᱠᱟᱫ ᱵᱚᱱᱟ, ᱡᱟᱹᱛᱤ ᱨᱮᱱᱟᱝ, ᱯᱨᱚᱛᱷᱚᱢ ᱫᱚ ᱟᱹᱞᱤᱧ ᱞᱤᱧ ᱢᱮᱱᱟ ᱡᱟᱹᱛᱤ, ᱥᱟᱱᱛᱟᱲ ᱡᱟᱹᱛᱤ, ᱥᱟᱱᱛᱟᱲ ᱡᱟᱹᱛᱤ ᱱᱚᱜᱼᱚᱭ ᱡᱮ ᱟᱵᱚ ᱵᱚᱱ ᱨᱚᱲ ᱠᱟᱱ, ᱱᱚᱜᱼᱚᱭ ᱡᱮ ᱟᱵᱚ ᱵᱚᱱ ᱨᱚᱲ ᱠᱟᱱ, ᱱᱚᱣᱟ ᱦᱚᱲᱢᱚ ᱠᱷᱚᱱ ᱡᱟᱦᱟᱸ ᱚᱰᱚᱠᱚᱜ ᱠᱟᱱᱟ, ᱱᱚᱣᱟ ᱦᱚᱲᱢᱚ ᱦᱚᱸ ᱡᱤᱣᱤᱫ ᱜᱮᱭᱟ᱾ ᱫᱷᱟᱹᱨᱛᱤ ᱡᱚᱠᱷᱚᱱ ᱥᱤᱨᱤᱡ ᱮᱱᱟ, ᱫᱷᱟᱹᱨᱛᱤ ᱡᱚᱠᱷᱚᱱ ᱥᱤᱨᱤᱡ ᱮᱱᱟ, ᱢᱟᱹᱱᱢᱤ ᱡᱚᱠᱷᱚᱱ ᱠᱚ ᱚᱯᱮᱞ ᱮᱱᱟ, ᱡᱤᱵᱽ ᱡᱤᱭᱟᱹᱞᱤ ᱡᱚᱠᱷᱚᱱ ᱠᱚ ᱚᱯᱮᱞ ᱮᱱᱟ, ᱫᱤᱥᱚᱢ ᱡᱚᱠᱷᱚᱱ ᱵᱮᱱᱟᱣ ᱮᱱᱟ, ᱡᱮᱜᱮᱛ ᱡᱚᱠᱷᱚᱱ ᱵᱮᱱᱟᱣ ᱮᱱᱟ, ᱚᱣᱟᱝ ᱡᱮᱛᱮ ᱵᱮᱲᱮ ᱵᱮᱱᱟᱣ ᱮᱱᱟ, ᱤᱯᱤᱞ, ᱮᱸᱜᱮᱞ, ᱥᱮᱨᱢᱟ, ᱡᱟᱞᱟᱝ, ᱡᱟᱦᱟᱸ ᱛᱤᱱᱟᱹᱜ ᱜᱮ ᱥᱨᱤᱥᱴᱤ ᱟᱠᱟᱱ, ᱡᱟᱦᱟᱸ ᱛᱤᱱᱟᱹᱜ ᱜᱮ ᱥᱤᱨᱤᱡ ᱟᱠᱟᱱ, ᱡᱚᱛᱚ ᱜᱮ ᱥᱟᱭᱮᱱᱴᱤᱯᱷᱤᱠ ᱜᱮᱭᱟ᱾ Everything is scientific. ᱡᱩᱫᱤ ᱱᱩᱠᱩ ᱡᱤᱵᱤ ᱠᱚᱦᱚᱸ, ᱡᱤᱵᱽ ᱠᱚ ᱡᱟᱦᱟᱸ ᱢᱮᱱᱟᱜ ᱠᱚᱣᱟ, ᱟᱨ ᱜᱚᱡ ᱠᱚᱦᱚᱸ᱾ ᱡᱤᱵᱽ ᱠᱚᱦᱚᱸ ᱠᱚ ᱥᱟᱭᱮᱱᱴᱤᱯᱷᱤᱠ ᱜᱮᱭᱟ, ᱜᱚᱡ ᱠᱚᱦᱚᱸ ᱥᱟᱭᱮᱱᱴᱤᱯᱷᱤᱠ ᱜᱮᱭᱟ᱾ ᱡᱟᱦᱟᱸ ᱜᱮ ᱥᱨᱤᱥᱴᱤ ᱨᱮ ᱱᱚᱣᱟ ᱡᱮᱜᱮᱛ ᱨᱮᱵᱚᱱ ᱧᱮᱞᱮᱜᱼᱟ, ᱡᱚᱛᱚ ᱜᱮ ᱥᱟᱭᱮᱱᱴᱤᱯᱷᱤᱠᱟ, ᱚᱠᱟ ᱦᱚᱸ ᱵᱟᱝ ᱥᱟᱭᱮᱱᱴᱤᱯᱷᱤᱠᱟ᱾ ᱢᱮᱱᱠᱷᱟᱱ ᱱᱚᱜᱼᱚᱭ ᱡᱮ ᱟᱵᱚ ᱵᱚᱱ ᱟᱲᱟᱝᱮᱫ, ᱱᱚᱜᱼᱚᱭ ᱡᱮ ᱱᱩᱱ ᱢᱟᱨᱟᱝ ᱠᱩᱠᱞᱤ ᱢᱤᱫᱴᱟᱝ ᱦᱮᱡ ᱮᱱ, ᱥᱟᱭᱮᱱᱴᱤᱯᱷᱤᱠ ᱫᱚ ᱵᱟᱝ ᱠᱟᱱᱟ᱾ ᱱᱚᱣᱟ ᱢᱚᱪᱟ ᱠᱷᱚᱱ ᱟᱹᱞᱤᱧ ᱡᱟᱦᱟᱸ ᱞᱤᱧ ᱟᱲᱟᱝᱮᱜᱼᱟ, ᱱᱚᱣᱟ ᱪᱮᱫ ᱥᱟᱭᱮᱱᱴᱤᱯᱷᱤᱠ ᱫᱚ ᱵᱟᱝ ᱠᱟᱱᱟ? ᱱᱚᱜᱼᱚᱭ ᱡᱮ ᱟᱹᱞᱤᱧ ᱞᱤᱧ ᱨᱚᱲ ᱠᱟᱱ, ᱱᱚᱜᱼᱚᱭ ᱡᱮ ᱟᱲᱟᱝᱮᱜᱼᱟ, ᱱᱚᱜᱼᱚᱭ ᱡᱮ ᱥᱟᱦᱮᱫᱮᱜᱼᱟ ᱞᱤᱧ, ᱟᱦᱮᱫᱮᱜᱼᱟ ᱞᱤᱧ, ᱵᱚᱞᱚᱱ ᱠᱟᱱᱟ, ᱚᱰᱚᱠᱚᱜ ᱠᱟᱱᱟ, ᱚᱱᱟ ᱨᱮᱫᱚ ᱥᱟᱭᱮᱱᱴᱤᱯᱷᱤᱠ ᱫᱚ ᱵᱟᱹᱱᱩᱜᱼᱟ? ᱱᱚᱣᱟ ᱡᱩᱫᱤ ᱦᱚᱭᱚᱝ ᱫᱤᱥᱚᱢ ᱨᱮ ᱵᱟᱝ ᱛᱟᱦᱮᱸ ᱠᱚᱜᱼᱟ, ᱱᱚᱣᱟ ᱡᱩᱫᱤ ᱫᱤᱥᱚᱢ ᱨᱮ ᱦᱚᱭᱚᱝ ᱵᱟᱝ ᱛᱟᱦᱮᱸ ᱠᱚᱜᱼᱟ, ᱱᱚᱣᱟ ᱦᱚᱲᱢᱚ ᱠᱤ ᱛᱟᱦᱮᱸ ᱠᱚᱜᱼᱟ? ᱚᱸᱰᱮ ᱠᱷᱚᱱ ᱜᱮ ᱩᱯᱨᱩᱢ ᱢᱟ, ᱱᱚᱣᱟ ᱫᱤᱥᱚᱢ ᱫᱚ, ᱱᱚᱣᱟ ᱫᱤᱥᱚᱢ ᱨᱮ ᱡᱟᱦᱟᱱᱟᱜ ᱡᱤᱱᱤᱥ ᱜᱮ ᱢᱮᱱᱟᱜ, ᱡᱚᱛᱚ ᱜᱮ ᱥᱟᱭᱮᱱᱴᱤᱯᱷᱤᱠᱟ, ᱡᱚᱛᱚ ᱞᱮᱠᱟᱱᱟᱜ ᱡᱤᱱᱤᱥ ᱥᱟᱭᱮᱱᱴᱤᱯᱷᱤᱠᱟ᱾ ᱦᱚᱸ, ᱱᱚᱣᱟ ᱵᱚᱱ ᱢᱮᱱ ᱫᱟᱲᱮᱭᱟᱜᱼᱟ, ᱱᱚᱣᱟ ᱨᱮᱱᱟᱝ ᱫᱚ ᱪᱮᱫ ᱜᱮ ᱱᱚᱝᱠᱟ ᱛᱟᱛᱯᱚᱨᱡᱚ ᱵᱟᱹᱱᱩᱜᱼᱟ, ᱵᱷᱮᱞᱩ ᱵᱟᱹᱱᱩᱜᱼᱟ, ᱵᱷᱮᱞᱩᱞᱮᱥ ᱜᱮᱭᱟ, ᱚᱱᱠᱟ ᱫᱚᱵᱚᱱ ᱢᱮᱱ ᱫᱟᱲᱮᱭᱟᱜᱼᱟ, ᱱᱚᱣᱟ ᱨᱮᱱᱟᱝ ᱫᱚ ᱵᱟᱝ ᱵᱩᱡᱷᱟᱹᱜ ᱠᱟᱱᱟ᱾ ᱢᱮᱱᱠᱷᱟᱱ ᱡᱟᱦᱟᱸ ᱛᱤᱱᱟᱹᱜ ᱟᱹᱞᱤᱧ ᱢᱟᱪᱮᱫ ᱞᱮᱠᱟᱛᱮ, ᱟᱥᱮᱠᱟ ᱵᱷᱩᱵᱽᱱᱮᱥᱚᱨ ᱨᱮ ᱢᱟᱪᱮᱫ ᱞᱮᱠᱟᱛᱮ ᱟᱹᱞᱤᱧ ᱜᱤᱫᱽᱨᱟᱹ ᱠᱚᱞᱤᱧ ᱯᱟᱲᱦᱟᱣ ᱟᱠᱟᱫ ᱠᱚᱣᱟ, +2 ᱜᱤᱫᱽᱨᱟᱹ ᱞᱤᱧ ᱯᱟᱲᱦᱟᱣ ᱟᱠᱟᱫ ᱠᱚᱣᱟ, +3 ᱜᱤᱫᱽᱨᱟᱹ ᱞᱤᱧ ᱯᱟᱲᱦᱟᱣ ᱟᱠᱟᱫ ᱠᱚᱣᱟ, ᱢᱟᱥᱴᱟᱨ ᱰᱤᱜᱽᱨᱤ ᱜᱤᱫᱽᱨᱟᱹ ᱠᱚᱞᱤᱧ ᱯᱟᱲᱦᱟᱣ ᱟᱠᱟᱫ ᱠᱚᱣᱟ, ᱡᱚᱛᱚ ᱜᱮ ᱯᱷᱟᱥᱴ ᱠᱞᱟᱥ ᱞᱤᱧ ᱧᱟᱢ ᱦᱚᱪᱚ ᱟᱠᱟᱫ ᱠᱚᱣᱟ, ᱡᱚᱛᱚ ᱯᱷᱟᱥᱴ ᱠᱞᱟᱥ᱾ ᱡᱟᱦᱟᱸ ᱜᱮ ᱚ ᱠᱷᱚᱱ ᱚ, ᱟ, ᱤ, ᱩ, ᱮ, ᱳ, ᱡᱟᱦᱟᱸ ᱛᱤᱱᱟᱹᱜ ᱜᱮ ᱨᱟᱦᱟ ᱟᱲᱟᱝ ᱢᱮᱱᱟᱜ, ᱨᱟᱦᱟ ᱟᱲᱟᱝ ᱠᱷᱚᱱ ᱜᱮ ᱟᱵᱚ ᱠᱮᱪᱮᱫ ᱟᱲᱟᱝ ᱠᱚ ᱡᱚᱛᱚ ᱥᱤᱨᱤᱡᱚᱜ ᱠᱟᱱᱟ᱾ ᱪᱮᱫᱟᱜ ᱵᱟᱝ ᱥᱟᱭᱮᱱᱴᱤᱯᱷᱤᱠᱟ? ᱚ ᱠᱷᱚᱱ ᱚᱛ, ᱚᱛ ᱥᱤᱨᱤᱡᱚᱜ ᱠᱟᱱᱟ, ᱚᱛ ᱠᱷᱚᱱ ᱚᱛ, ᱚ ᱠᱷᱚᱱ ᱚᱛ, ᱚᱛ ᱦᱚᱸ ᱪᱚ ᱢᱤᱫᱴᱟᱝ ᱥᱟᱭᱮᱱᱴᱤᱯᱷᱤᱠ ᱠᱟᱱ ᱜᱮᱭᱟ, ᱡᱚᱛᱚᱣᱟᱜ ᱜᱮ ᱥᱟᱭᱮᱱᱴᱤᱯᱷᱤᱠ ᱠᱟᱱᱟ᱾ ᱢᱮᱱᱠᱷᱟᱱ ᱚᱱᱟ ᱯᱟᱦᱴᱟ ᱫᱚ ᱱᱤᱛᱚᱝ ᱤᱱᱟᱹ ᱞᱤᱧ ᱵᱚᱱᱫᱮᱭᱟ᱾ ᱫᱚᱥᱟᱨ ᱦᱩᱭᱩᱜ ᱠᱟᱱᱟ, ᱟᱵᱚ ᱵᱷᱤᱛᱤᱨ ᱨᱮ ᱱᱚᱣᱟ ᱛᱷᱮᱨᱮᱜᱮᱸᱡᱮ ᱪᱮᱫᱟᱜ ᱦᱩᱭᱩᱜ ᱠᱟᱱᱟ? 2003 ᱢᱚᱥᱤᱦᱟ ᱨᱮ ᱰᱤᱥᱮᱢᱵᱚᱨ 22 ᱨᱮ ᱠᱚᱱᱥᱴᱤᱴᱤᱭᱩᱥᱚᱱ ᱨᱮ, ᱵᱷᱟᱨᱚᱛ ᱦᱚᱠ ᱦᱤᱛ ᱥᱚᱝᱵᱤᱫᱷᱟᱱ ᱨᱮ ᱱᱚᱣᱟ ᱤᱨᱟᱹᱞ ᱫᱷᱟᱯ ᱨᱮ ᱥᱮᱞᱮᱫ ᱮᱱ ᱛᱟᱭᱚᱢ ᱪᱮᱫᱟᱜ ᱟᱵᱚ ᱫᱚ ᱦᱟᱲᱦᱟᱫᱮᱫ ᱵᱚᱱᱟ? ᱪᱮᱫᱟᱜ ᱟᱵᱚᱣᱟᱜ ᱢᱮᱫ ᱫᱟᱜ ᱡᱚᱨᱚᱜ ᱠᱟᱱᱟ? ᱡᱩᱫᱤ ᱚᱱᱟ ᱞᱟᱦᱟ ᱠᱷᱚᱱ ᱜᱮ ᱟᱵᱚ ᱵᱚᱱ ᱠᱩᱨᱩᱢᱩᱴᱩ ᱞᱮᱠᱷᱟᱱ, ᱟᱵᱚ ᱨᱳᱢᱟᱱ ᱪᱤᱠᱤ ᱦᱩᱭᱮᱱ, ᱟᱨ ᱚᱱᱟ ᱡᱟᱦᱟᱸ ᱪᱤᱠᱤ ᱜᱮ ᱦᱩᱭᱮᱱ, ᱫᱮᱵᱽᱱᱟᱜᱚᱨᱤ ᱦᱩᱭᱮᱱ, ᱟᱨ ᱢᱟᱭᱛᱷᱤᱞᱤ ᱦᱩᱭᱮᱱ, ᱟᱨ ᱵᱟᱝ ᱡᱟᱦᱟᱱᱟᱜ ᱥᱚᱝᱥᱠᱨᱤᱛ ᱡᱟᱦᱟᱱᱟᱜ ᱜᱮ ᱦᱩᱭᱮᱱ, ᱚᱱᱟ ᱛᱮᱵᱚᱱ ᱟᱯᱱᱟᱨ ᱠᱮᱭᱟ᱾ ᱪᱮᱫᱟᱜ ᱱᱚᱣᱟ ᱵᱚᱱ ᱚᱱᱟ ᱵᱷᱤᱛᱤᱨ ᱵᱚᱱ ᱥᱮᱞᱮᱫ ᱦᱚᱪᱚᱣᱟᱫᱟ? ᱚᱱᱟ ᱞᱟᱦᱟ ᱨᱮ ᱛᱮᱵᱚᱱ ᱠᱩᱨᱩᱢᱩᱴᱩ ᱞᱮᱠᱷᱟᱱ ᱱᱚᱣᱟ ᱵᱚᱱ ᱵᱚᱱᱫ ᱫᱟᱲᱮ ᱠᱮᱭᱟ᱾ ᱢᱮᱱᱠᱷᱟᱱ ᱱᱤᱛᱚᱝ ᱟᱵᱚ ᱡᱚᱛᱚᱣᱟᱜ ᱥᱟᱹᱯᱨᱩᱱ ᱮᱱ ᱛᱟᱭᱚᱢ, ᱱᱚᱣᱟ ᱪᱮᱛᱟᱱ ᱛᱮ ᱞᱟᱦᱟᱭᱮᱱ ᱛᱟᱭᱚᱢ, ᱱᱤᱛᱚᱝ ᱵᱚᱱ ᱵᱤᱨᱳᱫᱷ ᱮᱫᱟ᱾ ᱱᱚᱣᱟ ᱪᱮᱫᱟᱜ ᱵᱚᱱ ᱵᱤᱨᱳᱫᱷ ᱮᱫᱟ? ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ᱾ ᱡᱟᱦᱟᱸ ᱛᱤᱱᱟᱹᱝ ᱦᱚᱲ ᱠᱚ ᱵᱤᱨᱳᱫᱷᱮᱜᱼᱟ ᱟᱨ ᱡᱟᱦᱟᱸᱭ ᱵᱟᱝ ᱵᱚᱱ ᱵᱤᱨᱳᱫᱷᱮᱜᱼᱟ, ᱡᱟᱦᱟᱸᱭ ᱠᱚ ᱩᱱᱠᱩ ᱯᱟᱹᱪᱷᱞᱟᱹ ᱨᱮ ᱢᱮᱱᱟᱜ ᱟᱠᱟᱫ ᱠᱚᱣᱟ, ᱩᱱᱠᱩ ᱡᱟᱦᱟᱸ ᱠᱚ ᱵᱤᱨᱳᱫᱷᱮᱜᱼᱟ, ᱟᱹᱞᱤᱧ ᱵᱷᱟᱹᱵᱤ ᱩᱱᱠᱩᱣᱟᱜ ᱢᱚᱱᱮ ᱨᱮᱫᱚ ᱚᱱᱠᱟ ᱠᱷᱟᱨᱟᱯ ᱩᱭᱦᱟᱹᱨ ᱫᱚ ᱵᱟᱹᱱᱩᱜᱼᱟ᱾ ᱢᱮᱱᱠᱷᱟᱱ ᱩᱱᱠᱩ ᱯᱟᱹᱪᱷᱞᱟᱹ ᱨᱮ ᱡᱟᱦᱟᱸ ᱦᱚᱲ ᱠᱚ ᱢᱮᱱᱟᱜ ᱟᱠᱟᱫ ᱠᱚᱣᱟ, ᱨᱟᱡᱽᱱᱤᱛᱤ ᱦᱚᱲ ᱢᱮᱱᱟᱜ ᱟᱠᱟᱫ ᱠᱚᱣᱟ, ᱟᱨ ᱵᱟᱝ ᱫᱷᱚᱨᱚᱢ ᱵᱤᱨᱳᱫᱷᱤ ᱦᱚᱲ ᱢᱮᱱᱟᱜ ᱟᱠᱟᱫ ᱠᱚᱣᱟ, ᱩᱱᱠᱩ ᱱᱚᱣᱟ ᱠᱷᱚᱱ ᱥᱟᱦᱟ ᱡᱚᱝ ᱢᱟᱠᱚ, ᱡᱟᱹᱛᱤ ᱥᱟᱶᱛᱟ ᱠᱚ ᱧᱮᱞ ᱢᱟ᱾ ᱚᱞᱪᱤᱠᱤ ᱫᱚ ᱟᱵᱚᱣᱟᱜ ᱢᱤᱫᱴᱟᱝ ᱩᱯᱨᱩᱢ ᱠᱟᱱᱟ, ᱡᱟᱹᱛᱤ ᱨᱮᱱᱟᱜ ᱠᱟᱱᱟ, ᱥᱟᱱᱛᱟᱲ ᱡᱟᱹᱛᱤ ᱨᱮᱱᱟᱜ ᱠᱟᱱᱟ᱾ ᱟᱨ ᱥᱟᱱᱛᱟᱲ ᱡᱟᱹᱛᱤᱭᱟᱜ ᱢᱤᱫᱴᱟᱝ ᱦᱚᱨ ᱢᱮᱱᱟᱜᱼᱟ᱾ ᱟᱵᱚ ᱡᱚᱛᱚ ᱡᱟᱹᱛᱤ ᱨᱮᱱᱟᱜ ᱦᱟᱸᱥᱫᱟᱜ ᱵᱷᱮᱜᱟᱨ ᱪᱤᱱᱦᱟᱹ ᱢᱮᱱᱟᱜᱼᱟ, ᱢᱩᱨᱢᱩᱣᱟᱜ ᱵᱷᱮᱜᱟᱨ ᱪᱤᱱᱦᱟᱹ ᱢᱮᱱᱟᱜᱼᱟ, ᱥᱚᱨᱮᱱᱟᱜ ᱵᱷᱮᱜᱟᱨ ᱵᱷᱮᱜᱟᱨ ᱪᱤᱱᱦᱟᱹ ᱢᱮᱱᱟᱜᱼᱟ, ᱚᱱᱟ ᱠᱚᱨᱮ ᱦᱚᱸ ᱚᱞ ᱫᱚ ᱢᱮᱱᱟᱜ ᱟᱠᱟᱫ ᱜᱮᱭᱟ᱾ ᱛᱚ ᱱᱚᱜᱼᱚ ᱱᱚᱝᱠᱟ ᱟᱹᱞᱤᱧ ᱱᱮᱦᱚᱨ ᱵᱮᱱᱟᱞᱤᱧ ᱱᱚᱣᱟ ᱟᱹᱵᱤᱱᱟᱜ ᱱᱚᱣᱟ ᱵᱷᱤᱰᱤᱭᱳ ᱛᱟᱞᱟᱛᱮ, ᱱᱚᱣᱟ ᱢᱤᱰᱤᱭᱟ ᱛᱟᱞᱟᱛᱮ, ᱡᱟᱦᱟᱸ ᱜᱮ ᱫᱤᱥᱚᱢ ᱦᱚᱲ ᱠᱚ ᱯᱮ ᱟᱸᱡᱚᱢᱮᱜᱼᱟ ᱟᱨ ᱯᱮ ᱧᱮᱞᱮᱜᱼᱟ, ᱱᱚᱜᱼᱚᱭ ᱡᱮ ᱱᱤᱛᱚᱝ 100 ᱥᱮᱨᱢᱟ ᱯᱟᱨᱚᱢ ᱠᱟᱛᱮ 101 ᱥᱮᱨᱢᱟ ᱪᱟᱹᱞᱩᱜ ᱠᱟᱱᱟ, ᱚᱞᱪᱤᱠᱤ ᱢᱤᱥᱚᱱ ᱡᱟᱦᱟᱸ ᱵᱚᱱ ᱢᱮᱱᱮᱜᱼᱟ 2025, ᱱᱚᱣᱟ ᱡᱚᱛᱚ ᱦᱚᱲ ᱵᱚᱱ ᱥᱟᱯᱳᱨᱴ ᱢᱟ ᱟᱨ ᱡᱚᱛᱚ ᱦᱚᱲ ᱵᱚᱱ ᱛᱮᱵᱟᱜᱚᱜ ᱢᱟ, ᱚᱞᱪᱤᱠᱤ ᱵᱚᱱ ᱪᱮᱫᱚᱜ ᱢᱟ᱾ ᱜᱚᱢᱠᱮ ᱦᱟᱸᱜ, ᱡᱮᱦᱮᱛᱩᱢ ᱚᱞᱪᱤᱠᱤ ᱥᱟᱯᱳᱨᱴᱟᱨ ᱠᱟᱱᱟ, ᱱᱚᱰᱮ ᱦᱟᱸᱜ ᱢᱤᱫᱴᱮᱡ ᱩᱱᱠᱩ ᱛᱚᱨᱚᱯ ᱠᱷᱚᱱ ᱢᱤᱫᱴᱮᱡ ᱠᱩᱠᱞᱤᱧ ᱫᱚᱦᱚᱭᱮᱫᱟ᱾ ᱟᱵᱚ ᱡᱮᱢᱚᱱ ᱦᱟᱸᱜ ᱱᱤᱭᱟᱹ ᱚᱞᱪᱤᱠᱤ ᱥᱟᱯᱳᱨᱴᱟᱨ ᱡᱟᱦᱟᱸᱭ ᱠᱚᱵᱚᱱ ᱢᱮᱱᱫᱟ, ᱚᱞᱪᱤᱠᱤ ᱫᱚ ᱪᱮᱫ ᱠᱟᱱᱟ? ᱟᱵᱚ ᱵᱚᱱ ᱢᱮᱱᱫᱟ ᱟᱵᱚ ᱥᱟᱱᱛᱟᱲ ᱠᱚᱣᱟᱜ ᱢᱮᱫ ᱠᱟᱱᱟ ᱥᱮ ᱟᱹᱫᱤᱵᱟᱹᱥᱤ ᱠᱚᱣᱟᱜ ᱢᱮᱫ ᱠᱟᱱᱟ᱾ ᱮᱵᱟᱨ ᱩᱱᱠᱩᱣᱟᱜ ᱯᱨᱚᱥᱱᱚ ᱱᱚᱰᱮ ᱡᱮ ᱛᱟᱦᱞᱮ ᱠᱤ ᱱᱤᱭᱟᱹ ᱚᱞᱪᱤᱠᱤ ᱟᱵᱤᱥᱠᱟᱨ ᱞᱟᱦᱟᱨᱮ ᱟᱵᱚᱣᱟᱜ ᱢᱮᱫ ᱫᱚ ᱵᱟᱝ ᱛᱟᱦᱮᱸ ᱠᱟᱱᱟ? ᱮᱵᱟᱨ ᱪᱮᱫᱟᱜ ᱱᱤᱭᱟᱹ ᱟᱵᱚ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱢᱮᱫ ᱞᱮᱠᱟᱛᱮ ᱵᱚᱱ ᱱᱤᱭᱟᱹ ᱚᱞᱪᱤᱠᱤ ᱵᱚᱱ ᱛᱩᱞᱩᱡ ᱫᱟ? ᱦᱚᱸᱜᱼᱚ ᱱᱤᱭᱟᱹ ᱨᱮᱱᱟᱜ ᱛᱮᱞᱟ ᱞᱮᱠᱟᱛᱮ ᱡᱩᱫᱤ ᱩᱱᱠᱩ ᱠᱚ ᱠᱩᱞᱤ ᱞᱮᱢ ᱠᱷᱟᱡ, ᱚᱞᱪᱤᱠᱤ ᱡᱟᱦᱟᱸᱭ ᱠᱚ ᱵᱤᱨᱳᱫᱷ ᱫᱟ, ᱛᱟᱦᱞᱮ ᱪᱮᱫ ᱛᱮᱞᱟᱢ ᱮᱢ ᱠᱮᱭᱟ? ᱚᱞᱪᱤᱠᱤ ᱫᱚ ᱢᱮᱫ ᱠᱟᱱᱟ, ᱱᱚᱣᱟ ᱵᱤᱱ ᱢᱮᱱᱮᱜᱼᱟ ᱛᱚ? ᱚᱞᱪᱤᱠᱤ ᱡᱟᱦᱟᱸ ᱢᱮᱱᱟᱜᱼᱟ, ᱚᱞᱪᱤᱠᱤ ᱛᱮ ᱡᱩᱫᱤ ᱟᱹᱵᱤᱱ ᱵᱤᱱ ᱵᱚᱞᱚ ᱞᱮᱱᱟ, ᱚᱞᱪᱤᱠᱤ ᱛᱮ ᱟᱹᱵᱤᱱ ᱡᱩᱫᱤ ᱵᱤᱱ ᱵᱚᱞᱚᱱᱟ, ᱚᱞᱪᱤᱠᱤ ᱚᱞ ᱛᱮ ᱡᱩᱫᱤ ᱟᱹᱵᱤᱱ ᱵᱤᱱ ᱧᱮᱞᱟ, ᱚᱞᱪᱤᱠᱤ ᱚᱞ ᱛᱮ ᱡᱩᱫᱤ ᱟᱹᱵᱤᱱᱟᱜ ᱡᱟᱹᱛᱤ, ᱥᱟᱶᱛᱟ, ᱞᱟᱹᱭ, ᱞᱟᱠᱪᱟᱨ, ᱫᱷᱚᱨᱚᱢ, ᱡᱟᱦᱟᱱᱟᱜ ᱜᱮ ᱢᱮᱱᱟᱜ, ᱠᱟᱹᱦᱱᱤ ᱢᱮᱱᱟᱜ, ᱥᱮᱨᱮᱧ ᱢᱮᱱᱟᱜ, ᱠᱩᱫᱩᱢ ᱢᱮᱱᱟᱜ, ᱨᱟᱭᱨᱤᱛ ᱢᱮᱱᱟᱜ, ᱟᱹᱨᱤᱪᱟᱹᱞᱤ ᱢᱮᱱᱟᱜ, ᱡᱚᱢ ᱧᱩ ᱢᱮᱱᱟᱜ, ᱡᱟᱦᱟᱱᱟᱜ ᱜᱮ ᱢᱮᱱᱟᱜ ᱟᱵᱚᱣᱟᱜ ᱥᱟᱶᱛᱟ ᱨᱮᱱᱟᱜ, ᱡᱚᱛᱚᱣᱟᱜ ᱵᱤᱱ ᱜᱟᱜ ᱜᱟᱵᱟᱱ ᱫᱟᱲᱮᱭᱟᱜᱼᱟ᱾ ᱡᱟᱹᱛᱤ ᱥᱟᱶᱛᱟ ᱵᱤᱱ ᱛᱚᱞ ᱫᱚᱦᱚ ᱫᱟᱲᱮᱭᱟᱜᱼᱟ᱾ ᱥᱚᱥᱱᱚᱜ ᱠᱷᱚᱱ, ᱚᱱᱮ ᱩᱱ ᱥᱚᱥᱱᱚᱜ ᱠᱷᱚᱱ ᱡᱚᱠᱷᱚᱱ ᱟᱵᱚ ᱯᱤᱞᱪᱩ ᱜᱟᱬᱟ ᱠᱷᱚᱱ ᱡᱚᱠᱷᱚᱱ ᱵᱚᱱ ᱥᱤᱨᱤᱡ ᱮᱱᱟ, ᱩᱱ ᱡᱚᱦᱚᱜ ᱠᱷᱚᱱᱟᱜ ᱟᱵᱚ ᱱᱤᱛᱚᱝ ᱫᱷᱟᱹᱨᱤᱡ ᱦᱚᱸ ᱟᱵᱚ ᱵᱚᱱ ᱜᱟᱜ ᱜᱟᱵᱟᱱ ᱫᱟᱲᱮᱭᱟᱜᱼᱟ, ᱚᱱᱟ ᱵᱚᱱ ᱛᱚᱞ ᱫᱚᱦᱚ ᱫᱟᱲᱮᱭᱟᱜᱼᱟ, ᱟᱨ ᱟᱵᱚ ᱟᱵᱚ ᱞᱮᱠᱟᱛᱮ ᱵᱚᱱ ᱯᱟᱲᱦᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱚᱱᱟ ᱫᱚ ᱟᱹᱵᱤᱱ ᱡᱩᱫᱤ ᱵᱤᱱ ᱪᱮᱫ ᱞᱮᱠᱷᱟᱱ, ᱚᱱᱟ ᱫᱟᱭ ᱛᱮ ᱟᱹᱵᱤᱱ ᱵᱤᱱ ᱧᱮᱞ ᱧᱟᱢ ᱫᱟᱲᱮᱭᱟᱜᱼᱟ, ᱩᱨᱩᱢ ᱫᱟᱲᱮᱭᱟᱜᱼᱟ ᱵᱤᱱ᱾ ᱱᱚᱜᱼᱚᱭ ᱡᱮ ᱫᱤᱠᱩ ᱠᱚᱣᱟᱜ ᱩᱱᱟᱹᱜ ᱢᱟᱨᱟᱝ ᱢᱟᱨᱟᱝ ᱯᱩᱛᱷᱤ ᱠᱚ ᱢᱮᱱᱟᱜ ᱟᱠᱟᱫᱼᱟ, ᱨᱟᱢᱟᱭᱚᱬ, ᱢᱚᱦᱟᱵᱷᱟᱨᱚᱛ, ᱛᱤᱱᱟᱹᱝ ᱛᱤᱱᱟᱹᱝ ᱯᱩᱛᱷᱤ ᱢᱮᱱᱟᱜ ᱟᱠᱟᱫᱼᱟ, ᱚᱱᱟ ᱠᱚᱫᱚ ᱪᱮᱫ ᱩᱱᱠᱩᱣᱟᱜ ᱫᱚ ᱢᱮᱫ ᱫᱚ ᱵᱟᱝ ᱠᱟᱱᱟ? ᱚᱱᱟ ᱵᱤᱱ ᱠᱷᱩᱞᱟᱹ ᱞᱮᱠᱷᱟᱱ ᱜᱮ ᱛᱚᱵᱤᱱ ᱵᱟᱲᱟᱭ ᱞᱮᱠᱷᱟᱱ ᱱᱚᱣᱟ ᱢᱟ ᱱᱚᱣᱟ ᱠᱟᱱᱟ, ᱱᱚᱣᱟ ᱫᱤᱥᱟᱹ ᱛᱟᱵᱤᱱ ᱦᱩᱭᱩᱜᱼᱟ, ᱦᱟᱱᱟ ᱵᱤᱱ ᱧᱮᱞ ᱧᱟᱢᱟ, ᱱᱚᱣᱟ ᱵᱤᱱ ᱧᱮᱞ ᱧᱟᱢᱟ᱾ ᱚᱱᱟ ᱦᱤᱥᱟᱹᱵ ᱛᱮ ᱱᱚᱣᱟ ᱦᱚᱸ ᱢᱮᱱ ᱟᱠᱟᱱᱟ ᱡᱮ ᱚᱞᱪᱤᱠᱤ ᱫᱚ ᱥᱟᱱᱛᱟᱲ ᱡᱟᱹᱛᱤᱭᱟᱜ, ᱟᱹᱫᱤᱵᱟᱹᱥᱤᱭᱟᱜ ᱢᱮᱫ ᱠᱟᱱᱟ᱾ ᱚᱱᱟ ᱵᱟᱲᱟᱭ ᱞᱮᱠᱷᱟᱱ, ᱚᱱᱟ ᱛᱮᱵᱟᱜ ᱞᱮᱠᱷᱟᱱ ᱥᱟᱱᱟᱢᱟᱜ ᱟᱵᱚ ᱵᱚᱱ ᱵᱟᱲᱟᱭ ᱫᱟᱲᱮᱭᱟᱜᱼᱟ᱾ ᱚᱱᱟ ᱦᱤᱥᱟᱹᱵ ᱛᱮ ᱚᱱᱟ ᱫᱚ ᱢᱮᱱ ᱟᱠᱟᱱᱟ᱾ ᱟᱹᱰᱤ ᱢᱚᱡᱽ ᱛᱮᱞᱟᱢ ᱮᱢ ᱠᱮᱫᱟ ᱜᱚᱢᱠᱮ ᱦᱟᱸᱜ᱾ ᱟᱨ ᱱᱚᱰᱮ ᱚᱱᱟ ᱥᱟᱶᱛᱮᱧ ᱡᱩᱴᱤᱡ ᱧᱚᱜ ᱮᱫᱟ, ᱚᱞᱪᱤᱠᱤ ᱫᱚ ᱱᱤᱭᱟᱹ ᱠᱟᱨᱚᱱ ᱛᱮ ᱟᱹᱫᱤᱵᱟᱹᱥᱤ ᱠᱚᱣᱟᱜ ᱥᱮ ᱥᱟᱱᱛᱟᱞ ᱠᱚᱣᱟᱜ ᱢᱮᱫ ᱠᱟᱱᱟ, ᱡᱟᱦᱟᱱᱟᱜ, ᱡᱮᱢᱚᱱ ᱦᱟᱸᱜ ᱟᱵᱚ ᱚᱞᱚᱜ ᱯᱟᱲᱦᱟᱜ ᱞᱮᱱᱠᱷᱟᱡ ᱵᱚᱱ, ᱚᱱᱟ ᱫᱚ ᱡᱮᱢᱚᱱ ᱮᱴᱟᱜ ᱯᱟᱹᱨᱥᱤ ᱠᱷᱚᱡ ᱥᱮ ᱮᱴᱟᱜ ᱞᱤᱯᱤ ᱠᱷᱚᱡ ᱟᱵᱚᱣᱟᱜ ᱛᱮ ᱡᱩᱫᱤ ᱵᱚᱱ ᱚᱞᱚᱜ ᱯᱟᱲᱦᱟᱣ ᱞᱮᱱᱠᱷᱟᱡ, ᱚᱱᱟ ᱫᱚ ᱡᱚᱛᱚ ᱠᱷᱚᱡ ᱢᱚᱡᱚᱜᱼᱟ, ᱡᱚᱛᱚ ᱠᱷᱚᱡ ᱵᱷᱟᱜᱮᱜᱼᱟ᱾ ᱪᱮᱫᱟᱜ ᱥᱮ ᱠᱚ ᱢᱮᱱ ᱠᱟᱫᱟ, ᱢᱟᱛᱨᱤ ᱵᱷᱟᱥᱟ ᱫᱚ ᱢᱟᱛᱨᱤ ᱫᱩᱜᱽᱫᱷᱚ ᱥᱚᱢᱟᱱ ᱠᱟᱱᱟ᱾ ᱟᱨ ᱡᱟᱱᱟᱢ ᱟᱭᱳ ᱟᱲᱟᱝ ᱛᱮ ᱱᱤᱭᱟᱹ ᱚᱞᱪᱤᱠᱤ ᱱᱤᱡᱮᱨᱟᱜ ᱞᱤᱯᱤ ᱛᱮ ᱡᱩᱫᱤᱢ ᱯᱟᱲᱦᱟᱣ ᱞᱮᱱᱠᱷᱟᱡ, ᱚᱱᱟ ᱫᱚ ᱡᱚᱛᱚ ᱠᱷᱚᱡ ᱵᱮᱥᱴ ᱱᱚᱞᱮᱡᱽ ᱮᱢ ᱦᱟᱛᱟᱣ ᱫᱟᱲᱮᱭᱟᱜᱼᱟ ᱥᱮᱢ ᱟᱨᱡᱟᱣ ᱫᱟᱲᱮᱭᱟᱜᱼᱟ᱾ ᱡᱟᱦᱟᱸ ᱫᱚ ᱤᱝᱞᱤᱥ ᱛᱮᱫᱚ ᱩᱱᱟᱹᱜ ᱢᱚᱸᱡᱽ ᱛᱮ ᱦᱚᱭᱛᱳ ᱚᱱᱟ ᱠᱚ ᱡᱚᱛᱚ ᱥᱚᱵᱫᱚ ᱟᱢᱟᱜ ᱢᱚᱱ ᱨᱮ ᱵᱟᱝ ᱜᱟᱛᱷᱟᱜᱼᱟ, ᱵᱟᱝᱞᱟ ᱛᱮ ᱩᱱᱟᱹᱜ ᱢᱚᱸᱡᱽ ᱵᱟᱝ ᱜᱟᱛᱷᱟᱜᱼᱟ, ᱦᱤᱱᱫᱤ ᱛᱮ ᱥᱮ ᱩᱨᱫᱩ ᱠᱚᱛᱮ ᱩᱱᱟᱹᱜ ᱢᱚᱸᱡᱽ ᱟᱢᱟᱜ ᱡᱤᱣᱤ ᱵᱟᱭ ᱫᱟᱜ ᱤᱫᱤᱭᱟ᱾ ᱠᱤᱱᱛᱩ ᱡᱚᱠᱷᱚᱱ ᱜᱮ ᱥᱟᱱᱛᱟᱲ ᱛᱮ ᱡᱟᱦᱟᱱᱟᱜ ᱯᱟᱲᱦᱟᱣ ᱮᱠᱫᱚᱢ ᱛᱩᱨᱟᱹᱛ ᱮᱠᱫᱚᱢ ᱡᱟᱜ ᱪᱟᱞᱟᱜᱼᱟ, ᱢᱚᱱᱮ ᱨᱮ ᱵᱷᱤᱛᱨᱤ ᱨᱮ ᱜᱟᱰᱟ ᱪᱟᱞᱟᱜᱼᱟ, ᱫᱟᱜ ᱪᱟᱞᱟᱜᱼᱟ, ᱢᱤᱫ ᱠᱟᱛᱷᱟ ᱨᱮᱜᱮᱢ ᱵᱩᱡᱷᱟᱹᱣ ᱤᱫᱤᱭᱟ ᱡᱮ ᱱᱤᱭᱟᱹᱭ ᱯᱟᱲᱦᱟᱣ ᱤᱧᱟ ᱪᱮᱫ ᱜᱚᱢᱠᱮ, ᱟᱨ ᱱᱤᱭᱟᱹᱭ ᱵᱩᱡᱷᱟᱹᱣ ᱦᱚᱪᱚ ᱠᱤᱫᱤᱧᱟ᱾ ᱦᱚᱸᱜᱼᱚ ᱱᱤᱭᱟᱹ ᱠᱷᱟᱹᱛᱤᱨ ᱛᱮ ᱡᱩᱫᱤ ᱱᱤᱡᱮᱨᱟᱜ ᱡᱟᱱᱟᱢ ᱟᱭᱳ ᱟᱲᱟᱝ ᱛᱮᱵᱚᱱ ᱯᱟᱲᱦᱟᱣ ᱞᱮᱱᱠᱷᱟᱡ ᱥᱮᱵᱚᱱ ᱚᱞ ᱞᱮᱠᱷᱟᱡ, ᱱᱤᱭᱟᱹ ᱫᱚ ᱟᱵᱚ ᱡᱟᱹᱛᱤ ᱵᱟᱠᱷᱨᱟ ᱩᱥᱟᱹᱨᱟ ᱵᱚᱱ ᱰᱮᱵᱷᱞᱚᱯ ᱫᱟᱲᱮᱭᱟᱜᱼᱟ ᱥᱮ ᱥᱤᱠᱷᱱᱟᱹᱛ ᱰᱟᱦᱟᱨ ᱨᱮ ᱟᱹᱰᱤ ᱩᱥᱟᱹᱨᱟ ᱵᱚᱱ ᱞᱟᱦᱟ ᱦᱮᱡ ᱫᱟᱲᱮᱭᱟᱜᱼᱟ, ᱡᱟᱦᱟᱸ ᱫᱚ ᱮᱴᱟᱜ ᱯᱟᱹᱨᱥᱤ ᱠᱚᱛᱮ ᱥᱮ ᱮᱴᱟᱜ ᱥᱠᱨᱤᱯᱴ ᱠᱚᱛᱮ ᱫᱚ ᱩᱱᱟᱹᱜ ᱩᱥᱟᱹᱨᱟ ᱵᱟᱵᱚᱱ ᱯᱟᱲᱦᱟᱣ ᱠᱟᱛᱮ ᱩᱱᱟᱹᱜ ᱩᱥᱟᱹᱨᱟ ᱵᱟᱵᱚᱱ ᱰᱮᱵᱷᱞᱚᱯ ᱫᱟᱲᱮᱭᱟᱜᱼᱟ᱾ ᱟᱹᱰᱤ ᱢᱚᱡᱽ ᱠᱟᱛᱷᱟ ᱜᱚᱢᱠᱮ ᱞᱟᱹᱭ ᱠᱮᱫᱟ᱾ ᱟᱨ ᱚᱱᱟ ᱥᱟᱶ ᱥᱟᱶᱛᱮ ᱦᱟᱸᱜ ᱟᱨ ᱢᱤᱫᱴᱮᱡ ᱠᱟᱛᱷᱟ, ᱡᱟᱦᱟᱸᱭ ᱠᱚ ᱦᱟᱸᱜ ᱫᱚᱨᱥᱚᱠ ᱠᱚ ᱯᱮ ᱧᱮᱧᱮᱞ ᱠᱟᱱᱟ, ᱱᱤᱭᱟᱹ ᱫᱚ ᱯᱟᱹᱦᱤᱞ ᱫᱚ ᱵᱟᱝ ᱠᱟᱱᱟ ᱡᱮ ᱱᱩᱠᱩ ᱚᱞᱪᱤᱠᱤ ᱵᱤᱨᱳᱫᱷᱤ ᱠᱚ ᱵᱤᱨᱳᱫᱷᱤᱛᱟᱭᱮᱫᱟ᱾ ᱱᱤᱭᱟᱹ ᱠᱷᱚᱡ ᱞᱟᱦᱟ ᱨᱮᱦᱚᱸ ᱱᱤᱭᱟᱹ ᱞᱟᱹᱜᱤᱫ ᱛᱮ ᱦᱟᱭᱠᱳᱨᱴ ᱥᱩᱫᱷᱟᱹ ᱦᱩᱭ ᱞᱮᱱᱟ᱾ ᱱᱤᱭᱟᱹ ᱛᱤᱱᱟᱹᱜ ᱦᱚᱲ ᱯᱮ ᱵᱟᱲᱟᱭ ᱛᱟᱵᱚᱱᱟ, ᱵᱟᱯᱮ ᱵᱟᱲᱟᱭ ᱛᱟᱵᱚᱱᱟ, ᱱᱩᱠᱩ ᱦᱟᱸᱜ ᱡᱟᱦᱟᱸᱭ ᱠᱚ ᱚᱞᱪᱤᱠᱤ ᱠᱚ ᱵᱤᱨᱳᱫᱷ ᱫᱟ, ᱟᱵᱚᱣᱟᱜ ᱡᱚᱠᱷᱚᱱ ᱦᱟᱸᱜ ᱱᱤᱭᱟᱹ ᱯᱟᱹᱨᱥᱤ ᱞᱟᱲᱟᱣ ᱮᱦᱚᱵ ᱠᱟᱱᱟ, ᱚᱱᱟ ᱞᱟᱦᱟᱨᱮ ᱩᱱᱠᱩᱣᱟᱜ ᱫᱟᱹᱵᱤ ᱛᱟᱦᱮᱸ ᱠᱟᱱᱟ, ᱩᱱᱠᱩ ᱫᱚ ᱨᱳᱢᱟᱱ ᱛᱮ ᱡᱟᱛᱮ ᱱᱤᱭᱟᱹ ᱥᱟᱱᱛᱟᱞᱤ ᱫᱚ ᱦᱟᱸᱜ ᱚᱞᱚᱜ᱾ ᱱᱤᱭᱟᱹ ᱫᱚ ᱟᱵᱚ 2000 ᱠᱟᱪᱷᱟ ᱠᱟᱪᱷᱤ ᱩᱱ ᱥᱚᱢᱚᱭ ᱨᱮᱱᱟᱜ ᱢᱤᱫᱴᱮᱱ ᱜᱷᱚᱴᱚᱱᱟ ᱠᱟᱱᱟ᱾ ᱩᱱ ᱥᱚᱢᱚᱭ ᱨᱮ ᱦᱟᱭ ᱠᱳᱨᱴ ᱦᱩᱭ ᱞᱮᱱᱟ᱾ ᱩᱱᱠᱩᱣᱟᱜ ᱫᱟᱹᱵᱤ ᱛᱟᱦᱮᱸ ᱠᱟᱱᱟ ᱡᱮ ᱟᱵᱚ ᱡᱮᱢᱚᱱ ᱱᱚᱜᱼᱚᱭ ᱥᱟᱱᱛᱟᱞᱤ ᱵᱚᱱ ᱤᱭᱟᱹ ᱦᱚᱪᱚᱭᱮᱫᱟ, ᱥᱚᱝᱵᱤᱫᱷᱟᱱ ᱨᱮᱵᱚᱱ ᱥᱮᱞᱮᱫ ᱦᱚᱪᱚᱭᱮᱫᱟ ᱚᱥᱴᱚᱢ ᱛᱚᱯᱚᱥᱤᱞ ᱨᱮ, ᱚᱱᱠᱟ ᱜᱮ ᱩᱱᱠᱩ ᱦᱚᱸ ᱚᱱᱟ ᱥᱮᱞᱮᱫ ᱥᱟᱶ ᱥᱟᱶᱛᱮ ᱩᱱᱠᱩ ᱫᱚᱠᱚ ᱠᱷᱚᱡᱽ ᱞᱮᱱᱟ ᱚᱱᱟ ᱥᱟᱱᱛᱟᱞᱤ ᱫᱚ ᱡᱟᱛᱮ ᱨᱳᱢᱟᱱ ᱛᱮ ᱚᱞᱚᱜ᱾ ᱚᱱᱟ ᱠᱷᱟᱹᱛᱤᱨ ᱛᱮ ᱱᱤᱭᱟᱹ ᱢᱤᱫ ᱫᱷᱟᱣ ᱦᱟᱭ ᱠᱳᱨᱴ ᱨᱮ ᱥᱩᱫᱷᱟᱹ ᱪᱟᱞᱟᱣ ᱞᱮᱱᱟ ᱱᱤᱭᱟᱹ ᱚᱞᱪᱤᱠᱤ ᱵᱷᱟᱨᱥᱮᱥ ᱱᱤᱭᱟᱹ ᱨᱳᱢᱟᱱ᱾ ᱚᱸᱰᱮ ᱦᱚᱸ ᱠᱤᱱᱛᱩ ᱩᱱᱠᱩ ᱠᱚ ᱯᱟᱹᱰᱤ ᱦᱚᱪᱚ ᱟᱠᱟᱱᱟ, ᱚᱸᱰᱮ ᱠᱚ ᱦᱟᱨᱟᱣ ᱦᱚᱪᱚ ᱟᱠᱟᱱᱟ᱾ ᱱᱤᱭᱟᱹ ᱯᱮ ᱵᱟᱲᱟᱭᱟ ᱥᱮ ᱵᱟᱯᱮ ᱵᱟᱲᱟᱭᱟ? ᱟᱨ ᱦᱟᱸᱜ ᱱᱤᱛᱚᱜ ᱱᱩᱠᱩ ᱡᱟᱦᱟᱸᱭ ᱦᱟᱸᱜ ᱠᱚ ᱚᱞᱪᱤᱠᱤ ᱠᱚ ᱵᱤᱨᱳᱫᱷᱤᱛᱟᱭᱮᱫᱟ, ᱩᱱᱠᱩ ᱦᱚᱸ ᱠᱤᱱᱛᱩ ᱵᱤᱵᱷᱤᱱᱱᱚ ᱰᱤᱵᱮᱴ ᱨᱮᱯᱮ ᱧᱮᱞ ᱠᱚᱣᱟ ᱦᱟᱸᱜ, ᱩᱱᱠᱩ ᱢᱤᱫᱴᱮᱱ ᱦᱚᱸ ᱞᱚᱡᱤᱠᱮᱞᱤ ᱠᱟᱛᱷᱟ ᱵᱟᱠᱚ ᱫᱚᱦᱚ ᱫᱟᱲᱮᱭᱟᱜ ᱠᱟᱱᱟ᱾ ᱡᱚᱠᱷᱚᱱ ᱜᱮ ᱚᱞᱪᱤᱠᱤ ᱠᱚ ᱵᱤᱨᱳᱫᱷ ᱠᱚ ᱪᱟᱞᱟᱜ ᱠᱟᱱᱟ, ᱛᱚᱠᱷᱚᱱ ᱜᱮᱠᱚ ᱧᱮᱞᱚᱜ ᱠᱟᱱᱟ ᱵᱷᱟᱥᱟ ᱵᱤᱨᱳᱫᱷ ᱨᱮᱠᱚ ᱛᱤᱸᱜᱩᱜ ᱠᱟᱱᱟ᱾ ᱢᱟᱱᱮ ᱪᱮᱫ ᱞᱮᱠᱟ ᱪᱚᱠᱚ ᱵᱤᱨᱳᱫᱷᱮᱫ ᱠᱟᱱ, ᱩᱱᱠᱩ ᱞᱚᱡᱤᱠ ᱜᱮ ᱵᱟᱠᱚ ᱫᱚᱦᱚ ᱫᱟᱲᱮᱭᱟᱜ ᱠᱟᱱᱟ ᱚᱞᱪᱤᱠᱤ ᱵᱤᱨᱳᱫᱷ ᱨᱮ ᱥᱮ ᱚᱞᱪᱤᱠᱤ ᱤᱭᱟᱹ ᱪᱮᱛᱟᱱ ᱨᱮ᱾ ᱟᱨ ᱩᱱᱠᱩ ᱠᱚ ᱜᱚᱢᱠᱮ ᱠᱚᱴᱷᱮᱱ ᱡᱟᱦᱟᱸᱭ ᱠᱚᱯᱮ ᱵᱤᱨᱳᱫᱷ ᱫᱟ, ᱩᱱᱠᱩ ᱠᱚᱴᱷᱮᱱ ᱟᱨ ᱢᱤᱫᱴᱮᱱ ᱠᱟᱛᱷᱟᱧ ᱞᱟᱹᱭ ᱠᱟᱜ ᱜᱮ, ᱟᱵᱚᱣᱟᱜ ᱦᱚᱸᱜᱼᱚᱭ ᱡᱮ ᱯᱨᱚᱛᱤᱴᱤ ᱪᱤᱠᱤ ᱥᱮ ᱦᱚᱸᱜᱼᱚᱭ ᱪᱤᱠᱤ ᱨᱮᱱᱟᱜ ᱪᱷᱟᱯᱟ ᱛᱮ ᱡᱟᱦᱟᱸ ᱚᱠᱠᱷᱚᱨ ᱛᱮᱫ ᱵᱮᱱᱟᱣ ᱟᱠᱟᱱ, ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱟᱠᱟᱫ, ᱚᱱᱟ ᱯᱨᱚᱛᱤᱴᱤ ᱚᱠᱠᱷᱚᱨ ᱨᱮᱱᱟᱜ ᱥᱮ ᱚᱱᱟ ᱞᱤᱯᱤ ᱨᱮᱱᱟᱜ ᱯᱨᱚᱛᱤᱴᱤ ᱨᱮᱱᱟᱜ ᱵᱮᱠᱠᱷᱟ ᱦᱮᱱᱟᱜ ᱟᱠᱟᱫᱟ᱾ ᱡᱮᱢᱚᱱ ᱢᱤᱫᱴᱮᱡ ᱩᱫᱟᱦᱚᱨᱚᱱ ᱤᱧ ᱮᱢ ᱮᱫᱟ, ᱡᱮᱢᱚᱱ ᱚᱛ, ᱚ, ᱚ, ᱚᱛ, ᱚᱱᱠᱟ ᱚᱞ ᱦᱮᱱᱟᱜ ᱟᱠᱟᱫᱟ ᱛᱚ, ᱚᱱᱠᱟ ᱚᱠᱠᱷᱚᱨ ᱦᱮᱱᱟᱜ ᱛᱟᱵᱚᱱᱟ, ᱡᱮᱢᱚᱱ ᱚᱞ ᱫᱷᱟᱹᱵᱤᱡ᱾ ᱟᱵᱟᱨ ᱦᱟᱱᱛᱮ ᱡᱩᱫᱤ ᱢᱩ ᱴᱩᱰᱟᱹᱜ ᱜᱟᱹᱦᱞᱟᱹ ᱴᱩᱰᱟᱹᱜ ᱵᱚᱱ ᱪᱟᱞᱟᱜᱼᱟ, ᱡᱚᱛᱚᱴᱚ ᱚᱠᱠᱷᱚᱨ ᱨᱮᱱᱟᱜ, ᱯᱨᱚᱛᱤᱴᱤ ᱚᱠᱠᱷᱚᱨ ᱨᱮᱱᱟᱜ ᱠᱤᱱᱛᱩ ᱢᱤᱢᱤᱫ ᱜᱚᱴᱟᱝ ᱵᱮᱠᱠᱷᱟ ᱦᱮᱱᱟᱜ ᱟᱠᱟᱫᱟ᱾ ᱪᱮᱫᱟᱜ ᱚᱱᱟ ᱫᱚ ᱚᱛ, ᱪᱮᱫᱟᱜ ᱚᱱᱟ ᱫᱚ ᱚᱞ, ᱪᱮᱫᱟᱜ ᱚᱱᱟ ᱫᱚ ᱟᱠ, ᱪᱮᱫᱟᱜ ᱚᱱᱟ ᱫᱚ ᱟᱢ? ᱢᱮᱱᱠᱷᱟᱱ ᱮᱴᱟᱜ ᱮᱴᱟᱜ ᱱᱚᱰᱮ ᱜᱚᱢᱠᱮ ᱟᱹᱞᱤᱧ ᱠᱟᱹᱴᱤᱡ ᱟᱨ ᱠᱟᱹᱴᱤᱡ ᱜᱟᱹᱦᱤᱨ ᱫᱷᱟᱨᱟ ᱞᱤᱧ ᱪᱟᱞᱟᱜᱼᱟ ᱟᱹᱵᱤᱱ ᱥᱟᱞᱟᱜ ᱛᱮ᱾ ᱦᱮᱸ, ᱢᱟ ᱞᱟᱹᱭ ᱵᱮᱱ, ᱞᱟᱹᱭ ᱵᱮᱱ᱾ ᱱᱚᱰᱮ ᱟᱨ ᱠᱟᱹᱴᱤᱡ ᱜᱟᱹᱦᱤᱨ ᱫᱷᱟᱨᱟ ᱞᱤᱧ ᱪᱟᱞᱟᱜᱼᱟ᱾ ᱟᱵᱚ ᱡᱟᱦᱟᱸ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱚᱰᱚᱠ ᱟᱠᱟᱫ ᱛᱟᱵᱚᱱᱟ, ᱚᱞᱪᱤᱠᱤ, ᱩᱱᱤ ᱛᱷᱚᱠ ᱛᱷᱚᱠ ᱠᱤᱱ ᱦᱟᱹᱴᱤᱧ ᱟᱠᱟᱫᱼᱟ᱾ ᱢᱟᱲᱟᱝ ᱛᱷᱚᱠ ᱫᱚ ᱦᱩᱭᱩᱜ ᱠᱟᱱᱟ ᱨᱟᱦᱟ, ᱨᱟᱦᱟ ᱟᱲᱟᱝ᱾ ᱫᱚᱥᱟᱨ ᱛᱷᱚᱠ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱛᱮᱥᱟᱨ ᱛᱷᱚᱠ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱟᱨ ᱚᱱᱟ ᱨᱮᱱᱟᱜ ᱢᱩᱪᱟᱹᱫ ᱛᱷᱚᱠ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ᱾ ᱮᱠᱫᱚᱢ᱾ ᱟᱨ ᱱᱚᱜᱼᱚᱭ ᱡᱮ ᱛᱟᱹᱯᱩᱜ ᱠᱮᱪᱮᱫ ᱟᱲᱟᱝ ᱢᱮᱱᱟᱜᱼᱟ, ᱛᱟᱹᱯᱩᱜ ᱠᱮᱪᱮᱫ ᱟᱲᱟᱝ ᱫᱚ ᱚᱠᱟ ᱞᱤᱯᱤ ᱛᱮᱦᱚᱸ ᱚᱞ ᱫᱚ ᱵᱟᱝ ᱜᱟᱱᱚᱜᱼᱟ᱾ ᱡᱮᱞᱮᱠᱟ ᱟᱹᱵᱤᱱ ᱢᱮᱱᱟ ᱫᱟᱜ, ᱟᱹᱵᱤᱱ ᱫᱮᱵᱽᱱᱟᱜᱽᱨᱤ ᱛᱮ ᱚᱞ ᱵᱤᱱ, ᱫᱟᱜ ᱫᱚ ᱵᱟᱹᱵᱤᱱ ᱚᱞ ᱫᱟᱲᱮᱭᱟᱜᱼᱟ᱾ ᱫᱟᱜ ᱚᱞᱚᱜᱼᱟ, ᱫᱟᱜ᱾ ᱦᱤᱱᱫᱤ ᱛᱮᱵᱤᱱ ᱚᱞᱟ, ᱚᱱᱟ ᱦᱚᱸ ᱵᱟᱹᱵᱤᱱ ᱚᱞ ᱫᱟᱲᱮᱭᱟᱜᱼᱟ᱾ ᱟᱨ ᱱᱚᱜᱼᱚᱭ ᱡᱮ ᱨᱳᱢᱟᱱ ᱛᱮ, ᱨᱳᱢᱟᱱ ᱛᱮᱦᱚᱸ ᱵᱟᱹᱵᱤᱱ ᱚᱞ ᱫᱟᱲᱮᱭᱟᱜᱼᱟ᱾ ᱵᱟᱝᱜᱟᱞᱤ ᱛᱮᱦᱚᱸ ᱵᱟᱹᱵᱤᱱ ᱚᱞ ᱫᱟᱲᱮᱭᱟᱜᱼᱟ᱾ ᱟᱨ ᱡᱟᱦᱟᱸ ᱛᱤᱱᱟᱹᱜ ᱜᱮ ᱱᱚᱣᱟ 22 ᱯᱨᱚᱠᱟᱨ ᱢᱮᱱᱟᱜᱼᱟ ᱞᱤᱯᱤ, ᱵᱟᱝ ᱚᱞᱚᱜᱼᱟ᱾ ᱦᱩᱭᱱᱟ? ᱚᱱᱠᱟᱜᱮ ᱩᱫ ᱵᱟᱹᱵᱤᱱ ᱚᱞ ᱫᱟᱲᱮᱭᱟᱜᱼᱟ, ᱩᱫ, ᱟᱡ ᱵᱟᱹᱵᱤᱱ ᱚᱞ ᱫᱟᱲᱮᱭᱟᱜᱼᱟ, ᱟᱡ᱾ ᱦᱩᱭᱱᱟ? ᱚᱱᱠᱟᱜᱮ ᱡᱟᱦᱟᱸ ᱱᱤᱛᱚᱜ ᱢᱮᱱ ᱠᱮᱜᱼᱟ, ᱢᱩ ᱴᱤᱰᱟᱹᱜ ᱜᱟᱹᱦᱞᱟᱹ ᱴᱩᱰᱟᱹᱜ, ᱜᱟᱹᱦᱞᱟᱹ ᱴᱩᱰᱟᱹᱜ ᱨᱮ ᱵᱟᱦᱩ ᱟᱨ ᱵᱟᱹᱦᱩ, ᱫᱟᱞ ᱟᱨ ᱫᱟᱹᱞ, ᱰᱟᱝᱨᱟ ᱰᱟᱹᱝᱨᱤ, ᱱᱚᱜᱼᱚᱭ ᱡᱮ ᱟᱹ ᱞᱟᱜᱟᱜ ᱠᱟᱱ, ᱵᱟᱦᱩ ᱨᱮ ᱵᱟᱹᱦᱩᱜ ᱠᱟᱱ, ᱵᱟᱦᱩ ᱫᱚ ᱦᱩᱭᱩᱜ ᱠᱟᱱᱟ ᱱᱚᱜᱼᱚ ᱱᱚᱣᱟ, ᱵᱟᱦᱩ ᱵᱚᱞᱤ ᱡᱟᱦᱟᱸ ᱵᱚᱱ ᱢᱮᱱᱮᱜᱼᱟ, ᱵᱟᱹᱦᱩ ᱢᱮᱱ ᱞᱮᱠᱷᱟᱱ ᱫᱚ ᱡᱟᱦᱟᱸ ᱤᱛᱩᱫ ᱥᱤᱸᱫᱩᱨ ᱠᱟᱛᱮ ᱵᱟᱹᱦᱩ ᱵᱚᱱ ᱟᱹᱜᱩᱭ ᱠᱟᱱᱟ, ᱱᱟᱣᱟ ᱵᱟᱹᱦᱩ᱾ ᱫᱟᱞ ᱢᱮᱱ ᱞᱮᱠᱷᱟᱱ ᱫᱚ ᱯᱤᱴᱟᱹᱣ ᱫᱟᱞ ᱵᱚᱱ ᱵᱩᱡᱷᱟᱹᱣᱮᱜᱼᱟ, ᱢᱟ ᱫᱟᱞᱮ ᱢᱮ ᱩᱱᱤ᱾ ᱫᱟᱹᱞ ᱢᱮᱱ ᱞᱮᱠᱷᱟᱱ ᱫᱚ ᱱᱚᱣᱟ ᱡᱟᱦᱟᱸ ᱩᱛᱩ ᱠᱟᱛᱮ ᱵᱚᱱ ᱡᱚᱢᱮᱜᱼᱟ, ᱫᱟᱹᱞ, ᱨᱟᱦᱮᱲ ᱫᱟᱹᱞ, ᱠᱟᱹᱥᱟᱹᱨᱤ ᱫᱟᱹᱞ, ᱦᱚᱲᱮᱡ ᱫᱟᱹᱞ, ᱱᱚᱜᱼᱚ ᱱᱚᱣᱟ ᱫᱟᱹᱞ ᱠᱟᱱᱟ᱾ ᱦᱟᱺᱰᱤ, ᱦᱟᱺᱰᱤ ᱵᱤᱱ ᱚᱞ ᱫᱟᱲᱮᱭᱟᱜᱼᱟ ᱮᱴᱟᱜ ᱤᱭᱟᱹᱛᱮ, ᱚᱠᱠᱷᱚᱨ ᱛᱮ? ᱵᱟᱹᱵᱤᱱ ᱚᱞ ᱫᱟᱲᱮᱭᱟᱜᱼᱟ᱾ ᱦᱟᱺᱰᱤ ᱵᱤᱱ ᱚᱞᱟ, ᱟᱹ ᱵᱟᱝ ᱢᱮᱥᱟᱜᱼᱟ᱾ ᱱᱚᱜᱼᱚᱭ ᱢᱩ ᱴᱤᱰᱟᱹᱜ ᱜᱟᱹᱦᱞᱟᱹ ᱴᱩᱰᱟᱹᱜ ᱢᱮᱱᱟᱜᱼᱟ᱾ ᱚᱠᱟ ᱞᱤᱯᱤ ᱨᱮ ᱢᱩ ᱴᱤᱰᱟᱹᱜ ᱜᱟᱹᱦᱞᱟᱹ ᱴᱩᱰᱟᱹᱜ ᱢᱮᱱᱟᱜᱼᱟ? ᱚᱠᱟ ᱵᱷᱟᱥᱟ ᱨᱮ ᱢᱮᱱᱟᱜᱼᱟ ᱢᱩ ᱴᱤᱰᱟᱹᱜ ᱜᱟᱹᱦᱞᱟᱹ ᱴᱩᱰᱟᱹᱜ? ᱥᱟᱱᱛᱟᱲ ᱞᱤᱯᱤ ᱨᱮᱱᱟᱜ ᱮᱠᱥᱠᱞᱩᱥᱤᱵᱷ ᱡᱟᱦᱟᱸ ᱪᱤᱱ ᱠᱚ ᱢᱮᱱᱟᱜᱼᱟ, ᱢᱩ ᱴᱩᱰᱟᱹᱜ ᱵᱚᱱ ᱢᱮᱱᱮᱜᱼᱟ, ᱜᱟᱹᱦᱞᱟᱹ ᱴᱩᱰᱟᱹᱜ ᱵᱚᱱ ᱢᱮᱱᱮᱜᱼᱟ, ᱚᱱᱟ ᱫᱚ ᱠᱮᱵᱚᱞ ᱥᱟᱱᱛᱟᱲᱟᱜ ᱨᱮ ᱢᱮᱱᱟᱜᱼᱟ᱾ ᱟᱨ ᱡᱚᱛᱚ ᱠᱷᱚᱱ ᱵᱷᱟᱭᱴᱟᱞ 1 ᱱᱚᱢᱵᱚᱨ ᱡᱤᱱᱤᱥ ᱦᱩᱭᱩᱜ ᱠᱟᱱᱟ, ᱤᱢᱯᱚᱨᱴᱮᱱᱴ ᱟᱨ ᱢᱟᱱᱮ ᱡᱚᱛᱚ ᱠᱷᱚᱱ ᱢᱟᱱᱮ ᱢᱤᱱᱤᱝᱯᱷᱩᱞ ᱡᱤᱱᱤᱥ ᱦᱩᱭᱩᱜ ᱠᱟᱱᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱤᱫᱤ ᱛᱮ ᱟᱵᱚ ᱟᱹᱰᱤ ᱜᱟᱱ ᱡᱤᱱᱤᱥ ᱵᱚᱱ ᱚᱞ ᱨᱟᱠᱟᱵ ᱫᱟᱲᱮᱭᱟᱜ ᱠᱟᱱᱟ᱾ ᱟᱨᱚ ᱱᱚᱝᱠᱟ ᱜᱮ ᱟᱹᱰᱤ ᱜᱟᱱ ᱡᱤᱱᱤᱥ ᱢᱮᱱᱟᱜᱼᱟ᱾ ᱱᱚᱰᱮ ᱦᱟᱸᱜ ᱤᱧ ᱡᱩᱴᱤᱭᱟᱜ ᱠᱟᱱᱟ ᱜᱚᱝᱠᱮ, ᱜᱟᱹᱦᱞᱟᱹ ᱴᱩᱰᱟᱹᱜ ᱨᱮᱱᱟᱜ ᱡᱮ ᱟᱹ ᱨᱮᱱᱟᱜ ᱡᱟᱦᱟᱸ ᱵᱮᱵᱚᱦᱟᱨ, ᱱᱤᱭᱟᱹ ᱫᱚ ᱜᱩᱨᱩ ᱜᱚᱝᱠᱮ ᱜᱮ ᱮᱠᱢᱟᱛᱨᱚ ᱤᱭᱩᱱᱤᱠ ᱵᱷᱟᱵᱮ ᱩᱱᱤ ᱠᱤᱱᱛᱩ ᱵᱮᱵᱚᱦᱟᱨ ᱟᱠᱟᱫ ᱛᱟᱵᱚᱱᱟ᱾ ᱱᱤᱭᱟᱹ ᱞᱟᱦᱟᱨᱮ ᱡᱟᱦᱟᱸᱭ ᱠᱚ ᱦᱟᱸᱜ ᱞᱤᱯᱤ ᱵᱤᱫ ᱠᱚ ᱛᱟᱦᱮᱸ ᱠᱟᱱᱟ, ᱡᱮᱢᱚᱱ ᱱᱩᱭ ᱤᱭᱟᱹ ᱥᱟᱦᱮᱵ ᱦᱚᱸ ᱛᱟᱦᱮᱸ ᱠᱟᱱᱟ, ᱱᱩᱭ ᱤᱝᱨᱮᱡᱽ ᱥᱟᱦᱮᱵ ᱡᱟᱦᱟᱸᱭ ᱦᱟᱸᱜ ᱥᱟᱱᱛᱟᱞᱤ ᱞᱤᱯᱤ ᱦᱟᱸᱜ, ᱨᱳᱢᱟᱱ ᱞᱤᱯᱤ ᱦᱟᱸᱜ ᱵᱮᱱᱟᱣ ᱦᱚᱴᱚ ᱟᱵᱚᱱ ᱛᱟᱦᱮᱸᱱ ᱥᱟᱱᱛᱟᱞᱤ ᱚᱞ ᱞᱟᱹᱜᱤᱫ, ᱱᱩᱭ ᱯᱤ ᱵᱳᱰᱤᱝ ᱥᱟᱦᱮᱵ ᱦᱟᱸᱜ, ᱱᱩᱭ ᱦᱚᱸ ᱠᱤᱱᱛᱩ ᱟᱹ ᱨᱮᱱᱟᱜ ᱡᱚᱛᱷᱟᱛ ᱥᱟᱺᱦᱤᱡ ᱵᱮᱵᱚᱦᱟᱨ ᱫᱚ ᱠᱤᱱᱛᱩ ᱵᱟᱭ ᱩᱰᱩᱝ ᱛᱩ ᱫᱟᱲᱮ ᱠᱟᱫᱟ᱾ ᱡᱟᱦᱟᱸ ᱫᱚ ᱜᱩᱨᱩ ᱜᱚᱢᱠᱮ ᱟᱹ ᱨᱮᱱᱟᱜ ᱫᱚ ᱡᱚᱛᱷᱟᱛ ᱥᱟᱺᱦᱤᱡ ᱟᱵᱚ ᱥᱟᱱᱛᱟᱞᱤ ᱤᱭᱟᱹ ᱨᱮᱱᱟᱜ, ᱥᱟᱵᱟᱫ ᱨᱮᱱᱟᱜ ᱥᱮ ᱚᱱᱟ ᱩᱪᱪᱟᱨᱚᱱ ᱨᱮᱱᱟᱜ ᱥᱮ ᱚᱞ ᱨᱮᱱᱟᱜ ᱚᱱᱟ ᱟᱹᱰᱤ ᱡᱚᱛᱷᱟᱛ ᱥᱟᱺᱦᱤᱡ ᱮ ᱵᱮᱱᱟᱣ ᱦᱚᱴᱚ ᱟᱠᱟᱫ ᱵᱚᱱᱟ᱾ ᱟᱨ ᱢᱤᱫᱴᱮᱱ ᱠᱟᱛᱷᱟ ᱦᱟᱸᱜ ᱡᱮᱴᱟᱧ ᱞᱟᱹᱭ ᱞᱟᱹᱭ ᱛᱩᱞᱩᱡ ᱦᱟᱸᱜ ᱮᱢ ᱮᱥᱮᱫ ᱠᱤᱫᱤᱧᱟ ᱛᱟᱞᱟᱨᱮ, ᱚᱱᱟ ᱫᱚ ᱦᱩᱭᱩᱜ ᱠᱟᱱᱟ ᱟᱵᱚᱣᱟᱜ ᱯᱨᱚᱛᱤᱴᱤ ᱚᱠᱠᱷᱚᱨ ᱵᱮᱱᱟᱣ ᱯᱤᱪᱷᱚᱱ ᱨᱮ ᱚᱱᱟ ᱨᱮᱱᱟᱜ ᱤᱭᱟᱹ ᱦᱮᱱᱟᱜ ᱠᱟᱫᱟ᱾ ᱪᱮᱫᱟᱜ ᱚᱱᱟ ᱫᱚ ᱚ, ᱥᱮ ᱪᱮᱫᱟᱜ ᱚᱱᱟ ᱫᱚ ᱚᱛ, ᱪᱮᱫᱟᱜ ᱚᱱᱟ ᱫᱚ ᱟᱠ, ᱪᱮᱫᱟᱜ ᱟᱡ, ᱚᱱᱟ ᱨᱮᱱᱟᱜ ᱵᱮᱠᱠᱷᱟ ᱦᱮᱱᱟᱜ ᱠᱟᱫᱟ ᱜᱩᱨᱩ ᱜᱚᱢᱠᱮᱭᱟᱜ᱾ ᱡᱟᱦᱟᱸᱭ ᱠᱚ ᱚᱞᱪᱤᱠᱤ ᱯᱮ ᱪᱮᱫᱟ, ᱩᱱᱠᱩ ᱚᱠᱚᱭ ᱠᱚ ᱜᱚᱢᱠᱮ ᱴᱷᱮᱡ ᱱᱚᱝᱠᱟᱱᱟᱜ ᱵᱮᱠᱠᱷᱟ ᱯᱮ ᱧᱟᱢ ᱞᱮᱠᱷᱟᱡ ᱯᱮ, ᱚᱠᱚᱭ ᱠᱚᱴᱷᱮᱡ ᱯᱮ ᱧᱟᱢᱟ, ᱚᱱᱠᱟᱱ ᱠᱚ ᱜᱚᱢᱠᱮ ᱴᱷᱮᱡ ᱜᱮ ᱪᱮᱫ ᱛᱟᱵᱚᱱ ᱯᱮ᱾ ᱱᱤᱭᱟᱹ ᱡᱩᱫᱤ ᱢᱤᱫ ᱫᱷᱟᱣ ᱢᱚᱱ ᱨᱮ ᱜᱟᱛᱷᱟᱣ ᱯᱮ ᱠᱷᱟᱡ ᱵᱟᱝ, ᱟᱹᱰᱤ ᱟᱞᱜᱟ ᱛᱮᱜᱮ ᱱᱤᱭᱟᱹ ᱚᱞᱪᱤᱠᱤ ᱯᱮ ᱪᱮᱫᱟ᱾ ᱡᱮᱢᱚᱱ ᱥᱟᱵ ᱠᱟᱜ ᱯᱮ, ᱚᱛ ᱫᱚ ᱪᱮᱫᱟᱜ ᱚᱛ? ᱵᱟᱝᱞᱟ ᱛᱮ, ᱟᱯᱮ ᱦᱤᱱᱫᱤ ᱛᱮ, ᱩᱨᱫᱩ ᱛᱮ ᱥᱮ ᱱᱮᱯᱟᱞᱤ ᱠᱚᱛᱮ ᱡᱟᱦᱟᱸ ᱠᱚ ᱚᱠᱠᱷᱚᱨ ᱦᱮᱱᱟᱜ ᱠᱟᱫᱟ, ᱚᱱᱟᱨᱮ ᱢᱤᱫᱴᱮᱱ ᱚᱠᱠᱷᱚᱨ ᱞᱤᱭᱮ ᱡᱩᱫᱤ ᱯᱮ ᱠᱩᱞᱤ ᱠᱚᱣᱟ ᱥᱮ ᱢᱤᱫᱴᱮᱱ ᱞᱤᱯᱤ ᱞᱤᱭᱮ ᱯᱮ ᱠᱩᱞᱤ ᱠᱚᱣᱟ, ᱱᱤᱭᱟᱹ ᱫᱚ ᱪᱮᱫᱟᱜ ᱱᱤᱭᱟᱹ ᱧᱩᱛᱩᱢ, ᱚᱠᱚᱭ ᱜᱮ ᱵᱟᱠᱚ ᱞᱟᱹᱭ ᱫᱟᱲᱮ ᱯᱮᱭᱟ᱾ ᱡᱮᱢᱚᱱ ᱫᱮᱵᱚᱱᱟᱜᱚᱨᱤ ᱞᱤᱯᱤ ᱨᱮᱜᱮ ᱡᱩᱫᱤ ᱯᱮ ᱠᱩᱞᱤ ᱠᱚᱣᱟ, ᱱᱤᱭᱟᱹ ᱫᱚ ᱠᱚ, ᱠᱷᱚ, ᱜᱚ, ᱜᱷᱚ ᱠᱚ ᱢᱮᱱᱟ ᱛᱚ, ᱚᱱᱟ ᱠᱚ ᱫᱚ ᱪᱮᱫᱟᱜ ᱠᱚ? ᱵᱟᱠᱚ ᱞᱟᱹᱭ ᱫᱟᱲᱮᱭᱟᱜᱼᱟ᱾ ᱢᱮᱱᱠᱷᱟᱱ ᱵᱟᱝᱞᱟ, ᱱᱤᱭᱟᱹ ᱟᱵᱚ ᱚᱞᱪᱤᱠᱤ ᱛᱮ ᱡᱩᱫᱤᱢ ᱠᱩᱞᱤᱭᱮᱭᱟ ᱪᱮᱫᱟᱜ ᱱᱤᱭᱟᱹ ᱫᱚ ᱚᱛ, ᱩᱱᱤ ᱡᱟᱦᱟᱸᱭ ᱜᱮ ᱢᱤᱫᱴᱮᱱ ᱠᱟᱹᱴᱤᱡ ᱜᱤᱫᱽᱨᱟᱹ ᱡᱩᱫᱤ ᱚᱞᱪᱤᱠᱤ ᱯᱟᱲᱦᱟᱣ ᱠᱚᱣᱟ, ᱩᱱᱤ ᱞᱟᱹᱭ ᱟᱢᱟ ᱱᱤᱭᱟᱹ ᱫᱚ ᱚᱛ ᱫᱚ ᱜᱳᱞ ᱜᱮᱭᱟ, ᱚᱱᱟᱛᱮ ᱱᱤᱭᱟᱹ ᱫᱚ ᱜᱳᱞ, ᱚᱱᱟ ᱤᱭᱟᱹᱛᱮ ᱜᱳᱞ ᱜᱮ, ᱵᱟᱠᱷᱟᱡ ᱚᱛ ᱢᱟ ᱱᱚᱝᱠᱟ ᱪᱟᱝᱲᱮ ᱦᱚᱸ ᱦᱩᱭ ᱫᱟᱲᱮ ᱠᱚᱜᱼᱟ, ᱯᱮ ᱠᱚᱱᱟ ᱦᱩᱭ ᱫᱟᱲᱮᱭᱟᱜᱼᱟ, ᱯᱩᱱ ᱠᱚᱱᱟ ᱦᱚᱸᱛᱚ ᱦᱩᱭ ᱫᱟᱲᱮᱭᱟᱜᱼᱟ᱾ ᱢᱮᱱᱠᱷᱟᱱ ᱜᱩᱨᱩ ᱜᱚᱢᱠᱮ ᱟᱹᱰᱤ ᱡᱚᱛᱷᱟᱛ ᱥᱟᱺᱦᱤᱡ ᱵᱮᱠᱠᱷᱟ ᱥᱟᱺᱦᱤᱡ ᱱᱚᱰᱮ ᱵᱮᱱᱟᱣ ᱠᱟᱫᱟ ᱚᱛ᱾ ᱚᱛ ᱫᱚ ᱜᱳᱞ ᱜᱮᱭᱟ, ᱚᱱᱟ ᱚᱛ ᱜᱳᱞ ᱜᱮ ᱠᱷᱟᱹᱛᱤᱨ ᱛᱮ ᱚᱱᱟ ᱟᱠᱷᱚᱨ ᱦᱚᱸ ᱠᱤᱱᱛᱩ ᱜᱳᱞ ᱜᱮ ᱵᱮᱱᱟᱣ ᱠᱟᱫᱟ᱾ ᱩᱫ ᱫᱚ ᱪᱮᱫᱟᱜ ᱩᱫ ᱮ ᱧᱩᱛᱩᱢ ᱠᱮᱫᱟ? ᱠᱟᱨᱚᱱ ᱟᱵᱚ ᱵᱚᱱ ᱵᱟᱲᱟᱭ ᱜᱮᱭᱟ ᱵᱩᱥᱩᱵ ᱩᱫ ᱥᱮ ᱠᱟᱴ ᱩᱫ ᱡᱚᱠᱷᱚᱱ ᱵᱚᱨᱥᱟ ᱫᱤᱱ ᱡᱟᱱᱟᱢᱚᱜᱼᱟ ᱵᱟᱝ, ᱚᱱᱟ ᱨᱮᱱᱟᱜ ᱪᱤᱛᱟᱹᱨ ᱪᱮᱫ ᱞᱮᱠᱟ ᱵᱮᱱᱟᱣᱚᱜᱼᱟ, ᱴᱷᱤᱠ ᱜᱩᱨᱩ ᱜᱚᱢᱠᱮ ᱠᱤᱱᱛᱩ ᱚᱱᱠᱟ ᱜᱮ ᱦᱚᱸ ᱱᱤᱭᱟᱹ ᱩᱫ ᱨᱮᱱᱟᱜ ᱟᱠᱷᱚᱨ ᱨᱮᱱᱟᱜ ᱪᱤᱛᱟᱹᱨ ᱫᱚ ᱚᱱᱠᱟ ᱜᱮ ᱵᱮᱱᱟᱣ ᱠᱟᱫᱟ᱾ ᱛᱟᱦᱞᱮ ᱯᱨᱚᱛᱤᱴᱤ ᱚᱠᱷᱚᱨ, ᱩᱱᱠᱩ ᱠᱷᱟᱹᱞᱤ ᱚᱱᱟ ᱱᱤᱭᱟᱹᱠᱤᱱ ᱵᱟᱨᱭᱟ ᱢᱚᱛᱚ ᱫᱚ ᱵᱟᱝ, ᱯᱨᱚᱛᱤᱴᱤ ᱚᱠᱷᱚᱨ ᱨᱮᱱᱟᱜ ᱠᱤᱱᱛᱩ ᱢᱤᱢᱤᱫ ᱜᱚᱴᱟᱝ ᱤᱭᱟᱹ ᱦᱮᱱᱟᱜ ᱠᱟᱫᱟ, ᱵᱮᱠᱠᱷᱟ ᱦᱮᱱᱟᱜ ᱠᱟᱫᱟ᱾ ᱪᱮᱫᱟᱜ ᱱᱤᱭᱟᱹ ᱫᱚ ᱩᱫ, ᱪᱮᱫᱟᱜ ᱱᱤᱭᱟᱹ ᱫᱚ ᱚᱞ, ᱪᱮᱫᱟᱜ ᱱᱤᱭᱟᱹ ᱫᱚ ᱟᱡ, ᱪᱮᱫᱟᱜ ᱱᱤᱭᱟᱹ ᱫᱚ ᱟᱢ, ᱪᱮᱫᱟᱜ ᱚᱝ ᱫᱚ ᱱᱚᱝᱠᱟ ᱵᱚᱱ ᱚᱞᱟ? ᱚᱝ ᱡᱚᱠᱷᱚᱱ ᱟᱵᱚ ᱵᱚᱱ ᱢᱮᱱᱟ, ᱚᱝ ᱫᱚ ᱪᱮᱫᱟᱜ ᱵᱚᱱ ᱱᱚᱝᱠᱟ ᱵᱚᱱ ᱚᱞ ᱠᱮᱫᱟ? ᱚᱱᱟ ᱨᱮᱱᱟᱜ ᱜᱩᱨᱩ ᱜᱚᱢᱠᱮ ᱵᱮᱠᱠᱷᱟᱭ ᱮᱢ ᱠᱟᱫᱟ᱾ ᱡᱩᱫᱤ ᱢᱚᱪᱟ ᱠᱷᱚᱱ ᱚᱝᱟ ᱵᱟᱝ, ᱚᱱᱟ ᱨᱮᱱᱟᱜ ᱪᱤᱛᱟᱹᱨ ᱚᱠᱟ ᱞᱮᱠᱟ ᱵᱮᱱᱟᱣᱚᱜᱼᱟ, ᱱᱤᱭᱟᱹ ᱦᱚᱭ ᱟᱨ ᱱᱤᱭᱟᱹ ᱵᱟᱱᱟᱨ ᱞᱩᱴᱤ ᱨᱮᱱᱟᱜ, ᱚᱱᱟ ᱠᱷᱟᱹᱛᱤᱨ ᱛᱮᱜᱮ ᱚᱱᱟ ᱚᱝ ᱚᱠᱷᱚᱨ ᱫᱚ ᱚᱱᱠᱟ ᱜᱩᱨᱩ ᱜᱚᱢᱠᱮ ᱚᱞ᱾ ᱛᱟᱦᱞᱮ ᱱᱚᱜᱼᱚ ᱱᱚᱝᱠᱟ ᱡᱩᱫᱤ ᱮᱴᱟᱜ ᱠᱚ ᱞᱤᱯᱤ ᱨᱮ, ᱡᱮᱢᱚᱱ ᱵᱟᱝᱞᱟ ᱞᱤᱯᱤ, ᱦᱤᱱᱫᱤ ᱞᱤᱯᱤ, ᱳᱲᱤᱭᱟ ᱞᱤᱯᱤ ᱥᱮ ᱱᱤᱭᱟᱹ ᱨᱳᱢᱟᱱ ᱞᱤᱯᱤ ᱥᱮ ᱚᱱᱟ ᱠᱚ ᱞᱤᱯᱤ ᱨᱮᱧ ᱠᱩᱞᱤ ᱯᱮᱭᱟ, ᱪᱮᱫᱟᱜ ᱱᱤᱭᱟᱹ ᱫᱚ ᱠᱚ ᱫᱚ ᱪᱮᱫᱟᱜ ᱱᱚᱝᱠᱟᱢ ᱚᱞ ᱫᱟ? ᱩᱱᱤ ᱠᱤᱱᱛᱩ ᱛᱤᱥ ᱦᱚᱸ ᱵᱟᱭ ᱞᱟᱹᱭ ᱫᱟᱲᱮᱭᱟᱜᱼᱟ᱾ ᱠᱟᱨᱚᱱ ᱚᱱᱟ ᱠᱚ ᱞᱤᱯᱤ ᱫᱚ ᱦᱩᱭᱩᱜ ᱠᱟᱱᱟ ᱤᱵᱷᱳᱞᱤᱭᱩᱥᱚᱱ ᱞᱤᱯᱤ ᱠᱟᱱᱟ, ᱡᱟᱦᱟᱸ ᱫᱚ ᱦᱟᱱᱟ ᱯᱟᱞᱤ ᱯᱨᱟᱠᱨᱤᱛ ᱠᱷᱚᱡ, ᱡᱟᱦᱟᱸ ᱚᱥᱳᱠᱟᱱ ᱞᱤᱯᱤ ᱯᱮ ᱟᱸᱡᱚᱢ ᱠᱟᱜ ᱛᱟᱵᱚᱱ ᱜᱮᱭᱟ, ᱚᱱᱟ ᱠᱚ ᱞᱤᱯᱤ ᱠᱷᱚᱡ, ᱢᱟᱱᱮ ᱪᱮᱫ ᱠᱚ ᱢᱮᱱᱟ, ᱚᱱᱟ ᱤᱵᱷᱳᱞᱤᱭᱩᱥᱚᱱ ᱠᱟᱛᱮ ᱠᱚ ᱵᱮᱱᱟᱣ ᱤᱫᱤ ᱠᱟᱫᱟ᱾ ᱚᱱᱟ ᱚᱥᱳᱠᱟᱱ ᱞᱤᱯᱤ ᱜᱮ ᱡᱚᱠᱷᱚᱱ ᱚᱥᱳᱠᱟᱜ ᱟᱭᱢᱟ ᱢᱮᱱᱩᱥᱠᱨᱤᱯᱴ ᱦᱮᱱᱟᱜ ᱠᱟᱫᱟ, ᱚᱱᱟ ᱞᱤᱯᱤ ᱛᱮᱠᱚ ᱚᱞ ᱞᱮᱫᱟ ᱩᱱ ᱥᱚᱢᱚᱭ ᱨᱮ᱾ ᱮᱵᱟᱨ ᱚᱱᱟ ᱠᱚ ᱞᱤᱯᱤ ᱠᱷᱚᱡ ᱱᱤᱭᱟᱹ ᱫᱚᱠᱚ ᱢᱚᱰᱤᱯᱷᱟᱭ ᱠᱟᱛᱮ ᱱᱤᱡᱮᱨ ᱱᱤᱡᱮᱨ ᱠᱚ ᱵᱮᱱᱟᱣ ᱠᱮᱫᱟ᱾ ᱡᱮᱢᱚᱱ ᱫᱮᱵᱚᱱᱟᱜᱚᱨᱤ ᱦᱮᱡ ᱮᱱᱟ, ᱱᱮᱛᱮ ᱦᱮᱡ ᱮᱱᱟ ᱵᱟᱝᱞᱟ ᱞᱤᱯᱤ, ᱱᱮᱛᱮ ᱦᱮᱡ ᱮᱱᱟ ᱚᱱᱮ ᱚᱥᱚᱢᱤᱭᱟ ᱞᱤᱯᱤ, ᱚᱱᱠᱟ ᱢᱤᱫᱴᱮᱱ ᱞᱤᱯᱤ ᱠᱷᱚᱡ ᱜᱮ ᱚᱱᱟ ᱠᱚᱨᱮᱱᱟᱜ ᱫᱚ ᱵᱷᱟᱜᱽ ᱠᱟᱱᱟ᱾ ᱚᱱᱟ ᱠᱚ ᱤᱵᱷᱳᱞᱩᱥᱚᱱ ᱠᱟᱛᱮ ᱱᱤᱡᱮᱨ ᱞᱮᱠᱟ ᱠᱚ ᱵᱮᱱᱟᱣ ᱤᱫᱤ ᱠᱟᱫᱟ ᱥᱮ ᱠᱚ ᱢᱚᱰᱤᱯᱷᱟᱭ ᱤᱫᱤ ᱠᱟᱫᱟ᱾ ᱚᱱᱠᱟ ᱜᱮ ᱦᱟᱸᱜ ᱫᱮᱵᱚᱱᱟᱜᱚᱨᱤ ᱞᱤᱯᱤ ᱦᱚᱸ ᱚᱱᱟ ᱚᱥᱳᱠᱟᱱ ᱞᱤᱯᱤ ᱥᱮ ᱡᱟᱦᱟᱸ ᱯᱟᱞᱤ ᱯᱨᱟᱠᱨᱤᱛ ᱞᱤᱯᱤ, ᱚᱱᱟ ᱞᱤᱯᱤ ᱠᱷᱚᱡ ᱜᱮ ᱠᱤᱱᱛᱩ ᱚᱱᱟ ᱫᱚ ᱢᱚᱰᱤᱯᱷᱤᱠᱮᱥᱚᱱ ᱠᱟᱛᱮ ᱠᱚ ᱵᱮᱱᱟᱣ ᱠᱟᱫᱟ᱾ ᱢᱮᱱᱠᱷᱟᱱ ᱟᱵᱚ ᱚᱞᱪᱤᱠᱤ ᱞᱤᱯᱤ ᱫᱚ ᱚᱱᱠᱟ ᱢᱚᱰᱤᱯᱷᱤᱠᱮᱥᱚᱱ ᱠᱟᱛᱮ ᱫᱚ ᱵᱟᱝ ᱵᱮᱱᱟᱣ ᱠᱟᱱᱟ᱾ ᱜᱩᱨᱩ ᱜᱚᱢᱠᱮ ᱜᱟᱹᱦᱤᱨ ᱥᱟᱺᱦᱤᱡ ᱵᱤᱜᱽᱜᱟᱱᱤ ᱞᱮᱠᱟ ᱢᱤᱫᱴᱮᱱ ᱪᱤᱱᱛᱟᱹ ᱵᱷᱟᱵᱽᱱᱟ ᱠᱟᱛᱮ ᱜᱮ ᱱᱤᱭᱟᱹ ᱨᱮᱱᱟᱜ ᱞᱤᱯᱤ ᱫᱚ ᱠᱤᱱᱛᱩᱭ ᱵᱮᱱᱟᱣ ᱟᱠᱟᱫ ᱛᱟᱵᱚᱱᱟ, ᱡᱟᱦᱟᱸ ᱠᱚᱫᱚ ᱮᱴᱟᱜ ᱠᱚ ᱞᱤᱯᱤ ᱨᱮᱫᱚ ᱩᱱᱟᱹᱜ ᱡᱚᱛᱷᱟᱛ ᱥᱟᱺᱦᱤᱡ ᱵᱮᱠᱠᱷᱟ ᱜᱮ ᱱᱤᱛ ᱦᱟᱹᱵᱤᱡ ᱛᱮ ᱵᱟᱠᱚ ᱮᱢ ᱫᱟᱲᱮᱭᱟᱜ ᱚᱠᱚᱭ ᱜᱮ᱾ ᱵᱟᱝᱞᱟ ᱞᱤᱯᱤ ᱨᱮᱱ ᱡᱟᱦᱟᱸᱭ ᱠᱚ ᱮᱠᱥᱯᱟᱨᱴ, ᱩᱱᱠᱩ ᱪᱮᱫᱟᱜ ᱮᱢ ᱠᱩᱞᱤᱭᱮᱭᱟ ᱪᱮᱫᱟᱜ ᱠᱚ ᱫᱚ ᱱᱚᱝᱠᱟ ᱠᱚ ᱚᱞᱟ? ᱡᱮᱢᱚᱱ ᱨᱳᱢᱟᱱ ᱞᱤᱯᱤ ᱨᱮᱱ ᱦᱚᱸ ᱪᱮᱫᱟᱜ ᱮᱢ ᱠᱩᱞᱤ ᱞᱮᱠᱷᱟᱱ ᱪᱮᱫᱟᱜ ᱥᱮ Q ᱫᱚ ᱪᱮᱫᱟᱜ ᱱᱚᱝᱠᱟ ᱛᱟᱞᱟ ᱨᱮᱫᱚ ᱫᱟᱜᱽ? ᱵᱟᱠᱚ ᱞᱟᱹᱭ ᱫᱟᱲᱮᱭᱟᱜᱼᱟ᱾ ᱞᱮᱴᱤᱱ ᱞᱤᱯᱤ ᱠᱷᱚᱡ ᱚᱱᱟ ᱦᱮᱡ ᱠᱟᱱᱟ, ᱡᱮᱦᱮᱛᱩ ᱚᱱᱟ ᱨᱳᱢᱟᱱ ᱞᱤᱯᱤ ᱫᱚ᱾ ᱟᱨ ᱫᱮᱵᱚᱱᱟᱜᱚᱨᱤ ᱞᱤᱯᱤ ᱠᱚ, ᱚᱱᱟ ᱠᱚᱢᱟᱧ ᱞᱟᱹᱭ ᱠᱮᱫ, ᱥᱟᱱᱟᱢ ᱦᱟᱱᱮ ᱯᱟᱞᱤ ᱯᱨᱟᱠᱨᱤᱛ ᱞᱤᱯᱤ ᱠᱷᱚᱡ ᱚᱱᱟ ᱠᱚ ᱦᱮᱡ ᱠᱟᱱᱟ, ᱮᱵᱷᱩᱞᱩᱥᱚᱱ ᱠᱟᱛᱮ ᱦᱮᱡ ᱠᱟᱱᱟ᱾ ᱡᱚᱛᱚ ᱦᱚᱲ ᱟᱯᱟᱱ ᱟᱹᱯᱤᱱᱟᱜ ᱥᱩᱡᱳᱜᱽ ᱥᱩᱵᱤᱫᱷᱟ ᱞᱮᱠᱟ ᱩᱱᱠᱩ ᱠᱚ ᱢᱚᱰᱤᱯᱷᱤᱠᱮᱥᱚᱱ ᱠᱟᱛᱮ ᱠᱚ ᱵᱮᱱᱟᱣ ᱤᱫᱤ ᱠᱟᱫᱟ᱾ ᱚᱱᱟ ᱨᱮᱱᱟᱜ ᱦᱟᱸᱜ ᱤᱭᱟᱹᱧ ᱩᱫᱩᱜ ᱟᱯᱮ ᱠᱟᱱ ᱛᱟᱵᱚᱱᱟ, ᱰᱤᱥᱯᱞᱮ ᱨᱮ ᱦᱟᱸᱜ ᱡᱚᱠᱷᱚᱱ ᱵᱷᱤᱰᱤᱭᱳ ᱦᱟᱸᱜ ᱤᱧ ᱯᱟᱵᱽᱞᱤᱥᱟ, ᱛᱚᱠᱷᱚᱱ ᱦᱟᱸᱜ ᱚᱱᱟ ᱥᱟᱭᱤᱰ ᱨᱮ ᱦᱟᱸᱜ ᱤᱧ ᱮᱢᱟᱣ ᱛᱟᱵᱚᱱᱟ, ᱚᱱᱟ ᱚᱵᱚᱥᱥᱳᱭ ᱯᱮ ᱧᱮᱞ ᱛᱟᱵᱚᱱᱟ᱾ ᱛᱚᱵᱮ ᱟᱹᱱᱤᱡ ᱯᱮ ᱵᱩᱡᱽ ᱫᱟᱲᱮᱭᱟᱜᱼᱟ ᱡᱮ ᱚᱠᱟ ᱠᱚ ᱞᱤᱯᱤ ᱚᱠᱟ ᱠᱟᱛᱮ ᱦᱮᱡ ᱠᱟᱱᱟ᱾ ᱢᱮᱱᱠᱷᱟᱱ ᱜᱩᱨᱩ ᱜᱚᱢᱠᱮᱭᱟᱜ ᱞᱤᱯᱤ ᱡᱟᱦᱟᱸᱭ ᱵᱮᱱᱟᱣ ᱠᱟᱜ, ᱚᱱᱟ ᱫᱚ ᱯᱨᱚᱛᱤᱴᱤ ᱨᱮᱱᱟᱜ ᱟᱹᱰᱤ ᱢᱚᱡᱽ ᱥᱟᱺᱦᱤᱡ ᱵᱮᱠᱠᱷᱟ ᱦᱮᱱᱟᱜ ᱠᱟᱫᱟ᱾ ᱜᱚᱢᱠᱮ ᱯᱟᱥᱮᱡ ᱟᱨᱦᱚᱸ ᱢᱚᱡᱽ ᱛᱮᱢ ᱵᱮᱠᱠᱷᱟ ᱫᱟᱲᱮ ᱠᱮᱭᱟ ᱱᱤᱭᱟᱹ ᱜᱩᱨᱩ ᱜᱚᱢᱠᱮ᱾ ᱟᱨ ᱠᱟᱹᱴᱤᱡ ᱛᱷᱚᱲᱟ ᱚᱱᱮ ᱟᱹᱵᱤᱱ ᱡᱟᱦᱟᱸ ᱵᱤᱱ ᱨᱚᱲ ᱠᱮᱭᱟ, ᱚᱸᱰᱮ ᱜᱮ ᱛᱷᱚᱲᱟ ᱱᱟᱥᱮᱭᱟᱜ 1 ᱢᱤᱱᱤᱴ ᱜᱟᱱ ᱞᱤᱧ ᱨᱚᱲ ᱧᱚᱜᱟ᱾ ᱱᱚᱜᱼᱚᱭ ᱡᱮ ᱚ ᱵᱚᱱ ᱢᱮᱱᱮᱜᱼᱟ, ᱚ ᱠᱷᱚᱱ ᱚᱛ ᱡᱟᱦᱟᱸ ᱵᱤᱱ ᱢᱮᱱ ᱤᱫᱤ ᱠᱮᱜᱼᱟ, ᱚᱱᱟ ᱚᱱᱠᱟ ᱜᱮ ᱚᱝ ᱨᱮᱱᱟᱜ ᱦᱚᱸ ᱢᱮᱱᱟᱜᱼᱟ᱾ ᱟᱪᱪᱷᱟ, ᱚᱝ ᱨᱮᱱᱟᱜ ᱦᱚᱸ ᱢᱤᱫᱴᱟᱝ ᱢᱮᱱᱟᱜ ᱟᱠᱟᱜᱼᱟ, ᱚᱱᱟ ᱫᱚ ᱚᱝ ᱢᱤᱱᱤᱝ ᱮᱜᱼᱟᱭ᱾ ᱚᱱᱠᱟ ᱜᱮ ᱚᱞ ᱨᱮᱱᱟᱜ ᱦᱚᱸ ᱢᱤᱫᱴᱟᱝ ᱢᱮᱱᱟᱜ ᱟᱠᱟᱜᱼᱟ, ᱚᱱᱟ ᱫᱚ ᱚᱱᱟ ᱜᱮ ᱢᱤᱱᱤᱝ ᱮᱜᱼᱟᱭ᱾ ᱚᱱᱠᱟ ᱜᱮ ᱟᱡ ᱨᱮᱱᱟᱜ ᱦᱚᱸ ᱢᱤᱫᱴᱟᱝ ᱚᱠᱠᱷᱚᱨ ᱢᱮᱱᱟᱜ ᱟᱠᱟᱫᱟ, ᱚᱱᱟ ᱦᱚᱸ ᱢᱤᱱᱤᱝ ᱮᱜᱼᱟ᱾ ᱟᱢ ᱨᱮᱱᱟᱜ ᱦᱚᱸ ᱢᱤᱫᱴᱟᱝ ᱚᱠᱠᱷᱚᱨ ᱢᱮᱱᱟᱜ ᱟᱠᱟᱫᱟ, ᱚᱱᱟ ᱦᱚᱸᱭ ᱢᱤᱱᱤᱝ ᱮᱜᱼᱟ᱾ ᱤᱧ ᱨᱮᱱᱟᱜ ᱠᱷᱟᱹᱞᱤ ᱤᱧ ᱡᱩᱫᱤ ᱟᱹᱵᱤᱱ ᱱᱤᱝᱠᱟᱹ ᱵᱤᱱ ᱚᱞ ᱠᱮᱫᱟ, ᱤᱧ ᱨᱮᱱᱟᱜ ᱮ ᱢᱤᱱᱤᱝ ᱮᱜᱼᱟ, ᱤᱧ᱾ ᱤᱨ, ᱚᱱᱠᱟ ᱜᱮ ᱤᱨ ᱱᱚᱝᱠᱟ ᱡᱩᱫᱤ ᱵᱤᱱ ᱚᱞ ᱠᱮᱜᱼᱟ, ᱚᱱᱟ ᱤᱨ ᱨᱮᱱᱟᱜ ᱦᱚᱸ ᱢᱤᱱᱤᱝ ᱮᱜᱼᱟ᱾ ᱤᱥ ᱨᱮᱱᱟᱜ ᱦᱚᱸ ᱚᱱᱠᱟ ᱜᱮ, ᱤᱦ ᱨᱮᱱᱟᱜ ᱦᱚᱸ ᱚᱱᱠᱟ ᱜᱮ᱾ ᱡᱚᱛᱚ ᱨᱮᱱᱟᱜ ᱜᱮ ᱡᱟᱦᱟᱸ ᱢᱮᱱᱟᱜ ᱟᱠᱟᱫᱼᱟ, ᱡᱟᱦᱟᱸ ᱛᱤᱱᱟᱹᱜ ᱟᱲᱟᱝ ᱟᱹᱱᱩᱡ ᱢᱮᱱᱟᱜᱼᱟ, ᱡᱚᱛᱚ ᱜᱮ᱾ ᱟᱨ ᱡᱮᱢᱚᱱ ᱩᱞᱴᱟᱹ ᱯᱷᱩᱞᱴᱟᱹ ᱡᱟᱦᱟᱸ ᱵᱚᱱ ᱨᱚᱲ ᱠᱟᱱᱟ, ᱱᱚᱣᱟ ᱠᱚᱫᱚ ᱵᱚᱱᱫ ᱢᱟ᱾ ᱫᱤᱥᱚᱢ ᱦᱚᱲ ᱠᱚᱴᱷᱮᱱ ᱡᱟᱦᱟᱸᱭ ᱠᱚᱠᱚ ᱵᱤᱨᱳᱫᱷᱮᱜᱼᱟ, ᱩᱱᱠᱩ ᱦᱚᱸ ᱟᱵᱚᱨᱮᱱ ᱦᱚᱲ ᱠᱟᱱ ᱜᱮᱭᱟ ᱠᱚ, ᱡᱟᱹᱛᱤ ᱥᱟᱶᱛᱟ ᱨᱮᱱ ᱦᱚᱲ ᱠᱟᱱᱟ ᱠᱚ᱾ ᱢᱤᱫᱴᱟᱝ ᱜᱟᱬᱟ ᱠᱷᱚᱱ ᱡᱚᱛᱚ ᱦᱚᱲ ᱵᱚᱱ ᱦᱮᱡ ᱟᱠᱟᱱᱟ, ᱡᱚᱛᱚ ᱜᱮ ᱯᱤᱞᱪᱩ ᱜᱟᱬᱟ ᱠᱚ ᱠᱟᱱᱟ ᱵᱚᱱ, ᱡᱚᱛᱚ ᱜᱮ ᱢᱤᱫ ᱴᱷᱮᱱ ᱢᱤᱫᱴᱟᱝ ᱛᱷᱟᱹᱨᱤ ᱨᱮ ᱡᱚᱢ ᱦᱚᱲ ᱠᱟᱱᱟ ᱵᱚᱱ, ᱟᱨ ᱢᱤᱫ ᱨᱚᱠᱚᱢ ᱢᱤᱫᱴᱟᱝ ᱢᱟᱭᱟᱢ ᱨᱮᱱ ᱦᱚᱲ ᱠᱟᱱᱟ ᱵᱚᱱ᱾ ᱵᱟᱫ ᱵᱤᱵᱟᱫ ᱟᱞᱚ ᱪᱟᱞᱟᱜ ᱢᱟ᱾ ᱵᱟᱫ ᱵᱤᱵᱟᱫ ᱪᱟᱞᱟᱣ ᱞᱮᱱᱠᱷᱟᱱ ᱠᱤᱪᱷᱤ ᱜᱟᱱ ᱦᱚᱲ ᱫᱚ ᱛᱟᱭᱚᱢᱚᱜᱼᱟ ᱠᱚ, ᱠᱤᱪᱷᱤ ᱜᱟᱱ ᱦᱚᱲ ᱫᱚ ᱞᱟᱦᱟ ᱥᱮᱱ ᱠᱚ ᱪᱟᱞᱟᱜᱼᱟ, ᱟᱨ ᱠᱤᱪᱷᱤ ᱜᱟᱱ ᱫᱚ ᱱᱚᱣᱟ ᱛᱟᱯᱟᱢ ᱨᱮᱜᱮ, ᱱᱮᱭᱟᱣ ᱡᱷᱚᱜᱽᱲᱟ ᱨᱮᱜᱮ ᱠᱩᱨᱩᱢᱩᱴᱩ ᱠᱚ ᱛᱟᱦᱮᱱᱟ, ᱟᱨ ᱟᱹᱰᱤ ᱜᱟᱱ ᱟᱵᱚᱣᱟᱜ ᱟᱱᱟᱴ ᱮᱴᱠᱮᱴᱚᱬᱮ ᱵᱚᱞᱚᱱᱟ ᱥᱟᱶᱛᱟ ᱨᱮ, ᱥᱚᱢᱟᱡᱽ ᱨᱮ, ᱟᱨ ᱟᱵᱚ ᱞᱟᱦᱟ ᱥᱮᱱ ᱵᱟᱵᱚ ᱞᱟᱦᱟ ᱫᱟᱲᱮᱭᱟᱜᱼᱟ, ᱴᱮᱸᱜᱮᱲ ᱪᱮᱸᱜᱮᱲ ᱨᱮᱵᱚᱱ ᱛᱟᱦᱮᱱᱟ᱾ ᱟᱨ ᱱᱩᱠᱩᱣᱟᱜ ᱫᱚ ᱡᱩᱢᱤᱫ ᱵᱟᱹᱱᱩᱜᱼᱟ, ᱚᱱᱮ ᱚᱱᱟ ᱫᱤᱥᱚᱢ ᱦᱚᱲ ᱠᱚ ᱞᱟᱸᱫᱟ ᱟᱵᱚᱱᱟ ᱟᱵᱚ᱾ ᱟᱹᱰᱤ ᱢᱚᱡᱽ ᱠᱟᱛᱷᱟ ᱜᱚᱢᱠᱮ ᱦᱟᱸᱜ ᱢᱩᱪᱟᱹᱫ ᱨᱮ ᱠᱤᱱᱛᱩᱭ ᱞᱟᱹᱭ ᱠᱮᱫᱟ, ᱡᱟᱦᱟᱸ ᱫᱚ ᱡᱮ ᱟᱵᱚ ᱟᱵᱚ ᱛᱟᱞᱟ ᱨᱮᱵᱚᱱ ᱠᱷᱟᱹᱯᱟᱹᱨᱤᱭᱟᱹ ᱞᱮᱱᱠᱷᱟᱡ, ᱛᱟᱦᱞᱮ ᱮᱴᱟᱜ ᱠᱚ ᱡᱟᱹᱛ ᱠᱚ ᱥᱮ ᱡᱟᱦᱟᱸᱭ ᱪᱷᱟᱹᱛᱤᱠ ᱠᱚ ᱥᱮ ᱢᱩᱥᱞᱟᱹ ᱠᱚ, ᱛᱩᱲᱩᱠ ᱠᱚ, ᱩᱱᱠᱩ ᱫᱚ ᱦᱟᱸᱜ ᱠᱤᱱᱛᱩ ᱟᱵᱚ ᱟᱹᱰᱤ ᱱᱤᱪᱟᱹᱲ ᱢᱮᱫ ᱛᱮᱠᱚ ᱧᱮᱞ ᱵᱚᱱᱟ ᱟᱨ ᱠᱚ ᱢᱚᱱᱮᱭᱟ ᱱᱩᱠᱩ ᱟᱠᱚ ᱛᱟᱞᱟᱨᱮ ᱡᱩᱢᱤᱫ ᱵᱟᱹᱱᱩᱜᱼᱟ᱾ ᱡᱚᱛᱚ ᱠᱷᱚᱡ ᱢᱟᱨᱟᱝ ᱫᱚ ᱦᱩᱭᱩᱜ ᱠᱟᱱᱟ ᱡᱩᱢᱤᱫ᱾ ᱟᱫᱚ ᱡᱟᱦᱟᱸᱭ ᱠᱚᱯᱮ ᱵᱤᱨᱳᱫᱮᱫ ᱛᱟᱵᱚᱱᱟ ᱥᱮ ᱡᱟᱦᱟᱸᱭ ᱠᱚᱯᱮ ᱥᱟᱯᱳᱨᱴᱮᱫ ᱠᱟᱱ ᱛᱟᱵᱚᱱᱟ, ᱟᱵᱚ ᱛᱟᱞᱟᱨᱮ ᱠᱷᱟᱹᱯᱟᱹᱨᱤᱭᱟᱹ ᱵᱟᱝ ᱠᱟᱛᱮ ᱦᱚᱸᱜᱼᱚ ᱱᱚᱝᱠᱟ ᱢᱚᱡᱽ ᱜᱮ, ᱢᱚᱡᱽ ᱥᱟᱺᱦᱤᱡ ᱜᱟᱞᱢᱟᱨᱟᱣ ᱠᱟᱛᱮ ᱡᱩᱫᱤ ᱟᱵᱚ ᱛᱟᱞᱟ ᱨᱮᱱᱟᱜ ᱡᱟᱦᱟᱸ ᱮᱯᱮᱨᱦᱮᱸᱰᱮᱡ ᱦᱮᱱᱟᱜ ᱟᱠᱟᱫ ᱥᱮ ᱩᱱᱠᱩ ᱡᱟᱦᱟᱸᱭ ᱠᱚ ᱦᱟᱸᱜ ᱚᱞᱪᱤᱠᱤ ᱠᱚ ᱵᱤᱨᱳᱫᱷ ᱫᱟ, ᱩᱱᱠᱩ ᱦᱚᱸ ᱵᱟᱝᱠᱚ ᱵᱩᱡᱷᱟᱹᱣ ᱫᱟᱲᱮᱭᱟᱜ ᱠᱟᱱ, ᱩᱱᱠᱩ ᱡᱩᱫᱤ ᱱᱚᱝᱠᱟᱱᱟᱜ ᱰᱤᱥᱠᱟᱥᱚᱱ ᱨᱮᱠᱚ ᱦᱮᱡ ᱞᱮᱱᱠᱷᱟᱡ, ᱛᱟᱦᱚᱞᱮ ᱫᱚ ᱡᱚᱛᱚ ᱠᱷᱚᱡ ᱱᱟᱯᱟᱭ ᱦᱩᱭᱩᱜᱼᱟ᱾ ᱠᱟᱨᱚᱱ ᱱᱤᱭᱟᱹ ᱫᱷᱟᱹᱨᱛᱤ ᱨᱮᱱᱟᱜ ᱡᱟᱦᱟᱸ ᱛᱤᱱ ᱢᱟᱨᱟᱝ ᱥᱚᱢᱚᱥᱥᱟ ᱠᱟᱱ ᱜᱮ, ᱡᱩᱫᱤ ᱫᱩᱲᱩᱵ ᱧᱟᱯᱟᱢ ᱠᱟᱛᱮ ᱮᱢ ᱟᱞᱳᱪᱚᱱᱟᱭᱟ ᱵᱟᱝ, ᱚᱱᱟ ᱥᱚᱞᱦᱮ ᱛᱮᱦᱚᱸ ᱥᱚᱞᱦᱮᱜ ᱜᱮᱭᱟ᱾ ᱚᱱᱟ ᱫᱚ ᱡᱟᱦᱟᱸ ᱛᱤᱱ ᱢᱟᱨᱟᱝ ᱡᱚᱴᱤᱞ ᱤᱭᱟᱹ ᱠᱟᱱ ᱜᱮ, ᱡᱟᱦᱟᱸ ᱛᱤᱱᱟᱹᱜ ᱡᱚᱴᱤᱞ ᱥᱚᱢᱚᱥᱥᱟ ᱠᱟᱱ ᱜᱮ᱾ ᱟᱨ ᱡᱩᱫᱤ ᱠᱷᱟᱹᱯᱟᱹᱨᱤ ᱛᱮᱜᱮᱢ ᱛᱟᱦᱮᱱᱟ, ᱟᱢ ᱦᱚᱸ ᱜᱟᱞᱢᱟᱨᱟᱣ ᱨᱮᱜᱮ ᱵᱟᱢ ᱫᱩᱲᱩᱵᱼᱟ ᱥᱮ ᱱᱚᱝᱠᱟ ᱟᱞᱳᱪᱚᱱᱟ ᱨᱮ ᱵᱟᱢ ᱦᱤᱡᱩᱜᱼᱟ, ᱛᱟᱦᱚᱞᱮ ᱫᱚ ᱚᱱᱟ ᱢᱟ ᱵᱟᱹᱲᱛᱤ ᱤᱫᱤᱭᱟ, ᱟᱨᱦᱚᱸ ᱵᱟᱹᱲᱛᱤ ᱥᱮᱫ ᱜᱮ ᱪᱟᱞᱟᱜᱼᱟ᱾ ᱟᱫᱚ ᱱᱮᱦᱚᱨ ᱦᱩᱭᱩᱜ ᱠᱟᱱᱟ ᱵᱟᱱᱟᱨ ᱯᱚᱠᱠᱷᱚ ᱜᱮ, ᱡᱟᱦᱟᱸᱭ ᱠᱚᱯᱮ ᱵᱤᱨᱩᱫᱷ ᱫᱟ ᱟᱨ ᱡᱟᱦᱟᱸᱭ ᱠᱚᱯᱮ ᱥᱟᱯᱳᱨᱴᱟᱜ ᱠᱟᱱᱟ, ᱟᱵᱚ ᱛᱟᱞᱟᱨᱮ ᱡᱩᱫᱤ ᱱᱚᱝᱠᱟᱱᱟᱜ ᱟᱞᱳᱪᱚᱱᱟ ᱨᱮᱯᱮ ᱦᱤᱡᱩᱜ ᱛᱟᱵᱚᱱᱟ, ᱱᱚᱝᱠᱟᱱᱟᱜ ᱜᱟᱞᱢᱟᱨᱟᱣ ᱨᱮᱯᱮ ᱥᱚᱞᱦᱮ ᱥᱮᱫ ᱯᱮ ᱦᱤᱡᱩᱜ ᱛᱟᱵᱚᱱᱟ, ᱛᱟᱦᱚᱞᱮ ᱚᱵᱚᱥᱥᱳᱭ ᱱᱤᱭᱟᱹ ᱛᱤᱦᱤᱧ ᱦᱟᱸᱜ ᱡᱟᱦᱟᱸ ᱟᱵᱚ ᱛᱟᱞᱟᱨᱮ ᱢᱚᱱᱚᱢᱟᱞᱤᱱᱱᱚ ᱦᱩᱭ ᱠᱟᱱ ᱥᱮ ᱵᱟᱝ ᱵᱩᱡᱽ ᱛᱮᱜᱮ ᱥᱮ ᱵᱩᱡᱽ ᱛᱮᱜᱮ ᱦᱩᱭ ᱠᱟᱱ, ᱚᱱᱟ ᱠᱤᱱᱛᱩ ᱥᱚᱞᱦᱮ ᱫᱟᱲᱮᱭᱟᱜᱼᱟ᱾ ᱥᱮ ᱟᱵᱚ ᱱᱤᱭᱟᱹ ᱟᱵᱚᱣᱟᱜ ᱱᱤᱭᱟᱹ ᱥᱟᱱᱛᱟᱞᱤ ᱥᱳᱥᱟᱭᱴᱤ ᱵᱚᱱ ᱢᱮᱱ ᱥᱮ ᱱᱚᱜᱼᱚᱭ ᱡᱮ ᱟᱵᱚ ᱚᱞᱚᱜ ᱯᱟᱲᱦᱟᱜ, ᱚᱱᱟ ᱠᱤᱱᱛᱩ ᱛᱟᱭᱚᱢ ᱫᱟᱨᱟᱢ ᱦᱟᱸᱜ ᱟᱹᱰᱤ ᱱᱟᱯᱟᱭ ᱛᱮᱵᱚᱱ ᱞᱟᱦᱟ ᱪᱟᱞᱟᱣ ᱫᱟᱲᱮᱭᱟᱜᱼᱟ᱾ ᱡᱮᱢᱚᱱ ᱟᱵᱚ ᱢᱩᱫᱽ ᱨᱮᱜᱮ ᱧᱮᱞ ᱠᱚ ᱛᱟᱵᱚᱱ ᱯᱮ, ᱡᱟᱦᱟᱸᱭ ᱠᱚᱫᱚ ᱟᱭᱢᱟ ᱴᱨᱟᱭᱵᱮᱞ ᱜᱮ ᱦᱮᱱᱟᱜ ᱠᱚᱣᱟ, ᱩᱱᱠᱩᱣᱟᱜ ᱵᱷᱟᱥᱟ ᱦᱮᱱᱟᱜ ᱟᱠᱟᱫ ᱛᱟᱠᱚᱣᱟ, ᱱᱤᱡᱚᱥᱥᱚ ᱠᱤᱱᱛᱩ ᱞᱤᱯᱤ ᱵᱟᱹᱱᱩᱜ ᱛᱟᱠᱚᱣᱟ᱾ ᱩᱱᱠᱩ ᱱᱤᱡᱮᱨᱟᱜ ᱵᱷᱟᱥᱟ ᱛᱮ ᱯᱟᱲᱦᱟᱜ ᱞᱟᱹᱜᱤᱫ ᱛᱮ ᱮᱴᱟᱜ ᱦᱚᱲᱟᱜ ᱞᱤᱯᱤ ᱫᱷᱟᱨ ᱠᱟᱛᱮ ᱚᱱᱟ ᱛᱮᱠᱚ ᱯᱟᱲᱦᱟᱜ ᱠᱟᱱᱟ᱾ ᱢᱮᱱᱠᱷᱟᱱ ᱚᱱᱟ ᱠᱚᱫᱚ ᱟᱢ ᱯᱨᱟᱠ ᱯᱨᱟᱛᱷᱚᱢᱤᱠ ᱠᱷᱚᱡ ᱛᱚ ᱤᱭᱩᱱᱤᱵᱷᱟᱨᱥᱤᱴᱤ ᱫᱷᱟᱹᱵᱤᱡ ᱫᱚ ᱪᱟᱱᱥ ᱫᱚ ᱵᱟᱭ ᱮᱢᱟᱢᱟ ᱚᱞᱚᱜ ᱞᱟᱹᱜᱤᱫ, ᱱᱤᱡᱚᱥᱥᱚ ᱡᱚᱛᱚᱠᱷᱚᱱ ᱵᱟᱝ ᱞᱤᱯᱤ ᱵᱟᱢ ᱰᱮᱵᱷᱞᱚᱯᱟ᱾ ᱡᱮᱢᱚᱱ ᱟᱭᱢᱟ ᱦᱟᱸᱜ ᱞᱤᱯᱤ, ᱢᱤᱫ ᱵᱟᱨ ᱠᱚ ᱞᱤᱯᱤ ᱱᱮᱛᱟᱨ ᱫᱚᱠᱚ ᱟᱵᱤᱥᱠᱟᱨ ᱟᱠᱟᱫ ᱛᱟᱵᱚᱱᱟ, ᱡᱮᱢᱚᱱ ᱦᱟᱸᱜ ᱱᱩᱠᱩ ᱡᱟᱦᱟᱸᱭ ᱢᱩᱱᱰᱟ ᱠᱚ ᱦᱮᱱᱟᱜ ᱠᱚ, ᱩᱱᱠᱩ ᱦᱚᱸ ᱠᱤᱱᱛᱩ ᱟᱠᱚᱣᱟᱜ ᱱᱤᱡᱚᱥᱥᱚ ᱞᱤᱯᱤ ᱟᱥᱛᱮ ᱟᱥᱛᱮ ᱠᱚ ᱰᱮᱵᱷᱞᱚᱯ ᱤᱫᱤᱭᱮᱫ ᱛᱟᱠᱚᱣᱟ ᱦᱟᱸᱜ᱾ ᱟᱵᱟᱨ ᱦᱟᱸᱜ ᱱᱩᱠᱩ ᱡᱩᱫᱤ ᱵᱚᱱ ᱢᱮᱱᱟ, ᱩᱱᱠᱩ ᱠᱚᱲᱟ ᱥᱚᱢᱟᱡᱽ, ᱩᱱᱠᱩ ᱦᱚᱸ ᱠᱤᱱᱛᱩ ᱟᱠᱚᱣᱟᱜ ᱞᱤᱯᱤ ᱟᱥᱛᱮ ᱟᱥᱛᱮ ᱠᱚ ᱵᱮᱱᱟᱣ ᱤᱫᱤᱭᱮᱫ ᱛᱟᱠᱚᱣᱟ᱾ ᱟᱨᱦᱚᱸ ᱮᱴᱟᱜ ᱮᱴᱟᱜ ᱡᱮᱢᱚᱱ ᱟᱭᱢᱟ ᱤᱭᱟᱹ ᱦᱮᱱᱟᱜ ᱠᱚᱣᱟ, ᱩᱱᱠᱩ ᱦᱚᱸ ᱠᱤᱱᱛᱩ ᱡᱩᱫᱤ ᱡᱚᱛᱷᱟ ᱡᱟᱹᱱᱤᱡ ᱟᱹᱣᱨᱤ ᱵᱮᱱᱟᱣ ᱥᱟᱹᱛᱚᱜ ᱛᱟᱠᱚᱣᱟ, ᱩᱱᱠᱩ ᱦᱚᱸ ᱵᱮᱱᱟᱣ ᱥᱟᱹᱛ ᱞᱮᱱ ᱛᱟᱠᱚᱣᱟ, ᱟᱠᱚᱣᱟᱜ ᱞᱤᱯᱤ ᱛᱮᱜᱮ ᱛᱟᱭᱚᱢ ᱛᱮ ᱠᱚ ᱯᱟᱲᱦᱟᱜ ᱛᱟᱵᱚᱱᱟ ᱥᱮ ᱠᱚ ᱚᱞᱚᱜ ᱛᱟᱵᱚᱱᱟ᱾ ᱚᱱᱟ ᱫᱚ ᱟᱠᱚᱣᱟᱜ ᱦᱚᱠ ᱦᱚᱸ ᱠᱟᱱ ᱛᱟᱠᱚᱣᱟ ᱥᱮ ᱟᱹᱭᱫᱟᱹᱨ ᱦᱚᱸ ᱠᱟᱱ ᱛᱟᱠᱚᱣᱟ᱾ ᱡᱟᱱᱟᱢ ᱵᱷᱟᱥᱟ ᱫᱚ ᱱᱤᱡᱮᱨᱟᱜ ᱞᱤᱯᱤ ᱛᱮ ᱚᱞᱚᱜ ᱜᱮ ᱡᱚᱛᱚ ᱠᱷᱚᱡ ᱡᱚᱛᱷᱟᱛᱚᱜᱼᱟ᱾ ᱟᱨᱚ ᱠᱷᱟᱹᱞᱤ ᱱᱤᱭᱟᱹ ᱴᱩᱠᱩᱱ ᱫᱚ ᱵᱟᱝ, ᱮᱴᱟᱜ ᱮᱴᱟᱜ ᱨᱟᱡᱽᱡᱚ ᱨᱮᱦᱚᱸ ᱵᱚᱱ ᱧᱮᱞ ᱠᱚᱣᱟ, ᱵᱤᱵᱷᱤᱱᱱᱚ ᱟᱹᱫᱤᱵᱟᱹᱥᱤ ᱜᱳᱥᱴᱤ ᱦᱮᱱᱟᱜ ᱠᱚᱣᱟ, ᱡᱟᱦᱟᱸᱭ ᱠᱚᱣᱟᱜ ᱫᱚ ᱱᱤᱛ ᱦᱟᱹᱵᱤᱡ ᱛᱮ ᱵᱷᱟᱥᱟ ᱜᱮ ᱢᱚᱸᱡᱽ ᱛᱮ ᱵᱟᱠᱚ ᱨᱟᱹᱠᱷᱤ ᱡᱚᱜᱟᱣ ᱫᱟᱲᱮᱭᱟᱫᱟ, ᱟᱫ ᱤᱫᱤ ᱠᱮᱫᱟ ᱠᱚ, ᱢᱩᱦᱩᱨ ᱢᱮᱴᱟᱣ ᱤᱫᱤᱭᱮᱱ ᱛᱟᱠᱚᱣᱟ᱾ ᱮᱴᱟᱜ ᱵᱷᱟᱥᱟ ᱥᱟᱛᱮᱜ ᱠᱚ ᱥᱚᱞᱚᱝ ᱞᱚᱴᱚᱢ ᱮᱱᱟ, ᱥᱮ ᱮᱴᱟᱜ ᱫᱷᱚᱨᱚᱢ ᱠᱚᱨᱚᱢ ᱨᱮᱱ ᱦᱚᱲ ᱥᱟᱛᱮᱜ, ᱟᱹᱨᱤᱪᱟᱹᱞᱤ ᱨᱮᱱ ᱦᱚᱲ ᱥᱟᱛᱮᱜ ᱠᱚ ᱥᱚᱞᱚᱝ ᱞᱚᱴᱚᱢ ᱮᱱᱟ᱾ ᱩᱱᱠᱩ ᱦᱚᱭᱛᱳ ᱟᱭᱢᱟ ᱟᱹᱫᱤᱵᱟᱹᱥᱤ ᱜᱮ ᱱᱤᱛᱚᱜ ᱦᱤᱱᱫᱩ ᱨᱮᱦᱚᱸ ᱠᱚ ᱪᱟᱞᱟᱣ ᱮᱱᱟ᱾ ᱛᱟᱦᱞᱮ ᱟᱠᱚᱣᱟᱜ ᱱᱤᱡᱚᱥᱥᱚ ᱥᱚᱝᱥᱠᱨᱤᱛᱤ, ᱟᱠᱚᱣᱟᱜ ᱯᱚᱨᱤᱪᱚᱭ ᱜᱮᱠᱚ ᱟᱫ ᱤᱫᱤ ᱠᱮᱫᱟ᱾ ᱟᱵᱚ ᱦᱚᱸ ᱠᱤᱱᱛᱩ ᱦᱚᱸᱜᱼᱚᱭ ᱡᱮ ᱟᱵᱚᱣᱟᱜ ᱱᱤᱛᱚᱜ ᱟᱹᱨᱤᱪᱟᱹᱞᱤ ᱠᱚ, ᱦᱚᱸᱜᱼᱚᱭ ᱱᱤᱭᱟᱹ ᱚᱞᱚᱜ ᱯᱟᱲᱦᱟᱜ ᱠᱚ ᱡᱩᱫᱤ ᱵᱚᱱ ᱨᱟᱹᱠᱷᱤ ᱡᱚᱜᱟᱣᱟ, ᱱᱤᱭᱟᱹ ᱚᱞᱪᱤᱠᱤ ᱞᱤᱯᱤ ᱛᱮᱵᱚᱱ ᱚᱞ ᱫᱚᱦᱚ ᱤᱫᱤ ᱛᱟᱵᱚᱱᱟ, ᱛᱟᱦᱞᱮ ᱟᱵᱚᱣᱟᱜ ᱫᱚ ᱛᱤᱥ ᱜᱮ ᱟᱨ ᱵᱟᱝ ᱢᱩᱦᱩᱨ ᱢᱮᱴᱟᱜᱼᱟ᱾ ᱱᱤᱭᱟᱹ ᱫᱚ ᱟᱵᱚ ᱫᱚ ᱞᱟᱠᱤ ᱞᱮᱠᱟᱱ ᱥᱮ ᱥᱳᱵᱷᱟᱜᱽᱜᱚ ᱞᱮᱠᱟᱱ ᱦᱚᱲ ᱠᱟᱱᱟ ᱵᱚᱱ, ᱡᱟᱦᱟᱸ ᱫᱚ ᱜᱩᱨᱩ ᱜᱚᱢᱠᱮ ᱞᱮᱠᱟᱱ ᱦᱚᱲ ᱟᱵᱚᱣᱟᱜ ᱵᱷᱟᱥᱟ ᱞᱟᱹᱜᱤᱫ ᱢᱤᱫᱴᱮᱱ ᱟᱹᱰᱤ ᱱᱟᱯᱟᱭ ᱥᱟᱺᱦᱤᱡ ᱢᱤᱫᱴᱮᱱ ᱞᱤᱯᱤ ᱥᱮ ᱥᱠᱨᱤᱯᱴ ᱮ ᱵᱮᱱᱟᱣ ᱦᱚᱴᱚᱣᱟᱜ ᱵᱚᱱᱟ, ᱡᱟᱦᱟᱸ ᱫᱚ ᱱᱤᱭᱟᱹ ᱡᱟᱭᱡᱩᱜᱽ ᱫᱷᱟᱹᱵᱤᱡ, ᱱᱤᱛᱚᱜ ᱠᱚᱭᱫᱤᱱ ᱞᱟᱹᱜᱤᱫ ᱫᱚ ᱵᱟᱝ, ᱱᱤᱭᱟᱹ ᱫᱚ ᱟᱵᱚᱨᱮᱱ ᱯᱚᱯᱚᱝᱲᱟ ᱠᱚ ᱡᱟᱭᱡᱩᱜᱽ ᱫᱷᱟᱹᱨᱤᱡ ᱟᱵᱚᱣᱟᱜ ᱵᱷᱟᱥᱟ ᱛᱮ, ᱩᱱᱤ ᱚᱞᱪᱤᱠᱤ ᱞᱤᱯᱤ ᱛᱮ ᱟᱵᱚᱣᱟᱜ ᱜᱟᱢ ᱠᱩᱫᱩᱢ ᱠᱟᱹᱦᱱᱤ ᱡᱚᱛᱚ ᱦᱟᱸᱜ ᱠᱚ ᱨᱟᱹᱠᱷᱤ ᱡᱚᱜᱟᱣ ᱤᱫᱤᱭᱟ ᱱᱤᱭᱟᱹ ᱯᱚᱨᱚᱵᱚᱨᱛᱤ ᱠᱟᱞ ᱨᱮ᱾ ᱥᱮ ᱡᱟᱦᱟᱸ ᱠᱚᱵᱚᱱ ᱦᱤᱲᱤᱧ ᱟᱠᱟᱫ, ᱚᱱᱟ ᱠᱚ ᱟᱵᱚᱣᱟᱜ ᱟᱹᱨᱤᱪᱟᱹᱞᱤ ᱠᱚ, ᱠᱟᱞᱪᱟᱨ ᱠᱚ, ᱵᱟᱦᱟ ᱥᱮᱨᱮᱧ ᱠᱚ, ᱠᱟᱨᱟᱢ ᱥᱮᱨᱮᱧ ᱠᱚ, ᱚᱱᱟ ᱠᱚ ᱡᱟᱦᱟᱸ ᱦᱟᱸᱜ ᱵᱤᱱᱛᱤ ᱵᱟᱠᱷᱮᱬ ᱠᱚ, ᱚᱱᱟ ᱠᱚ ᱡᱚᱛᱚ ᱦᱟᱸᱜ ᱱᱤᱭᱟᱹ ᱵᱚᱱ ᱚᱞ ᱨᱟᱠᱟᱵ ᱫᱟᱲᱮᱭᱟᱜᱼᱟ ᱥᱮ ᱡᱚᱜᱟᱣ ᱫᱚᱦᱚ ᱨᱮᱱᱟᱜ ᱢᱤᱫᱴᱮᱱ ᱫᱟᱣ ᱮ ᱫᱚᱦᱚ ᱦᱚᱴᱚ ᱟᱵᱚᱱᱟ, ᱡᱟᱦᱟᱸ ᱫᱚ ᱟᱹᱰᱤ ᱵᱚᱱ ᱞᱟᱹᱠᱤ ᱜᱮᱭᱟ᱾ ᱮᱴᱟᱜ ᱮᱴᱟᱜ ᱟᱹᱫᱤᱵᱟᱹᱥᱤ ᱠᱚ, ᱱᱚᱰᱮ ᱦᱟᱸᱜ ᱵᱷᱟᱨᱚᱛ ᱫᱤᱥᱚᱢ ᱨᱮ 700 ᱠᱷᱚᱱ ᱪᱮᱛᱟᱱ ᱟᱹᱫᱤᱵᱟᱹᱥᱤ ᱦᱮᱱᱟᱜ ᱠᱚᱣᱟ, ᱡᱚᱛᱚ ᱦᱚᱲᱟᱜ ᱱᱤᱡᱮᱥᱥᱚ ᱵᱷᱟᱥᱟ ᱛᱟᱦᱮᱸ ᱠᱟᱱ ᱛᱟᱠᱚᱣᱟ, ᱱᱤᱡᱮᱥᱥᱚ ᱟᱹᱨᱤᱪᱟᱹᱞᱤ ᱟᱞᱟᱜᱽ ᱟᱞᱟᱜᱽ ᱛᱟᱦᱮᱸ ᱠᱟᱱ ᱛᱟᱠᱚᱣᱟ, ᱢᱮᱱᱠᱷᱟᱱ ᱟᱭᱢᱟ ᱦᱚᱲᱟᱜ ᱜᱮ ᱠᱤᱱᱛᱩ ᱵᱷᱟᱥᱟ ᱦᱚᱸ ᱟᱫ ᱤᱫᱤᱜ ᱠᱟᱱ ᱛᱟᱠᱚᱣᱟ᱾ ᱟᱨ ᱚᱱᱠᱟ ᱟᱵᱚᱨᱮᱱ ᱱᱩᱭ ᱜᱩᱨᱩ ᱜᱚᱢᱠᱮ ᱞᱮᱠᱟᱱ ᱢᱚᱱᱤᱥᱤ ᱠᱤᱱᱛᱩ ᱩᱱᱠᱩᱣᱟᱜ ᱥᱚᱢᱟᱡᱽ ᱨᱮ, ᱩᱱᱠᱩᱣᱟᱜ ᱜᱟᱛᱟᱠ ᱨᱮ ᱵᱟᱝᱠᱚ ᱡᱟᱱᱟᱢᱚᱜ ᱠᱟᱱᱛᱮ ᱥᱮ ᱵᱟᱝᱠᱚ ᱵᱮᱱᱟᱜ ᱠᱟᱱᱛᱮ ᱩᱱᱠᱩᱣᱟᱜ ᱵᱷᱟᱥᱟ ᱠᱤᱱᱛᱩ ᱟᱫ ᱤᱫᱤᱜ ᱠᱟᱱᱟ᱾ ᱟᱵᱚ ᱵᱚᱱ ᱧᱮᱞ ᱞᱮᱠᱷᱟᱱ ᱱᱤᱭᱟᱹ ᱣᱟᱨᱞᱰ ᱨᱮᱱᱟᱜ ᱯᱨᱚᱛᱤᱫᱤᱱ ᱯᱟᱸᱪ ᱪᱷᱚᱴᱤ ᱠᱟᱛᱮ ᱢᱟᱛᱨᱤ ᱵᱷᱟᱥᱟ ᱟᱫ ᱤᱫᱤᱜ ᱠᱟᱱᱟ᱾ ᱱᱚᱜᱼᱚ ᱱᱤᱭᱟᱹ ᱫᱚ ᱠᱤᱱᱛᱩ ᱟᱹᱰᱤ ᱫᱩᱠ ᱨᱮᱱᱟᱜ ᱠᱟᱱᱟ᱾ ᱛᱟᱨ ᱢᱚᱫᱽᱫᱷᱮ ᱵᱮᱥᱤᱨ ᱵᱷᱟᱜᱽ ᱜᱮ ᱯᱟᱹᱦᱤᱞ ᱥᱮᱫ ᱫᱚ ᱟᱫᱚᱜ ᱠᱟᱱᱟ ᱟᱵᱚ ᱟᱹᱫᱤᱵᱟᱹᱥᱤ ᱠᱚᱣᱟᱜ, ᱡᱟᱦᱟᱸᱭ ᱠᱚ ᱴᱨᱟᱭᱵᱟᱞ ᱦᱮᱱᱟᱜ ᱠᱚᱣᱟ ᱱᱤᱭᱟᱹ ᱫᱷᱟᱹᱨᱛᱤ ᱨᱮᱱ, ᱩᱱᱠᱩ ᱠᱚᱣᱟᱜ᱾ ᱜᱚᱢᱠᱮ, ᱟᱭᱢᱟ ᱟᱭᱢᱟ ᱥᱟᱨᱦᱟᱣ, ᱟᱢᱟᱜ ᱠᱟᱛᱷᱟ ᱟᱹᱰᱤ ᱢᱚᱸᱡᱮᱢ ᱫᱚᱦᱚ ᱠᱟᱫᱟ᱾ ᱟᱨ ᱦᱟᱸᱜ ᱥᱚᱢᱚᱭ ᱢᱟ ᱦᱩᱭᱱᱟ᱾ ᱦᱮᱸ᱾ ᱱᱚᱝᱠᱟ ᱜᱮ ᱟᱨᱦᱚᱸ ᱛᱤᱱ ᱡᱚᱦᱚᱜ ᱵᱤᱱ ᱠᱚᱨᱟᱣ ᱠᱷᱟᱱ ᱫᱚ ᱩᱱ ᱡᱚᱦᱚᱜ ᱟᱨᱦᱚᱸ ᱪᱮᱫ ᱠᱚ ᱡᱩᱫᱤ ᱠᱩᱠᱞᱤ, ᱮᱱᱠᱷᱟᱱ ᱛᱮᱞᱟ ᱵᱚᱱ ᱮᱢ᱾ ᱜᱟᱯᱟ ᱦᱟᱸᱜ ᱟᱵᱟᱨ ᱱᱤᱭᱟᱹ ᱜᱟᱯᱟ ᱦᱟᱸᱜ 4ᱴᱟ ᱴᱟᱭᱤᱢ ᱠᱟᱱᱟ, ᱯᱨᱚᱛᱤᱫᱤᱱ ᱦᱟᱸᱜ 1 ᱜᱷᱚᱱᱴᱟ ᱠᱟᱛᱮ ᱠᱚᱨᱟᱣ ᱦᱩᱭᱩᱜᱼᱟ ᱱᱤᱭᱟᱹ ᱠᱚ ᱥᱟᱛᱟᱢ ᱪᱮᱛᱟᱱ ᱨᱮ᱾ ᱟᱫᱚ ᱜᱟᱯᱟ ᱦᱟᱸᱜ ᱡᱩᱫᱤ ᱵᱮᱱ ᱡᱚᱭᱮᱱᱚᱜᱼᱟ, ᱛᱟᱦᱚᱞᱮ ᱦᱟᱸᱜ ᱟᱹᱞᱤᱧᱟᱜ ᱦᱳᱣᱟᱴᱥᱮᱯ ᱱᱟᱢᱵᱟᱨ ᱵᱮᱱ ᱵᱟᱰᱟᱭ ᱠᱷᱟᱡ, ᱤᱭᱟᱹ ᱠᱷᱟᱡ ᱱᱚᱰᱮ ᱤᱭᱟᱹ ᱨᱮᱞᱤᱧ ᱠᱩᱞ ᱟᱵᱮᱱ ᱠᱟᱱᱟ, ᱦᱟᱛᱟᱣ ᱵᱮᱱ᱾ ᱯᱨᱟᱭᱵᱷᱮᱴ ᱪᱮᱴ ᱨᱮᱞᱤᱧ ᱚᱞ ᱠᱟᱛᱮ ᱞᱤᱧ ᱠᱩᱞ ᱟᱵᱮᱱ ᱠᱟᱱᱟ ᱟᱹᱞᱤᱧᱟᱜ ᱦᱳᱣᱟᱴᱥᱮᱯ ᱱᱟᱢᱵᱟᱨ, ᱚᱸᱰᱮ ᱦᱟᱛᱟᱣ ᱵᱮᱱ᱾ ᱯᱨᱟᱭᱵᱷᱮᱴ ᱪᱮᱴ ᱨᱮ ᱧᱮᱞ ᱵᱮᱱ ᱦᱟᱸᱜ, ᱚᱞ ᱠᱟᱛᱮ ᱞᱤᱧ ᱠᱩᱞ ᱠᱮᱫᱟ᱾ ᱱᱤᱭᱟᱹ ᱫᱚ ᱦᱳᱣᱟᱴᱥᱮᱯ ᱱᱟᱢᱵᱟᱨ ᱠᱟᱱ ᱛᱟᱹᱞᱤᱧᱟ ᱥᱮ ᱤᱭᱟᱹ ᱱᱟᱢᱵᱟᱨ ᱦᱚᱸ ᱠᱟᱱ ᱛᱟᱹᱞᱤᱧ ᱜᱮᱭᱟ᱾ ᱟᱪᱪᱷᱟ, ᱱᱤᱭᱟᱹ ᱱᱟᱢᱵᱟᱨ ᱛᱮᱵᱮᱱ ᱡᱳᱜᱟᱡᱳᱜᱽ ᱫᱟᱲᱮᱭᱟᱜᱼᱟ᱾ ᱯᱨᱚᱛᱤᱫᱤᱱ ᱜᱮᱞᱤᱧ ᱪᱮᱥᱴᱟᱭᱟ, ᱟᱫᱚ ᱯᱨᱚᱛᱤᱫᱤᱱ ᱫᱚ ᱡᱮᱦᱮᱛᱩ ᱵᱟᱝ ᱥᱚᱢᱵᱷᱚᱵᱚᱜᱼᱟ ᱯᱨᱚᱛᱤᱫᱤᱱ ᱫᱚ, ᱟᱫᱚ ᱦᱚᱭᱛᱳ ᱢᱤᱫ ᱵᱟᱨ ᱫᱤᱱ ᱫᱚ ᱢᱤᱥᱚᱜ ᱜᱮᱭᱟ᱾ ᱟᱫᱚ ᱦᱚᱸᱜᱼᱚ ᱱᱚᱝᱠᱟ ᱜᱮ ᱦᱟᱸᱜ ᱱᱤᱭᱟᱹ ᱠᱚ ᱪᱮᱛᱟᱱ ᱨᱮ ᱪᱚᱨᱪᱟ, ᱱᱤᱭᱟᱹ ᱡᱟᱦᱟᱸ ᱦᱟᱸᱜ ᱱᱤᱛᱚᱜ 2025 ᱪᱟᱞᱟᱜ ᱠᱟᱱ ᱛᱟᱵᱚᱱᱟ, 2025 ᱨᱮᱜᱮ ᱱᱤᱛᱚᱜ ᱦᱟᱸᱜ ᱱᱤᱭᱟᱹ ᱚᱞᱪᱤᱠᱤ ᱨᱮᱱᱟᱜ 100 ᱥᱮᱨᱢᱟ ᱵᱚᱱ ᱯᱟᱞᱚᱱᱟ᱾ ᱛᱟᱨ ᱢᱚᱫᱽᱫᱷᱮ ᱦᱚᱸᱜᱼᱚ ᱱᱤᱭᱟᱹ ᱦᱟᱸᱜ ᱢᱤᱫᱴᱮᱱ ᱟᱹᱰᱤ ᱫᱩᱠᱷᱚᱫ ᱠᱷᱚᱵᱚᱨ ᱠᱟᱨᱚᱱ ᱛᱮᱜᱮ ᱦᱟᱸᱜ ᱛᱤᱱᱟᱹᱜ ᱫᱤᱱ ᱞᱮᱴᱮᱥᱚᱜ ᱠᱟᱱ ᱛᱟᱵᱚᱱᱟ᱾ ᱟᱨ ᱡᱷᱟᱲᱠᱷᱚᱸᱰ ᱨᱮᱱᱟᱜ ᱢᱤᱫᱴᱮᱱ ᱠᱷᱚᱵᱚᱨ ᱞᱤᱧ, ᱡᱩᱫᱤ ᱵᱮᱱ ᱵᱟᱵᱮᱱ ᱵᱟᱰᱟᱭ ᱠᱷᱟᱡ ᱦᱟᱸᱜ ᱞᱤᱧ ᱞᱟᱹᱭ ᱟᱵᱮᱱ ᱠᱟᱱᱟ᱾ ᱚᱸᱰᱮ ᱦᱟᱸᱜ ᱢᱤᱫᱴᱮᱱ ᱯᱨᱳᱜᱨᱟᱢ ᱠᱚᱵᱷᱟᱨ ᱞᱤᱧ ᱪᱟᱞᱟᱣ ᱞᱮᱱᱟ, ᱡᱟᱦᱟᱸ ᱫᱚ ᱟᱵᱚ ᱡᱮᱞᱟ ᱡᱟᱦᱮᱨ ᱠᱟᱱᱟ, ᱵᱟᱝ, ᱫᱤᱥᱚᱢ ᱡᱟᱦᱮᱨ ᱠᱟᱱᱟ, ᱜᱤᱨᱤᱰᱤ ᱨᱮ᱾ ᱦᱮᱸ, ᱫᱤᱥᱚᱢ ᱡᱟᱦᱮᱨ᱾ ᱵᱟᱰᱟᱭᱟᱞᱤᱧ, ᱵᱟᱰᱟᱭᱟᱞᱤᱧ᱾ ᱡᱷᱟᱲᱠᱷᱚᱸᱰ ᱨᱮᱱᱟᱜ, ᱦᱳᱭ, ᱚᱸᱰᱮ ᱦᱟᱸᱜ ᱞᱤᱧ ᱪᱟᱞᱟᱣ ᱞᱮᱱᱟ᱾ ᱚᱸᱰᱮ ᱠᱤᱱᱛᱩ ᱯᱟᱨᱟᱥᱱᱟᱛᱷ, ᱯᱟᱨᱟᱥᱱᱟᱛᱷ᱾ ᱵᱟᱝ, ᱵᱟᱝ, ᱯᱟᱨᱟᱥᱱᱟᱛᱷ ᱫᱚ ᱵᱟᱝ, ᱚᱱᱟ ᱫᱚ ᱦᱩᱭᱩᱜ ᱠᱟᱱᱟ ᱴᱟᱴᱟ ᱥᱮᱫ᱾ ᱚ, ᱮᱱᱠᱷᱟᱱ ᱫᱚ ᱠᱚᱨᱚᱱᱰᱤ, ᱠᱚᱨᱚᱱᱰᱤ, ᱠᱚᱨᱚᱱᱰᱤ᱾ ᱠᱚᱨᱚᱱᱰᱤ, ᱚᱸᱰᱮ ᱯᱨᱳᱜᱨᱟᱢ ᱞᱤᱧ ᱪᱟᱞᱟᱣ ᱞᱮᱱᱟ, ᱨᱟᱭᱴᱟᱨ ᱮᱥᱳᱥᱤᱭᱮᱥᱚᱱ ᱠᱚ ᱠᱚᱨᱟᱣ ᱞᱮᱫᱟ ᱚᱸᱰᱮ ᱫᱚ᱾ ᱚᱸᱰᱮ ᱢᱟᱪᱚ ᱟᱹᱞᱤᱧ ᱦᱚᱸᱞᱤᱧ ᱪᱟᱞᱟᱣ ᱞᱮᱱᱟ᱾ ᱦᱮᱸ, ᱚᱸᱰᱮ ᱦᱟᱸᱜ ᱠᱤᱱᱛᱩ ᱡᱷᱟᱲᱠᱷᱚᱸᱰ ᱥᱚᱨᱠᱟᱨ ᱛᱚᱨᱚᱯ ᱠᱷᱚᱡ ᱡᱟᱦᱟᱸᱭ ᱦᱟᱸᱜ ᱩᱱᱤ ᱥᱮᱪᱮᱫ ᱢᱚᱱᱛᱨᱤ ᱦᱮᱱᱟᱭ ᱛᱟᱠᱚᱣᱟ, ᱩᱱᱤ ᱠᱤᱱᱛᱩ ᱯᱩᱨᱟᱹᱭ ᱪᱷᱟᱹᱴᱭᱟᱹᱨ ᱠᱟᱫᱟ ᱡᱮ ᱚᱸᱰᱮ ᱦᱟᱸᱜ ᱚᱞᱪᱤᱠᱤ ᱞᱤᱯᱤ ᱛᱮᱭ ᱪᱟᱹᱞᱩᱭᱟ ᱟᱵᱚ ᱚᱞᱚᱜ ᱯᱟᱲᱦᱟᱜ᱾ ᱢᱚᱦᱮᱱᱫᱨᱚ ᱥᱚᱨᱮᱱ᱾ ᱢᱚᱦᱮᱱᱫᱨᱚ ᱫᱚ ᱥᱚᱨᱮᱱ ᱫᱚ ᱵᱟᱝ, ᱨᱟᱢᱫᱟᱥ ᱥᱚᱨᱮᱱ, ᱥᱚᱨᱤ, ᱨᱟᱢᱫᱟᱥ᱾ ᱨᱟᱢᱫᱟᱥ ᱥᱚᱨᱮᱱ, ᱴᱷᱤᱠ, ᱦᱮᱸ᱾ ᱨᱟᱢᱫᱟᱥ ᱥᱚᱨᱮᱱ᱾ ᱩᱱᱤ ᱦᱟᱸᱜ ᱯᱩᱨᱟᱹᱭ ᱪᱷᱟᱹᱴᱭᱟᱹᱨ ᱩᱛᱟᱹᱨ ᱠᱟᱫᱟ ᱡᱮ ᱩᱱᱠᱩ ᱟᱠᱚ ᱪᱮᱫ ᱠᱟᱛᱮ ᱟᱵᱚ ᱵᱟᱝᱜᱟᱞ ᱨᱮ ᱪᱮᱫ ᱠᱟᱛᱮ ᱚᱞᱚᱜ ᱯᱟᱲᱦᱟᱜ ᱪᱟᱹᱞᱩ ᱠᱟᱱᱟ, ᱵᱟᱝᱜᱟᱞ ᱦᱟᱸᱜ ᱢᱤᱫᱴᱮᱡ ᱠᱚᱢᱤᱴᱤ ᱠᱚ ᱠᱩᱞ ᱠᱟᱜ ᱠᱚᱣᱟ ᱚᱞᱨᱮᱰᱤ᱾ ᱱᱚᱰᱮ ᱠᱷᱚᱡ ᱚᱱᱟ ᱥᱤᱞᱮᱵᱟᱥ ᱪᱮᱫ ᱞᱮᱠᱟ ᱠᱚ ᱵᱮᱱᱟᱣ ᱠᱟᱫᱟ, ᱪᱮᱫ ᱞᱮᱠᱟ ᱚᱱᱟ ᱯᱟᱲᱦᱟᱜ ᱨᱮᱱᱟᱜ ᱤᱭᱟᱹ ᱠᱚ ᱤᱭᱟᱹ ᱠᱟᱫᱟ, ᱚᱱᱟ ᱦᱟᱸᱜ ᱯᱩᱨᱟᱹ ᱠᱚ ᱥᱴᱟᱰᱤ ᱚᱞᱨᱮᱰᱤ ᱠᱚ ᱦᱮᱡ ᱠᱟᱛᱮ ᱩᱱᱠᱩ ᱫᱚᱠᱚ ᱨᱩᱣᱟᱹᱲ ᱪᱟᱞᱟᱣ ᱮᱱᱟ᱾ ᱮᱵᱟᱨ ᱚᱱᱟ ᱦᱤᱥᱟᱹᱵ ᱛᱮ ᱚᱸᱰᱮ ᱦᱟᱸᱜ ᱠᱚ ᱚᱞᱪᱤᱠᱤ ᱠᱚ ᱪᱟᱹᱞᱩᱭᱟ᱾ ᱱᱤᱭᱟᱹ ᱫᱚ ᱟᱹᱰᱤ ᱱᱟᱯᱟᱭ ᱠᱷᱚᱵᱚᱨ ᱠᱟᱱᱟ ᱟᱨ ᱱᱤᱭᱟᱹ ᱫᱚ ᱪᱟᱹᱞᱩᱜ ᱜᱮᱭᱟ᱾ ᱮᱵᱟᱨ ᱱᱩᱠᱩ ᱠᱚ ᱵᱤᱨᱳᱫᱷ ᱫᱟ, ᱮᱵᱟᱨ ᱱᱚᱜᱼᱚ ᱱᱤᱭᱟᱹ ᱵᱤᱨᱳᱫᱷ ᱠᱟᱨᱚᱱ ᱛᱮᱜᱮ ᱛᱤᱱᱟᱹᱜ ᱟᱸᱴ ᱦᱟᱸᱜ ᱫᱮᱨᱤᱜ ᱠᱟᱱᱟ ᱤᱱᱟᱹᱜᱮ, ᱛᱟᱲᱟ ᱪᱷᱟᱲᱟ ᱫᱚ ᱪᱮᱫ ᱜᱮ ᱵᱟᱝ᱾ ᱢᱟ ᱮᱱᱠᱷᱟᱱ ᱜᱚᱢᱠᱮ ᱡᱚᱦᱟᱨ ᱜᱮ᱾ ᱴᱷᱤᱠ ᱜᱮᱭᱟ, ᱡᱚᱦᱟᱨ, ᱡᱚᱦᱟᱨ᱾ ᱟᱹᱞᱤᱧ ᱦᱚᱸ ᱢᱟᱞᱴᱤ ᱥᱯᱮᱥᱟᱞ ᱤᱱᱴᱮᱞᱤᱡᱮᱱᱥ ᱴᱨᱤᱯᱚᱞ IT ᱡᱟᱦᱟᱸ ᱦᱟᱭᱫᱨᱟᱵᱟᱫ ᱦᱩᱭ ᱞᱮᱱᱟ, ᱚᱸᱰᱮ 5000 ᱣᱟᱨᱰ ᱨᱮᱱᱟᱝ ᱴᱨᱟᱱᱥᱞᱮᱴ ᱞᱤᱧ ᱮᱢ ᱠᱟᱛᱮ ᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱚᱱᱟ ᱵᱷᱚᱭᱮᱥ ᱥᱟᱞᱟᱜ ᱛᱮ, ᱵᱷᱚᱭᱮᱥ ᱟᱨ ᱴᱨᱟᱱᱥᱞᱮᱴ ᱤᱝᱞᱤᱥ ᱥᱟᱞᱟᱜ, ᱤᱝᱞᱤᱥ ᱦᱤᱱᱫᱤ᱾ ᱴᱷᱤᱠ ᱜᱮᱭᱟ, ᱟᱭᱢᱟ ᱥᱟᱨᱦᱟᱣ ᱟᱨ ᱡᱚᱦᱟᱨ᱾ ᱥᱟᱨᱦᱟᱣ ᱜᱮ, ᱥᱟᱨᱦᱟᱣ ᱜᱮ᱾ ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ᱾ ᱮᱴᱟᱜ ᱮᱴᱟᱜ ᱯᱟᱹᱨᱥᱤ ᱞᱮᱠᱟ ᱟᱵᱚ ᱥᱟᱱᱛᱟᱞᱤ ᱦᱚᱸ ᱚᱞᱪᱤᱠᱤ ᱞᱤᱯᱤ ᱛᱮ ᱠᱮᱡᱤ ᱴᱩ ᱯᱤᱡᱤ ᱚᱞᱨᱮᱰᱤ ᱚᱞᱚᱜ ᱯᱟᱲᱦᱟᱜ ᱪᱟᱹᱞᱩ ᱟᱠᱟᱱᱟ᱾ ᱚᱱᱟ ᱫᱚ ᱵᱮᱝᱜᱚᱞ ᱨᱮᱢ ᱢᱮᱱ, ᱩᱲᱤᱥᱥᱟ ᱨᱮᱢ ᱢᱮᱱ, ᱮᱢᱚᱱᱠᱤ ᱡᱷᱟᱲᱠᱷᱚᱸᱰ ᱨᱮᱱᱟᱜ ᱵᱤᱵᱷᱤᱱᱱᱚ ᱡᱟᱭᱜᱟ ᱨᱮᱦᱚᱸ ᱚᱞᱨᱮᱰᱤ ᱚᱞᱚᱜ ᱯᱟᱲᱦᱟᱜ ᱪᱟᱹᱞᱩ ᱟᱠᱟᱱᱟ᱾ ᱟᱨ ᱱᱤᱭᱟᱹ ᱛᱟᱞᱟ ᱨᱮᱜᱮ ᱧᱮᱞᱚᱜ ᱠᱟᱱᱟ, ᱥᱟᱱᱛᱟᱞ ᱯᱟᱨᱜᱟᱱᱟ ᱞᱮᱠᱟᱱ ᱥᱟᱱᱛᱟᱞ ᱴᱚᱴᱷᱟ ᱨᱮ ᱟᱵᱚ ᱥᱟᱱᱛᱟᱲ ᱠᱚᱜᱮ ᱱᱤᱛᱚᱜ ᱠᱤᱪᱷᱩ ᱜᱟᱱ ᱥᱟᱱᱛᱟᱲ ᱠᱚ ᱚᱞᱪᱤᱠᱤ ᱠᱚ ᱵᱤᱨᱳᱫᱷ ᱮᱫᱟ᱾ ᱟᱫᱚ ᱦᱚᱸᱜᱼᱚ ᱱᱟ ᱠᱚ ᱧᱮᱞ ᱠᱟᱛᱮ ᱜᱮ ᱥᱳᱥᱟᱞ ᱢᱤᱰᱤᱭᱟ ᱨᱮ ᱢᱤᱫᱴᱮᱱ ᱳᱯᱮᱱ ᱤᱱᱵᱷᱟᱭᱴᱮᱥᱚᱱ ᱤᱧ ᱮᱢ ᱞᱮᱫᱟ, ᱡᱟᱦᱟᱸᱭ ᱠᱚ ᱥᱟᱯᱳᱨᱴ ᱮᱫᱟ ᱟᱨ ᱡᱟᱦᱟᱸᱭ ᱠᱚ ᱵᱤᱨᱳᱫᱷ ᱮᱫᱟ, ᱩᱱᱠᱩ ᱵᱟᱱᱟᱨ ᱯᱚᱠᱠᱷᱚ ᱜᱤᱧ ᱦᱚᱦᱚᱣᱟᱫ ᱠᱚ ᱛᱟᱦᱮᱱᱟ᱾ ᱟᱫᱚ ᱡᱟᱦᱟᱸᱭ ᱠᱚ ᱜᱚᱢᱠᱮ ᱠᱚ ᱦᱟᱸᱜ ᱚᱱᱟ ᱳᱯᱮᱱ ᱤᱱᱵᱷᱟᱭᱴᱮᱥᱚᱱ ᱨᱮᱠᱚ ᱦᱮᱡ ᱞᱮᱱᱟ, ᱩᱱᱠᱩ ᱠᱚᱣᱟᱜ ᱠᱟᱛᱷᱟ ᱠᱚᱜᱮ ᱱᱤᱭᱟᱹ ᱵᱷᱤᱰᱤᱭᱳ ᱛᱟᱞᱟ ᱨᱮᱧ ᱥᱟᱵ ᱨᱟᱠᱟᱵ ᱠᱮᱫᱟ᱾ ᱢᱟ ᱮᱱᱠᱷᱟᱱ ᱵᱷᱤᱰᱤᱭᱳ ᱮᱛᱚᱦᱚᱵ ᱠᱷᱚᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱚᱵᱚᱥᱥᱳᱭ ᱟᱯᱱᱟᱨᱟᱜ ᱢᱚᱛᱟᱢᱚᱛ ᱫᱚ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱵᱷᱤᱰᱤᱭᱳ ᱞᱟᱭᱤᱠ ᱟᱨ ᱥᱮᱭᱟᱨ ᱨᱮᱱᱟᱜ ᱱᱮᱦᱚᱨ ᱫᱚ ᱠᱤᱱᱛᱩ ᱥᱮ ᱟᱨᱫᱟᱥ ᱫᱚ ᱛᱟᱦᱮᱸᱭᱮᱱ ᱜᱮᱭᱟ᱾ ᱦᱩᱭᱩᱜ ᱞᱟᱹᱠᱛᱤ ᱦᱩᱱᱟᱹᱝ, ᱚᱱᱟ ᱦᱤᱥᱟᱹᱵ ᱜᱮ ᱤᱧ ᱫᱩᱧ ᱢᱮᱱᱟ ᱡᱮ ᱵᱟᱝᱟ ᱱᱤᱦᱟᱹᱛᱤ ᱟᱵᱚᱣᱟᱜ ᱡᱮᱦᱮᱛᱩ ᱵᱷᱟᱥᱟ ᱢᱮᱱᱟᱜᱼᱟ, ᱞᱤᱯᱤ ᱦᱚᱸ ᱚᱞᱨᱮᱰᱤ ᱜᱩᱨᱩ ᱜᱚᱢᱠᱮ ᱵᱮᱱᱟᱣ ᱟᱠᱟᱣᱟᱫ ᱵᱚᱱᱟᱭ᱾ ᱟᱫᱚ ᱚᱱᱟ ᱟᱹᱰᱤ ᱡᱚᱥᱴᱤᱯᱷᱟᱭᱤᱰ ᱜᱮᱭᱟ ᱤᱧᱟᱹᱜ ᱦᱤᱥᱟᱹᱵ ᱛᱮ᱾ ᱪᱤᱠᱟᱛᱮ ᱤᱧ ᱦᱟᱭᱟᱨ ᱦᱚᱧ ᱯᱟᱥ ᱟᱠᱟᱜᱼᱟ ᱥᱮᱫᱟᱭ ᱦᱤᱥᱟᱹᱵ ᱛᱮ, ᱞᱚᱭᱟᱨ ᱦᱚᱧ ᱯᱟᱥ ᱟᱠᱟᱜᱼᱟ, ᱦᱟᱭᱟᱨ ᱦᱚᱧ ᱯᱟᱥ ᱟᱠᱟᱜᱼᱟ, ᱟᱨ ᱟᱭᱥᱮᱠ ᱦᱤᱥᱟᱹᱵ ᱛᱮ ᱢᱮᱴᱨᱤᱠ ᱞᱮᱵᱮᱞ ᱦᱚᱧ ᱯᱟᱥ ᱟᱠᱟᱜᱼᱟ᱾ ᱟᱨ ᱚᱱᱟ ᱵᱷᱤᱛᱨᱤ ᱨᱮ ᱡᱟᱦᱟᱸ ᱛᱤᱱᱟᱹᱜ ᱱᱟᱦᱟᱜ ᱤᱧ ᱨᱚᱱᱚᱲ ᱤᱫᱤ ᱠᱟᱛᱮ ᱡᱟᱦᱟᱸᱧ ᱪᱮᱫ ᱟᱠᱟᱜᱼᱟ, ᱨᱚᱱᱚᱲ, ᱚᱱᱟ ᱟᱹᱰᱤ ᱡᱚᱛᱷᱟᱛ ᱜᱮ ᱡᱚᱛᱚ ᱟᱲᱟᱝ ᱛᱟᱨᱠᱚ ᱨᱟᱠᱟᱵᱼᱟ᱾ ᱮᱠᱫᱚᱢ ᱞᱟᱛᱟᱨ ᱨᱮᱱᱟᱜ ᱛᱟᱹᱯᱩᱜ ᱟᱠᱟᱫ ᱟᱲᱟᱝ ᱠᱷᱚᱱ ᱜᱟᱹᱦᱞᱟᱹ ᱟᱲᱟᱝ ᱴᱷᱮᱱ ᱠᱷᱚᱱ ᱮᱦᱚᱵ ᱠᱟᱛᱮ, ᱢᱟᱱᱮ ᱯᱩᱨᱟᱹ ᱢᱩ ᱟᱲᱟᱝ ᱫᱷᱟᱹᱨᱤᱡ ᱡᱚᱛᱚᱣᱟᱜ ᱟᱲᱟᱝ ᱜᱮ ᱟᱹᱰᱤ ᱪᱮᱦᱨᱟ ᱚᱠᱚᱡ ᱠᱚᱴᱟᱵ ᱨᱟᱠᱟᱵᱼᱟ᱾ ᱟᱨ ᱚᱱᱠᱟ ᱫᱚ ᱮᱴᱟᱜᱟᱜ ᱡᱟᱦᱟᱱᱟᱜ ᱤᱭᱟᱹᱛᱮ ᱪᱮᱫ ᱞᱟᱹᱜᱤᱫ ᱤᱧ ᱵᱟᱹᱲᱛᱤ, ᱢᱟᱱᱮ ᱮᱴᱟᱜᱟᱜ ᱡᱮᱢᱛᱤ ᱩᱲᱤᱭᱟᱹ ᱠᱚᱛᱮ ᱵᱟᱠᱷᱟᱱ ᱦᱤᱱᱫᱤ ᱠᱚᱛᱮ ᱡᱟᱦᱟᱸ ᱛᱤᱱᱟᱹᱜ ᱱᱟᱦᱟᱜ, ᱟᱨ ᱵᱟᱠᱷᱟᱱ ᱨᱳᱢᱟᱱ ᱦᱚᱸ ᱠᱤᱪᱷᱩ ᱠᱤᱪᱷᱩᱧ ᱪᱮᱫ ᱟᱠᱟᱫᱼᱟ᱾ ᱟᱫᱚ ᱚᱱᱟ ᱦᱤᱥᱟᱹᱵ ᱛᱮ ᱚᱱᱠᱟ ᱩᱱᱟᱹᱜ ᱠᱚᱢᱯᱷᱳᱨᱴ ᱫᱚ ᱵᱟᱹᱧ ᱵᱩᱡᱷᱟᱹᱣᱟ᱾ ᱟᱫᱚ ᱚᱱᱟ ᱠᱷᱟᱹᱛᱤᱨ ᱛᱮ ᱤᱧ ᱫᱚ ᱱᱚᱣᱟᱧ ᱢᱮᱱᱟ, ᱚᱞᱪᱤᱠᱤ ᱛᱮ ᱩᱛᱟᱹᱨ ᱟᱵᱚᱣᱟᱜ ᱟᱲᱟᱝ ᱫᱚ ᱪᱮᱦᱨᱟ ᱚᱠᱚᱡ ᱠᱚᱴᱟᱵ ᱨᱟᱠᱟᱵᱼᱟ᱾ ᱟᱫᱚ ᱤᱱᱟᱹᱜᱮ ᱤᱧ ᱫᱚ ᱡᱟᱥᱴᱤᱯᱷᱤᱠᱮᱥᱚᱱ ᱢᱮᱱᱟ, ᱟᱨ ᱚᱱᱟ ᱠᱷᱚᱱ ᱵᱟᱹᱲᱛᱤ ᱫᱚ ᱵᱟᱝᱟ᱾ ᱟᱨ ᱢᱟ ᱫᱟᱣ ᱵᱤᱱ ᱮᱢ ᱟᱠᱟᱣᱟᱫ ᱞᱤᱧ ᱠᱷᱟᱹᱛᱤᱨ ᱛᱮ ᱚᱱᱟᱛᱮ ᱟᱹᱰᱤ ᱟᱹᱰᱤ ᱥᱟᱨᱦᱟᱣ᱾ ᱜᱚᱢᱠᱮ, ᱟᱢ ᱡᱟᱦᱟᱱᱟᱜ ᱠᱟᱛᱷᱟᱢ ᱫᱚᱦᱚᱭᱟ? ᱪᱮᱫᱟᱜ ᱵᱟᱝ? ᱟᱪᱪᱷᱟ, ᱫᱚᱦᱚᱭ ᱫᱚᱦᱚᱭᱟᱞᱤᱧ᱾ ᱯᱟᱹᱦᱤᱞ ᱨᱮ ᱟᱢᱟᱜ ᱩᱯᱨᱩᱢ ᱞᱟᱹᱭ ᱦᱩᱭᱩᱜ ᱛᱟᱢᱟ, ᱚᱠᱟ ᱠᱷᱚᱱ ᱨᱚᱲ ᱮᱫᱟ? ᱟᱪᱪᱷᱟ, ᱴᱷᱤᱠ ᱜᱮᱭᱟ᱾ ᱟᱹᱞᱤᱧ ᱫᱚ ᱴᱷᱟᱠᱩᱨ ᱫᱟᱥ ᱦᱟᱸᱥᱫᱟ᱾ ᱟᱹᱞᱤᱧ ᱫᱚ ᱳᱰᱤᱥᱟ ᱠᱷᱚᱱ ᱞᱤᱧ ᱨᱚᱲᱮᱫᱼᱟ, ᱳᱰᱤᱥᱟ ᱵᱷᱩᱵᱽᱱᱮᱥᱚᱨ ᱟᱥᱮᱠᱟ ᱠᱷᱚᱱ, ᱟᱥᱮᱠᱟ ᱵᱷᱩᱵᱽᱱᱮᱥᱚᱨ᱾ ᱛᱟᱦᱞᱮ ᱴᱷᱤᱠ ᱜᱮᱭᱟ, ᱢᱟ ᱟᱵᱮᱱᱟᱜ, ᱟᱢᱟᱜ ᱠᱟᱛᱷᱟ ᱫᱚᱦᱚᱭ ᱢᱮ ᱛᱟᱦᱞᱮ᱾ ᱥᱟᱯᱳᱨᱴ ᱨᱮᱜᱮ ᱱᱤᱥᱪᱚᱭᱮᱢ ᱫᱚᱦᱚᱭᱟ ᱥᱮ ᱵᱤᱨᱩᱫᱷ ᱨᱮᱢ ᱫᱚᱦᱚᱭᱟ? ᱥᱟᱯᱳᱨᱴ ᱨᱮᱜᱮᱧ ᱫᱚᱦᱚᱭᱮᱫᱼᱟ᱾ ᱤᱧ ᱫᱚ ᱱᱟᱦᱟᱜ ᱧᱩᱛᱩᱢ ᱢᱟ ᱴᱷᱟᱠᱩᱨ ᱫᱟᱥ ᱦᱟᱸᱥᱫᱟ, ᱟᱨ ᱥᱚᱨᱠᱟᱨ ᱨᱮᱦᱚᱸ ᱪᱟᱹᱠᱨᱤ ᱢᱮᱱᱟᱜ ᱞᱤᱧᱟ, ᱪᱟᱹᱠᱨᱤ ᱵᱤᱨᱤᱫ ᱨᱮ ᱟᱥᱤᱥᱴᱮᱱᱴ ᱰᱟᱭᱨᱮᱠᱴᱚᱨ ᱞᱮᱠᱟᱛᱮ ᱯᱞᱟᱱᱤᱝ ᱰᱤᱯᱟᱨᱴᱢᱮᱱᱴ ᱨᱮ ᱢᱮᱱᱟᱜ ᱞᱤᱧᱟ, ᱜᱚᱵᱷᱢᱮᱱᱴ ᱚᱯᱷ ᱳᱰᱤᱥᱟ ᱨᱮ᱾ ᱟᱨ ᱱᱚᱜᱼᱚᱭ ᱡᱮ ᱥᱟᱱᱛᱟᱲ ᱟᱵᱚ ᱥᱟᱶᱛᱟ ᱨᱮᱱᱟᱝ ᱡᱟᱦᱟᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ 1964 ᱨᱮ ᱟᱥᱮᱠᱟ ᱠᱤᱱ ᱵᱮᱨᱮᱫ ᱞᱟᱜᱼᱟ, ᱚᱱᱟ ᱨᱮᱦᱚᱸ ᱟᱹᱞᱤᱧ ᱡᱚᱜᱚ ᱢᱟᱲᱛᱮ ᱥᱩᱛᱨᱮᱛ ᱞᱮᱠᱟ ᱢᱮᱱᱟᱜ ᱟᱠᱟᱫ ᱞᱤᱧᱟ᱾ ᱟᱨ 2020 ᱢᱚᱥᱤᱦᱟ ᱠᱷᱚᱱ, 2020 ᱠᱷᱚᱱ ᱟᱹᱞᱤᱧ ᱡᱟᱦᱟᱸ ᱠᱳᱨᱳᱱᱟ ᱫᱤᱥᱚᱢ ᱟᱡᱟᱨ ᱪᱟᱹᱞᱩ ᱞᱮᱱᱟ, ᱩᱱ ᱡᱚᱠᱷᱚᱱ ᱥᱤᱸᱜᱤ ᱥᱮᱱᱮᱞᱮᱫ ᱧᱩᱛᱩᱢ ᱛᱮ ᱢᱤᱫᱴᱟᱝ ᱣᱮᱵ ᱥᱮᱢᱤᱱᱟᱨ ᱞᱤᱧ ᱠᱚᱨᱟᱣᱮᱫᱼᱟ᱾ ᱚᱱᱟ ᱫᱚ ᱮᱵᱷᱨᱤ ᱥᱟᱱᱰᱮ ᱦᱩᱭᱩᱜ ᱠᱟᱱᱟ᱾ ᱛᱚ ᱟᱫᱚ ᱚᱱᱠᱟ ᱞᱮᱠᱟᱛᱮ ᱟᱹᱞᱤᱧᱟᱜ ᱩᱯᱨᱩᱢ ᱫᱚ, ᱟᱨ ᱚᱱᱚᱞᱤᱭᱟᱹ ᱞᱮᱠᱟ ᱛᱮᱦᱚᱸ ᱢᱤᱫᱴᱟᱝ ᱵᱟᱰᱚᱦᱤ ᱥᱤᱱᱮᱢᱟ ᱥᱴᱟᱨ ᱦᱚᱸ ᱠᱟᱱᱟᱞᱤᱧ, ᱡᱟᱛᱨᱟ ᱥᱴᱟᱨ ᱦᱚᱸ ᱠᱟᱱᱟᱞᱤᱧ, ᱟᱨ ᱚᱱᱚᱞᱤᱭᱟᱹ ᱦᱚᱸ ᱠᱟᱱᱟᱞᱤᱧ᱾ ᱟᱨ ᱱᱤᱭᱟᱹ ᱞᱟᱦᱟᱨᱮ ᱠᱤᱪᱷᱩ ᱴᱨᱟᱱᱥᱞᱮᱥᱚᱱ ᱦᱚᱸᱞᱤᱧ ᱠᱚᱨᱟᱣ ᱟᱠᱟᱫᱼᱟ, ᱟᱨᱴᱤᱯᱷᱤᱥᱤᱭᱟᱞ ᱤᱱᱴᱮᱞᱤᱡᱮᱱᱥ ᱠᱚ ᱠᱟᱹᱢᱤ ᱞᱤᱧ ᱠᱚᱨᱟᱣ ᱟᱠᱟᱫᱼᱟ ᱴᱨᱤᱯᱚᱞ IT Hyderabad ᱨᱮ᱾ ᱟᱨ ᱱᱤᱛᱚᱜ ᱦᱚᱸ ᱱᱚᱜᱼᱚᱭ ᱱᱚᱰᱮ ᱟᱹᱞᱤᱧ ᱥᱩᱨ ᱨᱮ ᱢᱮᱱᱟᱜ ᱜᱮᱭᱟ, ᱱᱚᱜᱼᱚᱭ ᱱᱚᱣᱟ ᱠᱚᱫᱚ ᱪᱚᱱᱫᱨᱟᱭᱟᱱ ᱢᱚᱰᱩᱞ ᱠᱟᱱᱟ, ᱡᱟᱦᱟᱸ ᱪᱚᱱᱫᱨᱚᱭᱟᱱ 3 ᱨᱮᱱᱟᱝ ᱢᱚᱰᱩᱞ ᱠᱟᱱᱟ᱾ ᱚᱱᱟ 10ᱴᱤ ᱢᱚᱰᱩᱞ ᱢᱮᱱᱟᱜᱼᱟ, 10ᱴᱤ ᱢᱚᱰᱩᱞ ᱠᱷᱚᱱ ᱟᱴᱴᱤ ᱜᱟᱱ ᱢᱚᱰᱩᱞ ᱫᱚ ᱥᱟᱱᱛᱟᱲ ᱛᱮ ᱴᱨᱟᱱᱥᱞᱮᱴ ᱚᱞᱨᱮᱰᱤ ᱞᱤᱧ ᱠᱚᱨᱟᱣ ᱪᱟᱵᱟ ᱟᱠᱟᱫᱼᱟ, ᱟᱨ ᱵᱟᱨᱭᱟ ᱜᱟᱱ ᱢᱚᱰᱩᱞ ᱢᱮᱱᱟᱜᱼᱟ᱾ ᱱᱚᱜᱼᱚ ᱱᱚᱝᱠᱟ ᱟᱹᱞᱤᱧᱟᱜ ᱩᱯᱨᱩᱢ ᱫᱚ᱾ ᱛᱚ ᱚᱞᱪᱤᱠᱤ ᱥᱟᱯᱳᱨᱴᱚᱨ, 100% ᱥᱟᱯᱳᱨᱴᱚᱨ ᱠᱟᱱᱟᱞᱤᱧ᱾ ᱧᱮᱞ ᱵᱤᱱ, ᱡᱟᱦᱟᱸ ᱠᱟᱛᱷᱟ ᱱᱤᱛᱚᱝ ᱨᱟᱠᱟᱵ ᱠᱟᱱᱟ, ᱱᱚᱜᱼᱚ ᱱᱚᱝᱠᱟ ᱠᱟᱹᱢᱤᱭᱟ ᱦᱚᱲ, ᱟᱫᱚᱞᱮ ᱠᱟᱹᱢᱤ ᱠᱟᱱᱟ, ᱥᱚᱨᱠᱟᱨᱤ ᱵᱤᱨᱤᱫ ᱨᱮ ᱢᱮᱱᱟᱜ ᱟᱠᱟᱫ ᱞᱮᱭᱟ, ᱢᱮᱱᱠᱷᱟᱱ ᱥᱚᱨᱠᱟᱨ ᱵᱤᱨᱤᱫ ᱠᱟᱹᱢᱤ ᱛᱩᱞᱩᱡ ᱦᱚᱸ, ᱞᱟᱡ ᱠᱷᱟᱹᱛᱤᱨ ᱱᱟᱞᱦᱟ ᱛᱩᱞᱩᱡ ᱦᱚᱸ, ᱡᱟᱹᱛᱤ ᱥᱟᱶᱛᱟ ᱫᱚᱨᱚᱫᱤᱭᱟᱹ ᱦᱚᱲ ᱠᱟᱱᱟᱞᱮ᱾ ᱡᱟᱹᱛᱤ ᱥᱟᱶᱛᱟ ᱠᱷᱟᱹᱛᱤᱨ ᱛᱮ ᱠᱤᱪᱷᱤ ᱴᱟᱠᱟ ᱯᱩᱭᱥᱟᱹ ᱦᱚᱸ ᱱᱤᱡᱚᱨ ᱫᱚᱨᱢᱟ ᱠᱷᱚᱱ ᱱᱤᱡᱚᱨ ᱚᱲᱟᱜ ᱠᱷᱚᱱ ᱜᱷᱟᱨᱚᱸᱡᱽ ᱨᱮ ᱜᱤᱫᱽᱨᱟᱹ ᱵᱟᱝ ᱮᱢ ᱠᱟᱛᱮ, ᱚᱱᱟ ᱠᱚᱨᱮᱱᱟᱜ ᱡᱟᱦᱟᱸ ᱡᱚᱢ ᱧᱩ ᱠᱚᱨᱮ ᱠᱷᱚᱱ ᱦᱚᱸ ᱡᱟᱹᱛᱤ ᱥᱟᱶᱛᱟ ᱠᱷᱟᱹᱛᱤᱨ, ᱥᱮᱪᱮᱫ ᱠᱷᱟᱹᱛᱤᱨ, ᱚᱞᱪᱤᱠᱤ ᱠᱷᱟᱹᱛᱤᱨ ᱠᱤᱪᱷᱩ ᱫᱚ ᱠᱷᱚᱨᱪᱚ ᱦᱩᱭᱩᱜ ᱠᱟᱱ ᱜᱮᱭᱟ᱾ ᱟᱨ ᱱᱚᱜᱼᱚᱭ ᱱᱤᱛᱚᱝ ᱡᱟᱦᱟᱸ ᱫᱤᱥᱚᱢ ᱨᱮ ᱱᱩᱱᱟᱹᱝ ᱢᱟᱨᱟᱝ ᱟᱱᱟᱴ ᱮᱴᱠᱮᱴᱚᱬᱮ ᱵᱚᱞᱚ ᱟᱠᱟᱫ ᱵᱚᱱᱟ ᱡᱟᱹᱛᱤ ᱨᱮᱱᱟᱜ, ᱯᱨᱚᱛᱷᱚᱢ ᱫᱚ ᱟᱹᱞᱤᱧ ᱞᱤᱧ ᱢᱮᱱᱟ ᱡᱟᱹᱛᱤ, ᱥᱟᱱᱛᱟᱲ ᱡᱟᱹᱛᱤ᱾ ᱥᱟᱱᱛᱟᱲ ᱡᱟᱹᱛᱤ ᱱᱚᱜᱼᱚᱭ ᱡᱮ ᱟᱵᱚ ᱵᱚᱱ ᱨᱚᱲ ᱠᱟᱱ, ᱱᱚᱜᱼᱚᱭ ᱡᱮ ᱟᱵᱚ ᱵᱚᱱ ᱨᱚᱲ ᱠᱟᱱ, ᱱᱚᱣᱟ ᱦᱚᱲᱢᱚ ᱠᱷᱚᱱ ᱡᱟᱦᱟᱸ ᱚᱰᱚᱠᱚᱜ ᱠᱟᱱᱟ, ᱱᱚᱣᱟ ᱦᱚᱲᱢᱚ ᱦᱚᱸ ᱡᱤᱣᱤᱫ ᱜᱮᱭᱟ᱾ ᱫᱷᱟᱹᱨᱛᱤ ᱡᱚᱠᱷᱚᱱ ᱥᱤᱨᱤᱡ ᱮᱱᱟ, ᱫᱷᱟᱹᱨᱛᱤ ᱡᱚᱠᱷᱚᱱ ᱥᱤᱨᱤᱡ ᱮᱱᱟ, ᱢᱟᱹᱱᱢᱤ ᱡᱚᱠᱷᱚᱱ ᱠᱚ ᱩᱯᱮᱞ ᱮᱱᱟ, ᱡᱤᱵᱽ ᱡᱤᱭᱟᱹᱞᱤ ᱡᱚᱠᱷᱚᱱ ᱠᱚ ᱩᱯᱮᱞ ᱮᱱᱟ, ᱫᱤᱥᱚᱢ ᱡᱚᱠᱷᱚᱱ ᱵᱮᱱᱟᱣ ᱮᱱᱟ, ᱡᱮᱜᱮᱛ ᱡᱚᱠᱷᱚᱱ ᱵᱮᱱᱟᱣ ᱮᱱᱟ, ᱚᱣᱟᱝ ᱡᱮᱛᱮ ᱵᱮᱲᱮ ᱵᱮᱱᱟᱣ ᱮᱱᱟ, ᱤᱯᱤᱞ, ᱮᱸᱜᱮᱞ, ᱥᱮᱨᱢᱟ, ᱡᱟᱞᱟᱝ, ᱡᱟᱦᱟᱸ ᱛᱤᱱᱟᱹᱜ ᱜᱮ ᱥᱨᱤᱥᱴᱤ ᱟᱠᱟᱱ, ᱡᱟᱦᱟᱸ ᱛᱤᱱᱟᱹᱜ ᱜᱮ ᱥᱤᱨᱤᱡ ᱟᱠᱟᱱ, ᱡᱚᱛᱚ ᱜᱮ ᱥᱟᱭᱮᱱᱴᱤᱯᱷᱤᱠ ᱜᱮᱭᱟ᱾ Everything is scientific. ᱡᱩᱫᱤ ᱱᱩᱠᱩ ᱡᱤᱣᱤ ᱠᱚᱦᱚᱸ, ᱡᱤᱵᱽ ᱠᱚ ᱡᱟᱦᱟᱸ ᱢᱮᱱᱟᱜ ᱠᱚᱣᱟ, ᱟᱨ ᱜᱚᱡ ᱠᱚᱦᱚᱸ, ᱡᱤᱵᱽ ᱠᱚᱦᱚᱸ ᱠᱚ ᱥᱟᱭᱮᱱᱴᱤᱯᱷᱤᱠ ᱜᱮᱭᱟ, ᱜᱚᱡ ᱠᱚᱦᱚᱸ ᱥᱟᱭᱮᱱᱴᱤᱯᱷᱤᱠ ᱜᱮᱭᱟ᱾ ᱡᱟᱦᱟᱸ ᱜᱮ ᱥᱨᱤᱥᱴᱤ ᱨᱮ ᱱᱚᱣᱟ ᱡᱮᱜᱮᱛ ᱨᱮᱵᱚᱱ ᱧᱮᱞᱮᱜᱼᱟ, ᱡᱚᱛᱚ ᱜᱮ ᱥᱟᱭᱮᱱᱴᱤᱯᱷᱤᱠᱟ, ᱚᱠᱟ ᱦᱚᱸ ᱵᱟᱝ ᱥᱟᱭᱮᱱᱴᱤᱯᱷᱤᱠᱟ᱾ ᱢᱮᱱᱠᱷᱟᱱ ᱱᱚᱜᱼᱚᱭ ᱡᱮ ᱟᱵᱚ ᱵᱚᱱ ᱟᱲᱟᱝᱮᱫ, ᱱᱚᱜᱼᱚᱭ ᱡᱮ ᱱᱩᱱ ᱢᱟᱨᱟᱝ ᱠᱩᱠᱞᱤ ᱢᱤᱫᱴᱟᱝ ᱦᱮᱡ ᱮᱱ, ᱥᱟᱭᱮᱱᱴᱤᱯᱷᱤᱠ ᱫᱚ ᱵᱟᱝ ᱠᱟᱱᱟ᱾ ᱱᱚᱣᱟ ᱢᱚᱪᱟ ᱠᱷᱚᱱ ᱟᱹᱞᱤᱧ ᱡᱟᱦᱟᱸ ᱞᱤᱧ ᱟᱲᱟᱝᱮᱜᱼᱟ, ᱱᱚᱣᱟ ᱠᱤ ᱪᱮᱫ ᱥᱟᱭᱮᱱᱴᱤᱯᱷᱤᱠ ᱫᱚ ᱵᱟᱝ ᱠᱟᱱᱟ? ᱱᱚᱜᱼᱚᱭ ᱡᱮ ᱟᱹᱞᱤᱧ ᱞᱤᱧ ᱨᱚᱲ ᱠᱟᱱ, ᱱᱚᱜᱼᱚᱭ ᱡᱮ ᱟᱲᱟᱝᱮᱜᱼᱟ, ᱱᱚᱜᱼᱚᱭ ᱡᱮ ᱥᱟᱦᱮᱫᱮᱜᱼᱟ ᱞᱤᱧ, ᱟᱦᱮᱫᱮᱜᱼᱟ ᱞᱤᱧ, ᱵᱚᱞᱚᱱ ᱠᱟᱱᱟ, ᱚᱰᱚᱠᱚᱜ ᱠᱟᱱᱟ, ᱚᱱᱟ ᱨᱮᱫᱚ ᱥᱟᱭᱮᱱᱴᱤᱯᱷᱤᱠ ᱫᱚ ᱵᱟᱹᱱᱩᱜᱼᱟ᱾ ᱱᱚᱣᱟ ᱡᱩᱫᱤ ᱦᱚᱭᱚᱝ ᱫᱤᱥᱚᱢ ᱨᱮ ᱵᱟᱝ ᱛᱟᱦᱮᱸ ᱠᱚᱜᱼᱟ, ᱱᱚᱣᱟ ᱡᱩᱫᱤ ᱫᱤᱥᱚᱢ ᱨᱮ ᱦᱚᱭᱚᱝ ᱵᱟᱝ ᱛᱟᱦᱮᱸ ᱠᱚᱜᱼᱟ, ᱱᱚᱣᱟ ᱦᱚᱲᱢᱚ ᱠᱤ ᱛᱟᱦᱮᱸ ᱠᱚᱜᱼᱟ? ᱚᱸᱰᱮ ᱠᱷᱚᱱ ᱜᱮ ᱩᱯᱨᱩᱢ ᱢᱟ, ᱱᱚᱣᱟ ᱫᱤᱥᱚᱢ ᱫᱚ, ᱱᱚᱣᱟ ᱫᱤᱥᱚᱢ ᱨᱮ ᱡᱟᱦᱟᱱᱟᱜ ᱡᱤᱱᱤᱥ ᱜᱮ ᱢᱮᱱᱟᱜ, ᱡᱚᱛᱚ ᱜᱮ ᱥᱟᱭᱮᱱᱴᱤᱯᱷᱤᱠᱟ, ᱡᱚᱛᱚ ᱞᱮᱠᱟᱱᱟᱜ ᱡᱤᱱᱤᱥ ᱥᱟᱭᱮᱱᱴᱤᱯᱷᱤᱠᱟ᱾ ᱦᱚᱸ, ᱱᱚᱣᱟ ᱵᱚᱱ ᱢᱮᱱ ᱫᱟᱲᱮᱭᱟᱜᱼᱟ, ᱱᱚᱣᱟ ᱨᱮᱱᱟᱝ ᱫᱚ ᱪᱮᱫ ᱜᱮ ᱱᱚᱝᱠᱟ ᱛᱟᱛᱯᱚᱨᱡᱚ ᱵᱟᱹᱱᱩᱜᱼᱟ, ᱵᱷᱮᱞᱩ ᱵᱟᱹᱱᱩᱜᱼᱟ, ᱵᱷᱮᱞᱩᱞᱮᱥ ᱜᱮᱭᱟ, ᱚᱱᱠᱟ ᱫᱚᱵᱚᱱ ᱢᱮᱱ ᱫᱟᱲᱮᱭᱟᱜᱼᱟ, ᱱᱚᱣᱟ ᱨᱮᱱᱟᱝ ᱫᱚ ᱵᱟᱝ ᱵᱩᱡᱷᱟᱹᱜ ᱠᱟᱱᱟ᱾ ᱢᱮᱱᱠᱷᱟᱱ ᱡᱟᱦᱟᱸ ᱛᱤᱱᱟᱹᱜ ᱟᱹᱞᱤᱧ ᱢᱟᱪᱮᱫ ᱞᱮᱠᱟᱛᱮ, ᱟᱥᱮᱠᱟ ᱵᱷᱩᱵᱽᱱᱮᱥᱚᱨ ᱨᱮ ᱢᱟᱪᱮᱫ ᱞᱮᱠᱟᱛᱮ ᱟᱹᱞᱤᱧ ᱜᱤᱫᱽᱨᱟᱹ ᱠᱚᱞᱤᱧ ᱯᱟᱲᱦᱟᱣ ᱟᱠᱟᱫ ᱠᱚᱣᱟ, +2 ᱜᱤᱫᱽᱨᱟᱹ ᱞᱤᱧ ᱯᱟᱲᱦᱟᱣ ᱟᱠᱟᱫ ᱠᱚᱣᱟ, +3 ᱜᱤᱫᱽᱨᱟᱹ ᱞᱤᱧ ᱯᱟᱲᱦᱟᱣ ᱟᱠᱟᱫ ᱠᱚᱣᱟ, ᱢᱟᱥᱴᱟᱨ ᱰᱤᱜᱽᱨᱤ ᱜᱤᱫᱽᱨᱟᱹ ᱠᱚᱞᱤᱧ ᱯᱟᱲᱦᱟᱣ ᱟᱠᱟᱫ ᱠᱚᱣᱟ, ᱡᱚᱛᱚ ᱜᱮ ᱯᱷᱟᱥᱴ ᱠᱞᱟᱥ ᱞᱤᱧ ᱧᱟᱢ ᱦᱚᱪᱚ ᱟᱠᱟᱫ ᱠᱚᱣᱟ, ᱡᱚᱛᱚ ᱯᱷᱟᱥᱴ ᱠᱞᱟᱥ᱾ ᱡᱟᱦᱟᱸ ᱜᱮ ᱚ ᱠᱷᱚᱱ ᱚ, ᱟ, ᱤ, ᱩ, ᱮ, ᱳ, ᱡᱟᱦᱟᱸ ᱛᱤᱱᱟᱹᱜ ᱜᱮ ᱨᱟᱦᱟ ᱟᱲᱟᱝ ᱢᱮᱱᱟᱜ, ᱨᱟᱦᱟ ᱟᱲᱟᱝ ᱠᱷᱚᱱ ᱜᱮ ᱟᱵᱚ ᱠᱮᱪᱮᱫ ᱟᱲᱟᱝ ᱠᱚ ᱡᱚᱛᱚ ᱥᱤᱨᱤᱡᱚᱜ ᱠᱟᱱᱟ᱾ ᱪᱮᱫᱟᱜ ᱵᱟᱝ ᱥᱟᱭᱮᱱᱴᱤᱯᱷᱤᱠᱟ? ᱚ ᱠᱷᱚᱱ ᱚᱛ, ᱚᱛ ᱥᱤᱨᱤᱡᱚᱜ ᱠᱟᱱᱟ, ᱚᱛ ᱠᱷᱚᱱ ᱚᱛ, ᱚ ᱠᱷᱚᱱ ᱚᱛ, ᱚᱛ ᱦᱚᱸ ᱪᱚ ᱢᱤᱫᱴᱟᱝ ᱥᱟᱭᱮᱱᱴᱤᱯᱷᱤᱠ ᱠᱟᱱ ᱜᱮᱭᱟ᱾ ᱡᱚᱛᱚᱣᱟᱜ ᱜᱮ ᱥᱟᱭᱮᱱᱴᱤᱯᱷᱤᱠ ᱠᱟᱱᱟ᱾ ᱢᱮᱱᱠᱷᱟᱱ ᱚᱱᱟ ᱯᱟᱦᱴᱟ ᱫᱚ ᱱᱤᱛᱚᱝ ᱤᱱᱟᱹᱜ ᱞᱤᱧ ᱵᱚᱱᱫᱮᱭᱟ᱾ ᱫᱚᱥᱟᱨ ᱦᱩᱭᱩᱜ ᱠᱟᱱᱟ, ᱟᱵᱚ ᱵᱷᱤᱛᱤᱨ ᱨᱮ ᱱᱚᱣᱟ ᱛᱷᱮᱨᱮᱜᱮᱸᱡᱮ ᱪᱮᱫᱟᱜ ᱦᱩᱭᱩᱜ ᱠᱟᱱᱟ? 2003 ᱢᱚᱥᱤᱦᱟ ᱨᱮ ᱰᱤᱥᱮᱢᱵᱚᱨ 22 ᱨᱮ ᱠᱚᱱᱥᱴᱤᱴᱤᱭᱩᱥᱚᱱ ᱨᱮ, ᱵᱷᱟᱨᱚᱛ ᱦᱚᱠ ᱦᱤᱛ ᱥᱚᱝᱵᱤᱫᱷᱟᱱ ᱨᱮ ᱱᱚᱣᱟ ᱤᱨᱟᱹᱞ ᱫᱷᱟᱯ ᱨᱮ ᱥᱮᱞᱮᱫ ᱮᱱ ᱛᱟᱭᱚᱢ ᱪᱮᱫᱟᱜ ᱟᱵᱚ ᱫᱚ ᱦᱟᱲᱦᱟᱫᱮᱫ ᱵᱚᱱᱟ? ᱪᱮᱫᱟᱜ ᱟᱵᱚᱣᱟᱜ ᱢᱮᱫ ᱫᱟᱜ ᱡᱚᱨᱚᱜ ᱠᱟᱱᱟ? ᱡᱩᱫᱤ ᱚᱱᱟ ᱞᱟᱦᱟ ᱠᱷᱚᱱ ᱜᱮ ᱟᱵᱚ ᱵᱚᱱ ᱠᱩᱨᱩᱢᱩᱴᱩ ᱞᱮᱠᱷᱟᱱ, ᱟᱵᱚ ᱨᱳᱢᱟᱱ ᱪᱤᱠᱤ ᱦᱩᱭᱮᱱ, ᱟᱨ ᱚᱱᱟ ᱡᱟᱦᱟᱸ ᱪᱤᱠᱤ ᱜᱮ ᱦᱩᱭᱮᱱ, ᱫᱮᱵᱽᱱᱟᱜᱚᱨᱤ ᱦᱩᱭᱮᱱ, ᱟᱨ ᱢᱟᱭᱛᱷᱤᱞᱤ ᱦᱩᱭᱮᱱ, ᱟᱨ ᱵᱟᱝ ᱡᱟᱦᱟᱱᱟᱜ ᱥᱚᱝᱥᱠᱨᱤᱛ, ᱡᱟᱦᱟᱱᱟᱜ ᱜᱮ ᱦᱩᱭᱮᱱ, ᱚᱱᱟ ᱛᱮᱵᱚᱱ ᱟᱯᱱᱟᱨ ᱠᱮᱭᱟ᱾ ᱪᱮᱫᱟᱜ ᱱᱚᱣᱟ ᱵᱚᱱ ᱚᱱᱟ ᱵᱷᱤᱛᱤᱨ ᱵᱚᱱ ᱥᱮᱞᱮᱫ ᱦᱚᱪᱚᱣᱟᱫᱟ? ᱚᱱᱟ ᱞᱟᱦᱟ ᱨᱮ ᱛᱮᱵᱚᱱ ᱠᱩᱨᱩᱢᱩᱴᱩ ᱞᱮᱠᱷᱟᱱ ᱱᱚᱣᱟ ᱵᱚᱱ ᱵᱚᱱᱫ ᱫᱟᱲᱮ ᱠᱮᱭᱟ᱾ ᱢᱮᱱᱠᱷᱟᱱ ᱱᱤᱛᱚᱝ ᱟᱵᱚ ᱡᱚᱛᱚᱣᱟᱜ ᱥᱟᱹᱯᱨᱩᱱ ᱮᱱ ᱛᱟᱭᱚᱢ, ᱱᱚᱣᱟ ᱪᱮᱛᱟᱱ ᱛᱮ ᱞᱟᱦᱟᱭᱮᱱ ᱛᱟᱭᱚᱢ, ᱱᱤᱛᱚᱝ ᱵᱚᱱ ᱵᱤᱨᱳᱫᱷ ᱮᱫᱟ᱾ ᱱᱚᱣᱟ ᱪᱮᱫᱟᱜ ᱵᱚᱱ ᱵᱤᱨᱳᱫᱷ ᱮᱫᱟ? ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ᱾ ᱡᱟᱦᱟᱸ ᱛᱤᱱᱟᱹᱝ ᱦᱚᱲ ᱠᱚ ᱵᱤᱨᱳᱫᱷᱮᱜᱼᱟ ᱟᱨ ᱡᱟᱦᱟᱸᱭ ᱵᱟᱝ ᱵᱚᱱ ᱵᱤᱨᱳᱫᱷᱮᱜᱼᱟ, ᱡᱟᱦᱟᱸᱭ ᱠᱚ ᱩᱱᱠᱩ ᱯᱟᱹᱪᱷᱞᱟᱹ ᱨᱮ ᱢᱮᱱᱟᱜ ᱟᱠᱟᱫ ᱠᱚᱣᱟ, ᱩᱱᱠᱩ ᱡᱟᱦᱟᱸ ᱠᱚ ᱵᱤᱨᱳᱫᱷᱮᱜᱼᱟ, ᱟᱹᱞᱤᱧ ᱵᱷᱟᱹᱵᱤ ᱩᱱᱠᱩᱣᱟᱜ ᱢᱚᱱᱮ ᱨᱮᱫᱚ ᱚᱱᱠᱟ ᱠᱷᱟᱨᱟᱯ ᱩᱭᱦᱟᱹᱨ ᱫᱚ ᱵᱟᱹᱱᱩᱜᱼᱟ᱾ ᱢᱮᱱᱠᱷᱟᱱ ᱩᱱᱠᱩ ᱯᱟᱹᱪᱷᱞᱟᱹ ᱨᱮ ᱡᱟᱦᱟᱸ ᱦᱚᱲ ᱠᱚ ᱢᱮᱱᱟᱜ ᱟᱠᱟᱫ ᱠᱚᱣᱟ, ᱨᱟᱡᱽᱱᱤᱛᱤ ᱦᱚᱲ ᱢᱮᱱᱟᱜ ᱟᱠᱟᱫ ᱠᱚᱣᱟ, ᱟᱨ ᱵᱟᱝ ᱫᱷᱚᱨᱚᱢ ᱵᱤᱨᱳᱫᱷᱤ ᱦᱚᱲ ᱢᱮᱱᱟᱜ ᱟᱠᱟᱫ ᱠᱚᱣᱟ, ᱩᱱᱠᱩ ᱱᱚᱣᱟ ᱠᱷᱚᱱ ᱥᱟᱦᱟ ᱡᱚᱝ ᱢᱟᱠᱚ, ᱡᱟᱹᱛᱤ ᱥᱟᱶᱛᱟ ᱠᱚ ᱧᱮᱞ ᱢᱟ᱾ ᱚᱞᱪᱤᱠᱤ ᱫᱚ ᱟᱵᱚᱣᱟᱜ ᱢᱤᱫᱴᱟᱝ ᱩᱯᱨᱩᱢ ᱠᱟᱱᱟ, ᱡᱟᱹᱛᱤ ᱨᱮᱱᱟᱜ ᱠᱟᱱᱟ, ᱥᱟᱱᱛᱟᱲ ᱡᱟᱹᱛᱤ ᱨᱮᱱᱟᱜ ᱠᱟᱱᱟ, ᱟᱨ ᱥᱟᱱᱛᱟᱲ ᱡᱟᱹᱛᱤᱭᱟᱜ ᱢᱤᱫᱴᱟᱝ ᱢᱚᱦᱚᱨ ᱢᱮᱱᱟᱜᱼᱟ᱾ ᱟᱵᱚ ᱡᱚᱛᱚ ᱡᱟᱹᱛᱤ ᱨᱮᱱᱟᱜ, ᱦᱟᱸᱥᱫᱟ ᱟᱜ ᱵᱷᱮᱜᱟᱨ ᱪᱤᱱᱦᱟᱹ ᱢᱮᱱᱟᱜᱼᱟ, ᱢᱩᱨᱢᱩᱣᱟᱜ ᱵᱷᱮᱜᱟᱨ ᱪᱤᱱᱦᱟᱹ ᱢᱮᱱᱟᱜᱼᱟ, ᱥᱚᱨᱮᱱᱟᱜ ᱵᱷᱮᱜᱟᱨ ᱵᱷᱮᱜᱟᱨ ᱪᱤᱱᱦᱟᱹ ᱢᱮᱱᱟᱜᱼᱟ, ᱚᱱᱟ ᱠᱚᱨᱮ ᱦᱚᱸ ᱚᱞ ᱫᱚ ᱢᱮᱱᱟᱜ ᱟᱠᱟᱫ ᱜᱮᱭᱟ᱾ ᱛᱚ ᱱᱚᱜᱼᱚ ᱱᱚᱝᱠᱟ ᱟᱹᱞᱤᱧ ᱱᱮᱦᱚᱨ ᱵᱤᱱᱟᱞᱤᱧ ᱱᱚᱣᱟ ᱟᱹᱵᱤᱱᱟᱜ ᱱᱚᱣᱟ ᱵᱷᱤᱰᱤᱭᱳ ᱛᱟᱞᱟᱛᱮ, ᱱᱚᱣᱟ ᱢᱤᱰᱤᱭᱟ ᱛᱟᱞᱟᱛᱮ, ᱡᱟᱦᱟᱸ ᱜᱮ ᱫᱤᱥᱚᱢ ᱦᱚᱲ ᱠᱚ ᱯᱮ ᱟᱸᱡᱚᱢᱮᱜᱼᱟ ᱟᱨ ᱯᱮ ᱧᱮᱞᱮᱜᱼᱟ, ᱱᱚᱜᱼᱚᱭ ᱡᱮ ᱱᱤᱛᱚᱝ 100 ᱥᱮᱨᱢᱟ ᱯᱟᱨᱚᱢ ᱠᱟᱛᱮ 101 ᱥᱮᱨᱢᱟ ᱪᱟᱹᱞᱩᱜ ᱠᱟᱱᱟ, ᱚᱞᱪᱤᱠᱤ ᱢᱤᱥᱚᱱ ᱡᱟᱦᱟᱸ ᱵᱚᱱ ᱢᱮᱱᱮᱜᱼᱟ 2025, ᱱᱚᱣᱟ ᱡᱚᱛᱚ ᱦᱚᱲ ᱵᱚᱱ ᱥᱟᱯᱳᱨᱴ ᱢᱟ ᱟᱨ ᱡᱚᱛᱚ ᱦᱚᱲ ᱵᱚᱱ ᱛᱮᱵᱟᱜᱚᱜ ᱢᱟ, ᱚᱞᱪᱤᱠᱤ ᱵᱚᱱ ᱪᱮᱫᱚᱜ ᱢᱟ᱾ ᱜᱚᱢᱠᱮ ᱦᱟᱸᱜ, ᱡᱮᱦᱮᱛᱩᱢ ᱚᱞᱪᱤᱠᱤ ᱥᱟᱯᱳᱨᱴᱟᱨ ᱠᱟᱱᱟ, ᱱᱚᱰᱮ ᱦᱟᱸᱜ ᱢᱤᱫᱴᱮᱡ ᱩᱱᱠᱩ ᱛᱚᱨᱚᱯ ᱠᱷᱚᱱ ᱢᱤᱫᱴᱮᱡ ᱠᱩᱠᱞᱤᱧ ᱫᱚᱦᱚᱭᱮᱫᱟ᱾ ᱟᱵᱚ ᱡᱮᱢᱚᱱ ᱦᱟᱸᱜ ᱱᱤᱭᱟᱹ ᱚᱞᱪᱤᱠᱤ ᱥᱟᱯᱳᱨᱴᱟᱨ ᱡᱟᱦᱟᱸᱭ ᱠᱚᱵᱚᱱ ᱢᱮᱱᱫᱟ, ᱚᱞᱪᱤᱠᱤ ᱫᱚ ᱪᱮᱫ ᱠᱟᱱᱟ? ᱟᱵᱚ ᱵᱚᱱ ᱢᱮᱱᱫᱟ ᱟᱵᱚ ᱥᱟᱱᱛᱟᱲ ᱠᱚᱣᱟᱜ ᱢᱮᱫ ᱠᱟᱱᱟ ᱥᱮ ᱟᱹᱫᱤᱵᱟᱹᱥᱤ ᱠᱚᱣᱟᱜ ᱢᱮᱫ ᱠᱟᱱᱟ᱾ ᱮᱵᱟᱨ ᱩᱱᱠᱩᱣᱟᱜ ᱯᱨᱚᱥᱱᱚ ᱱᱚᱰᱮ ᱡᱮ ᱛᱟᱦᱞᱮ ᱠᱤ ᱱᱤᱭᱟᱹ ᱚᱞᱪᱤᱠᱤ ᱟᱵᱤᱥᱠᱟᱨ ᱞᱟᱦᱟᱨᱮ ᱟᱵᱚᱣᱟᱜ ᱢᱮᱫ ᱫᱚ ᱵᱟᱝ ᱛᱟᱦᱮᱸ ᱠᱟᱱᱟ? ᱮᱵᱟᱨ ᱪᱮᱫᱟᱜ ᱱᱤᱭᱟᱹ ᱟᱵᱚ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱢᱮᱫ ᱞᱮᱠᱟᱛᱮ ᱵᱚᱱ ᱱᱤᱭᱟᱹ ᱚᱞᱪᱤᱠᱤ ᱵᱚᱱ ᱛᱩᱞᱩᱡ ᱫᱟ? ᱦᱚᱸᱜᱼᱚ ᱱᱤᱭᱟᱹ ᱨᱮᱱᱟᱜ ᱛᱮᱞᱟ ᱞᱮᱠᱟᱛᱮ ᱡᱩᱫᱤ ᱩᱱᱠᱩ ᱠᱚ ᱠᱩᱞᱤ ᱞᱮᱢ ᱠᱷᱟᱡ, ᱚᱞᱪᱤᱠᱤ ᱡᱟᱦᱟᱸᱭ ᱠᱚ ᱵᱤᱨᱳᱫᱷ ᱫᱟ, ᱛᱟᱦᱞᱮ ᱪᱮᱫ ᱛᱮᱞᱟᱢ ᱮᱢ ᱠᱮᱭᱟ? ᱚᱞᱪᱤᱠᱤ ᱫᱚ ᱢᱮᱫ ᱠᱟᱱᱟ, ᱱᱚᱣᱟ ᱵᱤᱱ ᱢᱮᱱᱮᱜᱼᱟ ᱛᱚ? ᱚᱞᱪᱤᱠᱤ ᱡᱟᱦᱟᱸ ᱢᱮᱱᱟᱜᱼᱟ, ᱚᱞᱪᱤᱠᱤ ᱛᱮ ᱡᱩᱫᱤ ᱟᱹᱵᱤᱱ ᱵᱤᱱ ᱵᱚᱞᱚ ᱞᱮᱱᱟ, ᱚᱞᱪᱤᱠᱤ ᱛᱮ ᱟᱹᱵᱤᱱ ᱡᱩᱫᱤ ᱵᱤᱱ ᱵᱚᱞᱚᱱᱟ, ᱚᱞᱪᱤᱠᱤ ᱚᱞ ᱛᱮ ᱡᱩᱫᱤ ᱟᱹᱵᱤᱱ ᱵᱤᱱ ᱧᱮᱞᱟ, ᱚᱞᱪᱤᱠᱤ ᱚᱞ ᱛᱮ ᱡᱩᱫᱤ ᱟᱹᱵᱤᱱᱟᱜ ᱡᱟᱹᱛᱤ, ᱥᱟᱶᱛᱟ, ᱞᱟᱹᱭ, ᱞᱟᱠᱪᱟᱨ, ᱫᱷᱚᱨᱚᱢ, ᱡᱟᱦᱟᱱᱟᱜ ᱜᱮ ᱢᱮᱱᱟᱜ, ᱠᱟᱹᱦᱱᱤ ᱢᱮᱱᱟᱜ, ᱥᱮᱨᱮᱧ ᱢᱮᱱᱟᱜ, ᱠᱩᱫᱩᱢ ᱢᱮᱱᱟᱜ, ᱨᱟᱭᱨᱤᱛ ᱢᱮᱱᱟᱜ, ᱟᱹᱨᱤᱪᱟᱹᱞᱤ ᱢᱮᱱᱟᱜ, ᱡᱚᱢ ᱧᱩ ᱢᱮᱱᱟᱜ, ᱡᱟᱦᱟᱱᱟᱜ ᱜᱮ ᱢᱮᱱᱟᱜ ᱟᱵᱚᱣᱟᱜ ᱥᱟᱶᱛᱟ ᱨᱮᱱᱟᱜ, ᱡᱚᱛᱚᱣᱟᱜ ᱵᱤᱱ ᱜᱟᱜ ᱜᱟᱵᱟᱱ ᱫᱟᱲᱮᱭᱟᱜᱼᱟ, ᱡᱟᱹᱛᱤ ᱥᱟᱶᱛᱟ ᱵᱤᱱ ᱛᱚᱞ ᱫᱚᱦᱚ ᱫᱟᱲᱮᱭᱟᱜᱼᱟ᱾ ᱥᱚᱥᱱᱚᱜ ᱠᱷᱚᱱ, ᱚᱱᱮ ᱩᱱ ᱥᱚᱥᱱᱚᱜ ᱠᱷᱚᱱ ᱡᱚᱠᱷᱚᱱ ᱟᱵᱚ ᱯᱤᱞᱪᱩ ᱜᱟᱬᱟ ᱠᱷᱚᱱ ᱡᱚᱠᱷᱚᱱ ᱵᱚᱱ ᱥᱤᱨᱤᱡ ᱮᱱᱟ, ᱩᱱ ᱡᱚᱦᱚᱜ ᱠᱷᱚᱱᱟᱜ ᱟᱵᱚ ᱱᱤᱛᱚᱝ ᱫᱷᱟᱹᱨᱤᱡ ᱦᱚᱸ ᱟᱵᱚ ᱵᱚᱱ ᱜᱟᱜ ᱜᱟᱵᱟᱱ ᱫᱟᱲᱮᱭᱟᱜᱼᱟ, ᱚᱱᱟ ᱵᱚᱱ ᱛᱚᱞ ᱫᱚᱦᱚ ᱫᱟᱲᱮᱭᱟᱜᱼᱟ, ᱟᱨ ᱟᱵᱚ ᱟᱵᱚ ᱞᱮᱠᱟᱛᱮ ᱵᱚᱱ ᱯᱟᱲᱦᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱚᱱᱟ ᱫᱚ ᱟᱹᱵᱤᱱ ᱡᱩᱫᱤ ᱵᱤᱱ ᱪᱮᱫ ᱞᱮᱠᱷᱟᱱ, ᱚᱱᱟ ᱫᱟᱭ ᱛᱮ ᱟᱹᱵᱤᱱ ᱵᱤᱱ ᱧᱮᱞ ᱧᱟᱢ ᱫᱟᱲᱮᱭᱟᱜᱼᱟ, ᱩᱨᱩᱢ ᱫᱟᱲᱮᱭᱟᱜᱼᱟ ᱵᱤᱱ᱾ ᱱᱚᱜᱼᱚᱭ ᱡᱮ ᱫᱤᱠᱩ ᱠᱚᱣᱟᱜ ᱩᱱᱟᱹᱜ ᱢᱟᱨᱟᱝ ᱢᱟᱨᱟᱝ ᱯᱩᱛᱷᱤ ᱠᱚ ᱢᱮᱱᱟᱜ ᱟᱠᱟᱫᱼᱟ, ᱨᱟᱢᱟᱭᱚᱬ, ᱢᱚᱦᱟᱵᱷᱟᱨᱚᱛ, ᱛᱤᱱᱟᱹᱝ ᱛᱤᱱᱟᱹᱝ ᱯᱩᱛᱷᱤ ᱢᱮᱱᱟᱜ ᱟᱠᱟᱫᱼᱟ, ᱚᱱᱟ ᱠᱚᱫᱚ ᱪᱮᱫ ᱩᱱᱠᱩᱣᱟᱜ ᱫᱚ ᱢᱮᱫ ᱫᱚ ᱵᱟᱝ ᱠᱟᱱᱟ? ᱚᱱᱟ ᱵᱤᱱ ᱠᱷᱩᱞᱟᱹᱣ ᱞᱮᱠᱷᱟᱱ ᱜᱮ ᱛᱚᱵᱤᱱ ᱵᱟᱲᱟᱭ ᱞᱮᱠᱷᱟᱱ ᱱᱚᱣᱟ ᱢᱟ ᱱᱚᱣᱟ ᱠᱟᱱᱟ, ᱱᱚᱣᱟ ᱫᱤᱥᱟᱹ ᱛᱟᱵᱤᱱ ᱦᱩᱭᱩᱜᱼᱟ, ᱦᱟᱱᱟ ᱵᱤᱱ ᱧᱮᱞ ᱧᱟᱢᱟ, ᱱᱚᱣᱟ ᱵᱤᱱ ᱧᱮᱞ ᱧᱟᱢᱟ᱾ ᱚᱱᱟ ᱦᱤᱥᱟᱹᱵ ᱛᱮ ᱱᱚᱣᱟ ᱦᱚᱸ ᱢᱮᱱ ᱟᱠᱟᱱᱟ ᱡᱮ ᱚᱞᱪᱤᱠᱤ ᱫᱚ ᱥᱟᱱᱛᱟᱲ ᱡᱟᱹᱛᱤᱭᱟᱜ, ᱟᱹᱫᱤᱵᱟᱹᱥᱤᱭᱟᱜ ᱢᱮᱫ ᱠᱟᱱᱟ᱾ ᱚᱱᱟ ᱵᱟᱲᱟᱭ ᱞᱮᱠᱷᱟᱱ, ᱚᱱᱟ ᱛᱮᱵᱟᱜ ᱞᱮᱠᱷᱟᱱ ᱥᱟᱱᱟᱢᱟᱜ ᱟᱵᱚ ᱵᱚᱱ ᱵᱟᱲᱟᱭ ᱫᱟᱲᱮᱭᱟᱜᱼᱟ᱾ ᱚᱱᱟ ᱦᱤᱥᱟᱹᱵ ᱛᱮ ᱚᱱᱟ ᱫᱚ ᱢᱮᱱ ᱟᱠᱟᱱᱟ᱾ ᱟᱹᱰᱤ ᱢᱚᱡᱽ ᱛᱮᱞᱟᱢ ᱮᱢ ᱠᱮᱫᱟ ᱜᱚᱢᱠᱮ ᱦᱟᱸᱜ᱾ ᱟᱨ ᱱᱚᱰᱮ ᱚᱱᱟ ᱥᱟᱶᱛᱮᱧ ᱡᱩᱴᱤᱡ ᱧᱚᱜ ᱮᱫᱟ, ᱚᱞᱪᱤᱠᱤ ᱫᱚ ᱱᱤᱭᱟᱹ ᱠᱟᱨᱚᱱ ᱛᱮ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱢᱮᱫ ᱠᱟᱱᱟ, ᱡᱟᱦᱟᱱᱟᱜ, ᱡᱮᱢᱚᱱ ᱦᱟᱸᱜ ᱟᱵᱚ ᱚᱞᱚᱜ ᱯᱟᱲᱦᱟᱜ ᱞᱮᱱᱠᱷᱟᱡ ᱵᱚᱱ, ᱚᱱᱟ ᱫᱚ ᱡᱮᱢᱚᱱ ᱮᱴᱟᱜ ᱯᱟᱹᱨᱥᱤ ᱠᱷᱚᱡ ᱥᱮ ᱮᱴᱟᱜ ᱞᱤᱯᱤ ᱠᱷᱚᱡ ᱟᱵᱚᱣᱟᱜ ᱛᱮ ᱡᱩᱫᱤ ᱵᱚᱱ ᱚᱞᱚᱜ ᱯᱟᱲᱦᱟᱣ ᱞᱮᱱᱠᱷᱟᱡ, ᱚᱱᱟ ᱫᱚ ᱡᱚᱛᱚ ᱠᱷᱚᱡ ᱢᱚᱡᱚᱜᱼᱟ, ᱡᱚᱛᱚ ᱠᱷᱚᱡ ᱵᱷᱟᱜᱮᱜᱼᱟ᱾ ᱪᱮᱫᱟᱜ ᱥᱮ ᱠᱚ ᱢᱮᱱ ᱠᱟᱫᱟ, ᱢᱟᱛᱨᱤ ᱵᱷᱟᱥᱟ ᱫᱚ ᱢᱟᱛᱨᱤ ᱫᱩᱜᱽᱫᱷᱚ ᱥᱚᱢᱟᱱ ᱠᱟᱱᱟ᱾ ᱟᱨ ᱡᱟᱱᱟᱢ ᱟᱭᱳ ᱟᱲᱟᱝ ᱛᱮ ᱱᱤᱭᱟᱹ ᱚᱞᱪᱤᱠᱤ ᱱᱤᱡᱮᱨᱟᱜ ᱞᱤᱯᱤ ᱛᱮ ᱡᱩᱫᱤᱢ ᱯᱟᱲᱦᱟᱣ ᱞᱮᱱᱠᱷᱟᱡ, ᱚᱱᱟ ᱫᱚ ᱡᱚᱛᱚ ᱠᱷᱚᱡ ᱵᱮᱥᱴ ᱱᱚᱞᱮᱡᱽ ᱮᱢ ᱦᱟᱛᱟᱣ ᱫᱟᱲᱮᱭᱟᱜᱼᱟ ᱥᱮᱢ ᱟᱨᱡᱟᱣ ᱫᱟᱲᱮᱭᱟᱜᱼᱟ᱾ ᱡᱟᱦᱟᱸ ᱫᱚ ᱤᱝᱞᱤᱥ ᱛᱮᱫᱚ ᱩᱱᱟᱹᱜ ᱢᱚᱸᱡᱽ ᱛᱮ ᱦᱚᱭᱛᱳ ᱚᱱᱟ ᱠᱚ ᱡᱚᱛᱚ ᱥᱚᱵᱫᱚ ᱟᱢᱟᱜ ᱢᱚᱱ ᱨᱮ ᱵᱟᱝ ᱜᱟᱛᱷᱟᱜᱼᱟ, ᱵᱟᱝᱞᱟ ᱛᱮ ᱩᱱᱟᱹᱜ ᱢᱚᱸᱡᱽ ᱵᱟᱝ ᱜᱟᱛᱷᱟᱜᱼᱟ, ᱦᱤᱱᱫᱤ ᱛᱮ ᱥᱮ ᱩᱨᱫᱩ ᱠᱚᱛᱮ ᱩᱱᱟᱹᱜ ᱢᱚᱸᱡᱽ ᱟᱢᱟᱜ ᱡᱤᱣᱤ ᱵᱟᱭ ᱫᱟᱜ ᱤᱫᱤᱭᱟ᱾ ᱠᱤᱱᱛᱩ ᱡᱚᱠᱷᱚᱱ ᱜᱮ ᱥᱟᱱᱛᱟᱲ ᱛᱮ ᱡᱟᱦᱟᱱᱟᱜ ᱯᱟᱲᱦᱟᱣ ᱮᱠᱫᱚᱢ ᱛᱩᱨᱟᱹᱛ ᱮᱠᱫᱚᱢ ᱡᱟᱜ ᱪᱟᱞᱟᱜᱼᱟ, ᱢᱚᱱᱮ ᱨᱮ ᱵᱷᱤᱛᱨᱤ ᱨᱮ ᱜᱟᱰᱟ ᱪᱟᱞᱟᱜᱼᱟ, ᱫᱟᱜ ᱪᱟᱞᱟᱜᱼᱟ, ᱢᱤᱫ ᱠᱟᱛᱷᱟ ᱨᱮᱜᱮᱢ ᱵᱩᱡᱷᱟᱹᱣ ᱤᱫᱤᱭᱟ ᱡᱮ ᱱᱤᱭᱟᱹᱭ ᱯᱟᱲᱦᱟᱣ ᱤᱧᱟ ᱪᱮᱫ ᱜᱚᱢᱠᱮ, ᱟᱨ ᱱᱤᱭᱟᱹᱭ ᱵᱩᱡᱷᱟᱹᱣ ᱦᱚᱪᱚ ᱠᱤᱫᱤᱧᱟ᱾ ᱦᱚᱸᱜᱼᱚ ᱱᱤᱭᱟᱹ ᱠᱷᱟᱹᱛᱤᱨ ᱛᱮ ᱡᱩᱫᱤ ᱱᱤᱡᱮᱨᱟᱜ ᱡᱟᱱᱟᱢ ᱟᱭᱳ ᱟᱲᱟᱝ ᱛᱮᱵᱚᱱ ᱯᱟᱲᱦᱟᱣ ᱞᱮᱱᱠᱷᱟᱡ ᱥᱮᱵᱚᱱ ᱚᱞ ᱞᱮᱠᱷᱟᱡ, ᱱᱤᱭᱟᱹ ᱫᱚ ᱟᱵᱚ ᱡᱟᱹᱛᱤ ᱵᱟᱠᱷᱨᱟ ᱩᱥᱟᱹᱨᱟ ᱵᱚᱱ ᱰᱮᱵᱷᱞᱚᱯ ᱫᱟᱲᱮᱭᱟᱜᱼᱟ ᱥᱮ ᱥᱤᱠᱷᱱᱟᱹᱛ ᱰᱟᱦᱟᱨ ᱨᱮ ᱟᱹᱰᱤ ᱩᱥᱟᱹᱨᱟ ᱵᱚᱱ ᱞᱟᱦᱟ ᱦᱮᱡ ᱫᱟᱲᱮᱭᱟᱜᱼᱟ, ᱡᱟᱦᱟᱸ ᱫᱚ ᱮᱴᱟᱜ ᱯᱟᱹᱨᱥᱤ ᱠᱚᱛᱮ ᱥᱮ ᱮᱴᱟᱜ ᱥᱠᱨᱤᱯᱴ ᱠᱚᱛᱮ ᱫᱚ ᱩᱱᱟᱹᱜ ᱩᱥᱟᱹᱨᱟ ᱵᱟᱵᱚᱱ ᱯᱟᱲᱦᱟᱣ ᱠᱟᱛᱮ ᱩᱱᱟᱹᱜ ᱩᱥᱟᱹᱨᱟ ᱵᱟᱵᱚᱱ ᱰᱮᱵᱷᱞᱚᱯ ᱫᱟᱲᱮᱭᱟᱜᱼᱟ᱾ ᱟᱹᱰᱤ ᱢᱚᱡᱽ ᱠᱟᱛᱷᱟ ᱜᱚᱢᱠᱮ ᱞᱟᱹᱭ ᱠᱮᱫᱟ᱾ ᱟᱨ ᱚᱱᱟ ᱥᱟᱶ ᱥᱟᱶᱛᱮ ᱦᱟᱸᱜ ᱟᱨ ᱢᱤᱫᱴᱮᱡ ᱠᱟᱛᱷᱟ, ᱡᱟᱦᱟᱸᱭ ᱠᱚ ᱦᱟᱸᱜ ᱫᱚᱨᱥᱚᱠ ᱠᱚ ᱯᱮ ᱧᱮᱧᱮᱞ ᱠᱟᱱᱟ, ᱱᱤᱭᱟᱹ ᱫᱚ ᱯᱟᱹᱦᱤᱞ ᱫᱚ ᱵᱟᱝ ᱠᱟᱱᱟ ᱡᱮ ᱱᱩᱠᱩ ᱚᱞᱪᱤᱠᱤ ᱵᱤᱨᱳᱫᱷᱤ ᱠᱚ ᱵᱤᱨᱳᱫᱷᱤᱛᱟᱭᱮᱫᱟ᱾ ᱱᱤᱭᱟᱹ ᱠᱷᱚᱡ ᱞᱟᱦᱟ ᱨᱮᱦᱚᱸ ᱱᱤᱭᱟᱹ ᱞᱟᱹᱜᱤᱫ ᱛᱮ ᱦᱟᱭᱠᱳᱨᱴ ᱥᱩᱫᱷᱟᱹ ᱦᱩᱭ ᱞᱮᱱᱟ᱾ ᱱᱤᱭᱟᱹ ᱛᱤᱱᱟᱹᱜ ᱦᱚᱲ ᱯᱮ ᱵᱟᱲᱟᱭ ᱛᱟᱵᱚᱱᱟ, ᱵᱟᱯᱮ ᱵᱟᱲᱟᱭ ᱛᱟᱵᱚᱱᱟ, ᱱᱩᱠᱩ ᱦᱟᱸᱜ ᱡᱟᱦᱟᱸᱭ ᱠᱚ ᱚᱞᱪᱤᱠᱤ ᱠᱚ ᱵᱤᱨᱳᱫᱷ ᱫᱟ, ᱟᱵᱚᱣᱟᱜ ᱡᱚᱠᱷᱚᱱ ᱦᱟᱸᱜ ᱱᱤᱭᱟᱹ ᱯᱟᱹᱨᱥᱤ ᱞᱟᱲᱟᱣ ᱮᱦᱚᱵ ᱠᱟᱱᱟ, ᱚᱱᱟ ᱞᱟᱦᱟᱨᱮ ᱩᱱᱠᱩᱣᱟᱜ ᱫᱟᱹᱵᱤ ᱛᱟᱦᱮᱸ ᱠᱟᱱᱟ, ᱩᱱᱠᱩ ᱫᱚ ᱨᱳᱢᱟᱱ ᱛᱮ ᱡᱟᱛᱮ ᱱᱤᱭᱟᱹ ᱥᱟᱱᱛᱟᱞᱤ ᱫᱚ ᱦᱟᱸᱜ ᱚᱞᱚᱜ᱾ ᱱᱤᱭᱟᱹ ᱫᱚ ᱡᱟᱦᱟᱸ ᱟᱵᱚ 2000 ᱠᱟᱪᱷᱟ ᱠᱟᱪᱷᱤ ᱩᱱ ᱥᱚᱢᱚᱭ ᱨᱮᱱᱟᱜ ᱢᱤᱫᱴᱮᱱ ᱜᱷᱚᱴᱚᱱᱟ ᱠᱟᱱᱟ᱾ ᱩᱱ ᱥᱚᱢᱚᱭ ᱨᱮ ᱦᱟᱭ ᱠᱳᱨᱴ ᱦᱩᱭ ᱞᱮᱱᱟ᱾ ᱩᱱᱠᱩᱣᱟᱜ ᱫᱟᱹᱵᱤ ᱛᱟᱦᱮᱸ ᱠᱟᱱᱟ ᱡᱮ ᱟᱵᱚ ᱡᱮᱢᱚᱱ ᱱᱚᱜᱼᱚᱭ ᱥᱟᱱᱛᱟᱞᱤ ᱵᱚᱱ ᱤᱭᱟᱹ ᱦᱚᱪᱚᱭᱮᱫᱟ, ᱥᱚᱝᱵᱤᱫᱷᱟᱱ ᱨᱮᱵᱚᱱ ᱥᱮᱞᱮᱫ ᱦᱚᱪᱚᱭᱮᱫᱟ ᱚᱥᱴᱚᱢ ᱛᱚᱯᱚᱥᱤᱞ ᱨᱮ, ᱚᱱᱠᱟ ᱜᱮ ᱩᱱᱠᱩ ᱦᱚᱸ ᱚᱱᱟ ᱥᱮᱞᱮᱫ ᱥᱟᱶ ᱥᱟᱶᱛᱮ ᱩᱱᱠᱩ ᱫᱚᱠᱚ ᱠᱷᱚᱡᱽ ᱞᱮᱱᱟ ᱚᱱᱟ ᱥᱟᱱᱛᱟᱞᱤ ᱫᱚ ᱡᱟᱛᱮ ᱨᱳᱢᱟᱱ ᱛᱮ ᱚᱞᱚᱜ᱾ ᱚᱱᱟ ᱠᱷᱟᱹᱛᱤᱨ ᱛᱮ ᱱᱤᱭᱟᱹ ᱢᱤᱫ ᱫᱷᱟᱣ ᱦᱟᱭ ᱠᱳᱨᱴ ᱨᱮ ᱥᱩᱫᱷᱟᱹ ᱪᱟᱞᱟᱣ ᱞᱮᱱᱟ ᱱᱤᱭᱟᱹ ᱚᱞᱪᱤᱠᱤ ᱵᱷᱟᱨᱥᱮᱥ ᱱᱤᱭᱟᱹ ᱨᱳᱢᱟᱱ᱾ ᱚᱸᱰᱮ ᱦᱚᱸ ᱠᱤᱱᱛᱩ ᱩᱱᱠᱩ ᱠᱚ ᱯᱟᱹᱰᱤ ᱦᱚᱪᱚ ᱟᱠᱟᱱᱟ, ᱚᱸᱰᱮ ᱠᱚ ᱦᱟᱨᱟᱣ ᱦᱚᱪᱚ ᱟᱠᱟᱱᱟ᱾ ᱱᱤᱭᱟᱹ ᱯᱮ ᱵᱟᱲᱟᱭᱟ ᱥᱮ ᱵᱟᱯᱮ ᱵᱟᱲᱟᱭᱟ? ᱟᱨ ᱦᱟᱸᱜ ᱱᱤᱛᱚᱜ ᱱᱩᱠᱩ ᱡᱟᱦᱟᱸᱭ ᱦᱟᱸᱜ ᱠᱚ ᱚᱞᱪᱤᱠᱤ ᱠᱚ ᱵᱤᱨᱳᱫᱷᱤᱛᱟᱭᱮᱫᱟ, ᱩᱱᱠᱩ ᱦᱚᱸ ᱠᱤᱱᱛᱩ ᱵᱤᱵᱷᱤᱱᱱᱚ ᱰᱤᱵᱮᱴ ᱨᱮᱯᱮ ᱧᱮᱞ ᱠᱚᱣᱟ ᱦᱟᱸᱜ, ᱩᱱᱠᱩ ᱢᱤᱫᱴᱮᱱ ᱦᱚᱸ ᱞᱚᱡᱤᱠᱮᱞᱤ ᱠᱟᱛᱷᱟ ᱵᱟᱠᱚ ᱫᱚᱦᱚ ᱫᱟᱲᱮᱭᱟᱜ ᱠᱟᱱᱟ᱾ ᱡᱚᱠᱷᱚᱱ ᱜᱮ ᱚᱞᱪᱤᱠᱤ ᱠᱚ ᱵᱤᱨᱳᱫᱷ ᱠᱚ ᱪᱟᱞᱟᱜ ᱠᱟᱱᱟ, ᱛᱚᱠᱷᱚᱱ ᱜᱮᱠᱚ ᱧᱮᱞᱚᱜ ᱠᱟᱱᱟ ᱵᱷᱟᱥᱟ ᱵᱤᱨᱳᱫᱷ ᱨᱮᱠᱚ ᱛᱤᱸᱜᱩᱜ ᱠᱟᱱᱟ᱾ ᱢᱟᱱᱮ ᱪᱮᱫ ᱞᱮᱠᱟ ᱪᱚᱠᱚ ᱵᱤᱨᱳᱫᱷᱮᱫ ᱠᱟᱱ, ᱩᱱᱠᱩ ᱞᱚᱡᱤᱠ ᱜᱮ ᱵᱟᱠᱚ ᱫᱚᱦᱚ ᱫᱟᱲᱮᱭᱟᱜ ᱠᱟᱱᱟ ᱚᱞᱪᱤᱠᱤ ᱵᱤᱨᱳᱫᱷ ᱨᱮ ᱥᱮ ᱚᱞᱪᱤᱠᱤ ᱤᱭᱟᱹ ᱪᱮᱛᱟᱱ ᱨᱮ᱾ ᱟᱨ ᱩᱱᱠᱩ ᱠᱚ ᱜᱚᱢᱠᱮ ᱠᱚᱴᱷᱮᱱ ᱡᱟᱦᱟᱸᱭ ᱠᱚᱯᱮ ᱵᱤᱨᱳᱫᱷ ᱫᱟ, ᱩᱱᱠᱩ ᱠᱚᱴᱷᱮᱱ ᱟᱨ ᱢᱤᱫᱴᱮᱱ ᱠᱟᱛᱷᱟᱧ ᱞᱟᱹᱭ ᱠᱟᱜ ᱜᱮ᱾ ᱟᱵᱚᱣᱟᱜ ᱦᱚᱸᱜᱼᱚᱭ ᱡᱮ ᱯᱨᱚᱛᱤᱴᱤ ᱪᱤᱠᱤ ᱥᱮ ᱦᱚᱸᱜᱼᱚᱭ ᱪᱤᱠᱤ ᱨᱮᱱᱟᱜ ᱪᱷᱟᱯᱟ ᱛᱮ ᱡᱟᱦᱟᱸ ᱚᱠᱠᱷᱚᱨ ᱛᱮᱫ ᱵᱮᱱᱟᱣ ᱟᱠᱟᱱ, ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱟᱠᱟᱫ, ᱚᱱᱟ ᱯᱨᱚᱛᱤᱴᱤ ᱚᱠᱠᱷᱚᱨ ᱨᱮᱱᱟᱜ ᱥᱮ ᱚᱱᱟ ᱞᱤᱯᱤ ᱨᱮᱱᱟᱜ ᱯᱨᱚᱛᱤᱴᱤ ᱨᱮᱱᱟᱜ ᱵᱮᱠᱠᱷᱟ ᱦᱮᱱᱟᱜ ᱟᱠᱟᱫᱟ᱾ ᱡᱮᱢᱚᱱ ᱢᱤᱫᱴᱮᱡ ᱩᱫᱟᱦᱚᱨᱚᱱ ᱤᱧ ᱮᱢ ᱮᱫᱟ, ᱡᱮᱢᱚᱱ ᱚᱛ, ᱚ, ᱚᱛ, ᱚᱱᱠᱟ ᱚᱞ ᱦᱮᱱᱟᱜ ᱟᱠᱟᱫᱟ ᱛᱚ, ᱚᱱᱠᱟ ᱚᱠᱠᱷᱚᱨ ᱦᱮᱱᱟᱜ ᱛᱟᱵᱚᱱᱟ, ᱡᱮᱢᱚᱱ ᱚᱞ ᱫᱷᱟᱹᱵᱤᱡ᱾ ᱟᱵᱟᱨ ᱦᱟᱱᱛᱮ ᱡᱩᱫᱤ ᱢᱩ ᱴᱩᱰᱟᱹᱜ ᱜᱟᱹᱦᱞᱟᱹ ᱴᱩᱰᱟᱹᱜ ᱵᱚᱱ ᱪᱟᱞᱟᱜᱼᱟ, ᱡᱚᱛᱚᱴᱟ ᱚᱠᱠᱷᱚᱨ ᱨᱮᱱᱟᱜ, ᱯᱨᱚᱛᱤᱴᱤ ᱚᱠᱠᱷᱚᱨ ᱨᱮᱱᱟᱜ ᱠᱤᱱᱛᱩ ᱢᱤᱢᱤᱫ ᱜᱚᱴᱟᱝ ᱵᱮᱠᱠᱷᱟ ᱦᱮᱱᱟᱜ ᱟᱠᱟᱫᱟ᱾ ᱪᱮᱫᱟᱜ ᱚᱱᱟ ᱫᱚ ᱚᱛ, ᱪᱮᱫᱟᱜ ᱚᱱᱟ ᱫᱚ ᱚᱞ, ᱪᱮᱫᱟᱜ ᱚᱱᱟ ᱫᱚ ᱟᱠ, ᱪᱮᱫᱟᱜ ᱚᱱᱟ ᱫᱚ ᱟᱢ? ᱢᱮᱱᱠᱷᱟᱱ ᱮᱴᱟᱜ ᱮᱴᱟᱜ ᱱᱚᱰᱮ ᱜᱚᱢᱠᱮ ᱟᱹᱞᱤᱧ ᱠᱟᱹᱴᱤᱡ ᱟᱨ ᱠᱟᱹᱴᱤᱡ ᱜᱟᱹᱦᱤᱨ ᱫᱷᱟᱨᱟ ᱞᱤᱧ ᱪᱟᱞᱟᱜᱼᱟ ᱟᱹᱵᱤᱱ ᱥᱟᱞᱟᱜ ᱛᱮ᱾ ᱦᱮᱸ, ᱢᱟ ᱞᱟᱹᱭ ᱵᱮᱱ, ᱞᱟᱹᱭ ᱵᱮᱱ᱾ ᱱᱚᱰᱮ ᱟᱨ ᱠᱟᱹᱴᱤᱡ ᱜᱟᱹᱦᱤᱨ ᱫᱷᱟᱨᱟ ᱞᱤᱧ ᱪᱟᱞᱟᱜᱼᱟ᱾ ᱟᱵᱚ ᱡᱟᱦᱟᱸ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱚᱰᱚᱠ ᱟᱠᱟᱫ ᱛᱟᱵᱚᱱᱟ, ᱚᱞᱪᱤᱠᱤ, ᱩᱱᱤ ᱛᱷᱚᱠ ᱛᱷᱚᱠ ᱠᱤᱱ ᱦᱟᱹᱴᱤᱧ ᱟᱠᱟᱫᱼᱟ᱾ ᱢᱟᱲᱟᱝ ᱛᱷᱚᱠ ᱫᱚ ᱦᱩᱭᱩᱜ ᱠᱟᱱᱟ ᱨᱟᱦᱟ, ᱨᱟᱦᱟ ᱟᱲᱟᱝ᱾ ᱫᱚᱥᱟᱨ ᱛᱷᱚᱠ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱛᱮᱥᱟᱨ ᱛᱷᱚᱠ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱟᱨ ᱚᱱᱟ ᱨᱮᱱᱟᱜ ᱢᱩᱪᱟᱹᱫ ᱛᱷᱚᱠ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ᱾ ᱮᱠᱫᱚᱢ᱾ ᱟᱨ ᱦᱚᱸ, ᱱᱚᱜᱼᱚᱭ ᱡᱮ ᱛᱟᱹᱯᱩᱜ ᱠᱮᱪᱮᱫ ᱟᱲᱟᱝ ᱢᱮᱱᱟᱜᱼᱟ, ᱛᱟᱹᱯᱩᱜ ᱠᱮᱪᱮᱫ ᱟᱲᱟᱝ ᱫᱚ ᱚᱠᱟ ᱞᱤᱯᱤ ᱛᱮᱦᱚᱸ ᱚᱞ ᱫᱚ ᱵᱟᱝ ᱜᱟᱱᱚᱜᱼᱟ᱾ ᱡᱮᱞᱮᱠᱟ ᱟᱹᱵᱤᱱ ᱢᱮᱱᱟ ᱫᱟᱜ, ᱟᱹᱵᱤᱱ ᱫᱮᱵᱽᱱᱟᱜᱽᱨᱤ ᱛᱮ ᱚᱞ ᱵᱤᱱ, ᱫᱟᱜ ᱫᱚ ᱵᱟᱹᱵᱤᱱ ᱚᱞ ᱫᱟᱲᱮᱭᱟᱜᱼᱟ᱾ ᱫᱟᱜ ᱚᱞᱚᱜᱼᱟ, ᱫᱟᱜ᱾ ᱦᱤᱱᱫᱤ ᱛᱮᱵᱤᱱ ᱚᱞᱟ, ᱚᱱᱟ ᱦᱚᱸ ᱵᱟᱹᱵᱤᱱ ᱚᱞ ᱫᱟᱲᱮᱭᱟᱜᱼᱟ᱾ ᱟᱨ ᱱᱚᱜᱼᱚᱭ ᱡᱮ ᱨᱳᱢᱟᱱ ᱛᱮ, ᱨᱳᱢᱟᱱ ᱛᱮᱦᱚᱸ ᱵᱟᱹᱵᱤᱱ ᱚᱞ ᱫᱟᱲᱮᱭᱟᱜᱼᱟ᱾ ᱵᱟᱝᱜᱟᱞᱤ ᱛᱮᱦᱚᱸ ᱵᱟᱹᱵᱤᱱ ᱚᱞ ᱫᱟᱲᱮᱭᱟᱜᱼᱟ᱾ ᱟᱨ ᱡᱟᱦᱟᱸ ᱛᱤᱱᱟᱹᱜ ᱜᱮ ᱱᱚᱣᱟ 22 ᱯᱨᱚᱠᱟᱨ ᱢᱮᱱᱟᱜᱼᱟ ᱞᱤᱯᱤ, ᱵᱟᱝ ᱚᱞᱚᱜᱼᱟ᱾ ᱦᱩᱭᱱᱟ? ᱚᱱᱠᱟᱜᱮ ᱩᱫ ᱵᱟᱹᱵᱤᱱ ᱚᱞ ᱫᱟᱲᱮᱭᱟᱜᱼᱟ, ᱩᱫ, ᱟᱡ ᱵᱟᱹᱵᱤᱱ ᱚᱞ ᱫᱟᱲᱮᱭᱟᱜᱼᱟ, ᱟᱡ᱾ ᱦᱩᱭᱱᱟ? ᱚᱱᱠᱟᱜᱮ ᱡᱟᱦᱟᱸ ᱱᱤᱛᱚᱜ ᱢᱮᱱ ᱠᱮᱜᱼᱟ, ᱢᱩ ᱴᱤᱰᱟᱹᱜ ᱜᱟᱹᱦᱞᱟᱹ ᱴᱩᱰᱟᱹᱜ, ᱜᱟᱹᱦᱞᱟᱹ ᱴᱩᱰᱟᱹᱜ ᱨᱮ ᱵᱟᱹᱦᱩ ᱟᱨ ᱵᱟᱹᱦᱩ, ᱫᱟᱞ ᱟᱨ ᱫᱟᱹᱞ, ᱰᱟᱝᱨᱟ ᱰᱟᱹᱝᱨᱤ, ᱱᱚᱜᱼᱚᱭ ᱡᱮ ᱟᱹ ᱞᱟᱜᱟᱜ ᱠᱟᱱ, ᱵᱟᱹᱦᱩ ᱨᱮ ᱵᱟᱹᱦᱩᱜ ᱠᱟᱱ, ᱵᱟᱹᱦᱩ ᱫᱚ ᱦᱩᱭᱩᱜ ᱠᱟᱱᱟ ᱱᱚᱜᱼᱚ ᱱᱚᱣᱟ, ᱵᱟᱹᱦᱩ ᱵᱚᱞᱤ ᱡᱟᱦᱟᱸ ᱵᱚᱱ ᱢᱮᱱᱮᱜᱼᱟ, ᱵᱟᱹᱦᱩ ᱢᱮᱱ ᱞᱮᱠᱷᱟᱱ ᱫᱚ ᱡᱟᱦᱟᱸ ᱤᱛᱩᱫ ᱥᱤᱸᱫᱩᱨ ᱠᱟᱛᱮ ᱵᱟᱹᱦᱩ ᱵᱚᱱ ᱟᱹᱜᱩᱭ ᱠᱟᱱᱟ, ᱱᱟᱣᱟ ᱵᱟᱹᱦᱩ᱾ ᱫᱟᱞ ᱢᱮᱱ ᱞᱮᱠᱷᱟᱱ ᱫᱚ ᱯᱤᱴᱟᱹᱣ ᱫᱟᱞ ᱵᱚᱱ ᱵᱩᱡᱷᱟᱹᱣᱮᱜᱼᱟ, ᱢᱟ ᱫᱟᱞᱮ ᱢᱮ ᱩᱱᱤ᱾ ᱫᱟᱹᱞ ᱢᱮᱱ ᱞᱮᱠᱷᱟᱱ ᱫᱚ ᱱᱚᱣᱟ ᱡᱟᱦᱟᱸ ᱩᱛᱩ ᱠᱟᱛᱮ ᱵᱚᱱ ᱡᱚᱢᱮᱜᱼᱟ, ᱫᱟᱹᱞ, ᱨᱟᱦᱮᱲ ᱫᱟᱹᱞ, ᱠᱟᱹᱥᱟᱹᱨᱤ ᱫᱟᱹᱞ, ᱦᱚᱲᱮᱡ ᱫᱟᱹᱞ, ᱱᱚᱜᱼᱚ ᱱᱚᱣᱟ ᱫᱟᱹᱞ ᱠᱟᱱᱟ᱾ ᱦᱟᱺᱰᱤ, ᱦᱟᱺᱰᱤ ᱵᱤᱱ ᱚᱞ ᱫᱟᱲᱮᱭᱟᱜᱼᱟ ᱮᱴᱟᱜ ᱤᱭᱟᱹᱛᱮ, ᱚᱠᱠᱷᱚᱨ ᱛᱮ? ᱵᱟᱹᱵᱤᱱ ᱚᱞ ᱫᱟᱲᱮᱭᱟᱜᱼᱟ᱾ ᱦᱟᱺᱰᱤ ᱵᱤᱱ ᱚᱞᱟ, ᱟᱹ ᱵᱟᱝ ᱢᱮᱥᱟᱜᱼᱟ᱾ ᱱᱚᱜᱼᱚᱭ ᱢᱩ ᱴᱤᱰᱟᱹᱜ ᱜᱟᱹᱦᱞᱟᱹ ᱴᱩᱰᱟᱹᱜ ᱢᱮᱱᱟᱜᱼᱟ᱾ ᱚᱠᱟ ᱞᱤᱯᱤ ᱨᱮ ᱢᱩ ᱴᱤᱰᱟᱹᱜ ᱜᱟᱹᱦᱞᱟᱹ ᱴᱩᱰᱟᱹᱜ ᱢᱮᱱᱟᱜᱼᱟ? ᱚᱠᱟ ᱵᱷᱟᱥᱟ ᱨᱮ ᱢᱮᱱᱟᱜᱼᱟ ᱢᱩ ᱴᱤᱰᱟᱹᱜ ᱜᱟᱹᱦᱞᱟᱹ ᱴᱩᱰᱟᱹᱜ? ᱥᱟᱱᱛᱟᱲ ᱞᱤᱯᱤ ᱨᱮᱱᱟᱜ ᱮᱠᱥᱠᱞᱩᱥᱤᱵᱷ ᱡᱟᱦᱟᱸ ᱪᱤᱱ ᱠᱚ ᱢᱮᱱᱟᱜᱼᱟ, ᱢᱩ ᱴᱩᱰᱟᱹᱜ ᱵᱚᱱ ᱢᱮᱱᱮᱜᱼᱟ, ᱜᱟᱹᱦᱞᱟᱹ ᱴᱩᱰᱟᱹᱜ ᱵᱚᱱ ᱢᱮᱱᱮᱜᱼᱟ, ᱚᱱᱟ ᱫᱚ ᱠᱮᱵᱚᱞ ᱥᱟᱱᱛᱟᱲᱟᱜ ᱨᱮ ᱢᱮᱱᱟᱜᱼᱟ᱾ ᱟᱨ ᱡᱚᱛᱚ ᱠᱷᱚᱱ ᱵᱷᱟᱭᱴᱟᱞ 1 ᱱᱚᱢᱵᱚᱨ ᱡᱤᱱᱤᱥ ᱦᱩᱭᱩᱜ ᱠᱟᱱᱟ, ᱤᱢᱯᱚᱨᱴᱮᱱᱴ ᱟᱨ ᱢᱟᱱᱮ ᱡᱚᱛᱚ ᱠᱷᱚᱱ ᱢᱟᱱᱮ ᱢᱤᱱᱤᱝᱯᱷᱩᱞ ᱡᱤᱱᱤᱥ ᱦᱩᱭᱩᱜ ᱠᱟᱱᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱤᱫᱤ ᱛᱮ ᱟᱵᱚ ᱟᱹᱰᱤ ᱜᱟᱱ ᱡᱤᱱᱤᱥ ᱵᱚᱱ ᱚᱞ ᱨᱟᱠᱟᱵ ᱫᱟᱲᱮᱭᱟᱜ ᱠᱟᱱᱟ᱾ ᱟᱨᱚ ᱱᱚᱝᱠᱟ ᱜᱮ ᱟᱹᱰᱤ ᱜᱟᱱ ᱡᱤᱱᱤᱥ ᱢᱮᱱᱟᱜᱼᱟ᱾ ᱱᱚᱰᱮ ᱦᱟᱸᱜ ᱤᱧ ᱡᱩᱴᱤᱭᱟᱜ ᱠᱟᱱᱟ ᱜᱚᱝᱠᱮ, ᱜᱟᱹᱦᱞᱟᱹ ᱴᱩᱰᱟᱹᱜ ᱨᱮᱱᱟᱜ ᱡᱮ ᱟᱹ ᱨᱮᱱᱟᱜ ᱡᱟᱦᱟᱸ ᱵᱮᱵᱚᱦᱟᱨ, ᱱᱤᱭᱟᱹ ᱫᱚ ᱜᱩᱨᱩ ᱜᱚᱝᱠᱮ ᱜᱮ ᱮᱠᱢᱟᱛᱨᱚ ᱤᱭᱩᱱᱤᱠ ᱵᱷᱟᱵᱮ ᱩᱱᱤ ᱠᱤᱱᱛᱩ ᱵᱮᱵᱚᱦᱟᱨ ᱟᱠᱟᱫ ᱛᱟᱵᱚᱱᱟ᱾ ᱱᱤᱭᱟᱹ ᱞᱟᱦᱟᱨᱮ ᱡᱟᱦᱟᱸᱭ ᱠᱚ ᱦᱟᱸᱜ ᱞᱤᱯᱤ ᱵᱤᱫ ᱠᱚ ᱛᱟᱦᱮᱸ ᱠᱟᱱᱟ, ᱡᱮᱢᱚᱱ ᱱᱩᱭ ᱤᱭᱟᱹ ᱥᱟᱦᱮᱵ ᱦᱚᱸ ᱛᱟᱦᱮᱸ ᱠᱟᱱᱟ, ᱱᱩᱭ ᱤᱝᱨᱮᱡᱽ ᱥᱟᱦᱮᱵ ᱡᱟᱦᱟᱸᱭ ᱦᱟᱸᱜ ᱥᱟᱱᱛᱟᱞᱤ ᱞᱤᱯᱤ ᱦᱟᱸᱜ, ᱨᱳᱢᱟᱱ ᱞᱤᱯᱤ ᱦᱟᱸᱜ ᱵᱮᱱᱟᱣ ᱦᱚᱴᱚᱣᱟᱜ ᱵᱚᱱ ᱛᱟᱦᱮᱸᱱ ᱥᱟᱱᱛᱟᱞᱤ ᱚᱞ ᱞᱟᱹᱜᱤᱫ, ᱱᱩᱭ ᱯᱤ ᱵᱳᱰᱤᱝ ᱥᱟᱦᱮᱵ ᱦᱟᱸᱜ, ᱱᱩᱭ ᱦᱚᱸ ᱠᱤᱱᱛᱩ ᱟᱹ ᱨᱮᱱᱟᱜ ᱡᱚᱛᱷᱟᱛ ᱥᱟᱺᱦᱤᱡ ᱵᱮᱵᱚᱦᱟᱨ ᱫᱚ ᱠᱤᱱᱛᱩ ᱵᱟᱭ ᱩᱰᱩᱝ ᱦᱚᱴᱚ ᱫᱟᱲᱮ ᱠᱟᱫᱟ᱾ ᱡᱟᱦᱟᱸ ᱫᱚ ᱜᱩᱨᱩ ᱜᱚᱢᱠᱮ ᱟᱹ ᱨᱮᱱᱟᱜ ᱫᱚ ᱡᱚᱛᱷᱟᱛ ᱥᱟᱺᱦᱤᱡ ᱟᱵᱚ ᱥᱟᱱᱛᱟᱞᱤ ᱤᱭᱟᱹ ᱨᱮᱱᱟᱜ, ᱥᱟᱵᱟᱫ ᱨᱮᱱᱟᱜ ᱥᱮ ᱚᱱᱟ ᱩᱪᱪᱟᱨᱚᱱ ᱨᱮᱱᱟᱜ ᱥᱮ ᱚᱞ ᱨᱮᱱᱟᱜ ᱚᱱᱟ ᱟᱹᱰᱤ ᱡᱚᱛᱷᱟᱛ ᱥᱟᱺᱦᱤᱡ ᱮ ᱵᱮᱱᱟᱣ ᱦᱚᱴᱚ ᱟᱠᱟᱫ ᱵᱚᱱᱟ᱾ ᱟᱨ ᱢᱤᱫᱴᱮᱱ ᱠᱟᱛᱷᱟ ᱦᱟᱸᱜ ᱡᱮᱴᱟᱧ ᱞᱟᱹᱭ ᱞᱟᱹᱭ ᱛᱩᱞᱩᱡ ᱦᱟᱸᱜ ᱟᱢ ᱮᱥᱮᱫ ᱠᱤᱫᱤᱧᱟ ᱛᱟᱞᱟᱨᱮ, ᱚᱱᱟ ᱫᱚ ᱦᱩᱭᱩᱜ ᱠᱟᱱᱟ ᱟᱵᱚᱣᱟᱜ ᱯᱨᱚᱛᱤᱴᱤ ᱚᱠᱠᱷᱚᱨ ᱵᱮᱱᱟᱣ ᱯᱤᱪᱷᱚᱱ ᱨᱮ ᱚᱱᱟ ᱨᱮᱱᱟᱜ ᱤᱭᱟᱹ ᱦᱮᱱᱟᱜ ᱠᱟᱫᱟ᱾ ᱪᱮᱫᱟᱜ ᱚᱱᱟ ᱫᱚ ᱚ, ᱥᱮ ᱪᱮᱫᱟᱜ ᱚᱱᱟ ᱫᱚ ᱚᱛ, ᱪᱮᱫᱟᱜ ᱚᱱᱟ ᱫᱚ ᱟᱠ, ᱪᱮᱫᱟᱜ ᱟᱡ, ᱚᱱᱟ ᱨᱮᱱᱟᱜ ᱵᱮᱠᱠᱷᱟ ᱦᱮᱱᱟᱜ ᱠᱟᱫᱟ ᱜᱩᱨᱩ ᱜᱚᱢᱠᱮᱭᱟᱜ᱾ ᱡᱟᱦᱟᱸᱭ ᱠᱚᱦᱚᱸ ᱚᱞᱪᱤᱠᱤ ᱯᱮ ᱪᱮᱫᱟ, ᱩᱱᱠᱩ ᱚᱠᱚᱭ ᱠᱚ ᱜᱚᱢᱠᱮ ᱴᱷᱮᱡ ᱱᱚᱝᱠᱟᱱᱟᱜ ᱵᱮᱠᱠᱷᱟ ᱯᱮ ᱧᱟᱢ ᱞᱮᱠᱷᱟᱡ ᱯᱮ, ᱚᱠᱚᱭ ᱠᱚᱴᱷᱮᱡ ᱯᱮ ᱧᱟᱢᱟ, ᱚᱱᱠᱟᱱ ᱠᱚ ᱜᱚᱢᱠᱮ ᱴᱷᱮᱡ ᱜᱮ ᱪᱮᱫ ᱛᱟᱵᱚᱱ ᱯᱮ᱾ ᱱᱤᱭᱟᱹ ᱡᱩᱫᱤ ᱢᱤᱫ ᱫᱷᱟᱣ ᱢᱚᱱᱮ ᱨᱮ ᱜᱟᱛᱷᱟᱣ ᱯᱮ ᱠᱷᱟᱡ ᱵᱟᱝ, ᱟᱹᱰᱤ ᱟᱞᱜᱟ ᱛᱮᱜᱮ ᱱᱤᱭᱟᱹ ᱚᱞᱪᱤᱠᱤ ᱯᱮ ᱪᱮᱫᱟ᱾ ᱡᱮᱢᱚᱱ ᱥᱟᱵ ᱠᱟᱜ ᱯᱮ, ᱚᱛ ᱫᱚ ᱪᱮᱫᱟᱜ ᱚᱛ? ᱵᱟᱝᱞᱟ ᱛᱮ, ᱟᱯᱮ ᱦᱤᱱᱫᱤ ᱛᱮ, ᱩᱨᱫᱩ ᱛᱮ ᱥᱮ ᱱᱮᱯᱟᱞᱤ ᱠᱚᱛᱮ ᱡᱟᱦᱟᱸ ᱠᱚ ᱚᱠᱠᱷᱚᱨ ᱦᱮᱱᱟᱜ ᱠᱟᱫᱟ, ᱚᱱᱟᱨᱮ ᱢᱤᱫᱴᱮᱱ ᱚᱠᱠᱷᱚᱨ ᱞᱤᱭᱮ ᱡᱩᱫᱤ ᱯᱮ ᱠᱩᱞᱤ ᱠᱚᱣᱟ ᱥᱮ ᱢᱤᱫᱴᱮᱱ ᱞᱤᱯᱤ ᱞᱤᱭᱮ ᱯᱮ ᱠᱩᱞᱤ ᱠᱚᱣᱟ, ᱱᱤᱭᱟᱹ ᱫᱚ ᱪᱮᱫᱟᱜ ᱱᱤᱭᱟᱹ ᱧᱩᱛᱩᱢ, ᱚᱠᱚᱭ ᱜᱮ ᱵᱟᱠᱚ ᱞᱟᱹᱭ ᱫᱟᱲᱮ ᱯᱮᱭᱟ᱾ ᱡᱮᱢᱚᱱ ᱫᱮᱵᱚᱱᱟᱜᱚᱨᱤ ᱞᱤᱯᱤ ᱨᱮᱜᱮ ᱡᱩᱫᱤ ᱯᱮ ᱠᱩᱞᱤ ᱠᱚᱣᱟ, ᱱᱤᱭᱟᱹ ᱫᱚ ᱠᱚ, ᱠᱷᱚ, ᱜᱚ, ᱜᱷᱚ ᱠᱚ ᱢᱮᱱᱟ ᱛᱚ, ᱚᱱᱟ ᱠᱚ ᱫᱚ ᱪᱮᱫᱟᱜ ᱠᱚ, ᱵᱟᱠᱚ ᱞᱟᱹᱭ ᱫᱟᱲᱮᱭᱟᱜᱼᱟ᱾ ᱢᱮᱱᱠᱷᱟᱱ ᱵᱟᱝᱞᱟ, ᱱᱤᱭᱟᱹ ᱟᱵᱚ ᱚᱞᱪᱤᱠᱤ ᱛᱮ ᱡᱩᱫᱤᱢ ᱠᱩᱞᱤᱭᱮᱭᱟ ᱪᱮᱫᱟᱜ ᱱᱤᱭᱟᱹ ᱫᱚ ᱚᱛ, ᱩᱱᱤ ᱡᱟᱦᱟᱸᱭ ᱜᱮ ᱢᱤᱫᱴᱮᱱ ᱠᱟᱹᱴᱤᱡ ᱜᱤᱫᱽᱨᱟᱹ ᱡᱩᱫᱤ ᱚᱞᱪᱤᱠᱤ ᱯᱟᱲᱦᱟᱣ ᱠᱚᱜᱼᱟ, ᱩᱱᱤ ᱞᱟᱹᱭ ᱟᱢᱟ ᱱᱤᱭᱟᱹ ᱫᱚ ᱚᱛ ᱫᱚ ᱜᱳᱞ ᱜᱮᱭᱟ, ᱚᱱᱟᱛᱮ ᱱᱤᱭᱟᱹ ᱫᱚ ᱜᱳᱞ, ᱚᱱᱟ ᱤᱭᱟᱹᱛᱮ ᱜᱳᱞ ᱜᱮ᱾ ᱵᱟᱠᱷᱟᱡ ᱚᱛ ᱢᱟ ᱱᱚᱝᱠᱟ ᱪᱟᱝᱲᱮ ᱦᱚᱸ ᱦᱩᱭ ᱫᱟᱲᱮ ᱠᱚᱜᱼᱟ, ᱯᱮ ᱠᱚᱱᱟ ᱦᱩᱭ ᱫᱟᱲᱮ ᱠᱚᱜᱼᱟ, ᱯᱩᱱ ᱠᱚᱱᱟ ᱦᱚᱸᱛᱚ ᱦᱩᱭ ᱫᱟᱲᱮ ᱠᱚᱜᱼᱟ᱾ ᱢᱮᱱᱠᱷᱟᱱ ᱜᱩᱨᱩ ᱜᱚᱢᱠᱮ ᱟᱹᱰᱤ ᱡᱚᱛᱷᱟᱛ ᱥᱟᱺᱦᱤᱡ ᱵᱮᱠᱠᱷᱟ ᱥᱟᱺᱦᱤᱡ ᱱᱚᱰᱮ ᱵᱮᱱᱟᱣ ᱠᱟᱫᱟ ᱚᱛ, ᱚᱛ ᱫᱚ ᱜᱳᱞ ᱜᱮᱭᱟ᱾ ᱚᱱᱟ ᱚᱛ ᱜᱳᱞ ᱜᱮ ᱠᱷᱟᱹᱛᱤᱨ ᱛᱮ ᱚᱱᱟ ᱟᱠᱷᱚᱨ ᱦᱚᱸ ᱠᱤᱱᱛᱩ ᱜᱳᱞ ᱜᱮ ᱵᱮᱱᱟᱣ ᱠᱟᱫᱟ᱾ ᱩᱫ ᱫᱚ ᱪᱮᱫᱟᱜ ᱩᱫ ᱮ ᱧᱩᱛᱩᱢ ᱠᱮᱫᱟ? ᱠᱟᱨᱚᱱ ᱟᱵᱚ ᱵᱚᱱ ᱵᱟᱲᱟᱭ ᱜᱮᱭᱟ ᱵᱩᱥᱩᱵ ᱩᱫ ᱥᱮ ᱠᱟᱴ ᱩᱫ ᱡᱚᱠᱷᱚᱱ ᱵᱚᱨᱥᱟ ᱫᱤᱱ ᱡᱟᱱᱟᱢᱚᱜᱼᱟ ᱵᱟᱝ, ᱚᱱᱟ ᱨᱮᱱᱟᱜ ᱪᱤᱛᱟᱹᱨ ᱪᱮᱫ ᱞᱮᱠᱟ ᱵᱮᱱᱟᱣᱚᱜᱼᱟ, ᱴᱷᱤᱠ ᱜᱩᱨᱩ ᱜᱚᱢᱠᱮ ᱠᱤᱱᱛᱩ ᱚᱱᱠᱟ ᱜᱮ ᱦᱚᱸ ᱱᱤᱭᱟᱹ ᱩᱫ ᱨᱮᱱᱟᱜ ᱟᱠᱷᱚᱨ ᱨᱮᱱᱟᱜ ᱪᱤᱛᱟᱹᱨ ᱫᱚ ᱚᱱᱠᱟ ᱜᱮ ᱵᱮᱱᱟᱣ ᱠᱟᱫᱟ᱾ ᱛᱟᱦᱞᱮ ᱯᱨᱚᱛᱤᱴᱤ ᱚᱠᱷᱚᱨ, ᱩᱱᱠᱩ ᱠᱷᱟᱹᱞᱤ ᱚᱱᱟ ᱱᱤᱭᱟᱹᱠᱤᱱ ᱵᱟᱨᱭᱟ ᱢᱚᱛᱚ ᱫᱚ ᱵᱟᱝ, ᱯᱨᱚᱛᱤᱴᱤ ᱚᱠᱷᱚᱨ ᱨᱮᱱᱟᱜ ᱠᱤᱱᱛᱩ ᱢᱤᱢᱤᱫ ᱜᱚᱴᱟᱝ ᱤᱭᱟᱹ ᱦᱮᱱᱟᱜ ᱠᱟᱫᱟ, ᱵᱮᱠᱠᱷᱟ ᱦᱮᱱᱟᱜ ᱠᱟᱫᱟ᱾ ᱪᱮᱫᱟᱜ ᱱᱤᱭᱟᱹ ᱫᱚ ᱩᱫ, ᱪᱮᱫᱟᱜ ᱱᱤᱭᱟᱹ ᱫᱚ ᱚᱞ, ᱪᱮᱫᱟᱜ ᱱᱤᱭᱟᱹ ᱫᱚ ᱟᱡ, ᱪᱮᱫᱟᱜ ᱱᱤᱭᱟᱹ ᱫᱚ ᱟᱢ, ᱪᱮᱫᱟᱜ ᱚᱝ ᱫᱚ ᱱᱚᱝᱠᱟ ᱵᱚᱱ ᱚᱞᱟ, ᱚᱝ ᱡᱚᱠᱷᱚᱱ ᱟᱵᱚ ᱵᱚᱱ ᱢᱮᱱᱟ ᱚᱝ ᱫᱚ ᱪᱮᱫᱟᱜ ᱵᱚᱱ ᱱᱚᱝᱠᱟ ᱵᱚᱱ ᱚᱞ ᱠᱮᱫᱟ, ᱚᱱᱟ ᱨᱮᱱᱟᱜ ᱜᱩᱨᱩ ᱜᱚᱢᱠᱮ ᱵᱮᱠᱠᱷᱟᱭ ᱮᱢ ᱠᱟᱫᱟ᱾ ᱡᱩᱫᱤ ᱢᱚᱪᱟ ᱠᱷᱚᱱ ᱚᱝᱟ ᱵᱟᱝ, ᱚᱱᱟ ᱨᱮᱱᱟᱜ ᱪᱤᱛᱟᱹᱨ ᱚᱠᱟ ᱞᱮᱠᱟ ᱵᱮᱱᱟᱣᱚᱜᱼᱟ, ᱱᱤᱭᱟᱹ ᱦᱚᱭ ᱟᱨ ᱱᱤᱭᱟᱹ ᱵᱟᱱᱟᱨ ᱞᱩᱴᱤ ᱨᱮᱱᱟᱜ, ᱚᱱᱟ ᱠᱷᱟᱹᱛᱤᱨ ᱛᱮᱜᱮ ᱚᱱᱟ ᱚᱝ ᱚᱠᱷᱚᱨ ᱫᱚ ᱚᱱᱠᱟ ᱜᱩᱨᱩ ᱜᱚᱢᱠᱮ ᱚᱞ᱾ ᱛᱟᱦᱞᱮ ᱱᱚᱜᱼᱚ ᱱᱚᱝᱠᱟ ᱡᱩᱫᱤ ᱮᱴᱟᱜ ᱠᱚ ᱞᱤᱯᱤ ᱨᱮ, ᱡᱮᱢᱚᱱ ᱵᱟᱝᱞᱟ ᱞᱤᱯᱤ, ᱦᱤᱱᱫᱤ ᱞᱤᱯᱤ, ᱳᱲᱤᱭᱟ ᱞᱤᱯᱤ ᱥᱮ ᱱᱤᱭᱟᱹ ᱨᱳᱢᱟᱱ ᱞᱤᱯᱤ ᱥᱮ ᱚᱱᱟ ᱠᱚ ᱞᱤᱯᱤ ᱨᱮᱧ ᱠᱩᱞᱤ ᱯᱮᱭᱟ, ᱪᱮᱫᱟᱜ ᱱᱤᱭᱟᱹ ᱫᱚ ᱠᱚ ᱫᱚ ᱪᱮᱫᱟᱜ ᱱᱚᱝᱠᱟᱢ ᱚᱞ ᱫᱟ? ᱩᱱᱤ ᱠᱤᱱᱛᱩ ᱛᱤᱥ ᱦᱚᱸ ᱵᱟᱭ ᱞᱟᱹᱭ ᱫᱟᱲᱮᱭᱟᱜᱼᱟ᱾ ᱠᱟᱨᱚᱱ ᱚᱱᱟ ᱠᱚ ᱞᱤᱯᱤ ᱫᱚ ᱦᱩᱭᱩᱜ ᱠᱟᱱᱟ ᱤᱵᱷᱳᱞᱤᱭᱩᱥᱚᱱ ᱞᱤᱯᱤ ᱠᱟᱱᱟ, ᱡᱟᱦᱟᱸ ᱫᱚ ᱦᱟᱱᱮ ᱯᱟᱞᱤ ᱯᱨᱟᱠᱨᱤᱛ ᱠᱷᱚᱡ, ᱡᱟᱦᱟᱸ ᱚᱥᱳᱠᱟᱱ ᱞᱤᱯᱤ ᱯᱮ ᱟᱸᱡᱚᱢ ᱠᱟᱜ ᱛᱟᱵᱚᱱ ᱜᱮᱭᱟ, ᱚᱱᱟ ᱠᱚ ᱞᱤᱯᱤ ᱠᱷᱚᱡ, ᱢᱟᱱᱮ ᱪᱮᱫ ᱠᱚ ᱢᱮᱱᱟ, ᱚᱱᱟ ᱤᱵᱷᱳᱞᱤᱭᱩᱥᱚᱱ ᱠᱟᱛᱮ ᱠᱚ ᱵᱮᱱᱟᱣ ᱤᱫᱤ ᱠᱟᱫᱟ᱾ ᱚᱱᱟ ᱚᱥᱳᱠᱟᱱ ᱞᱤᱯᱤ ᱜᱮ ᱡᱚᱠᱷᱚᱱ ᱚᱥᱳᱠᱟᱜ ᱟᱭᱢᱟ ᱢᱮᱱᱩᱥᱠᱨᱤᱯᱴ ᱦᱮᱱᱟᱜ ᱠᱟᱫᱟ, ᱚᱱᱟ ᱞᱤᱯᱤ ᱛᱮᱠᱚ ᱚᱞ ᱞᱮᱫᱟ ᱩᱱ ᱥᱚᱢᱚᱭ ᱨᱮ᱾ ᱮᱵᱟᱨ ᱚᱱᱟ ᱠᱚ ᱞᱤᱯᱤ ᱠᱷᱚᱡ ᱱᱤᱭᱟᱹ ᱫᱚᱠᱚ ᱢᱚᱰᱤᱯᱷᱟᱭ ᱠᱟᱛᱮ ᱱᱤᱡᱮᱨ ᱱᱤᱡᱮᱨ ᱠᱚ ᱵᱮᱱᱟᱣ ᱠᱮᱫᱟ᱾ ᱡᱮᱢᱚᱱ ᱫᱮᱵᱚᱱᱟᱜᱚᱨᱤ ᱦᱮᱡ ᱮᱱᱟ, ᱱᱮᱛᱮ ᱦᱮᱡ ᱮᱱᱟ ᱵᱟᱝᱞᱟ ᱞᱤᱯᱤ, ᱱᱮᱛᱮ ᱦᱮᱡ ᱮᱱᱟ ᱚᱱᱮ ᱚᱥᱚᱢᱤᱭᱟ ᱞᱤᱯᱤ, ᱚᱱᱠᱟ ᱢᱤᱫᱴᱮᱱ ᱞᱤᱯᱤ ᱠᱷᱚᱡ ᱜᱮ ᱚᱱᱟ ᱠᱚᱨᱮᱱᱟᱜ ᱫᱚ ᱵᱷᱟᱜᱽ ᱠᱟᱱᱟ᱾ ᱚᱱᱟ ᱠᱚ ᱤᱵᱷᱳᱞᱩᱥᱚᱱ ᱠᱟᱛᱮ ᱱᱤᱡᱮᱨ ᱞᱮᱠᱟ ᱠᱚ ᱵᱮᱱᱟᱣ ᱤᱫᱤ ᱠᱟᱫᱟ ᱥᱮᱠᱚ ᱢᱚᱰᱤᱯᱷᱟᱭ ᱤᱫᱤ ᱠᱟᱫᱟ᱾ ᱚᱱᱠᱟ ᱜᱮ ᱦᱟᱸᱜ ᱫᱮᱵᱚᱱᱟᱜᱚᱨᱤ ᱞᱤᱯᱤ ᱦᱚᱸ ᱚᱱᱟ ᱚᱥᱳᱠᱟᱱ ᱞᱤᱯᱤ ᱥᱮ ᱡᱟᱦᱟᱸ ᱯᱟᱞᱤ ᱯᱨᱟᱠᱨᱤᱛ ᱞᱤᱯᱤ, ᱚᱱᱟ ᱞᱤᱯᱤ ᱠᱷᱚᱡ ᱜᱮ ᱠᱤᱱᱛᱩ ᱚᱱᱟ ᱫᱚ ᱢᱚᱰᱤᱯᱷᱤᱠᱮᱥᱚᱱ ᱠᱟᱛᱮ ᱠᱚ ᱵᱮᱱᱟᱣ ᱠᱟᱫᱟ᱾ ᱢᱮᱱᱠᱷᱟᱱ ᱟᱵᱚ ᱚᱞᱪᱤᱠᱤ ᱞᱤᱯᱤ ᱫᱚ ᱚᱱᱠᱟ ᱢᱚᱰᱤᱯᱷᱤᱠᱮᱥᱚᱱ ᱠᱟᱛᱮ ᱫᱚ ᱵᱟᱝ ᱵᱮᱱᱟᱣ ᱠᱟᱱᱟ᱾ ᱜᱩᱨᱩ ᱜᱚᱢᱠᱮ ᱜᱟᱹᱦᱤᱨ ᱥᱟᱺᱦᱤᱡ ᱵᱤᱜᱽᱜᱟᱱᱤ ᱞᱮᱠᱟ ᱢᱤᱫᱴᱮᱱ ᱪᱤᱱᱛᱟᱹ ᱵᱷᱟᱵᱽᱱᱟ ᱠᱟᱛᱮ ᱜᱮ ᱱᱤᱭᱟᱹ ᱨᱮᱱᱟᱜ ᱞᱤᱯᱤ ᱫᱚ ᱠᱤᱱᱛᱩᱭ ᱵᱮᱱᱟᱣ ᱟᱠᱟᱫ ᱛᱟᱵᱚᱱᱟ, ᱡᱟᱦᱟᱸ ᱠᱚᱫᱚ ᱮᱴᱟᱜ ᱠᱚ ᱞᱤᱯᱤ ᱨᱮᱫᱚ ᱩᱱᱟᱹᱜ ᱡᱚᱛᱷᱟᱛ ᱥᱟᱺᱦᱤᱡ ᱵᱮᱠᱠᱷᱟ ᱜᱮ ᱱᱤᱛ ᱦᱟᱹᱵᱤᱡ ᱛᱮ ᱵᱟᱠᱚ ᱮᱢ ᱫᱟᱲᱮ ᱚᱠᱚᱭ ᱜᱮ᱾ ᱵᱟᱝᱞᱟ ᱞᱤᱯᱤ ᱨᱮᱱ ᱡᱟᱦᱟᱸᱭ ᱠᱚ ᱮᱠᱥᱯᱟᱨᱴ, ᱩᱱᱠᱩ ᱪᱮᱫᱟᱜ ᱮᱢ ᱠᱩᱞᱤᱭᱮᱭᱟ ᱪᱮᱫᱟᱜ ᱠᱚ ᱫᱚ ᱱᱚᱝᱠᱟ ᱠᱚ ᱚᱞᱟ? ᱡᱮᱢᱚᱱ ᱨᱳᱢᱟᱱ ᱞᱤᱯᱤ ᱨᱮᱱ ᱦᱚᱸ ᱪᱮᱫᱟᱜ ᱮᱢ ᱠᱩᱞᱤ ᱞᱮᱠᱷᱟᱱ ᱪᱮᱫᱟᱜ ᱥᱮ Q ᱫᱚ ᱪᱮᱫᱟᱜ ᱱᱚᱝᱠᱟ ᱛᱟᱞᱟ ᱨᱮᱫᱚ ᱫᱟᱜᱽ? ᱵᱟᱠᱚ ᱞᱟᱹᱭ ᱫᱟᱲᱮᱭᱟᱜᱼᱟ᱾ ᱞᱮᱴᱤᱱ ᱞᱤᱯᱤ ᱠᱷᱚᱡ ᱚᱱᱟ ᱦᱮᱡ ᱠᱟᱱᱟ, ᱡᱮᱦᱮᱛᱩ ᱚᱱᱟ ᱨᱳᱢᱟᱱ ᱞᱤᱯᱤ ᱫᱚ᱾ ᱟᱨ ᱫᱮᱵᱚᱱᱟᱜᱚᱨᱤ ᱞᱤᱯᱤ ᱠᱚ, ᱚᱱᱟ ᱠᱚᱢᱟᱧ ᱞᱟᱹᱭ ᱠᱮᱫ, ᱥᱟᱱᱟᱢ ᱦᱟᱱᱮ ᱯᱟᱞᱤ ᱯᱨᱟᱠᱨᱤᱛ ᱞᱤᱯᱤ ᱠᱷᱚᱡ ᱚᱱᱟ ᱠᱚ ᱦᱮᱡ ᱠᱟᱱᱟ, ᱮᱵᱷᱩᱞᱩᱥᱚᱱ ᱠᱟᱛᱮ ᱦᱮᱡ ᱠᱟᱱᱟ᱾ ᱡᱚᱛᱚ ᱦᱚᱲ ᱟᱯᱟᱱ ᱟᱹᱯᱤᱱᱟᱜ ᱥᱩᱡᱳᱜᱽ ᱥᱩᱵᱤᱫᱷᱟ ᱞᱮᱠᱟ ᱩᱱᱠᱩ ᱠᱚ ᱢᱚᱰᱤᱯᱷᱤᱠᱮᱥᱚᱱ ᱠᱟᱛᱮ ᱠᱚ ᱵᱮᱱᱟᱣ ᱤᱫᱤ ᱠᱟᱫᱟ᱾ ᱚᱱᱟ ᱨᱮᱱᱟᱜ ᱦᱟᱸᱜ ᱤᱭᱟᱹᱧ ᱩᱫᱩᱜ ᱟᱯᱮ ᱠᱟᱱ ᱛᱟᱵᱚᱱᱟ, ᱰᱤᱥᱯᱞᱮ ᱨᱮ ᱦᱟᱸᱜ ᱡᱚᱠᱷᱚᱱ ᱵᱷᱤᱰᱤᱭᱳ ᱦᱟᱸᱜ ᱤᱧ ᱯᱟᱵᱽᱞᱤᱥᱟ, ᱛᱚᱠᱷᱚᱱ ᱦᱟᱸᱜ ᱚᱱᱟ ᱥᱟᱭᱤᱰ ᱨᱮ ᱦᱟᱸᱜ ᱤᱧ ᱮᱢᱟᱣ ᱛᱟᱵᱚᱱᱟ, ᱚᱱᱟ ᱚᱵᱚᱥᱥᱳᱭ ᱯᱮ ᱧᱮᱞ ᱛᱟᱵᱚᱱᱟ᱾ ᱛᱚᱵᱮ ᱟᱹᱱᱤᱡ ᱯᱮ ᱵᱩᱡᱽ ᱫᱟᱲᱮᱭᱟᱜᱼᱟ ᱡᱮ ᱚᱠᱟ ᱠᱚ ᱞᱤᱯᱤ ᱚᱠᱟ ᱠᱟᱛᱮ ᱦᱮᱡ ᱠᱟᱱᱟ᱾ ᱢᱮᱱᱠᱷᱟᱱ ᱜᱩᱨᱩ ᱜᱚᱢᱠᱮᱭᱟᱜ ᱞᱤᱯᱤ ᱡᱟᱦᱟᱸᱭ ᱵᱮᱱᱟᱣ ᱠᱟᱜ, ᱚᱱᱟ ᱫᱚ ᱯᱨᱚᱛᱤᱴᱤ ᱨᱮᱱᱟᱜ ᱟᱹᱰᱤ ᱢᱚᱡᱽ ᱥᱟᱺᱦᱤᱡ ᱵᱮᱠᱠᱷᱟ ᱦᱮᱱᱟᱜ ᱠᱟᱫᱟ᱾ ᱜᱚᱢᱠᱮ ᱯᱟᱥᱮᱡ ᱟᱨᱦᱚᱸ ᱢᱚᱡᱽ ᱛᱮᱢ ᱵᱮᱠᱠᱷᱟ ᱫᱟᱲᱮ ᱠᱮᱭᱟ ᱱᱤᱭᱟᱹ᱾ ᱦᱚᱸ, ᱟᱨ ᱠᱟᱹᱴᱤᱡ ᱛᱷᱚᱲᱟ ᱚᱱᱮ ᱟᱹᱵᱤᱱ ᱡᱟᱦᱟᱸ ᱵᱤᱱ ᱨᱚᱲ ᱠᱮᱭᱟ, ᱚᱸᱰᱮ ᱜᱮ ᱛᱷᱚᱲᱟ ᱱᱟᱥᱮᱭᱟᱜ 1 ᱢᱤᱱᱤᱴ ᱜᱟᱱ ᱞᱤᱧ ᱨᱚᱲ ᱧᱚᱜᱟ᱾ ᱱᱚᱜᱼᱚᱭ ᱡᱮ ᱚ ᱵᱚᱱ ᱢᱮᱱᱮᱜᱼᱟ, ᱚ ᱠᱷᱚᱱ ᱚᱛ ᱡᱟᱦᱟᱸ ᱵᱤᱱ ᱢᱮᱱ ᱤᱫᱤ ᱠᱮᱜᱼᱟ, ᱚᱱᱠᱟ ᱜᱮ ᱚᱝ ᱨᱮᱱᱟᱜ ᱦᱚᱸ ᱢᱮᱱᱟᱜᱼᱟ᱾ ᱟᱪᱪᱷᱟ, ᱚᱝ ᱨᱮᱱᱟᱜ ᱦᱚᱸ ᱢᱤᱫᱴᱟᱝ ᱢᱮᱱᱟᱜ ᱟᱠᱟᱫᱼᱟ, ᱚᱱᱟ ᱫᱚ ᱚᱝ ᱢᱤᱱᱤᱝ ᱮᱜᱼᱟᱭ᱾ ᱚᱱᱠᱟ ᱜᱮ ᱚᱞ ᱨᱮᱱᱟᱜ ᱦᱚᱸ ᱢᱤᱫᱴᱟᱝ ᱢᱮᱱᱟᱜ ᱟᱠᱟᱫᱼᱟ, ᱚᱱᱟ ᱫᱚ ᱚᱱᱟ ᱜᱮ ᱢᱤᱱᱤᱝ ᱮᱜᱼᱟᱭ᱾ ᱚᱱᱠᱟ ᱜᱮ ᱟᱡ ᱨᱮᱱᱟᱜ ᱦᱚᱸ ᱢᱤᱫᱴᱟᱝ ᱚᱠᱠᱷᱚᱨ ᱢᱮᱱᱟᱜ ᱟᱠᱟᱫᱟ, ᱚᱱᱟ ᱦᱚᱸ ᱢᱤᱱᱤᱝ ᱮᱜᱼᱟ᱾ ᱟᱢ ᱨᱮᱱᱟᱜ ᱦᱚᱸ ᱢᱤᱫᱴᱟᱝ ᱚᱠᱠᱷᱚᱨ ᱢᱮᱱᱟᱜ ᱟᱠᱟᱫᱟ, ᱚᱱᱟ ᱦᱚᱸᱭ ᱢᱤᱱᱤᱝ ᱮᱜᱼᱟ᱾ ᱤᱧ ᱨᱮᱱᱟᱜ ᱠᱷᱟᱹᱞᱤ ᱤᱧ ᱡᱩᱫᱤ ᱟᱹᱵᱤᱱ ᱱᱤᱝᱠᱟᱹ ᱵᱤᱱ ᱚᱞ ᱠᱮᱫᱟ, ᱤᱧ ᱨᱮᱱᱟᱜ ᱮ ᱢᱤᱱᱤᱝ ᱮᱜᱼᱟ, ᱤᱧ᱾ ᱤᱨ, ᱚᱱᱠᱟ ᱜᱮ ᱤᱨ ᱱᱚᱝᱠᱟ ᱡᱩᱫᱤ ᱵᱤᱱ ᱚᱞ ᱠᱮᱜᱼᱟ, ᱚᱱᱟ ᱤᱨ ᱨᱮᱱᱟᱜ ᱦᱚᱸ ᱢᱤᱱᱤᱝ ᱮᱜᱼᱟ᱾ ᱤᱥ ᱨᱮᱱᱟᱜ ᱦᱚᱸ ᱚᱱᱠᱟ ᱜᱮ, ᱤᱦ ᱨᱮᱱᱟᱜ ᱦᱚᱸ ᱚᱱᱠᱟ ᱜᱮ᱾ ᱡᱚᱛᱚ ᱨᱮᱱᱟᱜ ᱜᱮ ᱡᱟᱦᱟᱸ ᱢᱮᱱᱟᱜ ᱟᱠᱟᱫᱼᱟ, ᱡᱟᱦᱟᱸ ᱛᱤᱱᱟᱹᱜ ᱜᱮ ᱟᱲᱟᱝ ᱟᱹᱱᱩᱡ ᱢᱮᱱᱟᱜᱼᱟ, ᱡᱚᱛᱚ ᱜᱮ᱾ ᱟᱨ ᱡᱮᱢᱚᱱ ᱩᱞᱴᱟᱹ ᱯᱷᱩᱞᱴᱟᱹ ᱡᱟᱦᱟᱸ ᱵᱚᱱ ᱨᱚᱲ ᱠᱟᱱᱟ, ᱱᱚᱣᱟ ᱠᱚᱫᱚ ᱵᱚᱱᱫ ᱢᱟ᱾ ᱫᱤᱥᱚᱢ ᱦᱚᱲ ᱠᱚᱴᱷᱮᱱ ᱡᱟᱦᱟᱸᱭ ᱠᱚᱠᱚ ᱵᱤᱨᱳᱫᱷᱮᱜᱼᱟ, ᱩᱱᱠᱩ ᱦᱚᱸ ᱟᱵᱚᱨᱮᱱ ᱦᱚᱲ ᱠᱟᱱ ᱜᱮᱭᱟ ᱠᱚ, ᱡᱟᱹᱛᱤ ᱥᱟᱶᱛᱟ ᱨᱮᱱ ᱦᱚᱲ ᱠᱟᱱᱟ ᱠᱚ᱾ ᱢᱤᱫᱴᱟᱝ ᱜᱟᱬᱟ ᱠᱷᱚᱱ ᱡᱚᱛᱚ ᱦᱚᱲ ᱵᱚᱱ ᱦᱮᱡ ᱟᱠᱟᱱᱟ, ᱡᱚᱛᱚ ᱜᱮ ᱯᱤᱞᱪᱩ ᱜᱟᱬᱟ ᱠᱚ ᱠᱟᱱᱟ ᱵᱚᱱ, ᱡᱚᱛᱚ ᱜᱮ ᱢᱤᱫ ᱴᱷᱮᱱ ᱢᱤᱫᱴᱟᱝ ᱛᱷᱟᱹᱨᱤ ᱨᱮ ᱡᱚᱢ ᱦᱚᱲ ᱠᱟᱱᱟ ᱵᱚᱱ, ᱟᱨ ᱢᱤᱫ ᱨᱚᱠᱚᱢ ᱢᱤᱫᱴᱟᱝ ᱢᱟᱭᱟᱢ ᱨᱮᱱ ᱦᱚᱲ ᱠᱟᱱᱟ ᱵᱚᱱ᱾ ᱵᱟᱫ ᱵᱤᱵᱟᱫ ᱟᱞᱚ ᱪᱟᱞᱟᱜ ᱢᱟ᱾ ᱵᱟᱫ ᱵᱤᱵᱟᱫ ᱪᱟᱞᱟᱣ ᱞᱮᱱᱠᱷᱟᱱ ᱠᱤᱪᱷᱤ ᱜᱟᱱ ᱦᱚᱲ ᱫᱚ ᱛᱟᱭᱚᱢᱚᱜᱼᱟ ᱠᱚ, ᱠᱤᱪᱷᱤ ᱜᱟᱱ ᱦᱚᱲ ᱫᱚ ᱞᱟᱦᱟ ᱥᱮᱱ ᱠᱚ ᱪᱟᱞᱟᱜᱼᱟ, ᱟᱨ ᱠᱤᱪᱷᱤ ᱜᱟᱱ ᱫᱚ ᱱᱚᱣᱟ ᱛᱟᱯᱟᱢ ᱨᱮᱜᱮ, ᱱᱮᱭᱟᱣ ᱡᱷᱚᱜᱽᱲᱟ ᱨᱮᱜᱮ ᱠᱩᱨᱩᱢᱩᱴᱩ ᱠᱚ ᱛᱟᱦᱮᱱᱟ, ᱟᱨ ᱟᱹᱰᱤ ᱜᱟᱱ ᱟᱵᱚᱣᱟᱜ ᱟᱱᱟᱴ ᱮᱴᱠᱮᱴᱚᱬᱮ ᱵᱚᱞᱚᱱᱟ ᱥᱟᱶᱛᱟ ᱨᱮ, ᱥᱚᱢᱟᱡᱽ ᱨᱮ, ᱟᱨ ᱟᱵᱚ ᱞᱟᱦᱟ ᱥᱮᱱ ᱵᱟᱵᱚ ᱞᱟᱦᱟ ᱫᱟᱲᱮᱭᱟᱜᱼᱟ, ᱴᱮᱸᱜᱮᱲ ᱪᱮᱸᱜᱮᱲ ᱨᱮᱵᱚᱱ ᱛᱟᱦᱮᱱᱟ᱾ ᱟᱨ ᱱᱩᱠᱩᱣᱟᱜ ᱫᱚ ᱡᱩᱢᱤᱫ ᱵᱟᱹᱱᱩᱜᱼᱟ, ᱚᱱᱮ ᱚᱱᱟ ᱫᱤᱥᱚᱢ ᱦᱚᱲ ᱠᱚ ᱞᱟᱸᱫᱟ ᱟᱵᱚᱱᱟ ᱟᱵᱚ᱾ ᱟᱹᱰᱤ ᱢᱚᱡᱽ ᱠᱟᱛᱷᱟ ᱜᱚᱢᱠᱮ ᱦᱟᱸᱜ ᱢᱩᱪᱟᱹᱫ ᱨᱮ ᱠᱤᱱᱛᱩᱭ ᱞᱟᱹᱭ ᱠᱮᱫᱟ, ᱡᱟᱦᱟᱸ ᱫᱚ ᱡᱮ ᱟᱵᱚ ᱟᱵᱚ ᱛᱟᱞᱟ ᱨᱮᱵᱚᱱ ᱠᱷᱟᱹᱯᱟᱹᱨᱤᱭᱟᱹ ᱞᱮᱱᱠᱷᱟᱡ, ᱛᱟᱦᱞᱮ ᱮᱴᱟᱜ ᱠᱚ ᱡᱟᱹᱛ ᱠᱚ ᱥᱮ ᱡᱟᱦᱟᱸᱭ ᱪᱷᱟᱹᱛᱤᱠ ᱠᱚ ᱥᱮ ᱢᱩᱥᱞᱟᱹ ᱠᱚ, ᱛᱩᱲᱩᱠ ᱠᱚ, ᱩᱱᱠᱩ ᱫᱚ ᱦᱟᱸᱜ ᱠᱤᱱᱛᱩ ᱟᱵᱚ ᱟᱹᱰᱤ ᱱᱤᱪᱟᱹᱲ ᱢᱮᱫ ᱛᱮᱠᱚ ᱧᱮᱞ ᱵᱚᱱᱟ ᱟᱨ ᱠᱚ ᱢᱚᱱᱮᱭᱟ ᱱᱩᱠᱩ ᱟᱠᱚ ᱛᱟᱞᱟᱨᱮ ᱡᱩᱢᱤᱫ ᱵᱟᱹᱱᱩᱜᱼᱟ᱾ ᱡᱚᱛᱚ ᱠᱷᱚᱡ ᱢᱟᱨᱟᱝ ᱫᱚ ᱦᱩᱭᱩᱜ ᱠᱟᱱᱟ ᱡᱩᱢᱤᱫ᱾ ᱟᱫᱚ ᱡᱟᱦᱟᱸᱭ ᱠᱚᱯᱮ ᱵᱤᱨᱳᱫᱮᱫ ᱛᱟᱵᱚᱱᱟ ᱥᱮ ᱡᱟᱦᱟᱸᱭ ᱠᱚᱯᱮ ᱥᱟᱯᱳᱨᱴᱮᱫ ᱠᱟᱱ ᱛᱟᱵᱚᱱᱟ, ᱟᱵᱚ ᱛᱟᱞᱟᱨᱮ ᱠᱷᱟᱹᱯᱟᱹᱨᱤᱭᱟᱹ ᱵᱟᱝ ᱠᱟᱛᱮ ᱦᱚᱸᱜᱼᱚ ᱱᱚᱝᱠᱟ ᱢᱚᱡᱽ ᱜᱮ, ᱢᱚᱡᱽ ᱥᱟᱺᱦᱤᱡ ᱜᱟᱞᱢᱟᱨᱟᱣ ᱠᱟᱛᱮ ᱡᱩᱫᱤ ᱟᱵᱚ ᱛᱟᱞᱟ ᱨᱮᱱᱟᱜ ᱡᱟᱦᱟᱸ ᱮᱯᱮᱨᱦᱮᱸᱰᱮᱡ ᱦᱮᱱᱟᱜ ᱟᱠᱟᱫ ᱥᱮ ᱩᱱᱠᱩ ᱡᱟᱦᱟᱸᱭ ᱠᱚ ᱦᱟᱸᱜ ᱚᱞᱪᱤᱠᱤ ᱠᱚ ᱵᱤᱨᱳᱫᱷ ᱫᱟ, ᱩᱱᱠᱩ ᱦᱚᱸ ᱵᱟᱝᱠᱚ ᱵᱩᱡᱷᱟᱹᱣ ᱫᱟᱲᱮᱭᱟᱜ ᱠᱟᱱ, ᱩᱱᱠᱩ ᱡᱩᱫᱤ ᱱᱚᱝᱠᱟᱱᱟᱜ ᱰᱤᱥᱠᱟᱥᱚᱱ ᱨᱮᱠᱚ ᱦᱮᱡ ᱞᱮᱱᱠᱷᱟᱡ, ᱛᱟᱦᱚᱞᱮ ᱫᱚ ᱡᱚᱛᱚ ᱠᱷᱚᱡ ᱱᱟᱯᱟᱭ ᱦᱩᱭᱩᱜᱼᱟ᱾ ᱠᱟᱨᱚᱱ ᱱᱤᱭᱟᱹ ᱫᱷᱟᱹᱨᱛᱤ ᱨᱮᱱᱟᱜ ᱡᱟᱦᱟᱸ ᱛᱤᱱ ᱢᱟᱨᱟᱝ ᱥᱚᱢᱚᱥᱥᱟ ᱠᱟᱱ ᱜᱮ, ᱡᱩᱫᱤ ᱫᱩᱲᱩᱵ ᱧᱟᱯᱟᱢ ᱠᱟᱛᱮ ᱮᱢ ᱟᱞᱳᱪᱚᱱᱟᱭᱟ ᱵᱟᱝ, ᱚᱱᱟ ᱥᱚᱞᱦᱮ ᱛᱮᱦᱚᱸ ᱥᱚᱞᱦᱮᱜ ᱜᱮᱭᱟ᱾ ᱚᱱᱟ ᱫᱚ ᱡᱟᱦᱟᱸ ᱛᱤᱱ ᱢᱟᱨᱟᱝ ᱡᱚᱴᱤᱞ ᱤᱭᱟᱹ ᱠᱟᱱ ᱜᱮ, ᱡᱟᱦᱟᱸ ᱛᱤᱱᱟᱹᱜ ᱡᱚᱴᱤᱞ ᱥᱚᱢᱚᱥᱥᱟ ᱠᱟᱱ ᱜᱮ, ᱟᱨ ᱡᱩᱫᱤ ᱠᱷᱟᱹᱯᱟᱹᱨᱤ ᱛᱮᱜᱮᱢ ᱛᱟᱦᱮᱱᱟ, ᱟᱢ ᱦᱚᱸ ᱜᱟᱞᱢᱟᱨᱟᱣ ᱨᱮᱜᱮ ᱵᱟᱢ ᱫᱩᱲᱩᱵᱼᱟ ᱥᱮ ᱱᱚᱝᱠᱟ ᱟᱞᱳᱪᱚᱱᱟ ᱨᱮ ᱵᱟᱢ ᱦᱤᱡᱩᱜᱼᱟ, ᱛᱟᱦᱚᱞᱮ ᱫᱚ ᱚᱱᱟ ᱢᱟ ᱵᱟᱹᱲᱛᱤ ᱤᱫᱤᱭᱟ, ᱟᱨᱦᱚᱸ ᱵᱟᱹᱲᱛᱤ ᱥᱮᱫ ᱜᱮ ᱪᱟᱞᱟᱜᱼᱟ᱾ ᱟᱫᱚ ᱱᱮᱦᱚᱨ ᱦᱩᱭᱩᱜ ᱠᱟᱱᱟ ᱵᱟᱱᱟᱨ ᱯᱚᱠᱠᱷᱚ ᱜᱮ, ᱡᱟᱦᱟᱸᱭ ᱠᱚᱯᱮ ᱵᱤᱨᱩᱫᱷ ᱫᱟ ᱟᱨ ᱡᱟᱦᱟᱸᱭ ᱠᱚᱯᱮ ᱥᱟᱯᱳᱨᱴᱟᱜ ᱠᱟᱱᱟ, ᱟᱵᱚ ᱛᱟᱞᱟᱨᱮ ᱡᱩᱫᱤ ᱱᱚᱝᱠᱟᱱᱟᱜ ᱟᱞᱳᱪᱚᱱᱟ ᱨᱮᱯᱮ ᱦᱤᱡᱩᱜ ᱛᱟᱵᱚᱱᱟ, ᱱᱚᱝᱠᱟᱱᱟᱜ ᱜᱟᱞᱢᱟᱨᱟᱣ ᱨᱮᱯᱮ ᱥᱚᱞᱦᱮ ᱥᱮᱫ ᱯᱮ ᱦᱤᱡᱩᱜ ᱛᱟᱵᱚᱱᱟ, ᱛᱟᱦᱚᱞᱮ ᱚᱵᱚᱥᱥᱳᱭ ᱱᱤᱭᱟᱹ ᱛᱤᱦᱤᱧ ᱦᱟᱸᱜ ᱡᱟᱦᱟᱸ ᱟᱵᱚ ᱛᱟᱞᱟᱨᱮ ᱢᱚᱱᱚᱢᱟᱞᱤᱱᱱᱚ ᱦᱩᱭ ᱠᱟᱱ ᱥᱮ ᱵᱟᱝ ᱵᱩᱡᱽ ᱛᱮᱜᱮ ᱥᱮ ᱵᱩᱡᱽ ᱛᱮᱜᱮ ᱦᱩᱭ ᱠᱟᱱ, ᱚᱱᱟ ᱠᱤᱱᱛᱩ ᱥᱚᱞᱦᱮ ᱫᱟᱲᱮᱭᱟᱜᱼᱟ᱾ ᱥᱮ ᱟᱵᱚ ᱱᱤᱭᱟᱹ ᱟᱵᱚᱣᱟᱜ ᱱᱤᱭᱟᱹ ᱥᱟᱱᱛᱟᱞᱤ ᱥᱳᱥᱟᱭᱴᱤ ᱵᱚᱱ ᱢᱮᱱ ᱥᱮ ᱱᱚᱜᱼᱚᱭ ᱡᱮ ᱟᱵᱚ ᱚᱞᱚᱜ ᱯᱟᱲᱦᱟᱜ, ᱚᱱᱟ ᱠᱤᱱᱛᱩ ᱛᱟᱭᱚᱢ ᱫᱟᱨᱟᱢ ᱦᱟᱸᱜ ᱟᱹᱰᱤ ᱱᱟᱯᱟᱭ ᱛᱮᱵᱚᱱ ᱞᱟᱦᱟ ᱪᱟᱞᱟᱣ ᱫᱟᱲᱮᱭᱟᱜᱼᱟ᱾ ᱡᱮᱢᱚᱱ ᱟᱵᱚ ᱢᱩᱫᱽ ᱨᱮᱜᱮ ᱧᱮᱞ ᱠᱚ ᱛᱟᱵᱚᱱ ᱯᱮ, ᱡᱟᱦᱟᱸᱭ ᱠᱚᱫᱚ ᱟᱭᱢᱟ ᱴᱨᱟᱭᱵᱮᱞ ᱜᱮ ᱦᱮᱱᱟᱜ ᱠᱚᱣᱟ, ᱩᱱᱠᱩᱣᱟᱜ ᱵᱷᱟᱥᱟ ᱦᱮᱱᱟᱜ ᱟᱠᱟᱫ ᱛᱟᱠᱚᱣᱟ, ᱱᱤᱡᱚᱥᱥᱚ ᱠᱤᱱᱛᱩ ᱞᱤᱯᱤ ᱵᱟᱹᱱᱩᱜ ᱛᱟᱠᱚᱣᱟ᱾ ᱩᱱᱠᱩ ᱱᱤᱡᱮᱨᱟᱜ ᱵᱷᱟᱥᱟ ᱛᱮ ᱯᱟᱲᱦᱟᱜ ᱞᱟᱹᱜᱤᱫ ᱛᱮ ᱮᱴᱟᱜ ᱦᱚᱲᱟᱜ ᱞᱤᱯᱤ ᱫᱷᱟᱨ ᱠᱟᱛᱮ ᱚᱱᱟ ᱛᱮᱠᱚ ᱯᱟᱲᱦᱟᱜ ᱠᱟᱱᱟ᱾ ᱢᱮᱱᱠᱷᱟᱱ ᱚᱱᱟ ᱠᱚᱫᱚ ᱟᱢ ᱯᱨᱟᱠ ᱯᱨᱟᱛᱷᱚᱢᱤᱠ ᱠᱷᱚᱡ ᱛᱚ ᱤᱭᱩᱱᱤᱵᱷᱟᱨᱥᱤᱴᱤ ᱫᱷᱟᱹᱵᱤᱡ ᱫᱚ ᱪᱟᱱᱥ ᱫᱚ ᱵᱟᱭ ᱮᱢᱟᱢᱟ ᱚᱞᱚᱜ ᱞᱟᱹᱜᱤᱫ, ᱱᱤᱡᱚᱥᱥᱚ ᱡᱚᱛᱚᱠᱷᱚᱱ ᱵᱟᱝ ᱞᱤᱯᱤ ᱵᱟᱢ ᱰᱮᱵᱷᱞᱚᱯᱟ᱾ ᱡᱮᱢᱚᱱ ᱟᱭᱢᱟ ᱦᱟᱸᱜ ᱞᱤᱯᱤ, ᱢᱤᱫ ᱵᱟᱨ ᱠᱚ ᱞᱤᱯᱤ ᱱᱮᱛᱟᱨ ᱫᱚᱠᱚ ᱟᱵᱤᱥᱠᱟᱨ ᱠᱟᱫ ᱛᱟᱵᱚᱱᱟ, ᱡᱮᱢᱚᱱ ᱦᱟᱸᱜ ᱱᱩᱠᱩ ᱡᱟᱦᱟᱸᱭ ᱢᱩᱱᱰᱟ ᱠᱚ ᱦᱮᱱᱟᱜ ᱠᱚ, ᱩᱱᱠᱩ ᱦᱚᱸ ᱠᱤᱱᱛᱩ ᱟᱠᱚᱣᱟᱜ ᱱᱤᱡᱚᱥᱥᱚ ᱞᱤᱯᱤ ᱟᱥᱛᱮ ᱟᱥᱛᱮ ᱠᱚ ᱰᱮᱵᱷᱞᱚᱯ ᱤᱫᱤᱭᱮᱫ ᱛᱟᱠᱚᱣᱟ ᱦᱟᱸᱜ᱾ ᱟᱵᱟᱨ ᱦᱟᱸᱜ ᱱᱩᱠᱩ ᱡᱩᱫᱤ ᱵᱚᱱ ᱢᱮᱱᱟ ᱱᱩᱠᱩ ᱠᱚᱲᱟ ᱥᱚᱢᱟᱡᱽ, ᱩᱱᱠᱩ ᱦᱚᱸ ᱠᱤᱱᱛᱩ ᱟᱠᱚᱣᱟᱜ ᱞᱤᱯᱤ ᱟᱥᱛᱮ ᱟᱥᱛᱮ ᱠᱚ ᱵᱮᱱᱟᱣ ᱤᱫᱤᱭᱮᱫ ᱛᱟᱠᱚᱣᱟ᱾ ᱟᱨᱦᱚᱸ ᱮᱴᱟᱜ ᱮᱴᱟᱜ ᱡᱮᱢᱚᱱ ᱟᱭᱢᱟ ᱤᱭᱟᱹ ᱦᱮᱱᱟᱜ ᱠᱚᱣᱟ, ᱩᱱᱠᱩ ᱦᱚᱸ ᱠᱤᱱᱛᱩ ᱡᱩᱫᱤ ᱡᱚᱛᱷᱟ ᱡᱟᱹᱱᱤᱡ ᱟᱹᱣᱨᱤ ᱵᱮᱱᱟᱣ ᱥᱟᱹᱛᱚᱜ ᱛᱟᱠᱚᱣᱟ, ᱩᱱᱠᱩ ᱦᱚᱸ ᱵᱮᱱᱟᱣ ᱥᱟᱹᱛ ᱞᱮᱱ ᱛᱟᱠᱚᱣᱟ, ᱟᱠᱚᱣᱟᱜ ᱞᱤᱯᱤ ᱛᱮᱜᱮ ᱛᱟᱭᱚᱢ ᱛᱮ ᱠᱚ ᱯᱟᱲᱦᱟᱜ ᱛᱟᱵᱚᱱᱟ ᱥᱮ ᱠᱚ ᱚᱞᱚᱜ ᱛᱟᱵᱚᱱᱟ᱾ ᱚᱱᱟ ᱫᱚ ᱟᱠᱚᱣᱟᱜ ᱦᱚᱠ ᱦᱚᱸ ᱠᱟᱱ ᱛᱟᱠᱚᱣᱟ ᱥᱮ ᱟᱹᱭᱫᱟᱹᱨ ᱦᱚᱸ ᱠᱟᱱ ᱛᱟᱠᱚᱣᱟ᱾ ᱡᱟᱱᱟᱢ ᱵᱷᱟᱥᱟ ᱫᱚ ᱱᱤᱡᱮᱨᱟᱜ ᱞᱤᱯᱤ ᱛᱮ ᱚᱞᱚᱜ ᱜᱮ ᱡᱚᱛᱚ ᱠᱷᱚᱡ ᱡᱚᱛᱷᱟᱛᱚᱜᱼᱟ᱾ ᱟᱨᱦᱚᱸ ᱠᱷᱟᱹᱞᱤ ᱱᱤᱭᱟᱹ ᱴᱩᱠᱩᱱ ᱫᱚ ᱵᱟᱝ, ᱮᱴᱟᱜ ᱮᱴᱟᱜ ᱨᱟᱡᱽᱡᱚ ᱨᱮᱦᱚᱸ ᱵᱚᱱ ᱧᱮᱞ ᱠᱚᱣᱟ, ᱵᱤᱵᱷᱤᱱᱱᱚ ᱟᱹᱫᱤᱵᱟᱹᱥᱤ ᱜᱳᱥᱴᱤ ᱦᱮᱱᱟᱜ ᱠᱚᱣᱟ, ᱡᱟᱦᱟᱸᱭ ᱠᱚᱣᱟᱜ ᱫᱚ ᱱᱤᱛ ᱦᱟᱹᱵᱤᱡ ᱛᱮ ᱵᱷᱟᱥᱟ ᱜᱮ ᱢᱚᱸᱡᱽ ᱛᱮ ᱵᱟᱠᱚ ᱨᱟᱹᱠᱷᱤ ᱡᱚᱜᱟᱣ ᱫᱟᱲᱮᱭᱟᱫᱟ, ᱟᱫ ᱤᱫᱤ ᱠᱮᱫᱟ ᱠᱚ, ᱢᱩᱦᱩᱨ ᱢᱮᱴᱟᱣ ᱤᱫᱤᱭᱮᱱ ᱛᱟᱠᱚᱣᱟ᱾ ᱮᱴᱟᱜ ᱵᱷᱟᱥᱟ ᱥᱟᱛᱮᱜ ᱠᱚ ᱥᱚᱞᱚᱝ ᱞᱚᱴᱚᱢ ᱮᱱᱟ, ᱥᱮ ᱮᱴᱟᱜ ᱫᱷᱚᱨᱚᱢ ᱠᱚᱨᱚᱢ ᱨᱮᱱ ᱦᱚᱲ ᱥᱟᱛᱮᱜ, ᱟᱹᱨᱤᱪᱟᱹᱞᱤ ᱨᱮᱱ ᱦᱚᱲ ᱥᱟᱛᱮᱜ ᱠᱚ ᱥᱚᱞᱚᱝ ᱞᱚᱴᱚᱢ ᱮᱱᱟ᱾ ᱩᱱᱠᱩ ᱦᱚᱭᱛᱳ ᱟᱭᱢᱟ ᱟᱹᱫᱤᱵᱟᱹᱥᱤ ᱜᱮ ᱱᱤᱛᱚᱜ ᱦᱤᱱᱫᱩ ᱨᱮᱦᱚᱸ ᱠᱚ ᱪᱟᱞᱟᱣ ᱮᱱᱟ᱾ ᱛᱟᱦᱞᱮ ᱟᱠᱚᱣᱟᱜ ᱱᱤᱡᱚᱥᱥᱚ ᱥᱚᱝᱥᱠᱨᱤᱛᱤ, ᱟᱠᱚᱣᱟᱜ ᱯᱚᱨᱤᱪᱚᱭ ᱜᱮᱠᱚ ᱟᱫ ᱤᱫᱤ ᱠᱮᱫᱟ᱾ ᱟᱵᱚ ᱦᱚᱸ ᱠᱤᱱᱛᱩ ᱦᱚᱸᱜᱼᱚᱭ ᱡᱮ ᱟᱵᱚᱣᱟᱜ ᱱᱤᱛᱚᱜ ᱟᱹᱨᱤᱪᱟᱹᱞᱤ ᱠᱚ, ᱦᱚᱸᱜᱼᱚᱭ ᱱᱤᱭᱟᱹ ᱚᱞᱚᱜ ᱯᱟᱲᱦᱟᱜ ᱠᱚ ᱡᱩᱫᱤ ᱵᱚᱱ ᱨᱟᱹᱠᱷᱤ ᱡᱚᱜᱟᱣᱟ, ᱱᱤᱭᱟᱹ ᱚᱞᱪᱤᱠᱤ ᱞᱤᱯᱤ ᱛᱮᱵᱚᱱ ᱚᱞ ᱫᱚᱦᱚ ᱤᱫᱤᱭ ᱛᱟᱵᱚᱱᱟ, ᱛᱟᱦᱞᱮ ᱟᱵᱚᱣᱟᱜ ᱫᱚ ᱛᱤᱥ ᱜᱮ ᱟᱨ ᱵᱟᱝ ᱢᱩᱦᱩᱨ ᱢᱮᱴᱟᱜᱼᱟ᱾ ᱱᱤᱭᱟᱹ ᱫᱚ ᱟᱵᱚ ᱫᱚ ᱞᱟᱠᱤ ᱞᱮᱠᱟᱱ ᱥᱮ ᱥᱳᱵᱷᱟᱜᱽᱜᱚ ᱞᱮᱠᱟᱱ ᱦᱚᱲ ᱠᱟᱱᱟ ᱵᱚᱱ, ᱡᱟᱦᱟᱸ ᱫᱚ ᱜᱩᱨᱩ ᱜᱚᱢᱠᱮ ᱞᱮᱠᱟᱱ ᱦᱚᱲ ᱟᱵᱚᱣᱟᱜ ᱵᱷᱟᱥᱟ ᱞᱟᱹᱜᱤᱫ ᱢᱤᱫᱴᱮᱱ ᱟᱹᱰᱤ ᱱᱟᱯᱟᱭ ᱥᱟᱺᱦᱤᱡ ᱢᱤᱫᱴᱮᱱ ᱞᱤᱯᱤ ᱥᱮ ᱥᱠᱨᱤᱯᱴ ᱮ ᱵᱮᱱᱟᱣ ᱦᱚᱴᱚᱣᱟᱜ ᱵᱚᱱᱟ, ᱡᱟᱦᱟᱸ ᱫᱚ ᱱᱤᱭᱟᱹ ᱡᱟᱭᱡᱩᱜᱽ ᱫᱷᱟᱹᱵᱤᱡ, ᱱᱤᱛᱚᱜ ᱠᱚᱭᱫᱤᱱ ᱞᱟᱹᱜᱤᱫ ᱫᱚ ᱵᱟᱝ, ᱱᱤᱭᱟᱹ ᱫᱚ ᱟᱵᱚᱨᱮᱱ ᱯᱚᱯᱚᱝᱲᱟ ᱠᱚ ᱡᱟᱭᱡᱩᱜᱽ ᱫᱷᱟᱹᱨᱤᱡ ᱟᱵᱚᱣᱟᱜ ᱵᱷᱟᱥᱟ ᱛᱮ, ᱩᱱᱤ ᱚᱞᱪᱤᱠᱤ ᱞᱤᱯᱤ ᱛᱮ ᱟᱵᱚᱣᱟᱜ ᱜᱟᱢ ᱠᱩᱫᱩᱢ ᱠᱟᱹᱦᱱᱤ ᱡᱚᱛᱚ ᱦᱟᱸᱜ ᱠᱚ ᱨᱟᱹᱠᱷᱤ ᱡᱚᱜᱟᱣ ᱤᱫᱤᱭᱟ ᱱᱤᱭᱟᱹ ᱯᱚᱨᱚᱵᱚᱨᱛᱤ ᱠᱟᱞ ᱨᱮ᱾ ᱥᱮ ᱡᱟᱦᱟᱸ ᱠᱚᱵᱚᱱ ᱦᱤᱲᱤᱧ ᱟᱠᱟᱫ, ᱚᱱᱟ ᱠᱚ ᱟᱵᱚᱣᱟᱜ ᱟᱹᱨᱤᱪᱟᱹᱞᱤ ᱠᱚ, ᱠᱟᱞᱪᱟᱨ ᱠᱚ, ᱵᱟᱦᱟ ᱥᱮᱨᱮᱧ ᱠᱚ, ᱠᱟᱨᱟᱢ ᱥᱮᱨᱮᱧ ᱠᱚ, ᱚᱱᱟ ᱠᱚ ᱡᱟᱦᱟᱸ ᱦᱟᱸᱜ ᱵᱤᱱᱛᱤ ᱵᱟᱠᱷᱮᱬ ᱠᱚ, ᱚᱱᱟ ᱠᱚ ᱡᱚᱛᱚ ᱦᱟᱸᱜ ᱱᱤᱭᱟᱹ ᱵᱚᱱ ᱚᱞ ᱨᱟᱠᱟᱵ ᱫᱟᱲᱮᱭᱟᱜᱼᱟ ᱥᱮ ᱡᱚᱜᱟᱣ ᱫᱚᱦᱚ ᱨᱮᱱᱟᱜ ᱢᱤᱫᱴᱮᱱ ᱫᱟᱣ ᱮ ᱫᱚᱦᱚ ᱦᱚᱴᱚ ᱟᱵᱚᱱᱟ, ᱡᱟᱦᱟᱸ ᱫᱚ ᱟᱹᱰᱤ ᱵᱚᱱ ᱞᱟᱹᱠᱤ ᱜᱮᱭᱟ᱾ ᱮᱴᱟᱜ ᱮᱴᱟᱜ ᱟᱹᱫᱤᱵᱟᱹᱥᱤ ᱠᱚ, ᱱᱚᱰᱮ ᱦᱟᱸᱜ ᱵᱷᱟᱨᱚᱛ ᱫᱤᱥᱚᱢ ᱨᱮ 700 ᱠᱷᱚᱱ ᱪᱮᱛᱟᱱ ᱟᱹᱫᱤᱵᱟᱹᱥᱤ ᱦᱮᱱᱟᱜ ᱠᱚᱣᱟ, ᱡᱚᱛᱚ ᱦᱚᱲᱟᱜ ᱱᱤᱡᱮᱥᱥᱚ ᱵᱷᱟᱥᱟ ᱛᱟᱦᱮᱸ ᱠᱟᱱ ᱛᱟᱠᱚᱣᱟ, ᱱᱤᱡᱮᱥᱥᱚ ᱟᱹᱨᱤᱪᱟᱹᱞᱤ ᱟᱞᱟᱜᱽ ᱟᱞᱟᱜᱽ ᱛᱟᱦᱮᱸ ᱠᱟᱱ ᱛᱟᱠᱚᱣᱟ, ᱢᱮᱱᱠᱷᱟᱱ ᱟᱭᱢᱟ ᱦᱚᱲᱟᱜ ᱜᱮ ᱠᱤᱱᱛᱩ ᱵᱷᱟᱥᱟ ᱦᱚᱸ ᱟᱫ ᱤᱫᱤᱜ ᱠᱟᱱ ᱛᱟᱠᱚᱣᱟ᱾ ᱟᱨ ᱚᱱᱠᱟ ᱟᱵᱚᱨᱮᱱ ᱱᱩᱭ ᱜᱩᱨᱩ ᱜᱚᱢᱠᱮ ᱞᱮᱠᱟᱱ ᱢᱚᱱᱤᱥᱤ ᱠᱤᱱᱛᱩ ᱩᱱᱠᱩᱣᱟᱜ ᱥᱚᱢᱟᱡᱽ ᱨᱮ, ᱩᱱᱠᱩᱣᱟᱜ ᱜᱟᱛᱟᱠ ᱨᱮ ᱵᱟᱝᱠᱚ ᱡᱟᱱᱟᱢᱚᱜ ᱠᱟᱱᱛᱮ ᱥᱮ ᱵᱟᱝᱠᱚ ᱵᱮᱱᱟᱜ ᱠᱟᱱᱛᱮ ᱩᱱᱠᱩᱣᱟᱜ ᱵᱷᱟᱥᱟ ᱠᱤᱱᱛᱩ ᱟᱫ ᱤᱫᱤᱜ ᱠᱟᱱᱟ᱾ ᱟᱵᱚ ᱵᱚᱱ ᱧᱮᱞ ᱞᱮᱠᱷᱟᱱ ᱱᱤᱭᱟᱹ ᱣᱟᱨᱞᱰ ᱨᱮᱱᱟᱜ ᱯᱨᱚᱛᱤᱫᱤᱱ 5-6ᱴᱤ ᱠᱟᱛᱮ ᱢᱟᱛᱨᱤ ᱵᱷᱟᱥᱟ ᱟᱫ ᱤᱫᱤᱜ ᱠᱟᱱᱟ᱾ ᱱᱚᱜᱼᱚ ᱱᱤᱭᱟᱹ ᱫᱚ ᱠᱤᱱᱛᱩ ᱟᱹᱰᱤ ᱫᱩᱠ ᱨᱮᱱᱟᱜ ᱠᱟᱱᱟ᱾ ᱛᱟᱨ ᱢᱚᱫᱽᱫᱷᱮ ᱵᱮᱥᱤᱨ ᱵᱷᱟᱜᱽ ᱜᱮ ᱯᱟᱹᱦᱤᱞ ᱥᱮᱫ ᱫᱚ ᱟᱫᱚᱜ ᱠᱟᱱᱟ ᱟᱵᱚ ᱟᱹᱫᱤᱵᱟᱹᱥᱤ ᱠᱚᱣᱟᱜ, ᱡᱟᱦᱟᱸᱭ ᱠᱚ ᱴᱨᱟᱭᱵᱟᱞ ᱦᱮᱱᱟᱜ ᱠᱚᱣᱟ ᱱᱤᱭᱟᱹ ᱫᱷᱟᱹᱨᱛᱤ ᱨᱮᱱ, ᱩᱱᱠᱩ ᱠᱚᱣᱟᱜ᱾ ᱜᱚᱢᱠᱮ, ᱟᱭᱢᱟ ᱟᱭᱢᱟ ᱥᱟᱨᱦᱟᱣ, ᱟᱢᱟᱜ ᱠᱟᱛᱷᱟ ᱟᱹᱰᱤ ᱢᱚᱸᱡᱮᱢ ᱫᱚᱦᱚ ᱠᱟᱫᱟ᱾ ᱟᱨ ᱦᱟᱸᱜ ᱥᱚᱢᱚᱭ ᱦᱚᱸ ᱦᱩᱭᱱᱟ᱾ ᱱᱚᱝᱠᱟ ᱜᱮ ᱟᱨᱦᱚᱸ ᱛᱤᱱ ᱡᱚᱦᱚᱜ ᱵᱤᱱ ᱠᱚᱨᱟᱣ ᱠᱷᱟᱱ ᱫᱚ ᱩᱱ ᱡᱚᱦᱚᱜ ᱟᱨᱦᱚᱸ ᱪᱮᱫ ᱠᱚ ᱡᱩᱫᱤ ᱠᱩᱠᱞᱤ, ᱮᱱᱠᱷᱟᱱ ᱛᱮᱞᱟ ᱵᱚᱱ ᱮᱢ᱾ ᱜᱟᱯᱟ ᱦᱟᱸᱜ ᱟᱵᱟᱨ ᱱᱤᱭᱟᱹ ᱜᱟᱯᱟ ᱦᱟᱸᱜ 4ᱴᱟ ᱴᱟᱭᱤᱢ ᱠᱟᱱᱟ, ᱯᱨᱚᱛᱤᱫᱤᱱ ᱦᱟᱸᱜ 1 ᱜᱷᱚᱱᱴᱟ ᱠᱟᱛᱮ ᱠᱚᱨᱟᱣ ᱦᱩᱭᱩᱜᱼᱟ ᱱᱤᱭᱟᱹ ᱠᱚ ᱥᱟᱛᱟᱢ ᱪᱮᱛᱟᱱ ᱨᱮ᱾ ᱟᱫᱚ ᱜᱟᱯᱟ ᱦᱟᱸᱜ ᱡᱩᱫᱤ ᱵᱮᱱ ᱡᱚᱭᱮᱱᱚᱜᱼᱟ, ᱛᱟᱦᱚᱞᱮ ᱦᱟᱸᱜ ᱟᱹᱞᱤᱧᱟᱜ ᱦᱳᱣᱟᱴᱥᱮᱯ ᱱᱟᱢᱵᱟᱨ ᱵᱮᱱ ᱵᱟᱰᱟᱭ ᱠᱷᱟᱡ, ᱤᱭᱟᱹ ᱠᱷᱟᱡ ᱱᱚᱰᱮ ᱤᱭᱟᱹ ᱨᱮᱞᱤᱧ ᱠᱩᱞ ᱟᱵᱮᱱ ᱠᱟᱱᱟ, ᱦᱟᱛᱟᱣ ᱵᱮᱱ, ᱯᱨᱟᱭᱵᱷᱮᱴ ᱪᱮᱴ ᱨᱮᱞᱤᱧ ᱚᱞ ᱠᱟᱛᱮ ᱞᱤᱧ ᱠᱩᱞ ᱟᱵᱮᱱ ᱠᱟᱱᱟ ᱟᱹᱞᱤᱧᱟᱜ ᱦᱳᱣᱟᱴᱥᱮᱯ ᱱᱟᱢᱵᱟᱨ, ᱚᱸᱰᱮ ᱦᱟᱛᱟᱣ ᱵᱮᱱ᱾ ᱯᱨᱟᱭᱵᱷᱮᱴ ᱪᱮᱴ ᱨᱮ ᱧᱮᱞ ᱵᱮᱱ ᱦᱟᱸᱜ, ᱚᱞ ᱠᱟᱛᱮ ᱞᱤᱧ ᱠᱩᱞ ᱠᱮᱫᱟ᱾ ᱱᱤᱭᱟᱹ ᱫᱚ ᱦᱳᱣᱟᱴᱥᱮᱯ ᱱᱟᱢᱵᱟᱨ ᱠᱟᱱ ᱛᱟᱹᱞᱤᱧᱟ ᱥᱮ ᱤᱭᱟᱹ ᱱᱟᱢᱵᱟᱨ ᱦᱚᱸ ᱠᱟᱱ ᱛᱟᱹᱞᱤᱧ ᱜᱮᱭᱟ᱾ ᱟᱪᱪᱷᱟ, ᱱᱤᱭᱟᱹ ᱱᱟᱢᱵᱟᱨ ᱛᱮᱵᱮᱱ ᱡᱳᱜᱟᱡᱳᱜᱽ ᱫᱟᱲᱮᱭᱟᱜᱼᱟ᱾ ᱯᱨᱚᱛᱤᱫᱤᱱ ᱜᱮᱞᱤᱧ ᱪᱮᱥᱴᱟᱭᱟ, ᱟᱫᱚ ᱯᱨᱚᱛᱤᱫᱤᱱ ᱫᱚ ᱡᱮᱦᱮᱛᱩ ᱵᱟᱝ ᱥᱚᱢᱵᱷᱚᱵᱚᱜᱼᱟ ᱯᱨᱚᱛᱤᱫᱤᱱ ᱫᱚ, ᱟᱫᱚ ᱦᱚᱭᱛᱳ ᱢᱤᱫ ᱵᱟᱨ ᱫᱤᱱ ᱫᱚ ᱢᱤᱥᱚᱜ ᱜᱮᱭᱟ᱾ ᱟᱫᱚ ᱦᱚᱸᱜᱼᱚ ᱱᱚᱝᱠᱟ ᱜᱮ ᱦᱟᱸᱜ ᱱᱤᱭᱟᱹ ᱠᱚ ᱪᱮᱛᱟᱱ ᱨᱮ ᱪᱚᱨᱪᱟ, ᱱᱤᱭᱟᱹ ᱡᱟᱦᱟᱸ ᱦᱟᱸᱜ ᱱᱤᱛᱚᱜ 2025 ᱪᱟᱞᱟᱜ ᱠᱟᱱ ᱛᱟᱵᱚᱱᱟ, 2025 ᱨᱮᱜᱮ ᱱᱤᱛᱚᱜ ᱦᱟᱸᱜ ᱱᱤᱭᱟᱹ ᱚᱞᱪᱤᱠᱤ ᱨᱮᱱᱟᱜ 100 ᱥᱮᱨᱢᱟ ᱵᱚᱱ ᱯᱟᱞᱚᱱᱟ᱾ ᱛᱟᱨ ᱢᱚᱫᱽᱫᱷᱮ ᱦᱚᱸᱜᱼᱚ ᱱᱤᱭᱟᱹ ᱦᱟᱸᱜ ᱢᱤᱫᱴᱮᱱ ᱟᱹᱰᱤ ᱫᱩᱠᱷᱚᱫ ᱠᱷᱚᱵᱚᱨ ᱠᱟᱨᱚᱱ ᱛᱮᱜᱮ ᱦᱟᱸᱜ ᱛᱤᱱᱟᱹᱜ ᱫᱤᱱ ᱞᱮᱴᱮᱥᱚᱜ ᱠᱟᱱ ᱛᱟᱵᱚᱱᱟ᱾ ᱟᱨ ᱡᱷᱟᱲᱠᱷᱚᱸᱰ ᱨᱮᱱᱟᱜ ᱢᱤᱫᱴᱮᱱ ᱠᱷᱚᱵᱚᱨ ᱞᱤᱧ, ᱡᱩᱫᱤ ᱵᱮᱱ ᱵᱟᱵᱮᱱ ᱵᱟᱰᱟᱭ ᱠᱷᱟᱡ ᱦᱟᱸᱜ ᱞᱤᱧ ᱞᱟᱹᱭ ᱟᱵᱮᱱ ᱠᱟᱱᱟ᱾ ᱚᱸᱰᱮ ᱦᱟᱸᱜ ᱢᱤᱫᱴᱮᱱ ᱯᱨᱳᱜᱨᱟᱢ ᱠᱚᱵᱷᱟᱨ ᱞᱤᱧ ᱪᱟᱞᱟᱣ ᱞᱮᱱᱟ, ᱡᱟᱦᱟᱸ ᱫᱚ ᱟᱵᱚ ᱡᱮᱞᱟ ᱡᱟᱦᱮᱨ ᱠᱟᱱᱟ, ᱵᱟᱝ, ᱫᱤᱥᱚᱢ ᱡᱟᱦᱮᱨ ᱠᱟᱱᱟ ᱜᱤᱨᱤᱰᱤ ᱨᱮ᱾ ᱦᱮᱸ, ᱫᱤᱥᱚᱢ ᱡᱟᱦᱮᱨ᱾ ᱵᱟᱲᱟᱭᱟᱞᱤᱧ, ᱵᱟᱲᱟᱭᱟᱞᱤᱧ᱾ ᱡᱷᱟᱲᱠᱷᱚᱸᱰ ᱨᱮᱱᱟᱜ, ᱦᱳᱭ, ᱚᱸᱰᱮ ᱦᱟᱸᱜ ᱞᱤᱧ ᱪᱟᱞᱟᱣ ᱞᱮᱱᱟ᱾ ᱚᱸᱰᱮ ᱠᱤᱱᱛᱩ ᱯᱟᱨᱟᱥᱱᱟᱛᱷ, ᱦᱮᱢᱚᱱᱛ ᱯᱟᱨᱟᱥᱱᱟᱛᱷ᱾ ᱵᱟᱝ, ᱵᱟᱝ, ᱯᱟᱨᱟᱥᱱᱟᱛᱷ ᱫᱚ ᱵᱟᱝ, ᱚᱱᱟ ᱫᱚ ᱦᱩᱭᱩᱜ ᱠᱟᱱᱟ ᱴᱟᱴᱟ ᱥᱮᱫ᱾ ᱚ, ᱮᱱᱠᱷᱟᱱ ᱫᱚ ᱠᱚᱨᱚᱱᱰᱤ, ᱠᱚᱨᱚᱱᱰᱤ, ᱠᱚᱨᱚᱱᱰᱤ᱾ ᱠᱚᱨᱚᱱᱰᱤ᱾ ᱚᱸᱰᱮ ᱯᱨᱳᱜᱨᱟᱢ ᱞᱤᱧ ᱪᱟᱞᱟᱣ ᱞᱮᱱᱟ, ᱨᱟᱭᱴᱟᱨ ᱮᱥᱳᱥᱤᱭᱮᱥᱚᱱ ᱠᱚ ᱠᱚᱨᱟᱣ ᱞᱮᱫᱟ ᱚᱸᱰᱮ ᱫᱚ᱾ ᱚᱸᱰᱮ ᱢᱟᱪᱚ ᱟᱹᱞᱤᱧ ᱦᱚᱸᱞᱤᱧ ᱪᱟᱞᱟᱣ ᱞᱮᱱᱟ᱾ ᱦᱮᱸ, ᱚᱸᱰᱮ ᱦᱟᱸᱜ ᱠᱤᱱᱛᱩ ᱡᱷᱟᱲᱠᱷᱚᱸᱰ ᱥᱚᱨᱠᱟᱨ ᱛᱚᱨᱚᱯ ᱠᱷᱚᱡ ᱡᱟᱦᱟᱸᱭ ᱦᱟᱸᱜ ᱩᱱᱤ ᱥᱮᱪᱮᱫ ᱢᱚᱱᱛᱨᱤ ᱦᱮᱱᱟᱭ ᱛᱟᱠᱚᱣᱟ, ᱩᱱᱤ ᱠᱤᱱᱛᱩ ᱯᱩᱨᱟᱹᱭ ᱪᱷᱟᱹᱴᱭᱟᱹᱨ ᱠᱟᱫᱟ ᱡᱮ ᱚᱸᱰᱮ ᱦᱟᱸᱜ ᱚᱞᱪᱤᱠᱤ ᱞᱤᱯᱤ ᱛᱮᱭ ᱪᱟᱹᱞᱩᱭᱟ ᱟᱵᱚ ᱚᱞᱚᱜ ᱯᱟᱲᱦᱟᱜ᱾ ᱢᱚᱦᱮᱱᱫᱨᱚ ᱥᱚᱨᱮᱱ᱾ ᱢᱚᱦᱮᱱᱫᱨᱚ ᱫᱚ ᱥᱚᱨᱮᱱ ᱫᱚ ᱵᱟᱝ, ᱨᱟᱢᱫᱟᱥ ᱥᱚᱨᱮᱱ, ᱥᱚᱨᱤ, ᱨᱟᱢᱫᱟᱥ᱾ ᱨᱟᱢᱫᱟᱥ ᱥᱚᱨᱮᱱ, ᱴᱷᱤᱠ, ᱦᱮᱸ᱾ ᱨᱟᱢᱫᱟᱥ ᱥᱚᱨᱮᱱ᱾ ᱩᱱᱤ ᱦᱟᱸᱜ ᱯᱩᱨᱟᱹᱭ ᱪᱷᱟᱹᱴᱭᱟᱹᱨ ᱩᱛᱟᱹᱨ ᱠᱟᱫᱟ ᱡᱮ ᱩᱱᱠᱩ ᱟᱠᱚ ᱪᱮᱫ ᱞᱮᱠᱟ ᱠᱟᱛᱮ ᱟᱵᱚ ᱵᱟᱝᱜᱟᱞ ᱨᱮ ᱪᱮᱫ ᱞᱮᱠᱟ ᱠᱟᱛᱮ ᱚᱞᱚᱜ ᱯᱟᱲᱦᱟᱜ ᱪᱟᱹᱞᱩ ᱠᱟᱱᱟ, ᱵᱟᱝᱜᱟᱞ ᱦᱟᱸᱜ ᱢᱤᱫᱴᱮᱡ ᱠᱚᱢᱤᱴᱤ ᱠᱚ ᱠᱩᱞ ᱠᱟᱜ ᱠᱚᱣᱟ ᱚᱞᱨᱮᱰᱤ᱾ ᱱᱚᱰᱮ ᱠᱷᱚᱡ ᱚᱱᱟ ᱥᱤᱞᱮᱵᱟᱥ ᱪᱮᱫ ᱞᱮᱠᱟ ᱠᱚ ᱵᱮᱱᱟᱣ ᱠᱟᱫᱟ, ᱪᱮᱫ ᱞᱮᱠᱟ ᱚᱱᱟ ᱯᱟᱲᱦᱟᱜ ᱨᱮᱱᱟᱜ ᱤᱭᱟᱹ ᱠᱚ ᱤᱭᱟᱹ ᱠᱟᱫᱟ, ᱚᱱᱟ ᱦᱟᱸᱜ ᱯᱩᱨᱟᱹ ᱠᱚ ᱥᱴᱟᱰᱤ ᱚᱞᱨᱮᱰᱤ ᱠᱚ ᱦᱮᱡ ᱠᱟᱛᱮ ᱩᱱᱠᱩ ᱫᱚᱠᱚ ᱨᱩᱣᱟᱹᱲ ᱪᱟᱞᱟᱣ ᱮᱱᱟ᱾ ᱮᱵᱟᱨ ᱚᱱᱟ ᱦᱤᱥᱟᱹᱵ ᱛᱮ ᱚᱸᱰᱮ ᱦᱟᱸᱜ ᱠᱚ ᱚᱞ ᱪᱤᱠᱤ ᱠᱚ ᱪᱟᱹᱞᱩᱭᱟ᱾ ᱱᱤᱭᱟᱹ ᱫᱚ ᱟᱹᱰᱤ ᱱᱟᱯᱟᱭ ᱠᱷᱚᱵᱚᱨ ᱠᱟᱱᱟ ᱟᱨ ᱱᱤᱭᱟᱹ ᱫᱚ ᱪᱟᱹᱞᱩᱜ ᱜᱮᱭᱟ᱾ ᱮᱵᱟᱨ ᱱᱩᱠᱩ ᱠᱚ ᱵᱤᱨᱳᱫᱷ ᱫᱟ, ᱮᱵᱟᱨ ᱚᱱᱮ ᱵᱤᱨᱳᱫᱷ ᱠᱟᱨᱚᱱ ᱛᱮᱜᱮ ᱛᱤᱱᱟᱹᱜ ᱟᱸᱴ ᱦᱟᱸᱜ ᱫᱮᱨᱤᱜ ᱠᱟᱱᱟ ᱤᱱᱟᱹᱜᱮ, ᱛᱟᱲᱟ ᱪᱷᱟᱲᱟ ᱫᱚ ᱪᱮᱫ ᱜᱮ ᱵᱟᱝ᱾ ᱢᱟ ᱮᱱᱠᱷᱟᱱ ᱜᱚᱢᱠᱮ ᱡᱚᱦᱟᱨ ᱜᱮ᱾ ᱴᱷᱤᱠ ᱜᱮᱭᱟ, ᱡᱚᱦᱟᱨ, ᱡᱚᱦᱟᱨ᱾ ᱟᱹᱞᱤᱧ ᱦᱚᱸ ᱢᱟᱞᱴᱤ ᱥᱯᱮᱥᱟᱞ ᱮᱱᱴᱨᱤ ᱡᱟᱦᱟᱸ ᱴᱨᱤᱯᱚᱞ IT ᱡᱟᱦᱟᱸ ᱦᱟᱭᱫᱨᱟᱵᱟᱫ ᱦᱩᱭ ᱞᱮᱱᱟ, ᱚᱸᱰᱮ 5000 ᱣᱟᱨᱰ ᱨᱮᱱᱟᱜ ᱴᱨᱟᱱᱥᱞᱮᱴ ᱞᱤᱧ ᱮᱢ ᱠᱟᱛᱮ ᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱚᱱᱟ ᱵᱷᱚᱭᱮᱥ ᱥᱟᱞᱟᱜ ᱛᱮ, ᱵᱷᱚᱭᱮᱥ ᱟᱨ ᱴᱨᱟᱱᱥᱞᱮᱴ ᱤᱝᱞᱤᱥ ᱥᱟᱞᱟᱜ, ᱤᱝᱞᱤᱥ ᱦᱤᱱᱫᱤ᱾ ᱴᱷᱤᱠ ᱜᱮᱭᱟ, ᱟᱭᱢᱟ ᱥᱟᱨᱦᱟᱣ ᱟᱨ ᱡᱚᱦᱟᱨ᱾ ᱥᱟᱨᱦᱟᱣ ᱜᱮ, ᱥᱟᱨᱦᱟᱣ ᱜᱮ᱾ ᱡᱚᱦᱟᱨ ᱜᱮ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ᱾ ᱮᱴᱟᱜ ᱮᱴᱟᱜ ᱯᱟᱹᱨᱥᱤ ᱞᱮᱠᱟ ᱟᱵᱚ ᱥᱟᱱᱛᱟᱞᱤ ᱦᱚᱸ ᱚᱞᱪᱤᱠᱤ